ᱜᱚᱢᱠᱮ ᱪᱚᱱᱫᱨᱚ ᱢᱳᱦᱚᱱ, ᱟᱹᱵᱤᱱ ᱞᱤᱧ ᱱᱮᱦᱚᱨ ᱵᱤᱱᱟ, ᱛᱟᱦᱚᱞᱮ ᱟᱹᱵᱤᱱ ᱞᱟᱹᱭ ᱥᱚᱫᱚᱨ ᱵᱤᱱ ᱟᱞᱮ ᱠᱚ ᱞᱟᱹᱜᱤᱫ, ᱥᱟᱶᱛᱮ ᱟᱹᱵᱤᱱ ᱵᱟᱨᱮ ᱛᱮᱦᱚᱸ ᱠᱤᱪᱷᱩ ᱞᱟᱹᱭ ᱵᱤᱱ᱾ ᱱᱚᱜᱼᱚᱭ ᱡᱮ ᱱᱟᱱᱟ ᱦᱩᱱᱟᱹᱨ ᱫᱤᱥᱚᱢ ᱨᱮ ᱛᱟᱦᱮᱸ ᱠᱟᱛᱮ ᱨᱮᱦᱚᱸ ᱢᱟᱹᱭ ᱛᱟᱠᱚ, ᱵᱤᱴᱤ ᱛᱟᱠᱚ ᱥᱮ ᱟᱭᱳ ᱦᱚᱲ ᱛᱟᱠᱚ ᱱᱚᱜᱼᱚᱭ ᱡᱮ ᱠᱚ ᱮᱱᱮᱡ ᱥᱮᱨᱮᱧ ᱠᱚ ᱥᱟᱯᱲᱟᱣ ᱟᱠᱟᱫ ᱫᱚ, ᱥᱮ ᱠᱚ ᱪᱟᱨᱪᱟᱣᱮᱫ ᱫᱚ, ᱱᱚᱣᱟ ᱠᱤᱱᱛᱩ ᱟᱹᱰᱤ ᱱᱟᱯᱟᱭ ᱵᱩᱡᱷᱟᱹᱜ ᱠᱟᱱᱟ ᱡᱮ ᱱᱚᱣᱟ ᱵᱷᱟᱨᱪᱩᱣᱟᱞ ᱥᱮ ᱚᱱᱞᱟᱭᱤᱱ ᱛᱟᱞᱟ ᱛᱮᱦᱚᱸ ᱡᱮ ᱱᱚᱝᱠᱟ ᱥᱚᱨᱦᱟᱭ ᱞᱮᱠᱟᱜᱮ ᱢᱟᱱᱟᱣ ᱦᱩᱭᱩᱜ ᱠᱟᱱᱟ, ᱢᱤᱫᱴᱟᱝ ᱪᱚᱨᱪᱟ ᱨᱮᱱᱟᱜ ᱯᱚᱨᱤᱵᱮᱥ ᱢᱤᱫᱴᱟᱝ ᱦᱮᱡ ᱟᱠᱟᱱᱟ, ᱱᱚᱣᱟ ᱠᱤᱱᱛᱩ ᱟᱹᱰᱤ ᱱᱟᱯᱟᱭ᱾ ᱦᱮᱸ, ᱟᱨ ᱱᱩᱠᱩ ᱡᱟᱦᱟᱸ ᱠᱚ ᱥᱮᱨᱮᱧ ᱮᱫᱟ, ᱦᱮᱸ, ᱚᱱᱟ ᱥᱮᱨᱮᱧ ᱥᱮᱨᱮᱧ ᱛᱮᱜᱮ ᱫᱚ ᱟᱨᱚ ᱵᱷᱚᱭᱮᱥ ᱧᱚᱜ ᱪᱚᱨᱪᱟᱜᱼᱟ᱾ ᱱᱚᱜᱼᱚᱭ ᱡᱮ ᱱᱩᱱᱟᱹᱜ ᱠᱟᱹᱴᱤᱡ ᱩᱢᱮᱨ ᱠᱷᱚᱱ ᱠᱚ ᱪᱚᱨᱪᱟᱭᱮᱫᱟ, ᱱᱚᱣᱟ ᱜᱮ ᱟᱨᱚ ᱵᱟᱹᱭ ᱵᱟᱹᱭ ᱛᱮ ᱦᱮᱣᱟ ᱞᱮᱠᱷᱟᱱ ᱟᱨᱚ ᱵᱷᱟᱜᱮ ᱞᱮᱠᱟ ᱦᱩᱭᱩᱜᱼᱟ᱾ ᱛᱚ ᱱᱚᱣᱟ ᱞᱮᱠᱟᱛᱮ ᱩᱱᱠᱩ ᱢᱟᱹᱭ ᱵᱤᱴᱤ ᱥᱮ ᱟᱭᱳ ᱦᱚᱲ ᱫᱚ ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱡᱮ ᱱᱤᱛᱚᱜᱟᱜ ᱚᱵᱚᱥᱛᱷᱟ ᱨᱮ ᱡᱟᱦᱟᱸ ᱧᱮᱞᱚᱜᱚᱜ ᱠᱟᱱᱟ ᱡᱮ ᱟᱵᱚᱱᱟᱜ ᱨᱩ ᱨᱟᱦᱟ, ᱮᱱᱮᱡ ᱥᱮᱨᱮᱧ, ᱞᱟᱠᱪᱟᱨ, ᱯᱚᱨᱚᱵᱽ ᱢᱟᱱᱟᱣ ᱨᱮ ᱟᱹᱰᱤᱴᱟᱜ ᱜᱮ ᱦᱟᱹᱯᱤᱫ ᱤᱫᱤᱜ ᱠᱟᱱᱟ, ᱟᱛᱳ ᱚᱲᱟᱜ ᱨᱮ ᱵᱚᱱ ᱞᱟᱹᱭ ᱟᱨ ᱵᱟᱡᱟᱨ ᱨᱮᱦᱚᱸ ᱵᱚᱱ ᱞᱟᱹᱭ, ᱢᱮᱱᱠᱷᱟᱱ ᱦᱟᱹᱯᱤᱫ ᱤᱫᱤᱜ ᱠᱟᱱᱟ᱾ ᱱᱚᱝᱠᱟᱱ ᱛᱟᱞᱟ ᱨᱮᱦᱚᱸ ᱟᱯᱮ ᱡᱮᱯᱮ ᱪᱚᱨᱪᱟᱣᱮᱫ ᱛᱟᱵᱚᱱᱟ, ᱱᱚᱣᱟ ᱦᱩᱭᱩᱜ ᱠᱟᱱᱟ ᱟᱯᱮ ᱠᱚ, ᱱᱚᱣᱟ ᱥᱟᱱᱟᱢ ᱠᱚ ᱞᱟᱹᱜᱤᱫ ᱜᱮ ᱟᱹᱰᱤ ᱟᱹᱰᱤ ᱥᱟᱨᱦᱟᱣ᱾ ᱛᱚ ᱱᱤᱛ ᱟᱨ ᱥᱚᱨᱦᱟᱭ ᱵᱚᱱ ᱢᱟᱱᱟᱣ ᱤᱫᱤᱭᱮᱫ ᱜᱮᱭᱟ, ᱢᱮᱱᱠᱷᱟᱱ ᱤᱧ ᱡᱟᱦᱟᱸᱧ ᱞᱟᱹᱭ ᱞᱟᱹᱜᱤᱫᱚᱜ ᱠᱟᱱᱟ ᱡᱮ ᱤᱧ ᱫᱚ ᱦᱩᱭᱩᱜ ᱠᱟᱱᱟ ᱱᱚᱰᱮ ᱡᱟᱦᱟᱸᱧ ᱞᱟᱹᱭᱫᱟ, ᱚᱞ ᱤᱱᱰᱤᱭᱟ ᱨᱮᱰᱤᱭᱳ ᱥᱟᱱᱛᱟᱲᱤ ᱟᱠᱷᱲᱟ, ᱟᱠᱟᱥᱵᱟᱱᱤ ᱠᱳᱞᱠᱟᱛᱟ ᱨᱮ ᱡᱟᱦᱟᱸ ᱨᱮᱰᱤᱭᱳ ᱥᱮᱱᱴᱟᱨ ᱢᱮᱱᱟᱜ ᱫᱚ, ᱚᱸᱰᱮ ᱫᱚ ᱮᱱᱟᱣᱩᱱᱥᱟᱨ ᱞᱮᱠᱟᱛᱮᱧ ᱠᱟᱹᱢᱤ ᱠᱟᱱᱟ᱾ ᱚᱱᱟ ᱮᱱᱟᱣᱩᱱᱥᱟᱨ ᱫᱚ ᱚᱸᱰᱮ ᱡᱟᱦᱟᱸ ᱯᱨᱳᱜᱨᱟᱢ 6ᱴᱟ 5 ᱠᱷᱚᱱ 6ᱴᱟ 35 ᱫᱷᱟᱹᱨᱤᱡ ᱦᱩᱭᱩᱜᱼᱟ, ᱡᱮ ᱱᱚᱜᱼᱚᱭ ᱱᱤᱭᱟᱹ ᱥᱚᱢᱚᱭ ᱫᱚ ᱥᱚᱦᱨᱟᱭ ᱪᱟᱞᱟᱜ ᱠᱟᱱᱟ, ᱚᱠᱚᱭ ᱥᱮᱨᱮᱧ ᱮᱫᱟᱭ, ᱡᱮᱢᱚᱱ ᱱᱚᱰᱮ ᱠᱤᱱ ᱥᱮᱨᱮᱧ ᱠᱮᱫᱟ, ᱡᱟ ᱟᱫᱽᱫᱚ ᱚᱫᱤᱛᱨᱤ, ᱱᱩᱠᱤᱱ ᱠᱤᱱ ᱥᱮᱨᱮᱧ ᱠᱮᱫᱟ᱾ ᱛᱟᱦᱞᱮ ᱱᱚᱣᱟ ᱪᱮᱫ ᱤᱧ ᱞᱟᱹᱭᱟ, ᱡᱮ ᱟᱫᱽᱫᱚ ᱚᱫᱤᱛᱨᱤ ᱥᱚᱦᱨᱟᱭ ᱥᱮᱨᱮᱧ ᱠᱤᱱ ᱟᱸᱡᱚᱢᱟᱫ ᱵᱚᱱᱟ᱾ ᱱᱚᱜᱼᱚ ᱱᱚᱝᱠᱟ ᱡᱟᱦᱟᱸ ᱞᱟᱹᱭᱚᱜᱚᱜᱼᱟ, ᱚᱱᱟ ᱯᱚᱨᱤᱪᱟᱞᱚᱱᱟ ᱜᱮ ᱱᱚᱣᱟ ᱠᱟᱛᱷᱟ ᱠᱚ ᱞᱟᱹᱭ ᱦᱩᱭᱩᱜᱼᱟ᱾ ᱟᱨ ᱵᱤᱵᱷᱤᱱᱱᱚ ᱟᱨᱴᱤᱥᱴ ᱠᱚ ᱦᱤᱡᱩᱜᱼᱟ, ᱨᱮᱠᱚᱨᱰᱤᱝ ᱦᱩᱭᱩᱜᱼᱟ, ᱩᱱᱠᱩᱣᱟᱜ ᱨᱮᱠᱚᱨᱰᱤᱝ ᱠᱟᱛᱮ ᱱᱚᱣᱟ ᱵᱨᱚᱰᱠᱟᱥᱴᱤᱝ ᱩᱪᱷᱟᱹᱱᱚᱜᱼᱟ᱾ ᱟᱪᱪᱷᱟ, ᱱᱚᱣᱟ ᱢᱤᱫᱴᱮᱱ ᱱᱚᱰᱮ ᱫᱚ ᱚᱸᱰᱮᱱᱟᱜ ᱟᱠᱟᱥᱵᱟᱬᱤ ᱨᱮᱱᱟᱜ ᱤᱧ ᱞᱟᱹᱭ ᱠᱮᱫᱟ᱾ ᱮᱵᱟᱨ ᱤᱧ ᱡᱟᱦᱟᱸ ᱟᱞᱟᱫᱟ ᱛᱮ ᱢᱤᱫᱴᱟᱝ ᱮᱱᱮᱡ ᱥᱮᱨᱮᱧ ᱥᱠᱩᱞ ᱥᱮ ᱮᱠᱟᱰᱮᱢᱤ ᱢᱤᱫᱴᱟᱝ ᱤᱧ ᱵᱮᱨᱮᱫ ᱟᱠᱟᱫᱟ, ᱚᱱᱟ ᱫᱚ ᱡᱷᱟᱲᱜᱨᱟᱢ ᱨᱮᱫᱚ ᱦᱮᱰ ᱚᱯᱷᱤᱥ ᱠᱟᱱᱟ, ᱟᱨ ᱠᱳᱞᱠᱟᱛᱟ ᱨᱮᱦᱚᱸ ᱢᱤᱫᱴᱟᱝ ᱵᱨᱟᱧᱪ ᱦᱮᱱᱟᱜᱼᱟ, ᱟᱨ ᱱᱚᱛᱮ ᱡᱷᱟᱲᱜᱨᱟᱢ ᱨᱮᱱᱟᱜ ᱡᱮᱞᱟ ᱨᱮ ᱵᱤᱵᱷᱤᱱᱱᱚ ᱠᱷᱚᱲᱚᱜᱽᱯᱩᱨ ᱟᱨ ᱢᱮᱫᱽᱱᱤᱯᱩᱨ, ᱱᱚᱣᱟ ᱠᱚᱨᱮ ᱵᱨᱟᱧᱪ ᱢᱮᱱᱟᱜᱼᱟ᱾ ᱛᱚ ᱱᱚᱣᱟ ᱡᱟᱛᱮ ᱱᱚᱣᱟ ᱨᱮᱱᱟᱜ ᱮᱱᱮᱡ ᱥᱮᱨᱮᱧ ᱥᱮᱬᱟ ᱥᱮ ᱚᱱᱞᱟᱭᱤᱱ ᱛᱟᱞᱟ ᱛᱮᱦᱚᱸ ᱡᱮ ᱚᱞ ᱣᱟᱨᱞᱰ ᱨᱮ ᱡᱟᱛᱮ ᱵᱚᱱ ᱪᱟᱨᱪᱟᱣ ᱫᱟᱲᱮᱭᱟᱜ ᱢᱟ, ᱱᱚᱜᱼᱚ ᱱᱚᱣᱟ ᱪᱤᱱᱛᱟᱹ ᱫᱷᱟᱨᱟ ᱠᱟᱛᱮ ᱜᱮ ᱱᱚᱣᱟ ᱥᱟᱱᱛᱟᱞᱤ ᱟᱨᱴ ᱢᱤᱣᱡᱤᱠ ᱰᱟᱱᱥ ᱮᱠᱟᱰᱮᱢᱤ ᱫᱚ ᱵᱮᱨᱮᱫ ᱦᱩᱭ ᱠᱟᱱᱟ, ᱡᱟᱦᱟᱸ ᱫᱚ ᱡᱟᱦᱟᱸ ᱨᱮᱜᱮ ᱫᱤᱥᱚᱢ ᱨᱮᱜᱮ ᱵᱚᱱ ᱛᱟᱦᱮᱱ, ᱡᱟᱦᱟᱸ ᱫᱤᱥᱚᱢ ᱮᱞᱟᱠᱟ ᱨᱮᱜᱮ ᱵᱚᱱ ᱛᱟᱦᱮᱱ, ᱱᱚᱣᱟ ᱟᱵᱚ ᱟᱨᱚ ᱜᱟᱹᱦᱤᱨ ᱥᱟᱺᱦᱤᱡ ᱡᱟᱛᱮ ᱵᱚᱱ ᱵᱟᱲᱟᱭ ᱫᱟᱲᱮᱭᱟᱜ ᱢᱟ, ᱥᱮᱬᱟ ᱫᱟᱲᱮᱭᱟᱜ ᱢᱟ ᱵᱚᱱ, ᱚᱱᱟ ᱞᱟᱹᱜᱤᱫ ᱜᱮ ᱥᱟᱹᱛ ᱥᱟᱯᱲᱟᱣ ᱫᱚ ᱦᱩᱭ ᱠᱟᱱᱟ᱾ ᱚᱱᱟ ᱨᱮᱱᱟᱜ ᱠᱟᱹᱢᱤ ᱦᱚᱨᱟ ᱜᱮ ᱤᱧ ᱪᱷᱩᱴᱟᱹᱣ ᱤᱫᱤ ᱠᱟᱹᱱᱟᱹᱧ, ᱪᱷᱩᱴᱟᱹᱣ ᱤᱫᱤᱭᱮᱫᱟᱹᱧ, ᱠᱟᱹᱢᱤ ᱠᱚᱧ ᱛᱚᱨᱟᱣ ᱤᱫᱤᱭᱮᱫᱟ᱾ ᱟᱨ ᱱᱚᱣᱟ ᱡᱟᱛᱮ ᱚᱞᱚᱜ ᱨᱮ, ᱢᱟᱱᱮ ᱤᱭᱩᱱᱤᱵᱷᱟᱨᱥᱤᱴᱤ ᱨᱮᱦᱚᱸ ᱮᱱᱮᱡ ᱥᱮᱨᱮᱧ ᱛᱟᱞᱟᱛᱮ ᱟᱵᱚ ᱵᱚᱱ ᱚᱞᱚᱜ ᱫᱟᱲᱮᱭᱟᱜ ᱢᱟ, ᱚᱞ ᱯᱟᱲᱦᱟᱣ ᱫᱟᱲᱮᱭᱟᱜ ᱢᱟ, ᱱᱚᱣᱟ ᱨᱮᱱᱟᱜ ᱠᱩᱨᱩᱢᱩᱴᱩ ᱪᱟᱞᱟᱜ ᱠᱟᱱᱟ, ᱠᱚᱨᱟᱣ ᱦᱩᱭᱩᱜᱼᱟ ᱚᱱᱟ ᱡᱟᱭᱜᱟ ᱨᱮ, ᱚᱱᱟ ᱨᱮᱜᱮ ᱵᱚᱱ ᱤᱫᱤᱭᱟ ᱱᱚᱣᱟ ᱮᱱᱮᱡ ᱥᱮᱨᱮᱧ᱾ ᱛᱚᱵᱮᱱᱟ ᱟᱵᱚᱱᱟᱜ ᱱᱚᱜᱼᱚᱭ ᱡᱮ ᱥᱚᱦᱨᱟᱭ ᱯᱚᱨᱚᱵᱽ ᱨᱮᱱᱟᱜ ᱜᱩᱨᱩᱛᱛᱚ ᱥᱮ ᱤᱢᱯᱚᱨᱴᱮᱱᱥ ᱪᱮᱫ ᱠᱟᱱᱟ, ᱤᱢᱯᱚᱨᱴᱮᱱᱥ ᱪᱮᱫ ᱞᱮᱠᱟᱛᱮ ᱵᱷᱮᱞᱩ ᱵᱚᱱ ᱵᱩᱡᱷᱟᱹᱣ ᱦᱚᱪᱚᱭᱟ ᱣᱟᱨᱞᱰ ᱨᱮ, ᱚᱱᱟ ᱨᱮᱱᱟᱜ ᱮᱰᱩᱠᱮᱥᱚᱱ ᱛᱟᱞᱟᱛᱮ ᱡᱩᱫᱤ ᱵᱚᱱ ᱯᱟᱥᱱᱟᱣ ᱫᱟᱲᱮᱭᱟᱜᱼᱟ, ᱛᱟᱦᱚᱞᱮ ᱣᱟᱨᱞᱰ ᱨᱮ ᱟᱵᱚ ᱥᱚᱦᱨᱟᱭ ᱪᱮᱫ ᱡᱤᱱᱤᱥ ᱠᱟᱱᱟ, ᱥᱮ ᱫᱟᱸᱥᱟᱭ ᱪᱮᱫ ᱡᱤᱱᱤᱥ ᱠᱟᱱᱟ, ᱠᱟᱨᱟᱢ ᱪᱮᱫ ᱠᱟᱱᱟ, ᱚᱱᱟ ᱟᱵᱚ ᱣᱟᱨᱞᱰ ᱨᱮᱵᱚᱱ ᱯᱟᱥᱱᱟᱣ ᱫᱟᱲᱮᱭᱟᱜᱼᱟ᱾ ᱢᱟᱱᱮ ᱟᱹᱰᱤ ᱨᱚᱠᱚᱢ ᱞᱮᱝᱜᱩᱭᱮᱡᱽ ᱛᱮ, ᱤᱝᱞᱤᱥ ᱦᱳᱠ ᱟᱨ ᱟᱫᱟᱨᱥ ᱡᱟᱦᱟᱸ ᱞᱮᱝᱜᱩᱭᱮᱡᱽ, ᱚᱱᱟ ᱛᱮᱦᱚᱸ ᱵᱚᱱ ᱴᱨᱟᱱᱥᱞᱮᱴ ᱠᱟᱛᱮ ᱵᱚᱱ ᱣᱟᱨᱞᱰ ᱨᱮᱵᱚᱱ ᱯᱟᱥᱱᱟᱣ ᱦᱚᱪᱚ ᱫᱟᱲᱮᱭᱟᱜᱼᱟ᱾ ᱛᱚ ᱱᱚᱜᱼᱚ ᱱᱟ ᱜᱟᱹᱦᱤᱨ ᱛᱚᱛᱛᱷᱚ ᱡᱟᱛᱮ ᱵᱚᱱ ᱜᱚᱴᱟ ᱣᱟᱨᱞᱰ ᱨᱮᱵᱚᱱ ᱯᱟᱥᱱᱟᱣ, ᱱᱚᱣᱟ ᱨᱮᱱᱟᱜ ᱠᱩᱨᱩᱢᱩᱴᱩ ᱡᱷᱚᱛᱚ ᱠᱚᱛᱮ ᱵᱚᱱ ᱠᱚᱨᱟᱣᱟ, ᱛᱟᱦᱚᱞᱮ ᱠᱷᱟᱱ ᱟᱹᱰᱤ ᱟᱨᱚ ᱣᱟᱨᱞᱰ ᱨᱮ ᱟᱵᱚᱱᱟᱜ ᱞᱟᱠᱪᱟᱨ ᱯᱟᱥᱱᱟᱜᱼᱟ, ᱡᱮ ᱟᱵᱚ ᱡᱮ ᱢᱟᱨᱮ ᱡᱟᱹᱛᱤ ᱥᱮ ᱟᱹᱫᱤᱢ ᱡᱟᱹᱛᱤ ᱠᱟᱱᱟ ᱵᱚᱱ, ᱱᱚᱣᱟ ᱨᱮᱱᱟᱜ ᱞᱟᱠᱪᱟᱨ ᱵᱮᱥ ᱢᱚᱡᱽ ᱟᱠᱟᱨ ᱛᱮ ᱥᱟᱱᱟᱢ ᱫᱤᱥᱟᱹ ᱥᱮ ᱣᱟᱨᱞᱰ ᱨᱮᱱ ᱢᱟᱹᱱᱢᱤ ᱠᱚ ᱛᱟᱞᱟ ᱵᱚᱱ ᱯᱟᱥᱱᱟᱣ ᱫᱟᱲᱮᱭᱟᱜᱼᱟ᱾ ᱟᱨ ᱱᱚᱜᱼᱚᱭ ᱡᱮ ᱛᱮᱦᱮᱧᱟᱜ ᱥᱚᱦᱨᱟᱭ ᱯᱚᱨᱚᱵᱽ, ᱥᱚᱦᱨᱟᱭ ᱯᱚᱨᱚᱵᱽ ᱫᱚ ᱢᱚᱬᱮ ᱥᱤᱧ ᱢᱚᱬᱮ ᱧᱤᱫᱟᱹ ᱠᱚ ᱢᱟᱱᱟᱣᱟ, ᱡᱟᱦᱟᱸ ᱫᱚ ᱥᱮᱨᱮᱧ ᱫᱩᱨᱟᱹᱝ ᱨᱮ, ᱱᱟᱜᱟᱢ ᱨᱮ ᱥᱮ ᱵᱟᱰᱟᱭ ᱧᱟᱢ ᱟᱠᱟᱱᱟ᱾ ᱡᱟᱦᱟᱸ ᱫᱚ ᱵᱚᱱ ᱵᱟᱰᱟᱭ ᱫᱟᱲᱮᱭᱟᱜ ᱠᱟᱱᱟ, ᱜᱚᱴ ᱥᱤᱢ ᱵᱚᱸᱜᱟ ᱦᱩᱭᱩᱜᱼᱟ, ᱩᱢ ᱢᱟᱦᱟ, ᱟᱨ ᱟᱨᱚ ᱜᱟᱹᱭ ᱡᱟᱜᱟᱣ ᱢᱮᱱᱟᱜᱼᱟ, ᱟᱨ ᱱᱚᱰᱮ ᱵᱚᱸᱜᱟᱱ ᱢᱟᱦᱟ ᱥᱮ ᱵᱚᱸᱜᱟᱜ ᱠᱟᱱᱟ ᱵᱚᱱ, ᱵᱚᱸᱜᱟᱱ ᱢᱟᱦᱟ, ᱠᱷᱩᱱᱴᱟᱹᱣ ᱟᱵᱚᱱ, ᱠᱷᱩᱱᱴᱟᱹᱣ ᱢᱟᱦᱟ, ᱚᱠᱚᱭ ᱫᱚ ᱵᱟᱥᱠᱮ ᱢᱟᱦᱟ ᱥᱮ ᱡᱟᱞᱮ ᱢᱟᱦᱟ ᱠᱚ ᱞᱟᱹᱭᱟ ᱠᱚ, ᱡᱟᱡᱽᱞᱮ ᱢᱟᱦᱟ ᱵᱚᱱ ᱢᱮᱛᱟᱜ ᱠᱟᱱᱟ, ᱡᱮ ᱢᱚᱬᱮ ᱥᱤᱧ ᱢᱚᱬᱮ ᱧᱤᱫᱟᱹ ᱨᱮ ᱡᱟᱦᱟᱸ ᱱᱚᱣᱟ ᱥᱚᱦᱨᱟᱭ ᱢᱟᱱᱟᱣ ᱨᱮ ᱥᱮ ᱢᱟᱯᱱᱟᱣ ᱨᱮ ᱱᱟᱜᱟᱢ ᱛᱚ ᱱᱤᱥᱪᱚᱭ ᱢᱤᱫᱴᱟᱝ ᱜᱷᱚᱴᱟᱣ ᱞᱮᱱᱟ, ᱡᱟᱦᱟᱸ ᱠᱷᱟᱹᱛᱤᱨ ᱛᱮ ᱟᱵᱚ ᱚᱱᱟ ᱵᱚᱱ ᱩᱭᱦᱟᱹᱨ ᱮᱫᱟ ᱥᱮᱵᱚᱱ ᱢᱟᱱᱟᱣ ᱮᱫᱟ᱾ ᱚᱱᱟ ᱜᱷᱚᱴᱟᱣ ᱞᱮᱱ ᱦᱚᱛᱮᱡ ᱛᱮᱜᱮ ᱜᱟᱹᱭ, ᱰᱟᱝᱨᱤ, ᱢᱤᱦᱩ, ᱢᱮᱨᱚᱢ ᱟᱵᱚ ᱵᱚᱱ ᱥᱮᱵᱟ ᱡᱚᱛᱚᱱᱮᱫ ᱠᱚᱣᱟ ᱵᱚᱱ, ᱫᱮᱵᱟ ᱥᱮᱵᱟ ᱟᱠᱚ ᱠᱟᱱᱟ ᱵᱚᱱ, ᱩᱱᱠᱩ ᱵᱚᱱ ᱥᱟᱨᱦᱟᱣ ᱵᱚᱱ ᱮᱢ ᱪᱟᱞ ᱟᱠᱚ ᱠᱟᱱᱟ᱾ ᱦᱚᱸᱜᱼᱚ ᱱᱚᱣᱟ ᱫᱤᱥ ᱦᱩᱫᱤᱥ ᱥᱮ ᱠᱟᱹᱢᱤ ᱦᱚᱨᱟ ᱛᱟᱞᱟ ᱛᱮᱜᱮ ᱟᱵᱚ ᱱᱚᱣᱟ ᱥᱟᱨᱦᱟᱣ ᱯᱚᱨᱚᱵᱽ ᱛᱟᱞᱟᱛᱮ ᱥᱚᱦᱨᱟᱭ ᱵᱚᱱ ᱢᱟᱱᱟᱣ ᱮᱫᱟ᱾ ᱛᱚ ᱠᱷᱟᱴᱚ ᱢᱟᱪᱷᱟ ᱛᱮᱜᱮᱧ ᱞᱟᱹᱭᱟ ᱱᱚᱣᱟ ᱥᱚᱦᱨᱟᱭ ᱨᱮᱱᱟᱜ ᱢᱤᱫᱴᱟᱝ ᱦᱩᱰᱤᱧ ᱢᱟᱪᱷᱟ ᱱᱟᱜᱟᱢ᱾ ᱱᱚᱣᱟ ᱫᱚ ᱮᱠᱫᱚᱢ ᱞᱟᱦᱟ ᱛᱮᱱᱟᱜ, ᱡᱟᱦᱟᱸ ᱫᱚ ᱱᱚᱣᱟ ᱫᱚ ᱜᱟᱹᱭ ᱰᱟᱝᱨᱤ, ᱡᱮ ᱜᱟᱹᱭ ᱰᱟᱝᱨᱤ ᱠᱚ ᱵᱟᱹᱰ ᱵᱚᱨᱠᱮᱛ ᱟᱠᱟᱱ ᱩᱱ ᱚᱠᱛᱚ ᱨᱮᱱᱟᱜ, ᱡᱟᱦᱟᱸ ᱫᱚ ᱱᱚᱛᱮ ᱢᱟᱱᱰᱤ, ᱠᱤᱥᱠᱩ, ᱦᱟᱸᱥᱫᱟ, ᱥᱚᱨᱮᱱ ᱩᱱ ᱚᱠᱛᱚ ᱨᱮ ᱡᱟᱦᱟᱸ ᱟᱱᱮᱡ ᱫᱷᱟᱱᱮᱡ ᱛᱮᱠᱚ ᱜᱟᱹᱭ ᱰᱟᱝᱨᱤ ᱠᱚ ᱛᱟᱦᱮᱸ ᱠᱟᱱ ᱛᱟᱠᱚ, ᱩᱱᱠᱩ ᱚᱱᱟ ᱵᱤᱫᱟᱹᱞ ᱨᱮ ᱡᱟᱦᱟᱸ ᱫᱚᱠᱚ ᱨᱟᱡᱽ ᱛᱟᱦᱮᱸ ᱠᱟᱱᱟ ᱠᱚ, ᱨᱟᱯᱟᱡᱽ ᱠᱚ ᱛᱟᱦᱮᱸ ᱠᱟᱱᱟ ᱥᱮ ᱢᱟᱱᱰᱤ ᱠᱤᱥᱟᱹᱬ ᱠᱚ ᱛᱟᱦᱮᱸ ᱠᱟᱱᱟ, ᱴᱩᱰᱩ ᱨᱩᱥᱤᱠᱟ, ᱩᱱ ᱚᱠᱛᱚ ᱵᱤᱫᱟᱹᱞ ᱨᱮᱱᱟᱜ ᱠᱟᱛᱷᱟ, ᱡᱟᱦᱟᱸ ᱫᱚ ᱠᱤᱱ ᱱᱚᱣᱟ ᱜᱟᱹᱭ ᱰᱟᱝᱨᱤ ᱠᱚ ᱜᱩᱯᱤ ᱠᱚ ᱛᱟᱦᱮᱸᱫ ᱠᱤᱱ, ᱩᱱᱠᱤᱱ ᱫᱚ ᱦᱩᱭᱩᱜ ᱠᱟᱱᱟ ᱠᱤᱱ ᱠᱟᱹᱨᱢᱩ ᱫᱷᱟᱹᱨᱢᱩ᱾ ᱩᱱᱠᱤᱱ ᱛᱤᱨᱭᱳ ᱵᱟᱱᱟᱢ, ᱛᱤᱨᱭᱳ ᱟᱛᱮᱫ ᱜᱩᱯᱤ ᱴᱟᱺᱰᱤ ᱨᱮᱠᱤᱱ ᱜᱩᱯᱤ ᱠᱚ ᱛᱟᱦᱮᱸᱫ, ᱩᱱ ᱚᱠᱛᱚ ᱨᱮᱱᱟᱜ ᱱᱚᱣᱟ ᱠᱟᱛᱷᱟ᱾ ᱛᱟᱦᱞᱮ ᱩᱱᱠᱤᱱ ᱡᱚᱠᱷᱚᱱ ᱜᱩᱯᱤ ᱠᱚ, ᱟᱠᱚᱨᱮᱱ ᱠᱟᱹᱨᱢᱩ ᱟᱨ ᱫᱷᱟᱹᱨᱢᱩ ᱛᱟᱠᱚ ᱨᱮᱱ ᱫᱚ ᱦᱩᱭᱩᱜ ᱠᱟᱱᱟ ᱠᱤᱱ, ᱩᱱᱠᱤᱱ ᱫᱚ ᱵᱚᱸᱜᱟ ᱢᱟᱹᱱᱢᱤ, ᱢᱟᱱᱮ ᱟᱥᱢᱟᱱ ᱫᱟᱲᱮ ᱛᱮᱠᱤᱱ ᱡᱟᱱᱟᱢ ᱟᱠᱟᱱᱟ᱾ ᱩᱱᱠᱤᱱ ᱨᱮᱱ ᱯᱟᱞᱚᱱ ᱦᱟᱨᱟ ᱮᱸᱜᱟᱛ ᱟᱯᱟᱛ ᱫᱚ ᱩᱱᱠᱤᱱ ᱫᱚᱠᱤᱱ ᱦᱩᱭᱩᱜ ᱠᱟᱱᱟ ᱵᱟᱵᱱᱟ ᱟᱨ ᱵᱟᱵᱱᱤ᱾ ᱩᱱᱠᱤᱱ ᱫᱚ ᱫᱤᱱᱟᱹᱢ ᱦᱤᱞᱳᱜ ᱠᱚᱭ ᱠᱤᱱ ᱪᱟᱞᱟᱜ ᱛᱟᱦᱮᱸᱫ, ᱠᱚᱭ ᱠᱤᱱ ᱪᱟᱞᱟᱜ ᱛᱟᱦᱮᱸᱫ᱾ ᱚᱠᱟ ᱨᱮᱠᱤᱱ ᱠᱚᱭ ᱛᱟᱦᱮᱸᱫ? ᱡᱟᱦᱟᱸ ᱠᱚᱨᱮ ᱢᱟᱱᱰᱤ, ᱠᱤᱥᱠᱩ, ᱦᱟᱸᱥᱫᱟ ᱚᱲᱟᱜ ᱥᱮ ᱨᱟᱡᱽᱜᱟᱲ ᱠᱚ ᱦᱮᱱᱟᱜ, ᱚᱱᱟ ᱠᱚᱨᱮ ᱠᱤᱱ ᱠᱚᱭ ᱟᱹᱜᱩᱭ ᱛᱟᱦᱮᱸᱫ ᱟᱨ ᱠᱤᱱ ᱡᱚᱢ ᱛᱟᱦᱮᱸᱫ᱾ ᱩᱱ ᱚᱠᱛᱚ ᱨᱮ ᱡᱮ ᱦᱤᱞᱳᱜ ᱠᱚᱭ ᱵᱟᱹᱠᱤᱱ ᱧᱟᱢ ᱞᱮᱫ ᱨᱮ, ᱩᱱ ᱚᱠᱛᱚ ᱫᱚ ᱚᱱᱟ ᱠᱚᱭ ᱫᱚ ᱞᱚᱴᱟ ᱫᱟᱜ ᱟᱹᱜᱩ ᱠᱟᱛᱮ ᱚᱲᱟᱜ ᱨᱮ ᱫᱚᱦᱚ ᱞᱮᱫᱼᱟ ᱠᱤᱱ ᱡᱮ ᱱᱚᱣᱟ ᱜᱮ ᱛᱮᱦᱮᱧᱟᱜ ᱥᱩᱨ ᱥᱟᱦᱟᱨ ᱫᱚ᱾ ᱯᱚᱨᱮᱨ ᱫᱤᱱ ᱫᱚᱥᱟᱨ ᱦᱤᱞᱳᱜ ᱡᱚᱠᱷᱚᱱ ᱧᱮᱞ ᱟᱹᱠᱤᱱ, ᱚᱸᱰᱮ ᱠᱷᱚᱱ ᱵᱟᱨᱭᱟ ᱛᱤᱡᱩ ᱠᱤᱱ ᱡᱟᱱᱟᱢ ᱞᱮᱱᱟ᱾ ᱩᱱᱠᱤᱱ ᱵᱤᱠᱤᱨ ᱵᱤᱠᱤᱨ ᱛᱤᱡᱩ ᱠᱷᱚᱱ ᱜᱮ ᱵᱟᱨᱭᱟ ᱢᱟᱹᱱᱢᱤ ᱡᱟᱦᱟᱸ ᱠᱤᱱ ᱡᱟᱱᱟᱢ ᱞᱮᱱᱟ, ᱩᱱᱠᱤᱱ ᱫᱚ ᱠᱤᱱ ᱵᱚᱸᱜᱟ ᱢᱟᱹᱱᱢᱤ᱾ ᱩᱱᱠᱤᱱ ᱜᱮ ᱦᱩᱭᱩᱜ ᱠᱟᱱᱟ ᱠᱟᱨᱢᱚ ᱫᱷᱟᱨᱢᱚ᱾ ᱟᱫᱚ ᱩᱱᱠᱤᱱ ᱜᱮ ᱦᱩᱭᱩᱜ ᱠᱟᱱᱟ ᱢᱟᱹᱱᱢᱤ ᱠᱚ ᱛᱟᱞᱟᱨᱮ ᱱᱩᱠᱩ ᱜᱟᱹᱭ ᱰᱟᱹᱝᱨᱤ ᱯᱟᱞᱚᱱ ᱥᱮ ᱥᱟᱨᱦᱟᱣ ᱨᱮᱱᱟᱜ ᱠᱤᱱ ᱛᱚ ᱠᱟᱹᱢᱤ ᱦᱚᱨᱟ ᱠᱤᱱ ᱞᱟᱦᱟ ᱞᱮᱫᱟ, ᱡᱟᱦᱟᱸ ᱫᱚ ᱥᱤᱨᱡᱚᱱᱤᱭᱟᱹᱣᱟᱜ ᱞᱤᱞᱟᱹ ᱠᱷᱮᱞᱟ ᱞᱮᱠᱟᱛᱮ᱾ ᱟᱫᱚ ᱵᱟᱵᱱᱟ ᱟᱨ ᱵᱟᱵᱱᱤ ᱨᱮᱱ ᱩᱱᱠᱤᱱ ᱢᱚᱬᱮ ᱜᱤᱫᱽᱨᱟᱹ ᱠᱚ ᱛᱟᱦᱮᱸ ᱠᱟᱱᱟ, ᱡᱟᱦᱟᱸ ᱫᱚ ᱩᱱᱠᱩ ᱢᱟᱱᱰᱤ ᱠᱤᱥᱠᱩ ᱦᱟᱸᱥᱫᱟ ᱩᱱᱠᱩ ᱴᱷᱮᱱ ᱠᱚ ᱜᱩᱛᱤ ᱞᱮᱫ ᱠᱚᱣᱟ᱾ ᱟᱨ ᱱᱩᱠᱤᱱ ᱡᱟᱦᱟᱸᱭ ᱟᱥᱢᱟᱱ ᱫᱟᱲᱮᱛᱮ ᱢᱟᱹᱱᱢᱤ ᱡᱟᱱᱟᱢ, ᱱᱩᱠᱤᱱ ᱫᱚ ᱦᱟᱨᱟ ᱵᱩᱨᱩᱭᱱᱟᱠᱤᱱ ᱵᱟᱹᱭ ᱵᱟᱹᱭᱛᱮ᱾ ᱟᱨ ᱦᱟᱱᱠᱤ ᱡᱟᱦᱟᱸ ᱠᱚ ᱢᱚᱬᱮ ᱵᱚᱭᱦᱟ ᱩᱱᱠᱩ ᱫᱚ ᱜᱩᱛᱤ ᱞᱮᱫ ᱠᱚᱣᱟ ᱠᱚ ᱨᱟᱡᱽ ᱠᱤᱥᱟᱹᱲ ᱢᱟᱱᱰᱤ ᱠᱤᱥᱟᱹᱲ ᱠᱚ ᱩᱱᱠᱩ ᱛᱟᱞᱟᱨᱮ᱾ ᱛᱚ ᱩᱱᱠᱩ ᱫᱚᱠᱚ ᱩᱱᱠᱩ ᱴᱷᱮᱱ ᱠᱷᱚᱱ ᱥᱮᱨᱢᱟ ᱯᱩᱨᱟᱹᱣ ᱞᱮᱱᱠᱷᱟᱱ ᱜᱮ ᱦᱳᱲᱳ ᱪᱟᱣᱞᱮ ᱠᱚ ᱟᱹᱜᱩᱭ ᱛᱟᱦᱮᱸᱫ᱾ ᱟᱨ ᱱᱚᱝᱠᱟ ᱱᱚᱝᱠᱟ ᱵᱟᱹᱭ ᱵᱟᱹᱭ ᱛᱮᱠᱚ ᱟᱱᱮᱡ ᱫᱷᱟᱱᱮᱡᱚᱜ ᱠᱟᱱ ᱛᱟᱦᱮᱸᱫ᱾ ᱟᱨ ᱢᱤᱫᱴᱟᱝ ᱜᱟᱱ ᱢᱤᱦᱩ ᱢᱮᱨᱚᱢ ᱱᱩᱠᱩ ᱠᱤᱱ ᱜᱩᱯᱤ ᱠᱚ ᱛᱟᱦᱮᱸᱫ᱾ ᱟᱫᱚ ᱩᱱ ᱚᱠᱛᱚ ᱨᱮ ᱪᱮᱫ ᱠᱷᱟᱹᱛᱤᱨ ᱠᱤᱱ ᱩᱱᱠᱤᱱ ᱫᱚ ᱪᱮᱫ ᱠᱷᱟᱹᱛᱤᱨ ᱠᱤᱱ ᱦᱩᱭᱩᱜ ᱠᱟᱱᱟ ᱠᱤᱱ ᱵᱟᱹᱭ ᱵᱟᱹᱭ ᱛᱮᱠᱤᱱ ᱟᱱᱮᱡ ᱫᱷᱟᱱᱮᱡ ᱟᱹᱜᱩᱭᱮᱱᱟ, ᱜᱟᱹᱭ ᱜᱩᱯᱤᱭᱮᱫ ᱠᱚᱣᱟ ᱠᱤᱱ᱾ ᱟᱨ ᱩᱱ ᱚᱠᱛᱚ ᱨᱮ ᱡᱟᱦᱟᱸ ᱜᱟᱹᱭ ᱰᱟᱝᱨᱤ ᱠᱚᱠᱚ ᱨᱟᱜ ᱨᱚᱫᱷᱚᱱ ᱞᱮᱫᱟ, ᱟᱞᱮ ᱦᱚᱸ ᱥᱮᱵᱟ ᱡᱚᱛᱚᱱ ᱠᱚ ᱠᱷᱚᱡᱚᱜ ᱠᱟᱱᱟ, ᱢᱮᱱᱠᱷᱟᱱ ᱥᱮᱵᱟ ᱡᱚᱛᱚᱱ ᱠᱚᱫᱚ ᱩᱱᱠᱩ ᱢᱟᱹᱱᱢᱤ ᱛᱟᱞᱟᱛᱮ ᱡᱟᱛᱮ ᱠᱚ ᱠᱷᱚᱡᱚᱜ ᱢᱟ, ᱚᱱᱟ ᱞᱮᱠᱟᱛᱮ ᱩᱱᱤ ᱥᱤᱨᱡᱚᱱᱤᱭᱟᱹ ᱞᱤᱞᱟᱹ ᱠᱷᱮᱞᱟ ᱡᱟᱦᱟᱸᱭ ᱠᱟᱨᱢᱩ ᱫᱷᱟᱨᱩᱭ ᱡᱟᱱᱟᱢ ᱵᱚᱨᱠᱮᱛ ᱟᱠᱟᱫ ᱠᱤᱱ ᱫᱚ, ᱩᱱᱠᱤᱱᱟᱜ ᱞᱤᱞᱟᱹ ᱠᱷᱮᱞᱟ ᱛᱟᱞᱟᱛᱮ ᱢᱟᱹᱱᱢᱤ ᱠᱚᱴᱷᱮᱱ ᱠᱚ ᱥᱟᱨᱦᱟᱣ ᱠᱚ ᱧᱟᱢ ᱢᱟ, ᱚᱱᱟ ᱞᱟᱹᱜᱤᱫ ᱛᱮ ᱢᱤᱫᱴᱟᱝ ᱥᱤᱨᱡᱚᱱᱤᱭᱟᱹ ᱞᱤᱞᱟᱹ ᱠᱷᱮᱞᱟ ᱜᱮ ᱦᱩᱭ ᱞᱮᱱᱟ, ᱡᱟᱦᱟᱸ ᱫᱚ ᱩᱱ ᱚᱠᱛᱚ ᱨᱮᱱᱟᱜ ᱜᱷᱚᱴᱚᱱᱟ᱾ ᱜᱟᱹᱭ ᱠᱤᱱ ᱜᱩᱯᱤ ᱠᱟᱱ ᱚᱠᱛᱚ ᱨᱮ ᱴᱟᱺᱰᱤ ᱨᱮ, ᱵᱟᱹᱫᱽ ᱠᱷᱮᱛ ᱨᱮ ᱥᱮ ᱰᱟᱹᱦᱤ ᱨᱮ, ᱰᱩᱝᱨᱤ ᱨᱮ ᱜᱩᱯᱤ ᱠᱚᱣᱟ ᱠᱤᱱ, ᱛᱤᱨᱭᱳ ᱠᱤᱱ ᱚᱨᱚᱝᱟ᱾ ᱟᱨ ᱚᱠᱚᱭ ᱪᱮᱫ ᱞᱮᱠᱟᱭ ᱧᱩᱢ ᱧᱩᱛᱩᱢᱮᱭᱟᱭ, ᱚᱠᱚᱭ ᱫᱚ ᱦᱟᱹᱞᱤᱭᱟᱹ ᱥᱮ ᱨᱟᱹᱝᱜᱤᱭᱟᱹ, ᱵᱤᱵᱷᱤᱱᱱᱚ ᱜᱟᱹᱭ ᱰᱟᱝᱨᱤᱭᱟᱜ ᱧᱩᱛᱩᱢ ᱠᱤᱱ ᱫᱚᱦᱚ ᱟᱠᱟᱫᱟ, ᱡᱟᱦᱟᱸᱭ ᱦᱚᱦᱚ ᱞᱮᱠᱷᱟᱱ ᱜᱮ ᱠᱤᱱ ᱦᱤᱡᱩᱜᱼᱟ᱾ ᱟᱫᱚ ᱩᱱ ᱚᱠᱛᱚ ᱨᱮ ᱱᱚᱝᱠᱟ ᱜᱮ ᱫᱤᱱ ᱦᱮᱡ ᱞᱮᱱᱟ, ᱡᱟᱦᱟᱸ ᱫᱚ ᱟᱢᱵᱟᱵᱟᱹᱥᱭᱟᱹ ᱧᱤᱫᱟᱹ, ᱩᱱ ᱚᱠᱛᱚ ᱨᱮ ᱢᱤᱫᱴᱤᱡ ᱡᱟᱦᱟᱸᱭ ᱡᱚᱡᱚᱢ ᱵᱚᱸᱜᱟᱭ ᱚᱯᱮᱞᱚᱜ ᱛᱟᱦᱮᱸᱫ ᱟᱢᱵᱟᱵᱟᱹᱥᱭᱟᱹ ᱩᱱ ᱚᱠᱛᱚ ᱨᱮ, ᱩᱱ ᱚᱠᱛᱚ ᱨᱮ ᱡᱚᱠᱷᱚᱱ ᱜᱟᱹᱭ ᱠᱤᱱ ᱵᱟᱭᱮᱫ ᱠᱚ ᱚᱠᱛᱚ ᱨᱮ, ᱟᱨ ᱩᱱ ᱚᱠᱛᱚ ᱥᱤᱸᱜᱟᱹᱲᱚᱜ ᱠᱟᱱᱟ, ᱩᱱ ᱚᱠᱛᱚ ᱨᱮ ᱵᱟᱭ ᱚᱠᱛᱚ ᱩᱱᱤ ᱡᱚᱡᱚᱢ ᱵᱚᱸᱜᱟᱭ ᱦᱚᱸ ᱩᱰᱩᱠ ᱠᱟᱱᱟ, ᱟᱨ ᱵᱟᱭ ᱚᱠᱛᱚ ᱜᱮ ᱠᱩᱞᱦᱤ ᱟᱹᱨᱤ ᱵᱚᱞᱚᱱ ᱢᱟᱲᱟᱝ ᱨᱮᱜᱮ ᱡᱚᱡᱚᱢ ᱵᱚᱸᱜᱟ ᱫᱚ ᱩᱱᱤ ᱡᱟᱦᱟᱸ ᱫᱷᱟᱨᱢᱩ, ᱩᱱᱤ ᱠᱚ ᱪᱟᱝᱠᱤᱭᱟᱫᱮ ᱛᱟᱦᱮᱸᱫ᱾ ᱡᱟᱨ ᱯᱷᱚᱞᱮ ᱢᱟᱱᱮ ᱪᱟᱝᱠᱤᱭᱟ ᱢᱟᱱᱮ ᱩᱱᱤ ᱠᱚ ᱡᱚᱢᱮ ᱠᱟᱱ ᱚᱠᱛᱚ, ᱩᱱ ᱡᱚᱢᱮ ᱠᱟᱱ ᱚᱠᱛᱚ ᱨᱮ ᱩᱱ ᱚᱠᱚᱭ ᱠᱚ ᱡᱚᱢᱮ ᱠᱟᱱᱟ ᱠᱚ, ᱩᱱ ᱚᱠᱛᱚ ᱡᱚᱠᱷᱮᱡ ᱜᱮ ᱩᱱᱤ ᱫᱚᱭ ᱪᱮᱫ ᱮ ᱪᱤᱠᱟᱹ ᱠᱮᱫᱟ? ᱡᱟᱦᱟᱱᱮ ᱡᱮ ᱜᱟᱹᱭ ᱰᱟᱝᱨᱤ ᱧᱩᱛᱩᱢ ᱟᱠᱟᱫ ᱠᱚᱣᱟᱭ, ᱞᱟᱹᱭᱫᱟᱭ ᱱᱚᱝᱠᱟᱱ, ᱢᱮᱛᱟ ᱠᱚ ᱠᱟᱱᱟᱭ ᱡᱮ ᱩᱢᱤᱱ ᱫᱤᱱᱤᱧ ᱟᱹᱛᱤᱧ ᱠᱮᱫ ᱯᱮᱭᱟ, ᱩᱢᱤᱱ ᱫᱤᱱᱤᱧ ᱡᱚᱢ ᱦᱚᱪᱚ ᱠᱮᱫ ᱯᱮᱭᱟ, ᱫᱟᱜ ᱤᱧ ᱧᱩ ᱦᱚᱪᱚ ᱠᱮᱫ ᱯᱮᱭᱟ, ᱛᱮᱦᱮᱧ ᱫᱚ ᱟᱯᱮ ᱩᱫᱩᱜ ᱛᱟᱯᱮ ᱠᱟᱹᱨᱫᱷᱟᱹᱱᱤ, ᱵᱟᱨ ᱫᱮᱨᱮᱧ ᱛᱮ ᱦᱩᱴᱤᱡ ᱮᱯᱮ, ᱯᱩᱱ ᱡᱟᱸᱜᱟ ᱛᱮ ᱯᱷᱟᱸᱫᱟᱭ ᱯᱮ, ᱫᱷᱩᱲᱤ ᱞᱮᱠᱟ ᱰᱤᱜᱽᱞᱟᱹᱣ ᱯᱮ᱾ ᱱᱚᱣᱟ ᱜᱮ ᱥᱮᱨᱮᱧ ᱛᱟᱞᱟ ᱛᱮᱠᱚ ᱞᱟᱹᱭ ᱦᱚᱪᱚ ᱠᱟᱫᱟ᱾ ᱳᱦᱤᱨᱮ ᱩᱢᱤᱱ ᱫᱤᱱᱤᱧ ᱟᱹᱛᱤᱧ ᱠᱮᱫ ᱯᱮ, ᱩᱢᱤᱱ ᱫᱤᱱᱤᱧ ᱡᱚᱢ ᱦᱚᱪᱚ ᱠᱮᱫ ᱯᱮ, ᱫᱟᱨᱦᱟ ᱨᱮᱭᱟᱜ ᱫᱟᱜ ᱤᱧ ᱧᱩ ᱦᱚᱪᱚ ᱠᱮᱫ ᱯᱮ, ᱛᱮᱦᱮᱧ ᱫᱚ ᱩᱫᱩᱜ ᱛᱟᱯᱮ ᱠᱟᱹᱨᱫᱷᱟᱹᱱᱤ ᱳᱦᱤᱨᱮ, ᱵᱟᱨ ᱫᱮᱨᱮᱧ ᱛᱮ ᱦᱩᱴᱤᱡ ᱮᱯᱮ, ᱯᱩᱱ ᱡᱟᱸᱜᱟ ᱛᱮ ᱯᱷᱟᱸᱫᱟᱭ ᱯᱮ, ᱫᱷᱩᱲᱤ ᱰᱤᱜᱽᱞᱟᱹᱣ ᱯᱮ᱾ ᱱᱚᱣᱟ ᱥᱮᱨᱮᱧ ᱠᱟᱛᱷᱟ ᱛᱮᱠᱚ ᱥᱮᱨᱮᱧᱟ᱾ ᱱᱚᱣᱟ ᱫᱚ ᱡᱟᱹᱥᱛᱤ ᱠᱟᱭᱛᱮ ᱵᱟᱝᱞᱟ ᱛᱮ ᱥᱮᱨᱮᱧ ᱛᱚᱞ ᱢᱮᱱᱟᱜᱼᱟ, ᱵᱟᱝᱞᱟ ᱛᱮᱠᱚ ᱥᱮᱨᱮᱧ ᱟᱠᱟᱫᱟ᱾ ᱛᱚ ᱚᱱᱟ ᱠᱟᱛᱷᱟ ᱜᱮ ᱩᱱ ᱚᱠᱛᱚ ᱨᱮ ᱚᱱᱟ ᱦᱚᱦᱚᱣᱟᱫ ᱠᱚ ᱛᱟᱦᱮᱸᱫ, ᱟᱨ ᱩᱱᱤ ᱡᱚᱡᱚᱢᱤᱡ ᱵᱚᱸᱜᱟ, ᱩᱱᱤ ᱠᱚ ᱡᱚᱛᱚ ᱜᱟᱹᱭ ᱰᱟᱝᱨᱤ ᱦᱮᱡ ᱠᱟᱛᱮ ᱡᱚᱡᱚᱢ ᱵᱚᱸᱜᱟ ᱠᱚ ᱦᱩᱴᱤᱡ ᱧᱤᱨ ᱞᱮᱫᱮᱭᱟ᱾ ᱟᱨ ᱦᱩᱴᱤᱡ ᱧᱤᱨᱤᱡ ᱚᱠᱛᱚ ᱫᱚ ᱥᱤᱢᱟᱹ ᱵᱟᱦᱮᱨ ᱠᱚ ᱦᱩᱴᱤᱡ ᱧᱤᱨ ᱞᱮᱫᱮᱭᱟ, ᱩᱱᱤ ᱫᱚ ᱦᱩᱭᱩᱜ ᱠᱟᱱᱟᱭ ᱠᱟᱹᱨᱤ ᱜᱟᱹᱭ᱾ ᱠᱟᱹᱨᱤ ᱜᱟᱹᱭ ᱜᱮ ᱥᱤᱢᱟᱹ ᱵᱟᱦᱮᱨ ᱨᱮ ᱦᱩᱴᱤᱡ ᱧᱤᱨ ᱞᱮᱫᱮ ᱦᱚᱛᱮᱡ ᱛᱮᱜᱮ ᱡᱤᱣᱤ ᱫᱚ ᱞᱮᱱ ᱛᱟᱭᱟ ᱩᱱᱤ ᱫᱷᱟᱨᱢᱩᱣᱟᱜ᱾ ᱚᱱᱟ ᱠᱷᱚᱱ ᱜᱮ ᱚᱱᱟ ᱧᱤᱫᱟᱹ ᱦᱤᱞᱳᱜ ᱞᱟᱹᱭᱫᱟᱭ, ᱱᱚᱜᱼᱚᱭ ᱡᱮ ᱩᱱᱤ ᱡᱤᱣᱤ ᱫᱚ ᱠᱚ ᱧᱟᱢ ᱠᱮᱫᱟᱭ ᱩᱱᱤ ᱫᱷᱟᱨᱢᱩ, ᱩᱱ ᱠᱷᱟᱱ ᱜᱮ ᱥᱟᱱᱟᱢ ᱜᱟᱹᱭ ᱰᱟᱝᱨᱤ ᱠᱚ ᱜᱚᱲᱟ ᱨᱮ ᱵᱟᱭ ᱠᱟᱛᱮᱫ ᱩᱱ ᱥᱚᱢᱚᱭ ᱞᱟᱹᱭ ᱠᱮᱫᱟᱭ, ᱱᱤᱛᱚᱜ ᱫᱚ ᱟᱨ ᱠᱟᱲᱟᱝ ᱠᱟᱲᱟᱝ ᱧᱩᱛᱟᱹᱛ ᱛᱚ, ᱢᱟᱱᱮ ᱱᱚᱣᱟ ᱢᱟᱨᱥᱟᱞ ᱞᱟᱹᱜᱤᱫ ᱛᱮ ᱢᱟᱱᱮ ᱡᱮᱨᱮᱫ ᱦᱩᱭᱩᱜᱼᱟ, ᱵᱟᱹᱛᱤ ᱡᱩᱞ ᱦᱩᱭᱩᱜᱼᱟ᱾ ᱛᱟ ᱵᱟᱹᱛᱤ ᱫᱚ ᱪᱮᱫ? ᱡᱟᱦᱟᱸ ᱫᱚ ᱠᱩᱭᱰᱤ ᱥᱩᱱᱩᱢ, ᱚᱱᱟ ᱠᱩᱭᱰᱤ ᱥᱩᱱᱩᱢ ᱜᱚᱴᱟ ᱜᱚᱲᱟ ᱜᱚᱲᱟ ᱚᱲᱟᱜ ᱚᱲᱟᱜ ᱜᱚᱴᱟ ᱠᱚ ᱡᱩᱞ ᱞᱮᱫᱟ ᱠᱚ᱾ ᱡᱟᱦᱟᱸ ᱫᱚ ᱱᱤᱛᱚᱜ ᱫᱮᱣᱦᱮ ᱢᱟᱹᱞᱤ ᱥᱮ ᱯᱨᱚᱫᱤᱯ ᱡᱟᱦᱟᱸ ᱵᱚᱱ ᱡᱩᱞᱮᱫ ᱫᱚ, ᱚᱱᱟ ᱡᱮᱢᱚᱱ ᱧᱮᱞ ᱧᱟᱢ ᱮᱫᱟ᱾ ᱩᱱ ᱚᱠᱛᱚ ᱚᱱᱟ ᱠᱟᱲᱟᱝ ᱠᱟᱲᱟᱝ ᱧᱩᱛᱟᱹᱛ ᱠᱷᱚᱱ ᱡᱟᱛᱮ ᱟᱨᱦᱚᱸ ᱡᱟᱛᱮ ᱡᱩᱫᱤ ᱦᱤᱡᱩᱜᱼᱟᱭ, ᱧᱮᱞ ᱴᱷᱤᱠᱟᱹᱜ ᱢᱟᱭ, ᱚᱱᱟ ᱞᱟᱹᱜᱤᱫ ᱛᱮᱠᱚ ᱚᱱᱟ ᱠᱚ ᱜᱚᱴᱟ ᱚᱲᱟᱜ ᱫᱩᱣᱟᱹᱨ ᱜᱚᱲᱟ ᱠᱚ ᱡᱩᱞ ᱛᱮᱠᱚ ᱢᱟᱨᱥᱟᱞ ᱞᱮᱫ ᱛᱟᱦᱮᱸᱫ᱾ ᱟᱨᱚ ᱡᱩᱫᱤ ᱦᱤᱡᱩᱜ ᱠᱷᱟᱱ ᱛᱟᱦᱞᱮ ᱠᱚ ᱟᱨᱚ ᱜᱟᱹᱭ ᱰᱟᱹᱝᱨᱤ ᱠᱚ ᱦᱩᱴᱤᱡ ᱧᱤᱨᱮᱭᱟ᱾ ᱟᱨ ᱤᱱᱟᱹ ᱧᱤᱫᱟᱹ ᱦᱤᱞᱳᱜ ᱫᱚ ᱩᱱᱤ ᱫᱚᱠᱚ ᱜᱟᱹᱭ ᱰᱟᱹᱝᱨᱤ ᱠᱚ ᱡᱟᱜᱟᱣ ᱫᱚᱦᱚ ᱞᱮᱫ ᱠᱚᱣᱟ᱾ ᱪᱮᱫᱟᱜ? ᱠᱟᱨᱚᱱ ᱫᱚ ᱩᱱᱤ ᱡᱩᱫᱤ ᱡᱚᱡᱚᱢᱤᱡ ᱟᱨᱚᱭ ᱦᱤᱡᱩᱜᱼᱟ, ᱛᱟᱦᱞᱮ ᱩᱱᱤ ᱠᱚ ᱦᱩᱴᱤᱡ ᱧᱤᱨ ᱫᱟᱲᱮᱭᱟᱭ ᱢᱟ, ᱡᱟᱛᱮ ᱱᱚᱣᱟ ᱟᱞᱚ ᱠᱚ ᱡᱟᱹᱯᱤᱫ ᱫᱟᱲᱮᱭᱟᱜ ᱢᱟ, ᱚᱱᱟ ᱠᱷᱟᱹᱛᱤᱨ ᱩᱱᱤ ᱞᱟᱹᱜᱤᱫ ᱛᱮᱠᱚ ᱥᱟᱱᱟᱢ ᱮᱱᱦᱤᱞᱳᱜ ᱫᱚ ᱟᱢᱵᱟᱵᱟᱹᱥᱭᱟᱹ ᱦᱤᱞᱳᱜ ᱧᱤᱫᱟᱹ ᱜᱟᱹᱭ ᱠᱚ ᱡᱟᱜᱟᱣ ᱫᱚᱦᱚ ᱞᱮᱫ ᱠᱚᱣᱟ᱾ ᱟᱨ ᱡᱟᱛᱮ ᱩᱱᱤ ᱪᱮᱫ ᱞᱮᱠᱟ ᱛᱮᱠᱚ ᱦᱩᱴᱤᱡ ᱧᱤᱨ ᱫᱟᱲᱮᱭᱟᱭ ᱢᱟ, ᱚᱱᱟ ᱡᱮᱢᱚᱱ ᱞᱟᱥᱮᱨ ᱫᱮᱨᱮᱧ ᱦᱩᱭᱩᱜ ᱛᱟᱠᱚ ᱢᱟ, ᱚᱱᱟᱜᱮ ᱠᱩᱸᱭᱰᱤ ᱥᱩᱱᱩᱢ ᱠᱚ ᱫᱮᱨᱮᱧ ᱨᱮ ᱚᱡᱚᱜ ᱟᱜ ᱠᱚ ᱛᱟᱦᱮᱸᱫ᱾ ᱛᱟᱦᱞᱮ ᱩᱱᱤ ᱦᱩᱴᱤᱡ ᱧᱤᱨ ᱫᱟᱲᱮᱭᱟᱭ ᱠᱚ ᱟᱨᱚ, ᱡᱟᱛᱮ ᱟᱨᱚ ᱩᱱᱤ ᱡᱚᱡᱚᱢ ᱵᱚᱸᱜᱟ ᱟᱞᱚᱭ ᱦᱮᱡ ᱫᱟᱲᱮᱭᱟᱜ ᱢᱟ᱾ ᱱᱚᱜᱼᱚ ᱱᱚᱣᱟ ᱫᱚᱥᱟ ᱠᱷᱚᱱ ᱵᱟᱧᱪᱟᱜ ᱫᱩᱜᱚᱜ ᱞᱟᱹᱜᱤᱫ ᱛᱮ ᱩᱱᱠᱩ ᱫᱚ ᱫᱚᱥᱟᱨ ᱦᱤᱞᱳᱜ ᱫᱚ ᱢᱟᱱᱮ ᱡᱚᱢ ᱧᱩ ᱦᱚᱪᱚᱭᱮᱫ ᱠᱚᱣᱟᱭ, ᱛᱩᱯᱩ ᱩᱢᱚᱡᱚᱜ ᱠᱮᱫ ᱠᱚᱣᱟᱭ, ᱛᱟᱨᱯᱚᱨ ᱚᱱᱮ ᱡᱟᱦᱟᱸ ᱟᱛᱟᱝ ᱫᱟᱨᱟᱢ ᱠᱟᱛᱮ ᱡᱮ ᱚᱱᱟ ᱜᱚᱲᱟ ᱵᱚᱞᱚᱱ ᱞᱟᱹᱜᱤᱫ ᱛᱮ ᱡᱟᱦᱟᱸ ᱟᱞᱯᱚᱱᱟ ᱠᱟᱛᱮ ᱡᱟᱦᱟᱸ ᱠᱚ ᱜᱟᱨ ᱠᱟᱛᱮ ᱠᱚ ᱦᱚᱞᱚᱝ ᱨᱮᱱᱟᱜ ᱠᱚ ᱛᱮᱭᱟᱨ ᱫᱚ, ᱜᱷᱟᱥ, ᱢᱟᱱᱰᱤ ᱜᱷᱟᱥ ᱟᱨ ᱫᱷᱩᱵᱤ ᱜᱷᱟᱥ ᱮᱨ ᱠᱟᱛᱮ ᱵᱟᱹᱭ ᱵᱟᱹᱭ ᱛᱮᱠᱚ ᱟᱹᱛᱤᱧ ᱵᱟᱭ ᱠᱚᱫᱚ, ᱚᱱᱟᱜᱮ ᱚᱱᱠᱟ ᱠᱟᱛᱮ ᱱᱮᱢᱟᱪᱟᱨ ᱠᱟᱛᱮ ᱵᱟᱭ ᱞᱮᱫ ᱠᱚᱣᱟᱭ᱾ ᱱᱤᱛᱚᱜ ᱦᱚᱸ ᱚᱱᱟ ᱜᱮᱵᱚᱱ ᱢᱟᱱᱟᱣ ᱟᱹᱜᱩᱭᱮᱫᱟ᱾ ᱛᱚ ᱚᱱᱟ ᱡᱟᱛᱮ ᱟᱨᱚ ᱛᱮᱥᱟᱨ ᱫᱤᱱ ᱦᱤᱞᱳᱜ ᱫᱚ ᱩᱱᱠᱩ ᱫᱚ ᱪᱤᱠᱟᱹ ᱠᱚ, ᱱᱚᱝᱠᱟᱱ ᱡᱚᱡᱚᱢᱤᱡ ᱵᱚᱸᱜᱟ ᱡᱩᱫᱤ ᱟᱨᱚ ᱡᱩᱫᱤ ᱦᱮᱡ ᱞᱮᱱᱠᱷᱟᱱ ᱩᱱᱤ ᱡᱟᱛᱮ ᱟᱨᱚ ᱠᱚ ᱦᱩᱴᱤᱡ ᱧᱤᱨ ᱫᱟᱲᱮᱭᱟᱭ ᱢᱟ, ᱚᱱᱟ ᱞᱟᱹᱜᱤᱫ ᱱᱩᱠᱩ ᱦᱮᱵᱤᱴ ᱦᱚᱪᱚ ᱞᱟᱹᱜᱤᱫ ᱜᱮ ᱠᱷᱩᱱᱴᱤ ᱨᱮ ᱛᱚᱞ ᱠᱟᱛᱮ ᱪᱟᱨᱦᱟᱣ ᱞᱮᱫ ᱠᱚᱣᱟᱭ, ᱡᱮ ᱱᱚᱣᱟ ᱯᱨᱮᱠᱴᱤᱥ ᱫᱚᱦᱚ ᱞᱮᱠᱷᱟᱱ ᱱᱮᱠᱥᱴ ᱴᱟᱭᱤᱢ ᱨᱮ ᱩᱱᱠᱩ ᱡᱚᱡᱚᱢᱤᱡ ᱫᱚ ᱟᱨᱚ ᱠᱚ ᱦᱩᱴᱤᱡ ᱫᱟᱲᱮᱭᱟᱭ ᱢᱟ᱾ ᱱᱚᱜᱼᱚ ᱱᱚᱣᱟ ᱦᱮᱵᱤᱴ ᱯᱨᱮᱠᱴᱤᱥ ᱫᱚᱦᱚ ᱞᱟᱹᱜᱤᱫ ᱜᱮ ᱡᱟᱦᱟᱸ ᱫᱚ ᱠᱷᱩᱱᱴᱟᱹᱣ ᱨᱮ ᱟᱵᱚ ᱠᱷᱩᱱᱴᱤ ᱨᱮ ᱛᱚᱞ ᱠᱟᱛᱮ ᱵᱚᱱ ᱚᱱᱟ ᱱᱤᱛᱚᱜ ᱟᱵᱚ ᱥᱮᱨᱣᱟ ᱛᱚᱞ ᱦᱮᱡ ᱠᱟᱱ ᱛᱟᱵᱚᱱᱟ᱾ ᱛᱟᱦᱞᱮ ᱱᱚᱜᱼᱚ ᱱᱚᱣᱟ ᱩᱱᱠᱩ ᱜᱟᱹᱭ ᱰᱟᱝᱨᱤ ᱥᱟᱨᱦᱟᱣ ᱥᱟᱶᱛᱮ, ᱚᱱᱟ ᱥᱟᱶᱛᱮ ᱟᱵᱚ ᱡᱟᱦᱟᱸᱭ ᱯᱮᱲᱟ ᱯᱟᱹᱲᱦᱟᱹ ᱠᱚ ᱛᱟᱦᱮᱸ ᱠᱟᱱᱟ ᱥᱮ ᱩᱱᱤ ᱨᱮᱱ ᱥᱮ ᱩᱱ ᱚᱠᱛᱚ ᱨᱮᱱ ᱡᱟᱦᱟᱸᱭ ᱠᱚ, ᱩᱱᱠᱩ ᱡᱷᱚᱛᱚ ᱱᱮᱣᱛᱟ ᱠᱚᱣᱟᱭ᱾ ᱟᱨ ᱱᱚᱣᱟ ᱩᱱ ᱥᱚᱢᱚᱭ ᱠᱚ ᱩᱭᱦᱟᱹᱨ ᱦᱟᱞᱟᱝ ᱥᱮ ᱠᱚ ᱧᱩᱢ ᱦᱟᱞᱟᱝ ᱠᱟᱜᱼᱟ᱾ ᱟᱨ ᱩᱱᱠᱩ ᱜᱟᱹᱭ ᱰᱟᱝᱨᱤ ᱠᱚ ᱥᱟᱨᱦᱟᱣᱮᱫ ᱠᱚᱣᱟ, ᱟᱨ ᱥᱟᱨᱦᱟᱣ ᱥᱟᱶᱛᱮ ᱟᱨ ᱱᱚᱣᱟ ᱥᱟᱱᱟᱢ ᱫᱮᱵᱷᱟᱜᱤᱱ ᱠᱚ ᱱᱮᱣᱛᱟ ᱠᱟᱛᱮ ᱱᱚᱣᱟ ᱠᱚ ᱢᱟᱱᱟᱣ ᱮᱫᱟ᱾ ᱫᱮᱵᱷᱟᱜᱤᱱ ᱠᱚᱫᱚ ᱚᱠᱚᱭ ᱠᱚ ᱢᱮᱛᱟ ᱠᱚ ᱠᱟᱱᱟ? ᱡᱟᱦᱟᱸ ᱫᱚ ᱫᱤᱫᱤ ᱛᱮᱧᱟᱝ, ᱦᱟᱛᱚᱢ ᱠᱩᱢᱟᱹᱝ ᱟᱨ ᱢᱤᱥᱨᱟ, ᱩᱱᱠᱩ ᱢᱤᱥᱨᱟ ᱡᱟᱶᱟᱭ, ᱩᱱᱠᱩ ᱠᱚ, ᱟᱨ ᱥᱟᱶᱛᱮ ᱵᱷᱟᱹᱜᱽᱱᱟᱹ, ᱥᱟᱶᱛᱮ ᱵᱷᱟᱹᱜᱽᱱᱟᱹ ᱵᱟᱹᱦᱩ, ᱱᱩᱠᱩ ᱥᱟᱱᱟᱢ ᱠᱚ ᱟᱛᱮ ᱫᱮᱵᱷᱟᱜᱤᱱ ᱠᱚ ᱢᱮᱛᱟ ᱠᱚ ᱠᱟᱱᱟ᱾ ᱩᱱᱠᱩ ᱠᱚ ᱱᱮᱣᱛᱟ ᱠᱚᱣᱟ ᱱᱚᱣᱟ ᱥᱚᱦᱨᱟᱭ ᱨᱮ᱾ ᱩᱱᱠᱩ ᱜᱮ ᱱᱚᱣᱟ ᱥᱚᱦᱨᱟᱭ ᱨᱮ ᱡᱟᱦᱟᱸ ᱫᱚ ᱢᱤᱫ ᱥᱮᱫ ᱫᱚ ᱵᱚᱸᱜᱟᱜ ᱨᱮ ᱥᱩᱨᱩᱜ ᱟᱠᱚ, ᱡᱟᱦᱟᱸ ᱫᱚ ᱵᱚᱸᱜᱟᱱ ᱦᱤᱞᱳᱜ ᱫᱚ ᱮᱱ ᱦᱤᱞᱳᱜ ᱫᱚ ᱥᱟᱱᱟᱢ ᱠᱚᱠᱚ ᱥᱮᱴᱮᱨᱚᱜᱼᱟ ᱟᱨ ᱠᱚ ᱵᱚᱸᱜᱟ ᱵᱩᱨᱩ ᱠᱚ ᱢᱟᱱᱟᱣᱟ᱾ ᱛᱚ ᱦᱚᱸᱜᱼᱚ ᱱᱚᱣᱟ ᱥᱚᱞᱜᱚᱴ ᱛᱮ ᱡᱟᱦᱟᱸ ᱥᱚᱨᱦᱟᱭ ᱯᱚᱨᱚᱵᱽ ᱢᱟᱱᱟᱣ ᱦᱤᱡᱩᱜ ᱠᱟᱱᱟ, ᱚᱱᱟ ᱢᱚᱬᱮ ᱥᱤᱧ ᱢᱚᱬᱮ ᱧᱤᱫᱟᱹ ᱠᱚ ᱢᱟᱱᱟᱣᱮᱫ ᱦᱚᱛᱮ ᱛᱮ ᱱᱚᱝᱠᱟ ᱨᱟᱹᱥᱠᱟᱹ ᱨᱚᱢᱚᱡᱽ ᱛᱟᱞᱟ ᱛᱮᱠᱚ ᱢᱟᱱᱟᱣᱮᱫ ᱞᱮᱫᱟ, ᱡᱟᱦᱟᱸ ᱫᱚ ᱵᱟᱠᱚ ᱦᱤᱲᱤᱧ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱩᱱᱟᱹᱜ ᱨᱟᱹᱥᱠᱟᱹ ᱠᱚ ᱧᱟᱢ ᱞᱮᱫᱟ ᱱᱚᱣᱟ ᱯᱚᱨᱚᱵᱽ ᱢᱟᱱᱟᱣ ᱨᱮ, ᱡᱟᱦᱟᱸ ᱫᱚ ᱦᱟᱹᱛᱤ ᱥᱟᱞᱟᱜ ᱛᱩᱞᱩᱡ ᱟᱠᱟᱫᱼᱟ᱾ ᱪᱮᱫᱟᱜ? ᱦᱟᱹᱛᱤ ᱫᱚ ᱟᱹᱰᱤ ᱢᱟᱨᱟᱝ ᱟᱭ, ᱣᱤᱠ ᱜᱮᱭᱟᱭ᱾ ᱛᱚ ᱩᱱᱤ ᱡᱟᱛᱮ ᱚᱱᱮ ᱚᱱᱠᱟᱱ ᱞᱮᱠᱟᱛᱮ ᱱᱚᱣᱟ ᱨᱮᱱᱟᱜ ᱥᱚᱦᱨᱟᱭ ᱨᱮᱱᱟᱜ ᱨᱟᱹᱥᱠᱟᱹ ᱨᱚᱢᱚᱡᱽ ᱦᱚᱸ ᱚᱱᱠᱟᱱ ᱢᱟᱨᱟᱝ ᱫᱷᱟᱨᱟ ᱧᱚᱜ ᱜᱮᱭᱟ᱾ ᱚᱱᱟ ᱠᱷᱟᱹᱛᱤᱨ ᱜᱮ ᱟᱵᱚ ᱥᱚᱦᱨᱟᱭ ᱫᱚ ᱦᱟᱹᱛᱤ ᱥᱟᱞᱟᱜ ᱠᱚ ᱛᱩᱞᱩᱡ ᱟᱠᱟᱫ ᱛᱟᱵᱚᱱᱟ᱾ ᱚᱱᱟ ᱫᱚ ᱡᱟᱛᱮ ᱠᱚ, ᱚᱱᱟ ᱜᱮᱠᱚ ᱞᱟᱹᱭ ᱦᱚᱪᱚᱭᱟ, ᱥᱚᱦᱨᱟᱭ ᱡᱚᱠᱷᱚᱱ ᱯᱟᱨᱚᱢᱚᱜ ᱠᱟᱱᱟ, ᱥᱚᱦᱨᱟᱭ ᱡᱚᱠᱷᱚᱱ ᱯᱚᱨᱚᱵᱽ ᱯᱟᱨᱚᱢᱚᱜ ᱠᱟᱱᱟ, ᱪᱟᱵᱟᱜ ᱠᱟᱱᱟ, ᱩᱱ ᱥᱚᱢᱚᱭ ᱪᱮᱫ ᱞᱮᱠᱟ ᱡᱮ ᱪᱮᱫ ᱛᱮᱵᱚᱱ ᱛᱚᱞᱮᱭᱟ, ᱡᱟᱹᱛᱤ ᱡᱚᱲᱤ ᱪᱮᱫ ᱛᱮᱵᱚᱱ ᱛᱚᱞᱮᱭᱟ, ᱫᱮᱱ ᱱᱟ ᱫᱟᱹᱭ ᱱᱟ ᱡᱟᱹᱲᱤ ᱡᱚᱛᱮ᱾ ᱛᱚ ᱚᱱᱟ ᱞᱮᱠᱟᱛᱮ ᱠᱚ ᱛᱚᱞ ᱫᱚᱦᱚ ᱨᱮᱱᱟᱜ ᱠᱚ ᱨᱤᱠᱟᱹᱭᱮᱫᱟ, ᱠᱤᱱᱛᱩ ᱯᱚᱨᱚᱵᱽ ᱯᱟᱨᱚᱢ ᱪᱟᱞᱟᱜ ᱠᱟᱱᱟ᱾ ᱛᱚ ᱦᱚᱸᱜᱼᱚ ᱱᱚᱝᱠᱟᱱ ᱥᱚᱞᱜᱚᱴ ᱛᱮ ᱡᱟᱦᱟᱸ ᱯᱚᱨᱚᱵᱽ ᱠᱚᱠᱚ ᱢᱟᱱᱟᱣ ᱤᱫᱤ ᱠᱮᱫ, ᱢᱟᱱᱟᱣ ᱮᱫᱟᱵᱚᱱ ᱥᱮ ᱢᱟᱱᱟᱣ ᱟᱹᱜᱩ ᱞᱮᱫᱼᱟ ᱠᱚ, ᱛᱚ ᱚᱱᱟᱜᱮ ᱟᱵᱚ ᱵᱚᱱ ᱧᱩᱢ ᱦᱟᱞᱟᱝ ᱮᱫᱟ, ᱡᱟᱦᱟᱸ ᱫᱚ ᱥᱟᱨᱦᱟᱣ ᱯᱚᱨᱚᱵᱽ ᱞᱮᱠᱟᱛᱮ ᱱᱤᱛᱚᱜ ᱵᱚᱱ ᱢᱟᱱᱟᱣ ᱮᱫᱟ, ᱟᱨᱦᱚᱸ ᱵᱚᱱ ᱢᱟᱱᱟᱣ ᱤᱫᱤ ᱜᱮᱭᱟ᱾ ᱛᱚ ᱪᱮᱫ ᱪᱮᱫ ᱮᱱᱮᱡ ᱥᱮᱨᱮᱧ ᱱᱚᱣᱟ ᱢᱚᱫᱽᱫᱷᱮ ᱨᱮ ᱜᱟᱹᱭ ᱡᱟᱜᱟᱣ ᱥᱮ ᱪᱩᱢᱟᱹᱲᱟ, ᱟᱨ ᱠᱩᱲᱤ ᱜᱤᱫᱽᱨᱟᱹ ᱠᱚᱫᱚ ᱥᱟᱲᱯᱟ ᱠᱚ ᱮᱱᱮᱡᱟ, ᱟᱨ ᱟᱠᱷᱲᱟ ᱡᱟᱦᱟᱸ ᱠᱷᱩᱱᱴᱟᱹᱣ ᱠᱚᱣᱟ, ᱠᱷᱩᱱᱴᱟᱹᱣ ᱮᱱᱮᱡ ᱥᱮᱨᱮᱧ, ᱚᱸᱰᱮ ᱫᱚ ᱠᱷᱩᱱᱴᱟᱹᱣ ᱮᱱᱮᱡ ᱥᱮᱨᱮᱧ ᱦᱩᱭᱩᱜ ᱠᱟᱱᱟ᱾ ᱛᱟᱨᱯᱚᱨᱮ ᱟᱠᱷᱲᱟ ᱡᱟᱦᱟᱸ ᱴᱷᱮᱱ ᱠᱷᱩᱱᱴᱟᱹᱣ ᱠᱷᱩᱱᱴᱤ ᱠᱚ ᱡᱟᱦᱟᱸ ᱠᱚ ᱜᱟᱹᱭ ᱰᱟᱝᱨᱤ ᱞᱟᱲᱟ ᱯᱚᱨᱮ ᱢᱟᱛᱣᱟᱨ ᱠᱚ ᱮᱱᱮᱡ ᱥᱮᱨᱮᱧᱟ᱾ ᱛᱟᱨᱯᱚᱨᱮ ᱟᱠᱷᱲᱟ ᱨᱮᱫᱚ ᱞᱟᱜᱽᱲᱮ ᱠᱚ ᱮᱱᱮᱡ ᱥᱮᱨᱮᱧ ᱮᱫᱟ᱾ ᱛᱟᱨᱯᱚᱨᱮ ᱛᱚ ᱚᱲᱟᱜ ᱚᱲᱟᱜ ᱡᱟᱡᱽᱞᱮ ᱥᱮ ᱡᱟᱞᱮ ᱠᱚ ᱮᱱᱮᱡ ᱥᱮᱨᱮᱧᱟ ᱠᱚ᱾ ᱚᱱᱟ ᱛᱟᱞᱟ ᱛᱮᱜᱮ ᱟᱵᱚᱣᱟᱜ ᱢᱚᱱᱮᱨ ᱵᱷᱟᱵᱽ ᱥᱟᱶᱛᱮ ᱨᱟᱹᱥᱠᱟᱹ ᱨᱚᱢᱚᱡᱽ ᱵᱚᱱ ᱢᱟᱱᱟᱣ ᱥᱮᱵᱚᱱ ᱥᱚᱫᱚᱨᱮᱫ ᱛᱟᱵᱚᱱᱟ᱾ ᱱᱚᱣᱟ ᱜᱮ ᱦᱩᱭᱩᱜ ᱠᱟᱱᱟ ᱟᱵᱚ ᱛᱟᱞᱟᱨᱮ ᱱᱩᱱ ᱢᱟᱨᱟᱝ ᱥᱚᱦᱨᱟᱭ ᱯᱚᱨᱚᱵᱽ᱾ ᱛᱚ ᱥᱚᱦᱨᱟᱭ ᱯᱚᱨᱚᱵᱽ ᱛᱚ ᱠᱷᱟᱴᱚ ᱢᱟᱪᱷᱟ ᱢᱤᱫᱴᱟᱝ ᱟᱨ ᱥᱮᱨᱮᱧ ᱱᱚᱣᱟ ᱛᱟᱞᱟᱨᱮᱧ ᱞᱟᱹᱭ ᱟᱵᱚᱱ ᱠᱟᱱᱟ᱾ ᱛᱟᱦᱟᱸ ᱨᱮ ᱛᱟᱱᱟᱱᱟ ᱛᱟᱨᱟᱱᱟ, ᱛᱟᱦᱟᱸ ᱨᱮ ᱛᱟᱱᱟᱱᱟ ᱟᱱᱟ ᱛᱟᱨᱟᱱᱟ ᱛᱟᱦᱟᱨᱮ ᱛᱟᱱᱟᱱᱟ ᱨᱮ ᱛᱟᱦᱟᱨᱮ ᱱᱟᱱᱟ ᱱᱟᱱᱟ ᱱᱟ ᱨᱮ᱾ ᱩᱛᱛᱚᱨ ᱠᱷᱚᱱ ᱪᱚ ᱫᱚᱠᱠᱷᱤᱱᱤ ᱠᱷᱚᱱ ᱪᱚ, ᱩᱛᱛᱚᱨ ᱠᱷᱚᱱ ᱪᱚ ᱫᱚᱠᱠᱷᱤᱱᱤ ᱠᱷᱚᱱ ᱪᱚ ᱵᱚᱞᱚᱭᱮᱱᱟ ᱠᱤᱱ ᱠᱟᱴᱟ ᱵᱟᱰᱚᱦᱤ, ᱵᱚᱞᱚᱭᱮᱱᱟ ᱠᱤᱱ ᱛᱟᱞᱟ ᱠᱩᱞᱦᱤ ᱢᱟᱹᱡᱷᱤ ᱵᱟᱠᱷᱳᱞ ᱟᱠᱷᱲᱟ ᱠᱤᱱ ᱫᱩᱞᱩ ᱫᱩᱞᱩ ᱠᱮ᱾ ᱛᱟᱦᱟᱨᱮ ᱛᱟ ᱱᱟᱱᱟ ᱛᱟᱨᱟᱱᱟ, ᱛᱟᱦᱟᱨᱮ ᱛᱟ ᱱᱟᱱᱟ ᱛᱟᱨᱟᱱᱟ, ᱛᱟᱦᱟᱨᱮ ᱛᱟ ᱱᱟᱱᱟ ᱛᱟᱨᱟᱱᱟ, ᱛᱟᱦᱟᱨᱮ ᱛᱟ ᱱᱟᱱᱟ ᱛᱨᱟᱱᱟ, ᱛᱟᱦᱟᱨᱮ ᱛᱟ ᱱᱟᱱᱟ ᱱᱟᱱᱟ ᱱᱟ ᱡᱮ᱾ ᱱᱚᱣᱟ ᱫᱚ ᱦᱩᱭᱱᱟ ᱢᱟᱛᱣᱟᱨ ᱥᱮᱨᱮᱧ᱾ ᱟᱨ ᱥᱚᱦᱨᱟᱭ ᱞᱟᱜᱽᱲᱮ ᱚᱠᱛᱚ ᱨᱮ ᱡᱟᱦᱟᱸ ᱠᱚ ᱥᱮᱨᱮᱧᱟ, ᱚᱸᱰᱮ ᱨᱮᱫᱚ ᱟᱵᱚᱨᱮᱱ ᱵᱚᱭᱦᱟ ᱠᱚ ᱠᱚᱜᱮ ᱠᱚ ᱡᱟᱹᱥᱛᱤ ᱠᱚ ᱮᱱᱮᱡ ᱥᱮᱨᱮᱧᱮᱫ ᱛᱟᱵᱚᱱᱟ, ᱥᱮ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱡᱚᱛᱚ ᱜᱮ᱾ ᱛᱚ ᱚᱱᱠᱟ ᱞᱮᱠᱟ ᱥᱚᱦᱨᱟᱭ ᱞᱟᱜᱽᱲᱮ ᱚᱠᱛᱚ ᱨᱮ ᱡᱟᱦᱟᱸ ᱠᱚ ᱥᱮᱨᱮᱧᱟ, ᱠᱩᱞᱦᱤ ᱨᱮᱫᱚ ᱡᱷᱚᱢᱚᱨ ᱡᱷᱚᱢᱚᱨ ᱛᱚᱠᱚᱭ ᱠᱚᱫᱚ ᱢᱮᱱᱟᱜ ᱠᱚ, ᱠᱩᱞᱦᱤ ᱨᱮᱫᱚ ᱡᱷᱚᱢᱚᱨ ᱡᱷᱚᱢᱚᱨ ᱛᱚᱠᱚᱭ ᱠᱚᱫᱚ ᱢᱮᱱᱟᱜ ᱠᱚ, ᱛᱚᱠᱚᱭ ᱠᱚᱫᱚ ᱢᱮᱱᱟᱜ ᱠᱚ᱾ ᱠᱩᱞᱦᱤ ᱨᱮ ᱡᱷᱚᱢᱚᱨ ᱡᱷᱚᱢᱚᱨ ᱵᱚᱭᱦᱟ ᱵᱚᱦᱤᱱᱤᱭᱟ, ᱯᱨᱚᱠᱨᱤᱛᱤ ᱨᱮᱫᱚ ᱡᱷᱚᱢᱚᱨ ᱡᱷᱚᱢᱚᱨ ᱵᱚᱭᱦᱟ ᱵᱚᱦᱤᱱᱤ ᱢᱮᱱᱟᱜ ᱠᱚ᱾ ᱵᱚᱭᱦᱟ ᱛᱩᱢᱫᱟᱜ ᱴᱟᱢᱟᱠ, ᱛᱩᱢᱫᱟᱜ ᱴᱟᱢᱟᱠ ᱢᱮᱥᱟ ᱢᱮᱱᱟᱜ ᱵᱚᱱ᱾ ᱵᱚᱭᱦᱟ ᱵᱚᱦᱤᱱᱤ ᱢᱮᱱᱟᱜ ᱠᱚ᱾ ᱛᱩᱢᱫᱟᱜ ᱴᱟᱢᱟᱠ, ᱛᱩᱢᱫᱟᱜ ᱴᱟᱢᱟᱠ ᱢᱮᱥᱟ ᱢᱮᱱᱟᱜ ᱫᱚ᱾ ᱚᱲᱟᱜ ᱨᱮᱫᱚ ᱜᱩᱸᱫᱩᱨ ᱜᱩᱸᱫᱩᱨ ᱛᱚᱠᱚᱭ ᱠᱚᱫᱚ ᱢᱮᱱᱟᱜ ᱠᱚ᱾ ᱚᱲᱟᱜ ᱨᱮᱫᱚ ᱜᱩᱸᱫᱩᱨ ᱜᱩᱸᱫᱩᱨ ᱛᱚᱠᱚᱭ ᱠᱚᱫᱚ ᱢᱮᱱᱟᱜ ᱠᱚ᱾ ᱛᱚᱠᱚᱭ ᱠᱚᱫᱚ, ᱛᱚᱠᱚᱭ ᱠᱚᱫᱚ ᱢᱮᱥᱟ ᱢᱮᱱᱟᱜ ᱠᱚ᱾ ᱛᱚᱠᱚᱭ ᱠᱚᱫᱚ ᱢᱮᱱᱟᱜ ᱠᱚ᱾ ᱛᱚᱠᱚᱭ ᱠᱚᱫᱚ, ᱛᱚᱠᱚᱭ ᱠᱚᱫᱚ ᱢᱮᱥᱟ ᱢᱮᱱᱟᱜ ᱠᱚ᱾ ᱚᱲᱟᱜ ᱨᱮᱫᱚ ᱜᱩᱸᱫᱩᱨ ᱜᱩᱸᱫᱩᱨ ᱟᱭᱳ ᱵᱟᱵᱟ ᱢᱮᱱᱟᱜ ᱠᱤᱱ᱾ ᱚᱲᱟᱜ ᱨᱮᱫᱚ ᱜᱩᱸᱫᱩᱨ ᱜᱩᱸᱫᱩᱨ ᱟᱭᱳ ᱵᱟᱵᱟ ᱢᱮᱱᱟᱜ ᱠᱤᱱ᱾ ᱦᱟᱺᱰᱤ ᱴᱩᱠᱩᱡ ᱪᱟᱣᱞᱮ ᱨᱟᱥᱟ ᱢᱮᱥᱟ ᱢᱮᱱᱟᱜ ᱫᱚ᱾ ᱟᱭᱳ ᱵᱟᱵᱟ ᱢᱮᱱᱟᱜ ᱠᱤᱱ᱾ ᱦᱟᱺᱰᱤ ᱴᱩᱠᱩᱡ ᱪᱟᱣᱞᱮ ᱨᱟᱥᱟ ᱢᱮᱥᱟ ᱢᱮᱱᱟᱜ ᱫᱚ᱾ ᱛᱚ ᱱᱚᱣᱟ ᱦᱩᱭᱱᱟ ᱥᱚᱦᱨᱟᱭ ᱞᱟᱜᱽᱲᱮ ᱥᱮᱨᱮᱧ᱾ ᱛᱚ ᱱᱚᱝᱠᱟ ᱜᱮ ᱟᱭᱢᱟ ᱠᱚ ᱥᱮᱨᱮᱧ ᱫᱩᱨᱟᱹᱝ ᱛᱟᱵᱚᱱᱟ᱾ ᱛᱚ ᱥᱮᱨᱮᱧ ᱫᱚ ᱟᱭᱢᱟ ᱜᱮ ᱢᱮᱱᱟᱜᱼᱟ, ᱢᱮᱱᱠᱷᱟᱱ ᱟᱵᱚᱱᱟᱜ ᱡᱟᱦᱟᱸ ᱢᱟᱱᱟᱣ ᱢᱟᱯᱱᱟᱣ ᱱᱚᱜᱼᱚ ᱱᱚᱣᱟ ᱥᱚᱦᱨᱟᱭ ᱠᱚ 5 ᱢᱟᱦᱟ ᱨᱮᱱᱟᱜ ᱡᱟᱦᱟᱸ ᱢᱟᱱᱟᱣ ᱢᱟᱯᱱᱟᱣ, ᱱᱚᱣᱟ ᱟᱨᱚ ᱡᱟᱸᱠ ᱡᱚᱢᱚᱠ ᱥᱟᱺᱦᱤᱡ ᱵᱚᱱ ᱢᱟᱱᱟᱣᱟ᱾ ᱛᱚ ᱚᱱᱟ ᱞᱟᱹᱜᱤᱫ ᱛᱮ ᱟᱵᱚ ᱡᱟᱦᱟᱸ ᱱᱮᱛᱟᱨ ᱨᱮᱱ ᱞᱮᱴᱠᱟ ᱠᱚ, ᱩᱱᱠᱩ ᱠᱚ ᱫᱤᱥ ᱦᱩᱫᱤᱥ ᱵᱚᱱ ᱮᱢ ᱪᱟᱞ ᱟᱠᱚᱣᱟ ᱡᱮ ᱥᱚᱦᱨᱟᱭ ᱨᱮᱱᱟᱜ ᱛᱮᱛᱮᱫ, ᱥᱚᱦᱨᱟᱭ ᱨᱮᱱᱟᱜ ᱤᱢᱯᱚᱨᱴᱮᱱᱥ ᱥᱮ ᱪᱮᱫ ᱠᱟᱱᱟ, ᱱᱚᱣᱟ ᱪᱮᱫᱟᱜ ᱵᱚᱱ ᱢᱟᱱᱟᱣ ᱮᱫᱟ, ᱪᱮᱫᱟᱜ ᱢᱟᱱᱟᱣ ᱞᱟᱹᱠᱛᱤ ᱠᱟᱱ ᱛᱟᱵᱚᱱᱟ, ᱱᱚᱣᱟ ᱢᱟᱱᱟᱣ ᱠᱟᱛᱮ ᱦᱟᱯᱮᱱ ᱪᱮᱫ ᱦᱩᱭᱩᱜ ᱛᱟᱵᱚᱱᱟ᱾ ᱛᱟᱦᱞᱮ ᱱᱚᱰᱮ ᱟᱵᱚ ᱵᱚᱱ ᱵᱩᱡᱷᱟᱹᱣᱟ, ᱥᱚᱦᱨᱟᱭ ᱫᱚ ᱢᱤᱫᱴᱟᱝ ᱥᱟᱱᱛᱟᱲ ᱡᱟᱹᱛᱤ ᱠᱚᱣᱟᱜ ᱢᱤᱫᱴᱟᱝ ᱯᱚᱨᱚᱵᱽ᱾ ᱱᱚᱣᱟ ᱢᱤᱫᱴᱟᱝ ᱡᱟᱹᱛᱤ ᱨᱮᱱᱟᱜ ᱩᱯᱨᱩᱢ ᱥᱚᱫᱚᱨ ᱫᱟᱭ, ᱡᱟᱦᱟᱸ ᱣᱟᱨᱞᱰ ᱨᱮᱜᱮ ᱵᱚᱱ ᱛᱟᱦᱮᱱ, ᱡᱟᱹᱛᱤ ᱨᱮᱱᱟᱜ ᱢᱤᱫᱴᱟᱝ ᱩᱯᱨᱩᱢᱮ ᱥᱚᱫᱚᱨ ᱦᱚᱪᱚᱭᱮᱫᱟᱭ ᱡᱮ ᱱᱚᱣᱟ ᱥᱚᱦᱨᱟᱭ ᱯᱚᱨᱚᱵᱽ, ᱱᱚᱣᱟ ᱥᱚᱦᱨᱟᱭ ᱯᱚᱨᱚᱵᱽ ᱫᱚ ᱟᱵᱚ ᱥᱟᱱᱛᱟᱲ ᱠᱚ ᱵᱷᱤᱛᱤᱨ ᱨᱮᱜᱮ ᱢᱮᱱᱟᱜᱼᱟ, ᱧᱮᱞ ᱧᱟᱢᱚᱜᱼᱟ, ᱡᱟᱦᱟᱸ ᱥᱚᱦᱨᱟᱭ ᱵᱚᱱ ᱢᱟᱱᱟᱣ ᱮᱫᱟ᱾ ᱱᱚᱣᱟ ᱵᱚᱱ ᱢᱟᱱᱟᱣ ᱤᱫᱤ ᱞᱮᱠᱷᱟᱱ ᱟᱵᱚ ᱡᱟᱦᱟᱸ ᱡᱟᱹᱛᱤ ᱢᱮᱱᱟᱜ ᱵᱚᱱᱟ, ᱥᱟᱱᱛᱟᱲ ᱡᱟᱹᱛᱤ, ᱡᱟᱦᱟᱸ ᱣᱟᱨᱞᱰ ᱨᱮᱜᱮ, ᱟᱵᱚ ᱠᱤᱱᱛᱩ ᱚᱱᱟ ᱛᱟᱞᱟ ᱛᱮᱵᱚᱱ ᱟᱵᱚᱣᱟᱜ ᱡᱟᱹᱛ ᱩᱯᱨᱩᱢ ᱦᱩᱭ ᱫᱟᱲᱮᱭᱟᱜᱼᱟ᱾ ᱡᱮᱢᱚᱱ ᱵᱤᱵᱷᱤᱱᱱᱚ, ᱡᱮᱢᱚᱱ ᱱᱩᱠᱩ ᱵᱤᱫᱮᱥᱤ ᱠᱷᱨᱤᱥᱴᱟᱱ, ᱩᱱᱠᱩ ᱡᱮᱢᱚᱱ ᱵᱚᱲᱚ ᱫᱤᱱ ᱠᱚ ᱢᱟᱱᱟᱣᱟ, ᱮᱠᱥᱢᱟᱥ ᱰᱮ, ᱛᱚ ᱩᱱᱠᱩᱣᱟᱜ ᱚᱱᱟ ᱢᱤᱫᱴᱟᱝ ᱯᱚᱨᱚᱵᱽ, ᱩᱱᱠᱩ ᱚᱱᱟ ᱠᱚ ᱢᱟᱱᱟᱣᱮᱫ ᱛᱟᱠᱚᱣᱟ᱾ ᱟᱵᱚ ᱦᱚᱸ ᱱᱚᱣᱟ ᱢᱤᱫᱴᱟᱝ ᱢᱟᱨᱟᱝ ᱯᱚᱨᱚᱵᱽ ᱠᱟᱱ ᱛᱟᱵᱚᱱᱟ ᱥᱚᱦᱨᱟᱭ᱾ ᱛᱚ ᱱᱚᱣᱟ ᱡᱩᱫᱤ ᱵᱚᱱ ᱢᱟᱱᱟᱣ ᱢᱟᱯᱱᱟᱣ ᱵᱚᱱ ᱡᱤᱭᱟᱹᱲ ᱤᱫᱤᱭᱟ, ᱛᱟᱦᱞᱮ ᱟᱵᱚ ᱢᱤᱫᱴᱟᱝ ᱡᱟᱹᱛᱤ ᱨᱮᱱᱟᱜ ᱩᱯᱨᱩᱢ ᱦᱤᱡᱩᱜᱼᱟ ᱡᱮ ᱟᱵᱚ ᱱᱚᱣᱟ ᱫᱚ ᱮᱠᱢᱟᱛᱨᱚ ᱥᱟᱱᱛᱟᱲ ᱠᱚ ᱢᱟᱱᱟᱣᱟ᱾ ᱛᱚ ᱦᱚᱸᱜᱼᱚ ᱱᱚᱣᱟ ᱥᱟᱶ ᱥᱟᱶᱛᱮ ᱵᱤᱵᱷᱤᱱᱱᱚ ᱟᱨᱚ ᱯᱚᱨᱚᱵᱽ ᱢᱮᱱᱟᱜ ᱛᱟᱵᱚᱱᱟ, ᱚᱱᱟ ᱠᱚᱦᱚᱸ ᱜᱟᱹᱦᱤᱨ ᱵᱚᱱ ᱵᱟᱰᱟᱭᱟ ᱥᱮ ᱵᱚᱱ ᱵᱟᱰᱟᱭ ᱦᱚᱪᱚ ᱠᱚᱣᱟ᱾ ᱛᱚ ᱱᱚᱜᱼᱚ ᱱᱚᱣᱟ ᱪᱤᱱᱛᱟᱹ ᱫᱷᱟᱨᱟ ᱠᱟᱛᱮ ᱡᱩᱫᱤ ᱟᱵᱚ ᱵᱚᱱ ᱞᱟᱦᱟᱜᱼᱟ, ᱛᱟᱦᱞᱮ ᱟᱨᱚ ᱱᱟᱯᱟᱭᱚᱜᱼᱟ᱾ ᱟᱨᱚ ᱪᱮᱫ ᱤᱧ ᱢᱮᱱᱟ, ᱱᱚᱜᱼᱚᱭ ᱡᱮ ᱡᱚᱛᱚ ᱠᱷᱚᱱᱟᱜ ᱨᱟᱹᱥᱠᱟᱹᱧ ᱵᱩᱡᱷᱟᱹᱣ ᱮᱫᱟ ᱛᱮᱦᱮᱧ, ᱡᱮ ᱟᱯᱮ ᱠᱚ ᱥᱟᱞᱟᱜ ᱠᱟᱛᱷᱟ ᱨᱚᱯᱚᱲ ᱥᱟᱶᱛᱮ ᱡᱳᱜᱟᱡᱳᱜᱽ ᱛᱟᱞᱟᱛᱮ ᱱᱚᱜᱼᱚᱭ ᱡᱮ ᱢᱮᱱᱟᱜ ᱯᱮ ᱛᱟᱵᱚᱱᱟ ᱵᱤᱵᱷᱤᱱᱱᱚ ᱫᱤᱥᱚᱢ ᱛᱟᱞᱟᱨᱮ, ᱟᱯᱮ ᱠᱚ ᱥᱟᱞᱟᱜ ᱡᱮ ᱱᱚᱜᱼᱚᱭ ᱡᱳᱜᱟᱡᱳᱜᱽ ᱠᱟᱛᱮ ᱥᱚᱦᱨᱟᱭ ᱵᱤᱥᱚᱭ ᱛᱮ ᱦᱳᱠ, ᱡᱟᱦᱟᱱᱟᱜ ᱵᱤᱥᱚᱭ ᱛᱮ ᱦᱳᱠ, ᱟᱵᱚ ᱡᱮᱵᱚᱱ ᱚᱱᱞᱟᱭᱤᱱ ᱛᱮ ᱵᱚᱱ ᱨᱚᱯᱚᱲ ᱠᱟᱱᱟ, ᱥᱮᱵᱚᱱ ᱱᱚᱣᱟ ᱢᱚᱱᱮᱨ ᱵᱷᱟᱵ ᱵᱚᱱ ᱥᱮ ᱟᱵᱚ ᱨᱟᱹᱥᱠᱟᱹ ᱵᱚᱱ ᱥᱚᱫᱚᱨ ᱮᱫᱟ, ᱱᱚᱣᱟ ᱜᱮ ᱦᱩᱭᱩᱜ ᱠᱟᱱᱟ ᱟᱹᱰᱤ ᱢᱟᱨᱟᱝ ᱠᱟᱛᱷᱟ᱾ ᱥᱮᱫᱟᱭ ᱫᱚ ᱚᱠᱟᱨᱮ ᱢᱮᱱᱟᱜ ᱵᱚᱱᱟ, ᱩᱱᱟᱹᱜ ᱵᱟᱵᱚᱱ ᱵᱩᱡᱽ ᱫᱟᱲᱮᱭᱟᱜ ᱠᱟᱱᱟ᱾ ᱡᱮ ᱢᱮᱱᱠᱷᱟᱱ ᱱᱚᱜᱼᱚ ᱱᱚᱣᱟ ᱢᱤᱰᱤᱭᱟ ᱛᱟᱞᱟᱛᱮ ᱥᱮ ᱱᱚᱣᱟ ᱴᱮᱠᱱᱳᱞᱚᱡᱤ ᱛᱟᱞᱟᱛᱮ ᱡᱮ ᱟᱵᱚ ᱡᱮ ᱫᱮᱥ ᱵᱤᱫᱮᱥ ᱨᱮᱱ ᱦᱚᱲ ᱵᱚᱱ ᱡᱳᱜᱟᱡᱳᱜᱽ ᱠᱟᱛᱮ ᱵᱚᱱ ᱢᱟᱱᱟᱣ ᱫᱟᱲᱮᱭᱟᱜ ᱠᱟᱱᱟ, ᱥᱮᱵᱚᱱ ᱢᱤᱫᱴᱟᱝ ᱯᱚᱨᱤᱵᱟᱨ ᱞᱮᱠᱟ ᱦᱚᱸᱵᱚᱱ ᱵᱩᱡᱽ ᱮᱫᱟ ᱡᱮ ᱟᱵᱚᱱᱟᱜ ᱢᱮᱱᱟᱜ ᱠᱚᱣᱟ ᱟᱞᱮᱨᱮᱱ ᱵᱷᱟᱹᱭᱟᱹᱛ ᱵᱚᱝᱥᱚ ᱡᱮ ᱫᱮᱥ ᱵᱤᱫᱮᱥ ᱨᱮ ᱧᱮᱯᱮᱞ ᱧᱟᱯᱟᱢ ᱠᱟᱱᱟ ᱵᱚᱱ ᱱᱚᱣᱟ ᱴᱮᱠᱱᱳᱞᱚᱡᱤ ᱫᱟᱨᱟᱭ ᱛᱮ᱾ ᱱᱚᱣᱟ ᱜᱮ ᱟᱯᱮ ᱡᱟᱦᱟᱸ ᱯᱮ ᱚᱨᱜᱟᱱᱟᱭᱤᱡᱽ ᱠᱟᱜ ᱛᱟᱵᱚᱱᱟ ᱱᱚᱣᱟ ᱯᱨᱳᱜᱨᱟᱢ, ᱤᱧ ᱯᱟᱦᱴᱟ ᱠᱷᱚᱱ ᱫᱚ ᱟᱹᱰᱤ ᱟᱹᱰᱤ ᱥᱟᱨᱦᱟᱣ᱾ ᱛᱚ ᱱᱚᱣᱟ ᱟᱨᱚ ᱪᱤᱠᱟᱹ ᱛᱮᱵᱚᱱ ᱞᱟᱦᱟ ᱤᱫᱤᱭᱟ, ᱛᱚ ᱤᱧ ᱯᱟᱦᱴᱟ ᱦᱮᱸ, ᱡᱟᱛᱮ ᱥᱮᱨᱮᱧ ᱞᱮᱠᱟᱛᱮ ᱦᱩᱭᱩᱜ, ᱨᱩ ᱞᱮᱠᱟᱛᱮ ᱦᱩᱭᱩᱜ, ᱛᱤᱨᱭᱳ ᱞᱮᱠᱟᱛᱮ ᱦᱩᱭᱩᱜ, ᱵᱟᱱᱟᱢ ᱞᱮᱠᱟᱛᱮ ᱦᱩᱭᱩᱜ, ᱥᱮ ᱞᱟᱠᱪᱟᱨ ᱱᱮᱢᱟᱪᱟᱨ ᱟᱨ ᱡᱟᱦᱟᱱᱟᱜ ᱠᱚ ᱚᱱᱠᱟᱱᱟᱜ ᱡᱩᱫᱤ ᱟᱨᱚ ᱫᱤᱥ ᱦᱩᱫᱤᱥ ᱯᱮ ᱠᱷᱚᱡᱚᱜᱼᱟ, ᱥᱮ ᱚᱱᱠᱟ ᱛᱟᱞᱟᱛᱮ ᱚᱱᱟ ᱠᱚᱦᱚᱧ ᱮᱢ ᱥᱚᱯᱚᱦᱚᱫ ᱟᱯᱮ ᱛᱟᱵᱚᱱᱟ᱾ ᱥᱮ ᱜᱚᱲᱚᱧ ᱮᱢᱟ ᱯᱮ ᱛᱟᱵᱚᱱᱟ, ᱡᱟᱦᱟᱸ ᱫᱚ ᱦᱤᱡᱩᱜ ᱠᱟᱱ ᱫᱟᱨᱟᱭ ᱠᱟᱱ ᱞᱮᱴᱠᱟ ᱠᱚ ᱩᱱᱠᱩ ᱠᱚ ᱟᱸᱜᱚᱪ ᱧᱟᱢ ᱫᱟᱲᱮᱭᱟ ᱛᱟᱵᱚᱱ ᱢᱟ᱾ ᱛᱚ ᱤᱧ ᱯᱟᱦᱴᱟ ᱠᱷᱚᱱ ᱚᱱᱟᱜᱤᱧ ᱞᱟᱹᱭ ᱦᱚᱪᱚᱭ ᱛᱟᱵᱚᱱᱟ᱾ ᱤᱧ ᱯᱟᱦᱴᱟ ᱠᱷᱚᱱ ᱫᱚ ᱟᱨᱚ ᱜᱚᱲᱚ ᱨᱮ ᱢᱤᱱᱟᱹᱧᱟ᱾ ᱛᱚ ᱚᱱᱟ ᱞᱟᱹᱜᱤᱫ ᱜᱮ, ᱟᱨ ᱡᱷᱚᱛᱚ ᱠᱷᱚᱱᱟᱜ ᱱᱚᱰᱮ ᱛᱮᱦᱮᱧ ᱫᱮᱵᱮᱱᱫᱨᱚ ᱜᱚᱢᱠᱮ ᱡᱟᱦᱟᱸ ᱟᱡ ᱤᱧ ᱥᱟᱞᱟᱜ ᱯᱟᱸᱡᱟ ᱧᱟᱢ ᱠᱟᱛᱮ ᱡᱳᱜᱟᱡᱳᱜᱽ ᱠᱮᱫᱟᱭ, ᱚᱱᱟ ᱞᱟᱹᱜᱤᱫ ᱛᱮ ᱫᱮᱵᱮᱱᱫᱨᱚ ᱜᱚᱢᱠᱮ ᱟᱭᱢᱟ ᱥᱟᱨᱦᱟᱣ ᱤᱧ ᱟᱬᱛᱤᱭᱟᱭ ᱠᱟᱱᱟ, ᱪᱟᱞᱟᱭ ᱠᱟᱱᱟ᱾ ᱦᱮᱸ, ᱟᱨ ᱚᱱᱟ ᱥᱟᱶᱛᱮ ᱯᱨᱮᱡᱮᱱᱴᱮᱥᱚᱱ ᱨᱮ ᱡᱟᱦᱟᱸᱭ ᱡᱷᱟᱲᱮᱥᱣᱚᱨ ᱜᱚᱢᱠᱮ, ᱟᱢ ᱦᱚᱸ ᱡᱟᱦᱟᱸ ᱟᱢᱮᱢ ᱯᱨᱮᱡᱮᱱᱴᱮᱥᱚᱱ ᱮᱫ ᱛᱟᱵᱚᱱᱟ, ᱟᱹᱰᱤ ᱱᱟᱯᱟᱭ, ᱡᱮ ᱱᱚᱜᱼᱚ ᱱᱚᱝᱠᱟ ᱛᱟᱞᱟᱛᱮ ᱯᱚᱨᱤᱪᱟᱞᱚᱱᱟ ᱛᱟᱞᱟᱛᱮ, ᱚᱱᱞᱟᱭᱤᱱ ᱛᱟᱞᱟᱛᱮ ᱡᱮ ᱴᱮᱠᱱᱳᱞᱚᱡᱤ ᱢᱟᱫᱽᱫᱷᱚᱢ ᱛᱮ ᱡᱮ ᱡᱷᱚᱛᱚ ᱦᱚᱲ ᱥᱟᱞᱟᱜ ᱠᱟᱱᱮᱠᱴ ᱠᱟᱛᱮ ᱡᱮ ᱢᱤᱫᱴᱟᱝ ᱯᱨᱳᱜᱨᱟᱢ ᱮᱢ ᱥᱟᱯᱲᱟᱣᱮᱫ ᱛᱟᱵᱚᱱᱟ, ᱚᱱᱟ ᱞᱟᱹᱜᱤᱫ ᱟᱭᱢᱟ ᱥᱟᱨᱦᱟᱣ᱾ ᱟᱨ ᱡᱟᱦᱟᱸᱭ ᱠᱚ ᱵᱚᱭᱦᱟ ᱠᱚ ᱢᱮᱱᱟᱜ ᱠᱚ ᱛᱟᱵᱚᱱᱟ, ᱤᱧ ᱯᱟᱦᱴᱟ ᱠᱷᱚᱱ ᱦᱚᱸ ᱩᱱᱠᱩ ᱦᱚᱸ ᱟᱭᱢᱟ ᱥᱟᱨᱦᱟᱣ᱾ ᱛᱚ ᱱᱚᱜᱼᱚ ᱱᱚᱝᱠᱟ ᱜᱮ ᱯᱨᱚᱛᱮᱠᱴᱤ ᱥᱟᱞᱮ ᱨᱮᱭᱟᱜ ᱱᱚᱝᱠᱟ ᱡᱩᱫᱤ ᱚᱱᱞᱟᱭᱤᱱ ᱛᱮᱵᱚᱱ ᱢᱟᱱᱟᱣ ᱫᱟᱲᱮᱭᱟᱜᱼᱟ, ᱛᱟᱦᱚᱞᱮ ᱠᱷᱟᱱ ᱱᱚᱜᱼᱚᱭ ᱡᱮ ᱦᱤᱡᱩᱜ ᱠᱟᱱ ᱞᱮᱴᱠᱟ ᱠᱚ ᱟᱨᱚ ᱵᱷᱟᱜᱮ ᱧᱚᱜ ᱠᱚ ᱟᱸᱜᱚᱪ ᱫᱟᱲᱮᱭᱟ ᱛᱟᱵᱚᱱᱟ, ᱱᱚᱣᱟ ᱤᱧᱟᱹᱜ ᱫᱤᱥ ᱦᱩᱫᱤᱥ᱾ ᱟᱨ ᱚᱱᱟ ᱞᱮᱠᱟᱛᱮ ᱡᱟᱦᱟᱸ ᱥᱟᱢᱫᱟ ᱥᱮ ᱥᱟᱱᱛᱟᱞᱤ ᱟᱨᱴ ᱢᱤᱣᱡᱤᱠ ᱰᱟᱱᱥ ᱮᱠᱟᱰᱮᱢᱤ ᱡᱟᱦᱟᱸᱧ ᱵᱮᱨᱮᱫ ᱟᱠᱟᱫᱟ, ᱤᱧᱟᱹᱜ ᱪᱤᱱᱛᱟᱹ ᱫᱷᱟᱨᱟ ᱦᱚᱸ ᱱᱚᱣᱟ ᱠᱟᱱᱟ ᱡᱮ ᱱᱚᱣᱟ ᱚᱨᱜᱟᱱᱟᱭᱤᱡᱽ ᱛᱟᱞᱟᱛᱮ ᱣᱟᱨᱞᱰ ᱨᱮᱱ ᱡᱟᱦᱟᱸ ᱠᱚᱬ ᱨᱮᱜᱮ ᱠᱚ ᱛᱟᱦᱮᱱ ᱛᱟᱵᱚᱱᱟ ᱟᱵᱚᱨᱮᱱ ᱠᱷᱮᱨᱣᱟᱞ ᱵᱚᱝᱥᱚ ᱥᱟᱱᱛᱟᱲ ᱠᱚ, ᱩᱱᱠᱩ ᱱᱚᱣᱟ ᱞᱟᱠᱪᱟᱨ ᱨᱮᱱᱟᱜ ᱤᱱᱯᱷᱚᱨᱢᱮᱥᱚᱱ ᱮᱢᱟ ᱠᱚ ᱦᱩᱭᱩᱜᱼᱟ ᱟᱨ ᱵᱟᱲᱟᱭ ᱦᱚᱪᱚ ᱠᱚ ᱦᱩᱭᱩᱜᱼᱟ ᱡᱮ ᱤᱧᱟᱹᱜ ᱩᱯᱨᱩᱢ ᱫᱚ ᱥᱟᱱᱛᱟᱲ ᱠᱟᱱᱟ᱾ ᱛᱚᱵᱮᱱᱟ ᱣᱟᱨᱞᱰ ᱨᱮ ᱟᱵᱚ ᱟᱹᱫᱤᱢ ᱡᱟᱹᱛᱤ ᱢᱮᱱᱛᱮ ᱴᱤᱠᱟᱹᱣ ᱵᱚᱱ ᱛᱟᱦᱮᱸ ᱫᱟᱲᱮᱭᱟᱜᱼᱟ᱾ ᱤᱧ ᱱᱚᱣᱟᱧ ᱢᱚᱱᱮᱭᱮᱫᱟ, ᱱᱚᱣᱟ ᱠᱚ ᱡᱩᱫᱤ ᱵᱚᱱ ᱡᱤᱭᱟᱹᱲ ᱫᱚᱦᱚ ᱫᱟᱲᱮᱭᱟᱜ ᱛᱟᱵᱚᱱᱟ᱾ ᱛᱟᱦᱞᱮ ᱫᱮᱵᱮᱱᱫᱨᱚ ᱜᱚᱢᱠᱮ᱾ ᱟᱹᱰᱤ ᱟᱹᱰᱤ ᱱᱟᱯᱟᱭ, ᱪᱚᱱᱫᱨᱚ ᱢᱳᱦᱚᱱ ᱜᱚᱢᱠᱮ᱾ ᱡᱮᱛᱮᱭᱟᱜ ᱵᱤᱱ ᱠᱟᱵᱷᱟᱨ ᱠᱮᱜᱼᱟ, ᱮᱠᱪᱩᱭᱮᱞᱤ ᱟᱹᱞᱤᱧ ᱮᱰ ᱨᱮᱱᱟᱜ ᱥᱠᱳᱯ ᱜᱮ ᱵᱟᱹᱱᱩᱜᱼᱟ, ᱚᱞᱢᱳᱥᱴ ᱡᱮᱛᱮᱭᱟᱜ ᱵᱤᱱ ᱞᱟᱹᱭ ᱠᱮᱜᱼᱟ᱾ ᱟᱫᱚ ᱟᱹᱞᱤᱧ ᱵᱟᱹᱞᱤᱧ ᱨᱤᱯᱤᱴᱟ, ᱢᱟᱱᱮ ᱮᱦᱚᱵ ᱠᱷᱚᱱ ᱢᱩᱪᱟᱹᱫ ᱫᱷᱟᱹᱨᱤᱡ ᱟᱨ ᱟᱞᱮᱭᱟᱜ ᱚᱨᱜᱟᱱᱟᱭᱡᱮᱥᱚᱱ ᱵᱟᱠᱷᱨᱟ ᱥᱮ ᱤᱱ ᱡᱮᱱᱟᱨᱮᱞ ᱟᱵᱚ ᱥᱟᱶᱛᱟ ᱵᱟᱠᱷᱨᱟ ᱡᱟᱦᱟᱸ ᱟᱹᱵᱤᱱ ᱵᱤᱱ ᱠᱳᱥᱤᱥ ᱟᱠᱟᱜᱼᱟ, ᱟᱨ ᱟᱵᱚ ᱪᱮᱫ ᱞᱮᱠᱟᱛᱮ ᱡᱮᱛᱮ ᱦᱚᱲ ᱛᱮᱵᱚᱱ ᱚᱱᱟ ᱨᱮᱵᱚᱱ ᱢᱮᱥᱟ ᱫᱟᱲᱮᱭᱟᱜᱼᱟ ᱟᱨ ᱚᱱᱟ ᱨᱮᱱᱟᱜ ᱮᱰᱵᱷᱟᱱᱴᱮᱡᱽ ᱵᱚᱱ ᱦᱟᱛᱟᱣ ᱫᱟᱲᱮᱭᱟᱜᱼᱟ ᱥᱮ ᱜᱚᱲᱚ ᱥᱚᱯᱚᱦᱚᱫ ᱵᱚᱱ ᱠᱩᱨᱩᱢᱩᱴᱩ ᱫᱟᱲᱮᱭᱟᱜᱼᱟ, ᱦᱮᱸ ᱥᱮ? ᱡᱮᱛᱮ ᱵᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ, ᱟᱹᱵᱤᱱ ᱴᱟᱭᱤᱢ ᱵᱤᱱ ᱮᱢ ᱠᱮᱜᱼᱟ ᱟᱨ ᱟᱞᱮ ᱥᱟᱞᱟᱜ ᱛᱮᱦᱮᱧ ᱵᱤᱱ ᱢᱮᱥᱟᱭᱮᱱᱟ᱾ ᱟᱪᱪᱷᱟ᱾ ᱥᱟᱨᱦᱟᱣ, ᱟᱹᱰᱤ ᱥᱟᱨᱦᱟᱣ᱾ ᱦᱮᱸ, ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱡᱚᱦᱟᱨ ᱜᱮ᱾ ᱦᱮᱸ, ᱡᱚᱦᱟᱨ ᱜᱮ᱾ ᱱᱟᱣᱟ ᱜᱮ ᱦᱟᱸᱜ ᱟᱹᱞᱤᱧ ᱫᱚ ᱱᱚᱣᱟ ᱡᱩᱢ ᱢᱤᱴᱤᱝ ᱠᱚᱨᱮ ᱫᱚᱞᱤᱧ ᱮᱴᱮᱱᱰᱮᱜᱼᱟ᱾ ᱟᱫᱚ ᱯᱨᱚᱛᱷᱚᱢ ᱫᱚ ᱚᱱᱟ ᱠᱷᱟᱹᱛᱤᱨ ᱛᱮ ᱟᱫᱚ ᱚᱱᱟ ᱚᱰᱤᱭᱳ ᱠᱚᱨᱮᱱᱟᱜ ᱠᱟᱹᱡ ᱯᱨᱚᱵᱞᱮᱢ ᱵᱟᱹᱞᱤᱧ ᱥᱚᱡᱷᱮ ᱫᱟᱲᱮᱭᱟᱜᱼᱟ᱾ ᱡᱟᱠ, ᱟᱫᱚ ᱵᱟᱹᱵᱩ ᱠᱩᱞᱤ ᱠᱩᱞᱤ ᱛᱮ ᱡᱟᱦᱟᱸ ᱜᱮᱞᱤᱧ, ᱚᱱᱟ ᱫᱚ ᱦᱟᱸᱜ ᱞᱤᱧ ᱴᱷᱤᱠ ᱠᱮᱫ ᱜᱮᱭᱟ᱾ ᱛᱚ ᱱᱤᱛ ᱦᱟᱹᱵᱤᱡ ᱟᱯᱮ ᱠᱚᱣᱟᱜ ᱯᱨᱳᱜᱨᱟᱢ ᱟᱸᱡᱚᱢ ᱠᱟᱛᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱥᱟᱺᱜᱤᱧ ᱫᱤᱥᱚᱢ ᱨᱮ ᱛᱟᱦᱮᱸ ᱠᱟᱛᱮ ᱨᱮᱦᱚᱸ ᱡᱟᱱᱟᱢ ᱟᱹᱛᱩ ᱫᱤᱥᱚᱢ ᱨᱮᱱᱟᱜ ᱱᱚᱜᱼᱚ ᱱᱚᱝᱠᱟᱱ ᱩᱭᱦᱟᱹᱨ ᱟᱯᱮ ᱠᱚ ᱡᱷᱚᱛᱚ ᱯᱮ ᱥᱩᱛᱩᱜ ᱫᱟᱨᱟᱭ ᱟᱠᱟᱜᱼᱟ, ᱚᱱᱟᱜᱮ ᱟᱹᱰᱤ ᱠᱩᱥᱤ ᱨᱮᱱᱟᱜ ᱠᱟᱛᱷᱟ᱾ ᱟᱫᱚ ᱟᱹᱞᱤᱧ ᱯᱟᱦᱴᱟ ᱠᱷᱚᱱ ᱫᱚ ᱦᱟᱸᱜ ᱡᱟᱹᱥᱛᱤ ᱫᱚ ᱵᱟᱹᱞᱤᱧ ᱞᱟᱹᱭᱟ᱾ ᱛᱚ ᱮᱱᱠᱷᱟᱱ ᱱᱚᱝᱠᱟ ᱜᱮ ᱡᱤᱭᱟᱹᱲ ᱫᱚᱦᱚ ᱞᱟᱜᱟᱫ ᱛᱮᱫᱚ ᱟᱵᱚ ᱡᱟᱛᱮ ᱟᱵᱚᱣᱟᱜ ᱯᱚᱨᱚᱢᱯᱚᱨᱟ ᱥᱚᱝᱥᱠᱨᱤᱛᱤ ᱡᱟᱦᱟᱸ ᱠᱤ ᱚᱠᱟ ᱠᱚ ᱟᱵᱚ ᱵᱟᱧᱪᱟᱣ ᱫᱚᱦᱚ ᱡᱚᱨᱩᱨᱤ ᱠᱟᱱᱟ, ᱚᱱᱟ ᱠᱚᱜᱮ ᱵᱚᱱ ᱵᱟᱧᱪᱟᱣ ᱫᱚᱦᱚᱭᱟ᱾ ᱱᱚᱣᱟ ᱵᱷᱤᱛᱤᱨ ᱨᱮ ᱟᱹᱰᱤ ᱜᱟᱱ ᱜᱮ ᱚᱱᱫᱷᱚ ᱵᱤᱥᱣᱟᱥ ᱠᱚᱦᱚᱸ ᱢᱮᱱᱟᱜᱼᱟ, ᱡᱟᱦᱟᱸ ᱠᱤ ᱚᱱᱟ ᱚᱱᱫᱷᱚ ᱵᱤᱥᱣᱟᱥ ᱠᱚᱫᱚ ᱟᱫᱚ ᱵᱟᱵᱚᱱ ᱥᱚᱸᱜᱮ ᱫᱟᱨᱟᱭᱟ, ᱵᱩᱜᱤᱭᱟᱜ ᱜᱮᱵᱚᱱ ᱥᱚᱸᱜᱮ ᱫᱟᱨᱟᱭᱟ᱾ ᱟᱨ ᱟᱹᱞᱤᱧ ᱯᱟᱦᱴᱟ ᱠᱷᱚᱱᱟᱜ ᱫᱚ ᱱᱤᱱᱟᱹᱜ ᱜᱮ, ᱟᱵᱚ ᱵᱟᱦᱨᱮ ᱫᱤᱥᱚᱢ ᱨᱮ ᱢᱮᱱᱟᱜ ᱵᱚᱱ ᱚᱠᱚᱭ ᱠᱚ, ᱩᱱᱠᱩ ᱱᱤᱱᱟᱹᱜ ᱜᱮᱞᱤᱧ ᱟᱥᱚᱜᱼᱟ ᱡᱮ ᱟᱵᱚ ᱫᱚ ᱢᱩᱞ ᱫᱤᱥᱚᱢ ᱠᱟᱱ ᱛᱟᱵᱚᱱᱟ ᱵᱷᱟᱨᱚᱛ ᱨᱮ, ᱛᱚ ᱵᱤᱫᱮᱥ ᱨᱮᱵᱚᱱ ᱛᱟᱦᱮᱱ ᱨᱮᱦᱚᱸ ᱡᱩᱫᱤᱭᱳ ᱩᱱᱠᱩ ᱨᱮᱸᱜᱮᱡ ᱜᱮ ᱨᱮᱦᱚᱸ, ᱱᱟᱪᱟᱨ ᱜᱮ ᱨᱮᱦᱚᱸ ᱠᱚ, ᱩᱱᱠᱩ ᱠᱚᱣᱟᱜ ᱱᱚᱜᱼᱚ ᱱᱚᱝᱠᱟᱱ ᱫᱤᱥ ᱦᱩᱫᱤᱥ ᱪᱮᱫ ᱞᱮᱠᱟᱨᱮ ᱟᱨᱦᱚᱸ ᱵᱚᱱ ᱢᱟᱲᱟᱝ ᱥᱮᱱ ᱵᱚᱱ ᱞᱟᱦᱟᱭᱟ, ᱱᱚᱜᱼᱚ ᱱᱚᱝᱠᱟᱱ ᱩᱭᱦᱟᱹᱨ ᱜᱮ ᱛᱚᱸᱜᱮ ᱫᱟᱨᱟ ᱫᱚᱦᱚ ᱫᱚᱨᱠᱟᱨᱚᱜ᱾ ᱟᱨ ᱱᱟᱣᱟ ᱡᱩᱢ ᱢᱤᱴᱤᱝ ᱨᱮ ᱟᱹᱞᱤᱧ ᱯᱨᱚᱛᱷᱚᱢ ᱞᱤᱧ ᱥᱮᱞᱮᱫᱚᱜ ᱠᱟᱱ ᱨᱮᱦᱚᱸ, ᱡᱮ ᱯᱨᱚᱛᱷᱚᱢ ᱫᱚ ᱵᱟᱹᱞᱤᱧ ᱟᱸᱡᱚᱢ ᱛᱤᱭᱳᱜ ᱫᱟᱲᱮ ᱟᱠᱟᱣᱟ, ᱮᱱᱠᱷᱟᱱ ᱱᱤᱛᱚᱜ ᱞᱤᱧ ᱟᱸᱡᱚᱢ ᱠᱮᱫ ᱠᱷᱟᱱ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱛᱚ ᱟᱹᱞᱤᱧᱟᱜ ᱠᱩᱥᱤ ᱨᱮᱱᱟᱜ ᱥᱤᱢᱟᱹ ᱵᱟᱹᱱᱩᱜ ᱟᱱᱟ᱾ ᱛᱚ ᱦᱟᱯᱮᱱ ᱫᱤᱱ ᱨᱮ ᱟᱨᱦᱚᱸ ᱱᱚᱝᱠᱟ ᱜᱮ ᱜᱟᱞᱢᱟᱨᱟᱣ ᱨᱮ ᱚᱝᱥᱚ ᱜᱮᱞᱤᱧ ᱜᱨᱚᱦᱚᱬᱟ ᱦᱟᱸᱜ᱾ ᱛᱚ ᱛᱮᱦᱮᱧ ᱫᱚ ᱤᱱᱟᱹᱜ ᱜᱮᱞᱤᱧ ᱞᱟᱹᱭᱮᱜᱼᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ, ᱟᱹᱰᱤ ᱥᱟᱨᱦᱟᱣ᱾ ᱟᱹᱰᱤ ᱥᱟᱨᱦᱟᱣ᱾ ᱡᱚᱭᱮᱱ ᱟᱠᱟᱫ ᱜᱮᱭᱟ, ᱟᱹᱰᱤ ᱫᱤᱱ ᱯᱚᱨᱮ ᱵᱚᱱ ᱧᱮᱞᱮᱫ ᱠᱤᱱᱟ᱾ ᱟᱞᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ ᱡᱮ ᱟᱹᱵᱤᱱ ᱢᱟᱱᱮ ᱱᱚᱝᱠᱟ ᱚᱠᱛᱚ ᱠᱚ ᱥᱟᱶᱛᱮ ᱯᱷᱮᱢᱤᱞᱤ ᱨᱮᱱᱟᱜ ᱦᱟᱱᱟ ᱱᱟᱣᱟ ᱠᱚᱢᱤᱴᱢᱮᱱᱴ ᱠᱟᱛᱮᱫ ᱨᱮᱦᱚᱸ ᱟᱹᱵᱤᱱ ᱵᱤᱱ ᱥᱮᱞᱮᱫ ᱟᱠᱟᱱᱟ, ᱚᱱᱟ ᱞᱟᱹᱜᱤᱫ ᱟᱭᱢᱟ ᱥᱟᱨᱦᱟᱣ ᱟᱞᱮ ᱥᱟᱱᱟᱢ ᱯᱟᱦᱴᱟ ᱠᱷᱚᱱᱟᱜ᱾ ᱟᱨ ᱟᱨ ᱟᱹᱵᱤᱱ ᱡᱩᱫᱤ ᱠᱷᱟᱴᱚ ᱢᱟᱪᱷᱟᱛᱮ ᱡᱟᱦᱳᱠ ᱵᱨᱤᱯᱷᱞᱤ ᱡᱩᱫᱤ ᱡᱟᱦᱟᱱᱟᱜ ᱵᱤᱱ ᱞᱟᱹᱭ ᱠᱷᱟᱡ ᱫᱚ, ᱱᱮᱦᱚᱨ ᱵᱮᱱᱟᱞᱤᱧ᱾ ᱚᱱᱠᱟ ᱞᱟᱹᱭ ᱨᱮᱭᱟᱜ ᱢᱟ ᱡᱟᱹᱥᱛᱤ ᱵᱟᱹᱱᱩᱜᱼᱟ, ᱟᱫᱚ ᱢᱤᱫᱴᱮᱱ ᱠᱷᱟᱴᱚ ᱫᱷᱟᱨᱟ ᱚᱱᱚᱬᱦᱮ ᱜᱮᱞᱤᱧ ᱞᱟᱹᱭ ᱥᱚᱫᱚᱨᱟ᱾ ᱴᱷᱤᱠ ᱜᱮᱭᱟ᱾ ᱡᱩᱫᱤ ᱵᱚᱱ ᱟᱸᱡᱚᱢ ᱠᱷᱟᱱ ᱡᱚᱛᱚ ᱦᱚᱲ ᱜᱮᱵᱚᱱ ᱟᱸᱡᱚᱢ ᱥᱟᱸᱜᱮ ᱢᱟ᱾ ᱟᱸᱡᱚᱢᱚᱜ ᱠᱟᱱᱟ ᱥᱮ ᱱᱟᱦᱟᱜ ᱵᱟᱝ ᱜᱮ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱸᱡᱚᱢᱚᱜ ᱠᱟᱱᱟ ᱢᱟᱹᱭ᱾ ᱟᱪᱪᱷᱟ᱾ ᱚᱱᱚᱬᱦᱮ ᱧᱩᱛᱩᱢ ᱦᱩᱭᱩᱜ ᱠᱟᱱᱟ ᱥᱟᱹᱜᱩᱱ ᱥᱚᱦᱨᱟᱭ᱾ ᱥᱟᱹᱜᱩᱱ ᱥᱚᱦᱨᱟᱭ, ᱥᱟᱹᱜᱩᱱ ᱥᱚᱦᱨᱟᱭ, ᱥᱟᱱᱟᱢ ᱠᱚ ᱥᱟᱹᱜᱩᱱ ᱥᱚᱦᱨᱟᱭ᱾ ᱦᱟᱱᱮ ᱛᱟᱨᱟ ᱦᱟᱹᱛᱤ ᱞᱮᱠᱟᱱ ᱢᱟᱨᱟᱝ ᱥᱟᱹᱜᱩᱱ ᱥᱚᱦᱨᱟᱭ᱾ ᱚᱛ ᱫᱷᱩᱲᱤ ᱵᱚᱱ ᱡᱮᱨᱮᱲ ᱠᱮᱜᱼᱟ, ᱵᱷᱤᱛ ᱯᱤᱸᱰᱟᱹ ᱦᱚᱸᱵᱚᱱ ᱯᱚᱛᱟᱣ ᱠᱮᱜᱼᱟ᱾ ᱜᱮᱡ ᱜᱩᱨᱤᱡ ᱠᱮᱜᱼᱟ ᱵᱚᱱ ᱰᱟᱹᱝᱨᱤ ᱜᱚᱲᱟ ᱦᱚᱸ, ᱡᱮᱨᱮᱲ ᱥᱟᱯᱷᱟ ᱠᱮᱜᱼᱟ ᱵᱚᱱ ᱵᱷᱤᱛᱤᱨ ᱚᱲᱟᱜ ᱦᱚᱸ᱾ ᱦᱟᱹᱨ ᱠᱮᱜᱼᱟ ᱵᱚᱱ ᱵᱚᱸᱜᱟ ᱦᱟᱹᱨᱱᱤ ᱦᱚᱸ, ᱡᱚᱜ ᱯᱩᱨᱪᱷᱟᱹ ᱠᱮᱜᱼᱟ ᱵᱚᱱ ᱵᱟᱲᱜᱮ ᱪᱷᱟᱴᱠᱟ ᱦᱚᱸ᱾ ᱢᱟᱨᱥᱟᱞ ᱠᱮᱜᱼᱟ ᱵᱚᱱ ᱫᱤᱭᱟᱹᱲᱟ ᱵᱟᱹᱛᱤ ᱡᱮᱜᱮᱫ ᱡᱮᱜᱮᱫ, ᱨᱟᱹᱥᱠᱟᱹ ᱠᱩᱞᱦᱤ ᱦᱚᱸ ᱨᱚᱢᱚᱡᱽ ᱜᱮᱵᱚᱱ ᱥᱟᱡᱟᱣ ᱠᱮᱜᱼᱟ ᱞᱮᱸᱜᱮᱫ ᱞᱮᱸᱜᱮᱫ᱾ ᱦᱚᱞᱚᱝ ᱛᱮ ᱵᱟᱦᱟ ᱵᱚᱱ ᱚᱞ ᱠᱮᱜᱼᱟ, ᱵᱟ ᱦᱚᱞᱚᱝ ᱛᱮ ᱵᱟᱦᱟ ᱵᱚᱱ ᱠᱮᱜᱼᱟ ᱚᱞ, ᱰᱟᱹᱝᱨᱤ ᱠᱷᱩᱱᱴᱟᱹᱣ ᱦᱚᱸ ᱵᱚᱱ ᱠᱮᱜᱼᱟ ᱛᱚᱞ᱾ ᱥᱟᱹᱜᱩᱱ ᱜᱮᱵᱚᱱ ᱥᱮᱨᱮᱧ ᱠᱮᱜᱼᱟ ᱥᱚᱦᱨᱟᱭ ᱪᱩᱢᱟᱹᱲᱟ᱾ ᱟᱭᱳ ᱞᱮᱠᱟᱱ ᱜᱟᱹᱭ ᱟᱨ ᱵᱟᱵᱟ ᱞᱮᱠᱟᱱ ᱰᱟᱹᱝᱨᱤ ᱦᱚᱸ ᱵᱚᱱ ᱥᱟᱹᱜᱩᱱ ᱪᱩᱢᱟᱹᱲᱟ ᱫᱟᱨᱟᱢ ᱠᱮᱫ ᱠᱤᱱᱟ᱾ ᱜᱚᱴᱟ ᱫᱤᱥᱚᱢ ᱡᱷᱟᱞᱠᱟᱣ ᱮᱱᱟ ᱡᱤᱲᱤᱫ ᱡᱟᱲᱟᱫ ᱢᱟᱨᱥᱟᱞ ᱛᱮ᱾ ᱦᱮᱸᱫᱮ ᱪᱟᱸᱫᱚ ᱨᱮᱦᱚᱸ ᱧᱩᱛ ᱥᱮᱨᱢᱟ ᱫᱚ ᱠᱩᱱᱟᱹᱢᱤ ᱪᱟᱸᱫᱚ ᱞᱮᱠᱟ ᱛᱮᱨᱫᱮᱡ ᱮᱱᱟᱭ᱾ ᱢᱚᱱᱮ ᱦᱚᱸ ᱛᱟᱵᱚᱱ ᱡᱤᱭᱟᱹᱲ ᱦᱟᱨᱟ ᱮᱱᱟ ᱱᱚᱝᱠᱟ ᱨᱟᱹᱥᱠᱟᱹ ᱨᱚᱢᱚᱡᱽ ᱥᱚᱦᱨᱟᱭ ᱧᱮᱞᱛᱮ᱾ ᱢᱚᱱᱮ ᱦᱚᱸ ᱛᱟᱵᱚᱱ ᱡᱤᱭᱟᱹᱲ ᱦᱟᱨᱟ ᱮᱱᱟ ᱱᱚᱝᱠᱟ ᱨᱟᱹᱥᱠᱟᱹ ᱨᱚᱢᱚᱡᱽ ᱥᱚᱦᱨᱟᱭ ᱧᱮᱞᱛᱮ᱾ ᱥᱚᱦᱨᱟᱭ, ᱥᱟᱹᱜᱩᱱ ᱥᱚᱦᱨᱟᱭ, ᱥᱟᱱᱟᱢ ᱠᱚ ᱥᱟᱹᱜᱩᱱ ᱥᱚᱦᱨᱟᱭ᱾ ᱱᱟᱜᱼᱟᱭ ᱛᱟᱨᱟ ᱦᱟᱹᱛᱤ ᱞᱮᱠᱟᱱ ᱢᱟᱨᱟᱝ ᱥᱟᱹᱜᱩᱱ ᱥᱚᱦᱨᱟᱭ᱾ ᱢᱟ ᱛᱚᱵᱮ ᱥᱟᱱᱟᱢ ᱠᱚ ᱢᱩᱪᱟᱹᱫ ᱡᱚᱦᱟᱨ ᱟᱨ ᱫᱚᱦᱲᱟ ᱥᱟᱹᱜᱩᱱ ᱥᱚᱦᱨᱟᱭ ᱥᱟᱱᱟᱢ ᱠᱚ᱾ ᱡᱚᱦᱟᱨ ᱜᱮ᱾ ᱟᱹᱰᱤ ᱱᱟᱯᱟᱭ, ᱟᱹᱰᱤ ᱱᱟᱯᱟᱭ ᱫᱤᱫᱤ᱾ ᱥᱟᱹᱜᱩᱱ ᱥᱚᱦᱨᱟᱭ᱾ ᱢᱤᱥᱴᱟᱨ ᱡᱚᱭᱫᱟ, ᱟᱭᱢᱟ ᱥᱟᱨᱦᱟᱣ᱾ ᱟᱱᱡᱤᱠᱟ ᱟᱱᱥᱤᱠᱟ ᱵᱤᱴᱤ ᱛᱤᱠᱤᱱ ᱪᱮᱫ ᱢᱤᱫᱴᱤᱡ ᱯᱮᱱᱴᱤᱝ ᱠᱤᱱ ᱵᱮᱱᱟᱣ ᱞᱮᱫᱼᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱵᱤᱴᱤ᱾ ᱳ, ᱢᱟᱥᱮ᱾ ᱨᱟᱭᱤᱴ᱾ ᱵᱟᱦ, ᱟᱹᱰᱤ ᱱᱟᱯᱟᱭ᱾ ᱯᱤᱠᱪᱟᱨ ᱞᱮ ᱦᱟᱛᱟᱣ ᱧᱚᱜᱟ᱾ ᱱᱚᱛᱮ ᱫᱷᱟᱨᱟ ᱧᱚᱜ, ᱱᱚᱛᱮ ᱫᱷᱟᱨᱟ ᱧᱚᱜ᱾ ᱯᱷᱳᱴᱳ ᱢᱤᱫᱴᱤᱡ ᱦᱟᱛᱟᱣ᱾ ᱱᱚᱝᱠᱟ, ᱱᱚᱝᱠᱟ᱾ ᱵᱟᱱᱟ ᱦᱚᱲ ᱵᱤᱱ ᱧᱮᱞᱚᱜ ᱢᱟ, ᱦᱳᱭ, ᱦᱳᱭ, ᱵᱟᱱᱟ ᱦᱚᱲ ᱵᱤᱱ ᱧᱮᱞᱚᱜ ᱢᱟ᱾ ᱤᱭᱮᱥ᱾ ᱯᱷᱳᱴᱳᱜᱨᱟᱯᱷ᱾ Screenshot, ᱡᱷᱟᱨᱮᱥ ᱵᱟᱹᱵᱩ, one screenshot. ᱟᱨ ᱠᱟᱹᱡ ᱪᱩᱞᱩᱝ, नहीं, फेस नहीं दिख रहा है। ᱟᱹᱰᱤ ᱱᱟᱯᱟᱭ᱾ Very nice. Very nice. ᱟᱹᱰᱤ, wow. Very good, very good. ᱟᱫᱚ ᱢᱤᱫ ᱦᱚᱲ ᱵᱮᱱᱟᱣ ᱵᱮᱱ ᱥᱮ ᱵᱟᱱᱟ ᱦᱚᱲ ᱢᱮᱥᱟ ᱛᱮ? ᱞᱟᱹᱭ ᱢᱮ᱾ Yeah, right? ᱞᱟᱹᱭ, ᱢᱤᱫ ᱦᱚᱲ ᱵᱮᱱᱟᱣ ᱠᱤᱱ ᱥᱮ ᱵᱟᱱᱟ ᱦᱚᱲ ᱢᱮᱥᱟ ᱛᱮ? Good question. ᱨᱚᱲ ᱠᱚᱨᱮ, ᱮᱱᱮᱡ ᱠᱚᱨᱮ ᱡᱚᱛᱚ ᱨᱮᱜᱮ ᱥᱤᱝᱠᱨᱳᱱᱟᱭᱡᱮᱥᱚᱱ, ᱯᱮᱱᱴᱤᱝ ᱨᱮ ᱥᱤᱝᱠᱨᱳᱱᱟᱭᱡᱮᱥᱚᱱ ᱢᱮᱱᱟᱜ ᱥᱮ ᱵᱟᱝ? Excellent, excellent. Very nice. ᱟᱪᱪᱷᱟ, ᱵᱟᱭ᱾ Left. ᱪᱚᱞᱚ, thank you. Very good, yeah. ᱟᱹᱵᱤᱱ ᱱᱟᱦᱟᱜ ᱵᱟᱞᱮ ᱩᱯᱨᱩᱢ ᱧᱚᱜᱮᱫ ᱵᱤᱱᱟ, ᱠᱟᱹᱡ ᱪᱩᱞᱩᱝ ᱩᱯᱨᱩᱢ ᱞᱟᱹᱭ ᱧᱚᱜ ᱵᱤᱱ᱾ ᱦᱮᱸ, ᱤᱧ ᱢᱚᱫᱚᱱ ᱢᱳᱦᱚᱱ ᱥᱚᱨᱮᱱᱤᱧ ᱢᱮᱱᱮᱫᱼᱟ᱾ ᱦᱮᱸ, ᱢᱚᱫᱚᱱ ᱢᱳᱦᱚᱱ ᱥᱚᱨᱮᱱᱤᱧ ᱢᱮᱱᱮᱫᱼᱟ᱾ ᱦᱳᱭ, ᱟᱸᱡᱚᱢᱚᱜ ᱠᱟᱱ ᱛᱟᱵᱤᱱᱟ, ᱟᱸᱡᱚᱢᱚᱜ ᱠᱟᱱ ᱛᱟᱵᱤᱱᱟ᱾ ᱦᱳᱭ, ᱤᱧ ᱢᱚᱫᱚᱱ ᱢᱳᱦᱚᱱ ᱥᱚᱨᱮᱱ, ᱵᱷᱟᱨᱚᱛ ᱨᱤᱱᱤᱡ ᱚᱱᱟ ᱥᱟᱦᱤᱛᱭᱚ ᱮᱠᱟᱰᱮᱢᱤ ᱥᱟᱱᱛᱟᱲᱤ ᱠᱚᱱᱵᱷᱮᱱᱚᱨ ᱠᱟᱹᱱᱟᱹᱧ᱾ ᱟᱪᱪᱷᱟ, ᱟᱪᱪᱷᱟ᱾ ᱟᱭᱢᱟ ᱥᱟᱨᱦᱟᱣ ᱟᱨ ᱥᱟᱹᱜᱩᱱ ᱫᱟᱨᱟᱢ᱾ ᱦᱳᱭ, ᱦᱳᱭ, ᱡᱟᱦᱟᱸ ᱛᱮᱦᱮᱧ ᱱᱚᱣᱟ ᱟᱯᱮᱭᱟᱜ ᱞᱤᱝᱠ ᱤᱧ ᱧᱟᱢ ᱠᱮᱫ ᱛᱮᱧ ᱡᱚᱭᱮᱱ ᱧᱚᱜ ᱠᱮᱜᱼᱟ᱾ ᱟᱨ ᱱᱚᱣᱟ ᱫᱚ ᱪᱩᱱᱤᱭᱚᱱ ᱢᱩᱨᱢᱩ ᱜᱚᱢᱠᱮ ᱱᱚᱣᱟ ᱞᱤᱝᱠ ᱮ ᱮᱢᱟᱫᱤᱧᱟ᱾ ᱟᱪᱪᱷᱟ, ᱟᱪᱪᱷᱟ᱾ ᱚᱱᱟ ᱦᱚᱛᱮᱡ ᱛᱮ ᱟᱯᱮ ᱠᱚ ᱟᱹᱰᱤ ᱟᱹᱰᱤ ᱥᱟᱨᱦᱟᱣ᱾ ᱡᱮᱢᱚᱱ ᱱᱚᱝᱠᱟᱱᱟᱜ ᱢᱤᱫᱴᱮᱱ ᱤᱱᱴᱟᱨᱱᱮᱥᱱᱟᱞ ᱥᱟᱱᱛᱟᱲ ᱮᱥᱳᱥᱤᱭᱮᱥᱚᱱ ᱯᱟᱦᱴᱟ ᱠᱷᱚᱱ ᱱᱚᱝᱠᱟᱱᱟᱜ ᱯᱮ ᱥᱟᱵᱚᱜᱼᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱡᱟᱦᱟᱱᱟᱜ ᱜᱮ ᱢᱮᱱ ᱧᱚᱜ ᱨᱩᱣᱟᱹᱲ ᱛᱮ᱾ ᱵᱟᱨ ᱯᱚᱫ ᱡᱩᱫᱤ ᱵᱤᱱ ᱞᱟᱹᱭ ᱠᱷᱟᱡ ᱠᱷᱟᱴᱚ ᱢᱟᱪᱷᱟᱛᱮ᱾ ᱦᱳᱭ, ᱤᱧ ᱢᱟ ᱛᱟᱨᱟ ᱛᱟᱨᱟ ᱢᱤᱫᱴᱮᱱ ᱤᱧ ᱧᱮᱞ ᱠᱮᱫ ᱛᱟᱯᱮᱭᱟ, ᱡᱟᱦᱳ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱛᱮᱦᱮᱧ ᱥᱟᱠᱨᱟᱛ ᱥᱚᱦᱨᱟᱭ ᱯᱮ ᱢᱟᱱᱟᱣᱮᱫ ᱛᱟᱵᱚᱣᱟ, ᱡᱟᱦᱳ ᱥᱚᱦᱨᱟᱭ ᱥᱮᱨᱮᱧ ᱠᱚᱧ ᱟᱸᱡᱚᱢ ᱠᱮᱜᱼᱟ, ᱡᱟᱦᱳ ᱦᱟᱸᱰᱮ ᱱᱟᱰᱮ ᱩᱱᱟᱹᱝ ᱡᱮᱜᱮᱛ ᱨᱮ ᱢᱮᱱᱟᱜ ᱯᱮ ᱛᱟᱵᱚ ᱨᱮᱦᱚᱸ ᱢᱤᱫᱴᱟᱝ ᱟᱵᱚᱣᱟᱜ ᱠᱟᱞᱪᱟᱨ, ᱟᱵᱚᱣᱟᱜ ᱯᱮ ᱴᱷᱤᱠᱟᱹ ᱟᱠᱟᱜᱼᱟ, ᱚᱱᱟ ᱯᱮ ᱩᱨᱩᱢ ᱟᱠᱟᱜᱼᱟ, ᱟᱨ ᱚᱱᱟ ᱱᱚᱛᱮ ᱞᱮᱛᱟᱲ ᱜᱮ ᱚᱱᱟ ᱯᱮ ᱩᱭᱦᱟᱹᱨᱮᱫ ᱛᱟᱵᱚᱣᱟ, ᱚᱱᱠᱟ ᱯᱮ ᱢᱟᱱᱟᱣᱮᱫ ᱛᱟᱵᱚᱣᱟ, ᱚᱱᱟ ᱨᱮᱦᱚᱸ ᱢᱟᱱᱮ ᱟᱵᱚᱣᱟᱜ ᱞᱟᱠᱪᱟᱨ ᱯᱮ ᱵᱟᱧᱪᱟᱣᱮᱫ ᱛᱟᱵᱚᱣᱟ, ᱚᱱᱟ ᱠᱷᱟᱹᱛᱤᱨ ᱟᱯᱮ ᱫᱚ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱ ᱛᱟᱵᱚᱣᱟ᱾ ᱟᱹᱰᱤ ᱥᱟᱨᱦᱟᱣ, ᱟᱹᱰᱤ ᱥᱟᱨᱦᱟᱣ᱾ ᱟᱭᱢᱟ ᱥᱟᱨᱦᱟᱣ ᱜᱚᱢᱠᱮ᱾ ᱟᱨ ᱱᱚᱰᱮ ᱢᱟ ᱢᱤᱫᱴᱟᱝ, ᱱᱚᱰᱮ ᱵᱟᱨᱤᱯᱚᱫᱟ ᱨᱮ ᱢᱤᱫᱴᱟᱝ ᱯᱨᱳᱜᱨᱟᱢ ᱪᱟᱞᱟᱜ ᱠᱟᱱᱟ ᱛᱮᱦᱮᱧ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱤᱫᱴᱟᱝ ᱚᱲᱟᱜ ᱱᱚᱰᱮ ᱛᱟᱦᱮᱸ ᱠᱟᱱᱟ, ᱢᱟᱨᱮ ᱚᱲᱟᱜ, ᱚᱱᱟ ᱚᱲᱟᱜ ᱛᱮᱦᱮᱧ ᱠᱚ ᱡᱩᱛᱨᱟᱹᱣ ᱨᱩᱣᱟᱹᱲ ᱟᱠᱟᱜᱼᱟ᱾ ᱚᱸᱰᱮᱱᱟᱜ ᱢᱤᱫᱴᱟᱝ ᱚᱠᱚᱭ ᱠᱚ ᱠᱟᱹᱢᱤ ᱞᱮᱜᱼᱟ, ᱠᱟᱹᱢᱤᱭᱟᱹ ᱠᱚ, ᱩᱱᱠᱩ ᱥᱟᱨᱦᱟᱣ ᱞᱮ ᱪᱟᱞ ᱟᱠᱚ ᱠᱟᱱᱟ᱾ ᱚᱱᱟ ᱠᱷᱟᱹᱛᱤᱨ ᱱᱚᱰᱮᱱᱟᱜ ᱯᱨᱳᱜᱨᱟᱢ ᱨᱮᱦᱚᱸ ᱠᱟᱹᱡ ᱛᱟᱞᱟᱝ ᱱᱤᱛ ᱢᱩᱪᱟᱹᱫ ᱟᱠᱟᱱᱟ᱾ ᱱᱚᱰᱮ ᱨᱮᱦᱚᱸ ᱢᱤᱫᱴᱟᱝ ᱵᱤᱡᱤ ᱵᱟᱹᱭ ᱢᱮᱱᱟᱜ ᱟᱠᱟᱫ ᱞᱮᱭᱟ᱾ ᱚᱱᱟ ᱛᱟᱞᱟ ᱠᱷᱚᱱ ᱜᱮ ᱟᱯᱮᱭᱟᱜ ᱱᱚᱣᱟ ᱯᱨᱳᱜᱨᱟᱢ ᱤᱧ ᱧᱮᱞᱮᱫ ᱛᱟᱦᱮᱸᱫ᱾ ᱟᱫᱷᱟ ᱟᱫᱷᱟᱧ ᱧᱮᱞ ᱠᱮᱜᱼᱟ ᱦᱟᱸᱰᱮ ᱱᱟᱰᱮ᱾ ᱟᱨ ᱥᱚᱢᱚᱭ ᱧᱟᱢᱚᱜᱼᱟ ᱢᱮᱱᱠᱷᱟᱱ ᱫᱚ ᱱᱚᱝᱠᱟ ᱜᱮ ᱦᱟᱸᱜ ᱤᱧ ᱧᱮᱞᱟ᱾ ᱟᱨ ᱞᱤᱝᱠ ᱯᱮ ᱤᱢᱟᱹᱧ ᱛᱟᱵᱚᱱᱟ ᱢᱮᱱᱠᱷᱟᱱ ᱫᱚ᱾ ᱦᱳᱭ, ᱱᱤᱦᱟᱹᱛ, ᱟᱭᱢᱟ ᱥᱟᱨᱦᱟᱣ᱾ ᱟᱪᱪᱷᱟ, ᱱᱮᱠᱥᱴ ᱫᱷᱟᱣ ᱦᱟᱸᱜ ᱟᱹᱵᱤᱱ ᱢᱮᱛᱟ ᱵᱤᱱᱟ ᱰᱤᱴᱮᱞ᱾ ᱦᱚᱸ᱾ ᱢᱚᱫᱚᱱ ᱢᱳᱦᱚᱱ ᱥᱚᱨᱮᱱ, ᱠᱚᱱᱵᱷᱮᱱᱚᱨ, ᱥᱟᱱᱛᱟᱲᱤ ᱮᱰᱵᱷᱟᱭᱡᱟᱨᱤ ᱵᱳᱨᱰ, ᱥᱟᱦᱤᱛᱛᱚ ᱮᱠᱟᱰᱮᱢᱤ, ᱱᱟᱣᱟ ᱫᱤᱞᱞᱤ᱾ ᱟᱪᱪᱷᱟ᱾ ᱦᱳᱭ, ᱦᱳᱭ᱾ ᱟᱭᱢᱟ ᱟᱹᱰᱤ ᱥᱟᱨᱦᱟᱣ᱾ ᱱᱟᱯᱟᱭ, ᱟᱹᱰᱤ ᱵᱮᱥ ᱵᱩᱡᱷᱟᱹᱣᱮᱱᱟ᱾ ᱦᱳᱭ, ᱦᱳᱭ᱾ ᱟᱫᱚ ᱚᱱᱚᱞᱤᱭᱟᱹ ᱠᱚᱣᱟᱜ ᱡᱟᱦᱟᱸ ᱢᱤᱫᱴᱟᱝ ᱥᱟᱦᱤᱛᱛᱚ ᱮᱠᱟᱰᱮᱢᱤ ᱵᱟᱭ ᱠᱟᱹᱢᱤᱭᱟ, 24ᱴᱤ ᱵᱷᱟᱥᱟ ᱨᱮᱭᱟᱜ, ᱚᱸᱰᱮ ᱢᱤᱫᱴᱟᱝ ᱵᱳᱨᱰ ᱢᱮᱱᱟᱜᱼᱟ᱾ ᱚᱸᱰᱮᱱᱤᱡ ᱠᱚᱱᱵᱷᱮᱱᱚᱨ ᱠᱟᱹᱱᱟᱹᱧ ᱥᱟᱱᱛᱟᱲᱤ ᱵᱷᱟᱥᱟ ᱨᱤᱱᱤᱡ᱾ ᱦᱳᱭ, ᱮᱴᱮᱱ ᱟᱠᱟᱫ ᱜᱮᱭᱟ ᱛᱟᱹᱵᱤᱱ ᱵᱟᱨᱭᱟ ᱯᱮ ᱫᱷᱟᱣ᱾ ᱦᱳᱭ, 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 ᱱᱚᱣᱟ ᱢᱟᱲᱟᱝ ᱨᱤᱧ ᱮᱴᱮᱱ ᱟᱠᱟᱫᱼᱟ ᱠᱤ? ᱦᱳᱭ, ᱦᱳᱭ, ᱦᱳᱭ᱾ ᱮᱴᱮᱱ ᱟᱠᱟᱫᱟᱹᱧ᱾ ᱦᱳᱭ, ᱚᱱᱠᱟᱧ ᱩᱭᱦᱟᱹᱨᱮᱫ ᱞᱮᱠᱟᱧ ᱵᱩᱡᱷᱟᱹᱣᱮᱫᱼᱟ, ᱵᱟᱝ ᱫᱩᱧ ᱮᱴᱮᱱ ᱟᱠᱟᱫ᱾ ᱦᱳᱭ, ᱵᱟᱝ, ᱚᱸᱰᱮ ᱫᱤᱞᱞᱤ ᱨᱮ ᱧᱟᱯᱟᱢ ᱞᱮᱱ ᱛᱟᱦᱮᱸᱫ ᱜᱮ, ᱚᱸᱰᱮ ᱟᱹᱵᱤᱱ ᱥᱟᱶᱛᱮ, ᱟᱨ ᱤᱭᱟᱹ ᱦᱩᱭ ᱞᱮᱱ ᱛᱟᱦᱮᱸᱫ ᱫᱚ᱾ ᱟᱪᱪᱷᱟ, ᱟᱪᱪᱷᱟ, ᱟᱪᱪᱷᱟ᱾ ᱴᱷᱤᱠ ᱠᱟᱛᱷᱟ᱾ ᱟᱨ ᱠᱩᱲᱤ ᱠᱚᱣᱟᱜ ᱢᱤᱫᱴᱮᱱ ᱚᱠᱟ ᱪᱚ ᱯᱨᱳᱜᱨᱟᱢ ᱛᱟᱦᱮᱸ ᱠᱟᱱᱟ, ᱚᱸᱰᱮ ᱠᱷᱚᱱ ᱚᱱᱟ ᱟᱢᱮᱨᱤᱠᱟ ᱠᱚᱨᱮᱱ ᱚᱠᱚᱭ ᱠᱚᱯᱮ, USA ᱠᱚᱨᱮᱱ ᱯᱮ ᱮᱴᱮᱱ ᱞᱮᱜᱼᱟ, ᱚᱱᱟᱧ ᱟᱸᱡᱚᱢᱮᱫ ᱛᱟᱦᱮᱸᱫ᱾ ᱦᱳᱭ, ᱚᱱᱟ ᱠᱟᱱ ᱜᱮᱭᱟ᱾ ᱚᱱᱟ ᱜᱮ, ᱦᱳᱭ, ᱚᱱᱟ ᱜᱮ ᱤᱧᱜᱤᱧ ᱪᱟᱞᱟᱣ ᱞᱮᱱ ᱛᱟᱦᱮᱸᱫ᱾ ᱤᱧ ᱛᱟᱦᱮᱸ ᱞᱮᱱᱟ᱾ ᱚᱱᱟ ᱞᱤᱝᱠ ᱠᱟᱱ ᱜᱮᱭᱟ ᱛᱚᱵᱮ ᱱᱚᱣᱟ ᱫᱚ? ᱦᱳᱭ, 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 ᱱᱩᱠᱤᱱ ᱜᱮ ᱱᱟᱦᱟᱜ᱾ ᱟᱪᱪᱷᱟ, ᱟᱪᱪᱷᱟ᱾ ᱦᱮᱸ, ᱛᱚᱵᱮ ᱟᱹᱰᱤ ᱟᱹᱰᱤ ᱥᱟᱨᱦᱟᱣ, ᱡᱟᱦᱳ ᱛᱮᱦᱮᱧ ᱢᱤᱫᱴᱮᱱ ᱨᱚᱲ ᱨᱮᱭᱟᱜ ᱫᱟᱣ ᱯᱮ ᱮᱢᱟᱫᱤᱧ ᱠᱷᱟᱹᱛᱤᱨ᱾ ᱦᱮᱸ ᱵᱟᱹᱵᱩ, ᱛᱮᱦᱮᱧ ᱫᱚ ᱡᱟᱦᱟᱸ ᱛᱤᱱᱟᱹᱜ ᱜᱮ ᱱᱟᱜ ᱯᱨᱳᱜᱨᱟᱢ ᱦᱩᱭᱱᱟ, ᱟᱹᱰᱤ ᱱᱟᱯᱟᱭ ᱛᱮᱜᱮ ᱦᱩᱭᱱᱟ᱾ ᱟᱨ ᱤᱧ ᱫᱚ ᱱᱟᱜ ᱱᱤᱱᱟᱹᱜ ᱜᱤᱧ ᱢᱮᱱᱟ, ᱱᱚᱣᱟ ᱯᱨᱳᱜᱨᱟᱢ ᱠᱚᱫᱚ ᱦᱩᱭ ᱟᱠᱟ ᱜᱮ ᱛᱟᱦᱮᱱ ᱢᱟ᱾ ᱟᱨ ᱱᱤᱱᱟᱹᱜ ᱜᱮ ᱤᱧ ᱟᱨ ᱠᱟᱹᱴᱤᱡ ᱨᱚᱲ ᱵᱤᱱ ᱦᱚᱯᱚᱱ ᱟᱭᱳ᱾ ᱦᱳᱭ, ᱟᱫᱚ ᱱᱚᱜᱼᱚᱭ ᱡᱟᱦᱟᱸ ᱵᱚᱱ ᱧᱮᱞᱮᱫ ᱠᱚᱣᱟ ᱡᱮ ᱚᱞ ᱤᱱᱰᱤᱭᱟ ᱨᱮᱰᱤᱭᱳ ᱟᱨ ᱥᱟᱱᱛᱟᱲᱤ ᱥᱟᱦᱤᱛᱛᱚ ᱮᱠᱟᱰᱮᱢᱤ ᱟᱨ ᱱᱩᱠᱩ ᱜᱚᱢᱠᱮ ᱠᱚᱠᱚ ᱵᱟᱹᱭ ᱵᱟᱹᱭ ᱛᱮᱠᱚ ᱥᱮᱞᱮᱫᱚᱜ ᱠᱟᱱᱟ᱾ ᱟᱫᱚ ᱟᱹᱞᱤᱧ ᱫᱚ ᱱᱤᱭᱟᱹ ᱜᱮ ᱟᱸᱥ ᱛᱟᱦᱮᱱ ᱠᱟᱱᱟ ᱡᱮ ᱟᱵᱚ ᱠᱚ ᱡᱟᱦᱟᱸ ᱠᱚᱵᱚᱱ ᱠᱟᱹᱢᱤᱭᱮᱫᱼᱟ, ᱥᱟᱱᱟᱢ ᱠᱚ ᱞᱟᱹᱜᱤᱫ, ᱟᱵᱚ ᱥᱩᱢᱩᱝ ᱫᱚ ᱵᱟᱝᱟ, ᱢᱟᱱᱮ ᱱᱚᱣᱟ ᱫᱚ ᱟᱵᱚ ᱥᱟᱱᱟᱢ ᱥᱟᱶᱛᱟ ᱞᱟᱹᱜᱤᱫ ᱜᱮᱵᱚᱱ ᱠᱟᱹᱢᱤᱭᱟ᱾ ᱱᱚᱣᱟ ᱠᱚ ᱥᱟᱱᱟᱢ ᱠᱚᱴᱷᱮᱱ ᱥᱮᱴᱮᱨᱚᱜ ᱢᱟ᱾ ᱡᱚᱛᱚ ᱦᱚᱲ ᱡᱩᱫᱤ ᱱᱚᱝᱠᱟ ᱜᱮᱵᱚᱱ ᱩᱭᱦᱟᱹᱨᱟ, ᱟᱵᱚ ᱥᱟᱶᱛᱟ ᱫᱚ ᱢᱟᱨᱥᱟᱞᱚᱜᱼᱟ ᱢᱮᱱᱛᱮ ᱟᱞᱮ ᱠᱚᱣᱟᱜ ᱱᱟᱦᱟᱜ ᱚᱱᱠᱟ ᱢᱟᱱᱮ ᱠᱩᱠᱢᱩ ᱢᱮᱱᱟᱜᱼᱟ᱾ ᱦᱮᱸ, ᱡᱚᱦᱟᱨ ᱜᱮ ᱜᱚᱢᱠᱮ ᱠᱚ, ᱥᱟᱱᱟᱢ, ᱦᱮᱸ, ᱟᱭᱳ, ᱵᱚᱭᱦᱟ ᱢᱤᱥᱤ ᱥᱟᱱᱟᱢ ᱠᱚ᱾ ᱦᱮᱸ᱾ ᱟᱥᱚᱞ ᱱᱚᱰᱮ ᱟᱞᱮ ᱵᱟᱨᱤᱯᱚᱫᱟ ᱠᱟᱞᱤᱠᱟᱯᱩᱨ ᱨᱮ ᱢᱮᱱᱟᱜ ᱞᱮᱭᱟ᱾ ᱟᱨ ᱦᱳᱭ, ᱱᱚᱣᱟ ᱫᱚ ᱩᱰᱤᱥᱟ ᱥᱴᱮᱴ ᱨᱮ᱾ ᱟᱨ ᱜᱩᱨᱩ ᱜᱚᱢᱠᱮ ᱛᱟᱹᱠᱤᱱᱟᱜ ᱛᱮᱥᱟᱨ ᱡᱟᱭᱜᱟ, ᱱᱚᱣᱟ ᱡᱟᱱᱟᱢ ᱚᱲᱟᱜ, ᱚᱱᱟ ᱩᱫᱽᱫᱷᱟᱨ ᱨᱮᱞᱮ ᱛᱟᱦᱮᱸ ᱠᱟᱱᱟ᱾ ᱟᱫᱚ ᱰᱤᱜᱽᱨᱤ ᱯᱟᱹᱦᱤ ᱟᱹᱛᱩ ᱨᱤᱱ ᱚᱞ ᱤᱛᱩᱱ ᱟᱥᱲᱟ ᱟᱨ ᱡᱮ ᱵᱟᱝ, ᱦᱳᱭ, ᱚᱸᱰᱮᱱ ᱠᱚ ᱜᱨᱩᱯ ᱟᱞᱮ ᱥᱟᱶ ᱠᱚᱨᱮᱥᱯᱚᱱᱰᱮᱱᱥ ᱫᱚᱦᱚ ᱠᱟᱛᱮ ᱱᱚᱣᱟ ᱚᱲᱟᱜ ᱫᱚᱵᱚᱱ ᱤᱭᱟᱹ ᱠᱮᱜᱼᱟ, ᱵᱟᱧᱪᱟᱣ ᱫᱚᱦᱚ ᱠᱮᱜᱼᱟ ᱵᱚᱱ᱾ ᱚ, ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ᱾ ᱦᱳᱭ, ᱦᱳᱭ, ᱦᱳᱭ᱾ ᱟᱫᱚ ᱱᱚᱝᱠᱟᱱᱟᱜ ᱜᱮ ᱱᱚᱣᱟ ᱨᱮ ᱢᱟᱨᱟᱝ ᱯᱮᱲᱟ ᱞᱮᱠᱟ ᱦᱤᱥᱟᱹᱵ ᱛᱮ ᱢᱟᱱᱮ ᱢᱮᱠᱥᱤᱢᱟᱢ ᱡᱟᱦᱟᱸ ᱛᱤᱱᱟᱹᱜ ᱟᱵᱚ ᱥᱟᱱᱛᱟᱲ ᱥᱟᱶᱛᱟ ᱱᱤᱭᱟᱹ ᱥᱟᱨᱟᱣᱩᱱᱰᱤᱝ ᱨᱮ ᱢᱟᱹᱡᱷᱤ ᱠᱚ, ᱯᱟᱨᱜᱟᱱᱟ ᱠᱚ ᱟᱨ ᱟᱹᱰᱤᱜᱟᱱ ᱜᱟᱶᱛᱟ ᱠᱚ ᱡᱚᱛᱚ ᱦᱚᱲ ᱜᱚᱲᱚ ᱥᱚᱯᱚᱦᱚᱫ, ᱢᱟᱱᱮ ᱦᱚᱲᱢᱚ ᱫᱟᱲᱮ, ᱠᱟᱹᱣᱰᱤ ᱫᱟᱲᱮ ᱟᱨ ᱫᱤᱥᱟᱹ ᱫᱟᱲᱮ ᱠᱚ ᱮᱢ ᱞᱮᱜᱼᱟ᱾ ᱟᱨ ᱜᱩᱨᱩ ᱜᱚᱢᱠᱮᱭᱟᱜ ᱚᱲᱟᱜ ᱧᱮᱞ ᱠᱟᱛᱮ ᱡᱚᱛᱚ ᱦᱚᱲ ᱠᱚ ᱢᱟᱱᱮ ᱵᱷᱟᱵᱽᱱᱟ, ᱢᱟᱱᱮ ᱤᱢᱟᱡᱤᱱ ᱠᱷᱚᱱ ᱵᱟᱦᱨᱮ, ᱟᱞᱮ ᱦᱚᱸᱞᱮ ᱯᱷᱤᱞ ᱠᱮᱜᱼᱟ᱾ ᱚᱱᱟ ᱢᱮᱱᱛᱮ ᱱᱚᱰᱮ ᱫᱚ ᱜᱨᱤᱱ ᱥᱤᱜᱽᱱᱮᱞ ᱞᱮ ᱮᱢᱟᱫ ᱠᱚᱣᱟ ᱡᱮ ᱵᱟᱝ ᱱᱚᱣᱟ ᱚᱲᱟᱜ ᱫᱚ ᱵᱮᱱᱟᱣ ᱢᱟ᱾ ᱟᱨ ᱱᱚᱣᱟ ᱫᱚ, ᱚᱱᱟ ᱚᱲᱟᱜ ᱫᱚᱵᱚᱱ ᱵᱮᱱᱟᱣ ᱜᱚᱴᱟ ᱠᱮᱜᱼᱟ᱾ ᱟᱨ ᱚᱱᱟ ᱫᱚ ᱧᱩᱛ ᱜᱮᱭᱟ, ᱵᱟᱭ ᱧᱮᱞ ᱧᱟᱢᱚᱜ ᱠᱟᱱᱟ᱾ ᱛᱚ ᱟᱹᱞᱤᱧ ᱥᱟᱶᱛᱮ ᱱᱚᱰᱮ ᱢᱚᱫᱚᱱ ᱢᱳᱦᱚᱱ ᱜᱚᱢᱠᱮ ᱛᱟᱹᱠᱤᱱ ᱵᱚᱱ ᱵᱟᱲᱟᱭ ᱠᱮᱫ ᱠᱤᱱᱟ, ᱚᱱᱠᱟᱜᱮ ᱟᱨᱦᱚᱸ ᱢᱟᱲᱟᱝ ᱛᱟᱦᱮᱸ ᱠᱟᱱᱟ ᱠᱤᱱ ᱚᱞ ᱤᱱᱰᱤᱭᱟ ᱥᱟᱦᱤᱛᱛᱚ ᱮᱠᱟᱰᱮᱢᱤ ᱨᱮ, ᱱᱤᱛᱚᱜ ᱫᱚ ᱮᱡ ᱮ ᱮᱰᱵᱷᱟᱭᱡᱟᱨ ᱞᱮᱠᱟ ᱢᱮᱱᱟᱜ ᱟᱠᱟᱫ ᱠᱤᱱᱟ᱾ ᱟᱨ ᱚᱱᱠᱟᱜᱮ ᱟᱭᱢᱟ ᱢᱮᱱᱟᱜ ᱠᱚᱣᱟ ᱵᱚᱭᱦᱟ, ᱮᱢᱯᱨᱤ ᱨᱮᱱ ᱨᱤᱯᱨᱮᱡᱮᱱᱴᱮᱴᱤᱵᱷ ᱥᱟᱶᱛᱮ ᱟᱨᱦᱚᱸ ᱜᱟᱹᱠᱷᱩᱲ ᱜᱚᱢᱠᱮ ᱠᱚ ᱢᱮᱱᱟᱜ ᱠᱚᱜᱮᱭᱟ᱾ ᱟᱨ ᱪᱟᱨᱪᱟ ᱨᱮ ᱢᱮᱱᱟᱜ ᱵᱚᱱᱟ ᱟᱜᱟᱢ ᱫᱤᱱ ᱨᱮ ᱡᱚᱛᱚ ᱟᱵᱚᱣᱟᱜ ᱥᱟᱶᱛᱟ ᱨᱮᱱᱟᱜ ᱨᱟᱭᱨᱤᱛ, ᱟᱹᱨᱤᱪᱟᱹᱞᱤ, ᱱᱮᱭᱟᱭ ᱱᱤᱛᱤ ᱟᱨ ᱵᱟᱝ ᱟᱵᱚᱣᱟᱜ ᱱᱚᱣᱟ ᱠᱟᱞᱪᱟᱨ ᱯᱟᱦᱴᱟ ᱛᱮᱦᱮᱧ ᱡᱟᱦᱟᱸ ᱵᱚᱱ ᱜᱟᱯᱟᱞᱢᱟᱨᱟᱜ ᱠᱟᱱᱟ, ᱟᱹᱰᱤ ᱜᱟᱱ ᱱᱚᱣᱟ ᱜᱟᱹᱦᱤᱨ ᱨᱮᱱᱟᱜ ᱠᱟᱛᱷᱟ ᱜᱮ, ᱡᱮ ᱛᱮᱦᱮᱧ ᱟᱵᱚ ᱥᱚᱦᱨᱟᱭ ᱵᱚᱱ ᱢᱟᱱᱟᱣᱮᱫᱼᱟ, ᱱᱚᱣᱟ ᱨᱮᱱᱟᱜ ᱦᱚᱸ ᱟᱹᱰᱤ ᱜᱟᱱ ᱠᱚᱱᱴᱨᱳᱵᱷᱟᱨᱥᱤᱭᱟᱞ ᱛᱟᱦᱮᱱ ᱠᱟᱱ ᱜᱮᱭᱟ᱾ ᱥᱚᱦᱨᱟᱭ ᱫᱚ ᱟᱫᱷᱟᱱ ᱫᱚ ᱠᱩᱱᱟᱹᱢᱤ ᱨᱮᱵᱚᱱ ᱥᱚᱦᱨᱟᱭᱟ, ᱟᱫᱷᱟᱱ ᱫᱚ ᱤᱭᱟᱹᱨᱮ, ᱟᱢᱵᱟᱵᱟᱹᱥᱭᱟᱹ ᱨᱮᱵᱚᱱ ᱥᱚᱦᱨᱟᱭᱟ᱾ ᱱᱤᱭᱟᱹ ᱵᱟᱝᱠᱚ ᱥᱟᱵ ᱥᱮᱴᱮᱨ ᱫᱟᱲᱮ ᱟᱠᱟᱣᱫᱟ ᱡᱮ ᱜᱩᱨᱩ ᱜᱚᱢᱠᱮ ᱦᱚᱸ ᱱᱚᱣᱟ ᱫᱤᱥᱟᱹ ᱮᱢ ᱟᱠᱟᱣᱟᱫ ᱞᱮᱭᱟ ᱢᱮᱱᱛᱮ᱾ ᱟᱨ ᱛᱮᱦᱮᱧ ᱜᱩᱨᱩ ᱜᱚᱢᱠᱮ ᱡᱟᱱᱟᱢ ᱢᱟᱦᱟ ᱡᱮᱢᱚᱱ ᱵᱟᱹᱭᱥᱟᱹᱠᱷ ᱠᱩᱱᱟᱹᱢᱤ ᱵᱚᱱ ᱴᱷᱟᱹᱣᱠᱟᱹ ᱟᱠᱟᱫ, ᱚᱱᱠᱟᱜᱮ ᱵᱮᱛᱠᱩᱸᱫᱽᱨᱤ ᱰᱟᱹᱦᱤ ᱨᱮ 1977 ᱨᱮ ᱟᱹᱠᱤᱱ ᱫᱚ ᱪᱷᱟᱹᱴᱭᱟᱹᱨ ᱞᱮᱫ ᱠᱤᱱ ᱡᱮ ᱵᱟᱝ ᱠᱩᱱᱟᱹᱢᱤ ᱥᱚᱦᱨᱟᱭ ᱜᱮ ᱵᱚᱱ ᱟᱯᱱᱟᱨ ᱢᱟ᱾ ᱚᱱᱟ ᱪᱮᱫᱟᱜ ᱢᱮᱱ ᱟᱠᱟᱫ, ᱚᱱᱟ ᱵᱟᱵᱚᱱ ᱠᱚᱥᱪᱮᱱ ᱨᱟᱭᱤᱡ ᱟᱠᱟᱫ ᱱᱤᱛᱚᱜ ᱦᱚᱸ᱾ ᱟᱫᱚ ᱚᱱᱟ ᱫᱚ ᱟᱹᱰᱤ ᱜᱟᱱ ᱛᱩᱱᱠᱷᱤ ᱠᱷᱚᱸᱫᱽᱨᱚᱱ ᱦᱩᱭ ᱟᱵᱚᱱᱟ, ᱛᱚᱵᱮ ᱱᱟ ᱵᱚᱱ ᱴᱷᱤᱠᱟᱹ ᱫᱟᱲᱮᱭᱟᱜᱼᱟ᱾ ᱟᱫᱚ ᱱᱚᱜᱼᱚ ᱱᱚᱝᱠᱟ ᱟᱹᱰᱤ ᱥᱚᱨᱴ ᱠᱟᱴ ᱛᱮᱜᱮᱞᱤᱧ ᱨᱚᱲ ᱠᱮᱜᱼᱟ᱾ ᱟᱨᱦᱚᱸ ᱟᱭᱢᱟ ᱟᱹᱞᱤᱧ ᱥᱟᱶᱛᱮ ᱤᱭᱟᱹ ᱢᱮᱱᱟᱜ ᱠᱚᱜᱮᱭᱟ, ᱥᱚᱨᱴ ᱟᱠᱚ ᱦᱚᱸ ᱵᱟᱨ ᱯᱚᱫ ᱠᱚ, ᱟᱹᱞᱤᱧ ᱞᱤᱧ ᱩᱯᱨᱩᱢ ᱠᱟᱹᱠᱤᱱ ᱠᱟᱱ ᱱᱩᱠᱤᱱ ᱫᱚ ᱟᱹᱞᱤᱧ ᱱᱟᱦᱟᱜ ᱵᱚᱠᱚᱧ ᱜᱮ, ᱰᱚᱠᱴᱚᱨ ᱱᱮᱯᱚᱞ ᱨᱟᱜᱷᱩ ᱢᱩᱨᱢᱩ, ᱛᱟᱞᱟ ᱵᱟᱵᱟ ᱰᱚᱠᱴᱚᱨ, ᱦᱳᱭ᱾ ᱟᱨ ᱟᱹᱵᱤᱱᱟᱜ ᱧᱩᱛᱩᱢ ᱵᱟᱵᱤᱱ ᱞᱟᱹᱭ ᱞᱮᱫ ᱫᱚ, ᱥᱮ ᱵᱟᱹᱞᱤᱧ ᱟᱸᱡᱚᱢ ᱞᱮᱜᱼᱟ? ᱪᱩᱱᱭᱟᱹᱱ ᱨᱟᱜᱷᱩ ᱢᱩᱨᱢᱩ᱾ ᱟᱪᱪᱷᱟ, ᱟᱹᱵᱤᱱᱟᱜ ᱧᱩᱛᱩᱢ ᱪᱩᱱᱭᱟᱹᱱ ᱨᱟᱜᱷᱩ ᱢᱩᱨᱢᱩ᱾ ᱳᱠᱮ, ᱳᱠᱮ, ᱴᱷᱤᱠ ᱜᱮᱭᱟ, ᱴᱷᱤᱠ ᱜᱮᱭᱟ᱾ ᱦᱳᱭ, ᱢᱟᱱᱮ ᱜᱩᱨᱩ ᱜᱚᱢᱠᱮ ᱢᱟᱨᱟᱝ ᱜᱚᱲᱚᱢ ᱠᱟᱱᱟᱭ᱾ ᱟᱪᱪᱷᱟ, ᱟᱪᱪᱷᱟ, ᱟᱭᱢᱟ ᱥᱟᱨᱦᱟᱣ, ᱥᱟᱹᱜᱩᱱ᱾ ᱟᱹᱰᱤ ᱟᱹᱰᱤ ᱟᱭᱢᱟ ᱥᱟᱨᱦᱟᱣ᱾ ᱩᱱᱤ ᱫᱚ ᱱᱟᱦᱟᱜ ᱱᱮᱯᱚᱞ ᱨᱟᱜᱷᱩ᱾ ᱱᱩᱭ ᱦᱳᱭ, ᱢᱟᱱᱮ ᱟᱹᱞᱤᱧ ᱦᱩᱰᱤᱧ ᱜᱮ᱾ ᱡᱚᱦᱟᱨ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱟᱹᱞᱤᱧ ᱫᱚ ᱰᱚᱠᱴᱚᱨ ᱢᱮᱰᱤᱥᱤᱱ ᱥᱯᱮᱥᱟᱞᱤᱥᱴ ᱠᱟᱱᱟᱞᱤᱧ᱾ ᱦᱳᱭ᱾ ᱰᱚᱠᱴᱚᱨ ᱱᱮᱯᱚᱞ ᱨᱚᱜᱷᱩ ᱢᱩᱨᱢᱩ᱾ ᱦᱳᱭ, ᱦᱳᱭ᱾ ᱡᱚᱦᱟᱨ, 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 ᱡᱚᱦᱟᱨ᱾ ᱟᱫᱚ ᱱᱚᱜᱼᱚᱭ ᱜᱩᱨᱩ ᱜᱚᱢᱠᱮ ᱫᱚ ᱡᱟᱦᱟᱸ ᱛᱤᱱᱟᱹᱜ ᱜᱮ ᱞᱟᱠᱪᱟᱨ ᱢᱮᱱᱟᱜᱼᱟ, ᱡᱟᱦᱟᱸ ᱛᱤᱱᱟᱹᱜ ᱜᱮ ᱠᱟᱞᱪᱟᱨ ᱢᱮᱱᱟᱜᱼᱟ, ᱚᱱᱟ ᱫᱚ ᱠᱷᱟᱹᱞᱤ ᱢᱟᱨᱥᱟᱞ ᱰᱟᱦᱟᱨ, ᱢᱟᱨᱥᱟᱞ ᱰᱟᱦᱟᱨ᱾ ᱢᱟᱱᱮ ᱟᱞᱳᱠᱤᱛᱚ ᱥᱚᱠᱛᱤ ᱡᱟᱦᱟᱸ ᱠᱚ ᱢᱮᱱᱟ, ᱟᱞᱳᱠᱤᱛᱚ, ᱚᱱᱟᱨᱮ ᱤᱫᱤᱭᱮᱫ ᱵᱚᱱᱟᱭ ᱡᱚᱛᱚ ᱦᱚᱲ᱾ ᱢᱟᱱᱮ ᱟᱞᱳᱠᱤᱛᱚ ᱥᱚᱠᱛᱤ ᱜᱮ ᱡᱚᱛᱚ ᱞᱮᱠᱟᱱᱟᱜ ᱡᱟᱦᱟᱸ ᱛᱤᱱᱟᱹᱜ ᱜᱮ ᱧᱩᱛ ᱛᱟᱦᱮᱱᱟ, ᱥᱤᱧ ᱪᱟᱸᱫᱚ ᱡᱟᱦᱟᱸ ᱞᱮᱠᱟ ᱨᱟᱠᱟᱵ ᱮᱱᱟ, ᱥᱤᱧ ᱪᱟᱸᱫᱚ ᱯᱟᱹᱥᱤ ᱥᱤᱧ ᱪᱟᱸᱫᱚ ᱨᱟᱠᱟᱵ ᱮᱱᱟ ᱚᱸᱰᱮ ᱜᱮ, ᱚᱱᱟ ᱨᱟᱠᱟᱵ ᱥᱟᱶ ᱥᱟᱶᱛᱮ ᱚᱸᱰᱮ ᱱᱮᱪᱟᱨ ᱨᱮ ᱩᱱᱟᱹᱜ ᱪᱮᱦᱨᱟ ᱵᱤᱭᱩᱴᱤᱯᱷᱩᱞ ᱢᱤᱨᱟᱠᱮᱞ ᱯᱟᱣᱟᱨ ᱢᱮᱱᱟᱜᱼᱟ ᱚᱱᱟᱨᱮ, ᱛᱟᱠᱤ ᱚ ᱰᱟᱨᱠᱱᱮᱥ ᱠᱚ ᱫᱩᱨ ᱠᱟᱨ ᱥᱟᱠᱛᱮ᱾ ᱚᱱᱠᱟᱜᱮ ᱟᱵᱚᱣᱟᱜ ᱠᱟᱞᱪᱟᱨ ᱨᱮᱦᱚᱸ ᱠᱤᱪᱷᱩ ᱠᱤᱪᱷᱩ ᱰᱟᱨᱠᱱᱮᱥ ᱢᱮᱱᱟᱜᱼᱟ᱾ ᱵᱟᱹᱭ ᱵᱟᱹᱭ ᱛᱮ ᱠᱤᱪᱷᱤ ᱜᱟᱱ ᱥᱤᱠᱠᱷᱤᱛ ᱦᱚᱲ, ᱠᱤᱪᱷᱤ ᱜᱟᱱ ᱯᱟᱲᱦᱟᱣ ᱞᱮᱠᱷᱟ ᱦᱚᱲ ᱵᱚ ᱮᱠᱡᱩᱴ ᱞᱮᱱᱠᱷᱟᱱ, ᱜᱩᱨᱩ ᱜᱚᱢᱠᱮᱭᱟᱜ ᱞᱟᱠᱪᱟᱨ ᱵᱚ ᱯᱟᱸᱡᱟ ᱞᱮᱠᱷᱟᱱ ᱜᱮ ᱟᱵᱚ ᱴᱷᱮᱱ ᱦᱚᱸ ᱢᱤᱫᱴᱤᱡ ᱟᱞᱳᱠᱤᱛ ᱥᱚᱠᱛᱤ ᱦᱤᱡᱩᱜᱼᱟ, ᱡᱟᱦᱟᱸ ᱡᱮ ᱟᱵᱚᱣᱟᱜ ᱰᱟᱨᱠᱱᱮᱥ ᱡᱟᱦᱟᱸ ᱢᱮᱱᱟᱜᱼᱟ ᱟᱵᱚᱣᱟᱜ ᱥᱚᱢᱟᱡᱽ ᱨᱮ, ᱵᱟᱹᱭ ᱵᱟᱹᱭ ᱛᱮ ᱚᱱᱟ ᱥᱟᱦᱟᱜᱼᱟ᱾ ᱵᱤᱞᱠᱩᱞ ᱴᱷᱤᱠ ᱵᱮᱱ ᱞᱟᱹᱭ ᱠᱟᱜᱼᱟ᱾ ᱟᱹᱰᱤ ᱟᱹᱰᱤ ᱵᱮᱥ ᱵᱩᱡᱷᱟᱹᱣ ᱮᱱᱟ᱾ ᱟᱹᱰᱤ ᱟᱹᱰᱤ ᱜᱩᱨᱩ ᱫᱚ ᱢᱟᱱᱮ ᱡᱚᱛᱚ ᱦᱚᱲᱟᱜ ᱦᱚᱲᱢᱚ ᱨᱮ ᱢᱮᱱᱟᱭᱟ, ᱢᱟᱱᱮ ᱡᱤᱣᱤ ᱥᱟᱞᱟᱜ ᱡᱩᱲᱟᱹᱣ ᱢᱮᱱᱟᱭᱟ᱾ ᱡᱤᱣᱤ ᱢᱟᱱᱮ ᱫᱚ ᱡᱤᱣᱤ ᱦᱚᱲ᱾ ᱡᱟᱦᱟᱸ ᱛᱤᱱᱟᱹᱜ ᱢᱮᱱᱟᱜ ᱠᱚᱣᱟ ᱫᱩᱱᱤᱭᱟᱹ ᱨᱮ ᱟᱹᱫᱤᱵᱟᱹᱥᱤ, ᱛᱚ ᱪᱟᱸᱫᱚ ᱦᱤᱥᱟᱹᱵ ᱛᱮ, ᱥᱤᱧ ᱪᱟᱸᱫᱚ ᱦᱤᱥᱟᱹᱵ ᱛᱮ ᱥᱟᱱᱛᱟᱲᱮᱢ ᱨᱚᱲᱮᱭᱟ, ᱢᱟᱱᱮ ᱫᱚ ᱟᱢᱟᱜ ᱦᱚᱲᱢᱚ ᱨᱮ ᱜᱩᱨᱩ ᱜᱚᱢᱠᱮ ᱢᱮᱱᱟᱭᱟ, ᱥᱤᱧ ᱪᱟᱸᱫᱚ ᱞᱮᱠᱟᱛᱮ ᱢᱮᱱᱟᱭᱟ ᱟᱢᱟᱜ ᱡᱤᱣᱤ ᱨᱮ᱾ ᱚᱸᱰᱮ ᱟᱡ ᱮ ᱮᱰ ᱠᱮᱜᱼᱟᱭ ᱥᱮᱪᱮᱫ ᱫᱟᱲᱮ, ᱢᱟᱱᱮ ᱚᱞ ᱪᱤᱠᱤ ᱫᱟᱲᱮ ᱮᱰ ᱠᱮᱜᱼᱟᱭ᱾ ᱚᱞ ᱪᱤᱠᱤ ᱫᱟᱲᱮ ᱛᱮ ᱮᱰ ᱠᱮᱜᱼᱟᱭ ᱥᱮ, ᱚᱱᱟ ᱫᱚ ᱢᱟᱨᱥᱟᱞ ᱫᱟᱲᱮ ᱠᱟᱱᱟ᱾ ᱚᱞ ᱫᱚ ᱢᱮᱫ ᱠᱟᱱᱟ, ᱡᱟᱦᱟᱸᱭ ᱡᱟᱹᱛᱤᱭᱟᱜ ᱢᱮᱫ ᱢᱮᱱᱟᱜᱼᱟ, ᱡᱟᱦᱟᱸᱭ ᱡᱟᱹᱛᱤᱭᱟᱜ ᱨᱚᱲ, ᱢᱟᱱᱮ ᱚᱞ ᱢᱮᱱᱟᱜᱼᱟ, ᱩᱱᱤ ᱡᱟᱹᱛᱤᱭᱟᱜ ᱢᱟᱨᱥᱟᱞ ᱢᱮᱱᱟᱜᱼᱟ᱾ ᱚᱱᱟ ᱮᱰ ᱠᱮᱜᱼᱟᱭ, ᱚᱱᱟ ᱩᱱ ᱡᱚᱦᱚᱜ ᱮᱰ ᱠᱮᱜᱼᱟᱭ ᱛᱤᱱ ᱡᱚᱦᱚᱜ ᱥᱟᱶᱛᱟ ᱥᱟᱞᱟᱜ ᱥᱮᱪᱮᱫ, ᱯᱟᱹᱨᱥᱤ ᱥᱟᱞᱟᱜ ᱥᱮᱪᱮᱫ, ᱩᱱ ᱡᱚᱦᱚᱜ ᱟᱹᱰᱤ ᱜᱟᱱ ᱡᱤᱱᱤᱥ ᱯᱟᱹᱨᱥᱤ ᱫᱟᱲᱮ ᱢᱟᱲᱟᱝ ᱠᱷᱚᱡ ᱛᱟᱦᱮᱸ ᱠᱟᱱᱟ ᱨᱚᱲ ᱢᱟ, ᱩᱱ ᱡᱚᱦᱚᱜ ᱟᱹᱰᱤ ᱜᱟᱱ ᱡᱤᱱᱤᱥ ᱠᱤᱱ ᱧᱮᱞ ᱠᱮᱜᱼᱟ ᱡᱮ ᱯᱟᱹᱨᱥᱤ ᱥᱮᱵᱟ ᱛᱤᱱ ᱡᱚᱦᱚᱜ ᱢᱟᱲᱟᱝ ᱛᱟᱦᱮᱸ ᱠᱟᱱᱟ, ᱪᱤᱠᱤ ᱵᱟᱝ ᱛᱟᱦᱮᱸ ᱠᱟᱱᱟ, ᱟᱹᱰᱤ ᱜᱟᱱ ᱧᱩᱛ ᱰᱟᱦᱟᱨ ᱦᱚᱸ ᱛᱟᱦᱮᱸ ᱠᱟᱱᱟ, ᱧᱩᱛᱟᱹᱛ ᱦᱚᱨ ᱨᱮᱦᱚᱸ ᱢᱮᱱᱟᱜ ᱵᱚᱱᱟ᱾ ᱚᱱᱟᱛᱮ ᱟᱡ ᱟᱹᱰᱤ ᱜᱟᱱ ᱡᱤᱱᱤᱥ ᱯᱟᱨᱟᱵᱽ ᱯᱩᱱᱟᱹᱭ ᱠᱚ ᱟᱹᱰᱤ ᱜᱟᱱ ᱡᱤᱱᱤᱥ ᱚᱱᱟ ᱦᱤᱥᱟᱹᱵ ᱮ ᱪᱮᱧᱡᱽ ᱠᱮᱜᱼᱟ ᱠᱤ ᱛᱟᱠᱤ ᱦᱟᱢ ᱞᱳᱜ ᱢᱟᱱᱮ ᱟᱵᱚ ᱢᱟᱨᱥᱟᱞ ᱰᱟᱦᱟᱨ ᱛᱮᱵᱚ ᱥᱮᱱ ᱫᱟᱲᱮᱭᱟᱜᱼᱟ᱾ ᱚᱱᱟᱛᱮ ᱠᱩᱱᱟᱹᱢᱤ ᱨᱮ ᱡᱟᱱᱟᱢ ᱞᱮᱱᱟ ᱩᱱ ᱡᱚᱦᱚᱜ ᱦᱚᱸ ᱚᱱᱟ ᱟᱞᱳᱠᱤᱛ ᱥᱚᱠᱛᱤ ᱜᱮ ᱢᱮᱱᱟᱜᱼᱟ᱾ ᱟᱡᱟᱜ ᱧᱩᱛᱩᱢ ᱦᱚᱸ ᱯᱟᱹᱨᱥᱤ ᱥᱤᱧ ᱪᱟᱸᱫᱚ, ᱚᱸᱰᱮ ᱦᱚᱸ ᱟᱞᱳᱠᱤᱛ ᱥᱚᱠᱛᱤ ᱜᱮ ᱢᱮᱱᱟᱜᱼᱟ᱾ ᱠᱤᱱᱛᱩ ᱚᱱᱟ ᱨᱮᱜᱮ ᱥᱟᱠᱟᱞ ᱥᱚᱠᱛᱤ ᱠᱟ ᱢᱟᱞᱤᱠ, ᱚᱱᱟ ᱨᱮᱜᱮ ᱡᱚᱛᱚ ᱞᱮᱠᱟᱱᱟᱜ ᱰᱟᱨᱠᱱᱮᱥ ᱮ ᱠᱚᱱᱴᱨᱳᱞ ᱫᱟᱲᱮᱭᱟᱜᱼᱟ, ᱟᱨ ᱡᱚᱛᱚ ᱞᱮᱠᱟᱱᱟᱜ ᱰᱟᱨᱠᱱᱮᱥ ᱮ ᱤᱭᱟᱹ ᱫᱟᱲᱮᱭᱟᱜᱼᱟ, ᱢᱟᱱᱮ ᱰᱟᱨᱠᱱᱮᱥ ᱮ ᱞᱟᱭᱴᱱᱤᱝ ᱛᱮ ᱟᱹᱜᱩ ᱫᱟᱲᱮᱭᱟᱜᱼᱟᱭ᱾ ᱚᱱᱠᱟᱱ ᱥᱚᱠᱛᱤ ᱢᱮᱱᱟᱜᱼᱟ᱾ ᱡᱩᱫᱤ ᱚᱞ ᱪᱤᱠᱤ ᱫᱟᱲᱮ ᱚᱸᱰᱮ ᱵᱚᱞᱚᱭᱮᱱᱟ ᱦᱚᱲᱢᱚ ᱨᱮ, ᱡᱤᱣᱤ ᱨᱮ ᱛᱟᱵᱚᱱ, ᱮᱱᱠᱷᱟᱱ ᱫᱚ ᱚᱱᱟᱛᱮ ᱫᱷᱚᱨᱚᱢ ᱫᱚ ᱛᱤᱱ ᱡᱚᱦᱚᱜ ᱢᱩᱪᱟᱹᱫᱚᱜᱼᱟ, ᱛᱤᱱ ᱡᱚᱦᱚᱜ ᱠᱚᱢᱯᱞᱤᱴᱚᱜᱼᱟ, ᱛᱤᱱ ᱡᱚᱦᱚᱜ ᱥᱟᱶᱛᱟ ᱦᱚᱸ ᱛᱟᱦᱮᱱᱟ, ᱨᱚᱲ ᱦᱚᱸ ᱛᱟᱦᱮᱱᱟ ᱟᱨ ᱚᱞ ᱦᱚᱸ ᱛᱟᱦᱮᱱᱟ᱾ ᱩᱱ ᱡᱚᱦᱚᱜ ᱚᱱᱟ ᱫᱷᱚᱨᱚᱢ ᱨᱮᱭᱟᱜ ᱤᱭᱟᱹ ᱫᱚ ᱠᱮᱴᱮᱡᱚᱜᱼᱟ, ᱜᱩᱨᱩ ᱜᱚᱢᱠᱮᱭᱟᱜ ᱠᱩᱠᱢᱩ ᱫᱚ ᱠᱮᱴᱮᱡᱚᱜᱼᱟ᱾ ᱟᱹᱰᱤ ᱟᱹᱰᱤ ᱥᱟᱨᱦᱟᱣ᱾ ᱦᱮᱸ᱾ ᱦᱳᱭ ᱜᱚᱢᱠᱮ, ᱚᱲᱟᱜ ᱯᱟᱦᱴᱟ ᱥᱮᱫ ᱠᱷᱚᱱ ᱨᱤᱠᱩᱭᱮᱥᱴ ᱫᱚ ᱛᱟᱦᱮᱱ ᱜᱮᱭᱟ ᱡᱮ ᱜᱩᱨᱩ ᱜᱚᱢᱠᱮ 1925 ᱨᱮ ᱥᱠᱨᱤᱯᱴ ᱠᱤᱱ ᱤᱱᱵᱷᱮᱱᱴ ᱠᱮᱜᱼᱟ ᱟᱨ ᱠᱤᱱ ᱟᱵᱚ ᱛᱟᱞᱟ ᱨᱮᱠᱤᱱ ᱯᱟᱥᱱᱟᱣ ᱠᱮᱜᱼᱟ᱾ ᱛᱚ ᱫᱟᱨᱟᱭ ᱠᱟᱱ 2025 ᱡᱟᱦᱟᱸ ᱢᱤᱥᱚᱱ ᱢᱮᱱᱮᱫᱼᱟ ᱵᱚᱱ ᱵᱟᱝᱟ ᱵᱮᱥᱛᱮ ᱱᱚᱣᱟ ᱦᱚᱸ ᱥᱮᱱᱴᱮᱱᱟᱨᱤ ᱵᱚᱱ ᱤᱭᱟᱹ ᱯᱨᱳᱜᱨᱟᱢ ᱫᱟᱲᱮᱭᱟᱜ ᱢᱟ᱾ ᱛᱚ ᱱᱚᱣᱟ ᱞᱟᱹᱜᱤᱫ ᱛᱮ ᱪᱮᱫ ᱞᱮᱠᱟ ᱵᱚᱱ ᱮᱪᱤᱵᱟ ᱟᱣᱟᱨᱱᱮᱥ ᱟᱯᱮ ᱴᱷᱮᱱ ᱠᱷᱚᱱ ᱦᱚᱸ ᱟᱥᱟ ᱡᱮ ᱱᱚᱣᱟ ᱪᱤᱠᱤ ᱛᱮ ᱜᱚᱴᱟ ᱵᱚᱱ ᱯᱟᱥᱱᱟᱣ, ᱤᱭᱟᱹ, ᱯᱟᱨᱥᱟᱞ ᱢᱟ, ᱡᱮᱢᱚᱱ ᱚᱱᱟ ᱢᱤᱫᱴᱤᱡ ᱥᱟᱸᱫᱮᱥ ᱟᱯᱮ ᱦᱚᱸᱯᱮ ᱮᱢ ᱢᱟ ᱢᱮᱱᱛᱮ ᱟᱞᱮ ᱠᱚᱣᱟᱜ ᱦᱚᱸ ᱟᱥᱟ᱾ ᱢᱟ ᱟᱹᱞᱤᱧ ᱯᱟᱦᱴᱟ ᱥᱮᱫ ᱠᱷᱚᱱ ᱱᱤᱱᱟᱹᱜ ᱠᱷᱟᱴᱚ ᱢᱟᱪᱷᱟ ᱛᱮᱜᱮ ᱞᱤᱧ ᱨᱚᱲ ᱠᱮᱜᱼᱟ᱾ ᱢᱟ ᱡᱚᱦᱟᱨ ᱜᱮ᱾ ᱥᱟᱨᱦᱟᱣ ᱜᱚᱢᱠᱮ, ᱟᱯᱮ ᱥᱟᱱᱟᱢ ᱠᱚ᱾ ᱱᱚᱰᱮ ᱛᱮᱦᱮᱧ ᱢᱤᱫᱴᱮᱱ ᱵᱟᱹᱨᱯᱟᱫᱟ ᱨᱮ ᱱᱚᱣᱟ ᱜᱩᱨᱩ ᱜᱚᱢᱠᱮᱭᱟᱜ ᱢᱤᱫᱴᱮᱱ ᱚᱲᱟᱜ ᱥᱮᱫᱟᱭ ᱡᱩᱜᱽ ᱨᱮ ᱛᱟᱦᱮᱸ ᱠᱟᱱᱟ, ᱚᱱᱟ ᱜᱮ ᱛᱮᱦᱮᱧ ᱞᱮ ᱢᱟᱱᱮ ᱡᱩᱛᱨᱟᱹᱣ ᱮᱱᱟ ᱟᱨ ᱩᱱᱠᱩ ᱠᱚᱠᱚ ᱡᱩᱛᱨᱟᱹᱣ ᱞᱮᱭᱟ, ᱩᱱᱠᱩ ᱠᱚᱞᱮ ᱥᱟᱨ ᱥᱟᱹᱜᱩᱱ, ᱩᱱᱠᱩ ᱠᱚᱞᱮ ᱵᱤᱫᱟᱹᱭᱮᱫ ᱠᱚᱣᱟ ᱱᱤᱛ ᱫᱚ᱾ ᱟᱹᱰᱤ ᱟᱹᱰᱤ ᱱᱟᱯᱟᱭ, ᱟᱹᱰᱤ ᱱᱟᱯᱟᱭ ᱠᱟᱛᱷᱟ᱾ ᱦᱳᱭ᱾ ᱢᱟ ᱤᱧ ᱢᱟᱲᱟᱝ ᱛᱮᱠᱤᱱ ᱨᱚᱲ ᱠᱮᱜᱼᱟ, ᱜᱩᱨᱩ ᱜᱚᱢᱠᱮ ᱨᱮᱱ ᱜᱚᱲᱚᱢ ᱠᱚᱲᱟ ᱠᱤᱱ ᱨᱚᱲ ᱠᱮᱜᱼᱟ ᱵᱟᱨ ᱦᱚᱲ, ᱪᱩᱱᱤᱭᱚᱱ ᱥᱚᱨᱮᱱ, ᱪᱩᱱᱤᱭᱚᱱ ᱢᱩᱨᱢᱩ, ᱪᱩᱱᱤᱭᱚᱱ ᱨᱚᱜᱷᱩ ᱢᱩᱨᱢᱩ ᱟᱨ ᱰᱚᱠᱴᱚᱨ ᱱᱮᱯᱚᱞ ᱨᱚᱜᱷᱩ ᱢᱩᱨᱢᱩ᱾ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ ᱢᱮᱥᱟᱭᱮᱱᱟ ᱠᱚ ᱢᱮᱱᱛᱮ᱾ ᱦᱳᱭ᱾ ᱟᱹᱰᱤ ᱨᱟᱹᱥᱠᱟᱹ ᱵᱩᱡᱷᱟᱹᱣ ᱮᱱᱟ, ᱟᱨ ᱚᱱᱠᱟ ᱟᱨᱦᱚᱸ ᱵᱚᱱ ᱡᱚᱲᱟᱣ ᱠᱟᱛᱮ ᱛᱟᱦᱮᱱᱟᱵᱚᱱ᱾ ᱦᱳᱭ, ᱦᱳᱭ, ᱯᱷᱤᱭᱩᱪᱟᱨ ᱨᱮ ᱚᱱᱠᱟ ᱡᱩᱲᱟᱹᱣ ᱛᱟᱦᱮᱱ ᱦᱩᱭᱩᱜᱼᱟ᱾ ᱱᱚᱣᱟ ᱠᱟᱛᱷᱟ ᱚᱠᱚᱭ ᱤᱫᱤ, ᱢᱟᱱᱮ ᱞᱟᱦᱟ ᱥᱮᱫ ᱤᱫᱤ ᱞᱟᱹᱜᱤᱫ ᱫᱚ ᱢᱤᱫ ᱫᱤᱱ ᱛᱮᱫᱚ ᱵᱟᱭ ᱦᱩᱭᱩᱜᱼᱟ, ᱵᱟᱴ ᱟᱹᱰᱤ ᱵᱮᱥ ᱵᱩᱡᱷᱟᱹᱣ ᱮᱱᱟ᱾ ᱦᱚᱸ, ᱦᱚᱸ, ᱴᱷᱤᱠ ᱜᱮᱭᱟ᱾ ᱟᱯᱮᱭᱟᱜ ᱦᱚᱸ, ᱤᱧ ᱦᱚᱸ ᱛᱮᱦᱮᱧ ᱯᱨᱳᱜᱨᱟᱢ ᱤᱧ ᱧᱮᱞ ᱠᱮᱜᱼᱟ, ᱥᱮᱨᱮᱧ ᱠᱚᱧ ᱟᱸᱡᱚᱢ ᱠᱮᱜᱼᱟ, ᱥᱚᱦᱨᱟᱭ ᱥᱮᱨᱮᱧ ᱠᱚ ᱵᱟᱝᱜᱟᱞᱳᱨ ᱠᱚᱨᱮ ᱠᱷᱚᱱ ᱠᱚ ᱥᱮᱨᱮᱧᱮᱫ ᱛᱟᱦᱮᱸᱫ, ᱛᱟᱨᱯᱚᱨᱮ ᱦᱟᱱᱟ USA ᱠᱷᱚᱱ ᱟᱯᱮ ᱦᱚᱸᱯᱮ ᱨᱚᱲ ᱠᱟᱱ ᱛᱟᱵᱚᱣᱟ᱾ ᱦᱳᱭ᱾ ᱛᱟᱨᱯᱚᱨᱮ ᱦᱳᱭ, ᱱᱚᱣᱟ ᱠᱟᱱᱟᱰᱟ ᱠᱚᱨᱮ ᱠᱷᱚᱱ ᱠᱚ ᱨᱚᱲ ᱠᱮᱜᱼᱟ, ᱚᱱᱟ ᱠᱚᱧ ᱟᱸᱡᱚᱢ ᱠᱮᱜᱼᱟ᱾ ᱡᱟᱦᱳ, ᱫᱷᱟᱹᱨᱛᱤ ᱡᱟᱠᱟᱛ ᱨᱤᱱ ᱟᱵᱚ ᱥᱟᱱᱛᱟᱲ ᱵᱚᱭᱦᱟ ᱠᱚ ᱢᱤᱫᱴᱟᱝ ᱜᱷᱟᱨᱚᱸᱡᱽ ᱨᱤᱱ ᱦᱚᱲ ᱞᱮᱠᱟ ᱵᱚᱱ ᱨᱚᱯᱚᱲ ᱠᱟᱱᱟ, ᱚᱱᱮ ᱚᱱᱟ ᱜᱮ ᱢᱤᱫᱴᱟᱝ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱛᱮᱦᱮᱧ᱾ ᱦᱳᱭ, ᱦᱳᱭ᱾ ᱚᱱᱟᱜᱮ, ᱚᱱᱟᱜᱮ᱾ ᱟᱹᱰᱤ, ᱟᱞᱮ ᱟᱹᱰᱤ ᱨᱟᱹᱥᱠᱟᱹ ᱞᱮ ᱵᱩᱡᱷᱟᱹᱣᱟ ᱡᱮ ᱟᱯᱮ ᱚᱱᱠᱟ ᱥᱟᱸᱜᱮ ᱫᱷᱟᱨᱟ ᱯᱮ ᱡᱩᱲᱟᱹᱣ ᱤᱫᱤᱜ ᱠᱷᱟᱱ᱾ ᱠᱟᱱᱮᱠᱥᱚᱱ ᱟᱯᱮ ᱴᱷᱮᱱ ᱡᱚᱛᱚ ᱞᱮ ᱪᱮᱫᱚᱜ ᱠᱟᱱᱟ ᱡᱚᱛᱚᱣᱟᱜ᱾ ᱞᱟᱹᱭ ᱠᱮᱫ ᱞᱮᱠᱟ ᱠᱤᱱ, ᱨᱩᱴ ᱢᱟ ᱦᱟᱸᱰᱮ ᱜᱮ ᱛᱟᱵᱚᱱ ᱥᱮ, ᱦᱟᱸᱰᱮ ᱱᱟᱰᱮ ᱪᱟᱞᱟᱜ ᱠᱟᱱ ᱨᱮᱦᱚᱸ, ᱦᱳᱭ, ᱦᱳᱭ᱾ ᱟᱵᱚ ᱢᱟ ᱨᱩᱴ ᱢᱟ ᱡᱚᱛᱚ ᱱᱚᱰᱮ ᱜᱮ ᱦᱟᱸᱜ, ᱦᱮᱸ, ᱟᱵᱚ ᱢᱟ ᱨᱮᱦᱮᱫ ᱫᱚ ᱱᱚᱰᱮ ᱜᱮ᱾ ᱡᱷᱟᱲᱠᱷᱚᱸᱰ ᱦᱩᱭᱩᱜ, ᱵᱮᱝᱜᱚᱞ ᱦᱩᱭᱩᱜ, ᱩᱰᱤᱥᱟ ᱦᱩᱭᱩᱜ, ᱠᱤ ᱟᱥᱟᱢ ᱦᱩᱭᱩᱜ, ᱱᱤᱭᱟᱹ ᱜᱮ ᱛᱟᱵᱚ ᱟᱵᱚᱣᱟᱜ ᱨᱮᱦᱮᱫ ᱫᱚ᱾ ᱢᱮᱱᱠᱷᱟᱱ ᱨᱮᱦᱮᱫ ᱠᱷᱚᱱ ᱜᱮ ᱛᱮᱦᱮᱧ ᱦᱟᱸᱰᱮ ᱱᱟᱰᱮ ᱟᱵᱚ ᱵᱚᱱ ᱥᱮᱴᱮᱨ ᱟᱠᱟᱱᱟ, ᱚᱠᱚᱭ USA ᱦᱩᱭᱩᱜ, ᱠᱟᱱᱟᱰᱟ ᱦᱩᱭᱩᱜ, ᱠᱤ ᱟᱨ ᱫᱷᱟᱹᱨᱛᱤ ᱨᱮᱭᱟᱜ ᱡᱟᱦᱟᱸ ᱠᱚᱬ ᱨᱮᱜᱮ ᱦᱩᱭᱩᱜ᱾ ᱦᱳᱭ, ᱦᱳᱭ᱾ ᱦᱳᱭ, ᱦᱳᱭ, ᱟᱹᱰᱤ ᱟᱹᱰᱤ ᱵᱮᱥ ᱵᱩᱡᱷᱟᱹᱣ ᱮᱱᱟ᱾ ᱟᱭᱢᱟ ᱥᱟᱨᱦᱟᱣ᱾ ᱟᱨ ᱱᱩᱭ ᱫᱚ ᱪᱩᱱᱤᱭᱟᱱ ᱨᱟᱹᱜᱷᱩ ᱢᱩᱨᱢᱩ ᱫᱚ ᱵᱷᱤᱰᱤᱭᱳ ᱛᱟᱞᱟᱛᱮ, ᱢᱟᱱᱮ, ᱜᱩᱨᱩ ᱜᱚᱢᱠᱮ ᱟᱹᱰᱤ ᱜᱟᱱ ᱤᱭᱟᱹ ᱠᱟᱫᱟ, ᱧᱮᱞ ᱠᱟᱫᱟᱞᱮ᱾ ᱩᱱᱤ ᱡᱟᱦᱟᱸ 1 ᱜᱷᱚᱱᱴᱟ ᱜᱟᱱ ᱨᱮᱱᱟᱜ, ᱢᱟᱱᱮ, ᱵᱷᱤᱰᱤᱭᱳ ᱵᱮᱱᱟᱣ ᱠᱟᱫᱟ, ᱢᱟᱱᱮ, ᱜᱩᱨᱩ ᱜᱚᱢᱠᱮᱭᱟᱜ ᱚᱲᱟᱜ ᱠᱚ ᱡᱚᱛᱚ ᱠᱚ ᱩᱫᱩᱜ ᱠᱟᱫᱟ, ᱚᱱᱟᱨᱮ ᱪᱩᱱᱤᱭᱟᱱ ᱨᱟᱹᱜᱷᱩ ᱢᱩᱨᱢᱩ ᱫᱚ ᱩᱱᱤᱜᱮ ᱞᱟᱹᱭ ᱠᱟᱫᱟᱭ᱾ ᱟᱭᱢᱟ ᱥᱟᱨᱦᱟᱣ ᱟᱵᱮᱱ᱾ ᱦᱳᱭ, ᱟᱹᱰᱤ ᱥᱟᱨᱦᱟᱣ᱾ ᱦᱳᱭ, ᱦᱳᱭ, ᱱᱚᱣᱟ ᱠᱚᱫᱚ ᱟᱨᱦᱚᱸ ᱯᱟᱥᱱᱟᱣ ᱞᱟᱹᱠᱛᱤᱭᱟ᱾ I think ᱯᱟᱪᱷᱮ ᱩᱱᱟᱹᱜ ᱵᱟᱵᱚᱱ ᱜᱟᱱᱮᱜᱼᱟ, ᱞᱟᱹᱭ ᱠᱮᱫ ᱞᱮᱠᱟ ᱠᱤᱱ ᱨᱤᱪ ᱵᱟᱲᱦᱟᱣ ᱦᱩᱭᱩᱜ᱾ ᱵᱟᱝᱟ, ᱟᱹᱰᱤ ᱨᱟᱹᱥᱠᱟᱹ᱾ ᱟᱯᱮ ᱚᱱᱟ ᱛᱟᱭᱚᱢ ᱥᱮᱫ ᱨᱤᱧ ᱧᱮᱞᱮᱜᱼᱟ, ᱥᱟᱹᱜᱩᱱ ᱥᱚᱦᱨᱟᱭ ᱚᱞ ᱟᱠᱟᱱᱟ ᱚᱞ ᱪᱤᱠᱤ ᱛᱮ᱾ ᱦᱳᱭ, ᱦᱳᱭ, ᱚᱞ ᱟᱠᱟᱫᱼᱟ ᱞᱮ, ᱚᱞ ᱟᱠᱟᱫᱼᱟ ᱞᱮ᱾ ᱥᱟᱹᱜᱩᱱ ᱥᱚᱦᱨᱟᱭ ᱚᱞ ᱪᱤᱠᱤ ᱛᱮ ᱚᱞ ᱟᱠᱟᱱᱟ, ᱟᱹᱰᱤ ᱨᱟᱹᱥᱠᱟᱹ ᱚᱱᱟ ᱜᱤᱧ ᱵᱩᱡᱷᱟᱹᱣ ᱠᱮᱜᱼᱟ᱾ ᱠᱟᱨᱚᱱ ᱵᱷᱟᱨᱚᱛ ᱥᱚᱨᱠᱟᱨᱟᱜ ᱚᱠᱟ ᱢᱤᱱᱤᱥᱴᱨᱤ ᱚᱯᱷ ᱠᱟᱞᱪᱟᱨ, ᱥᱟᱦᱤᱛᱛᱚ ᱮᱠᱟᱰᱮᱢᱤ ᱢᱮᱱᱟᱜᱼᱟ, ᱚᱱᱟ ᱨᱤᱱᱤᱡ ᱠᱚᱱᱵᱷᱮᱱᱚᱨ ᱠᱟᱹᱱᱟᱹᱧ᱾ ᱚᱞ ᱪᱤᱠᱤ ᱨᱮᱭᱟᱜ ᱩᱛᱱᱟᱹᱣ ᱫᱚ ᱤᱧᱟᱹᱜ ᱛᱤ ᱨᱮ ᱢᱮᱱᱟᱜᱼᱟ᱾ ᱥᱟᱱᱛᱟᱲ ᱥᱟᱶᱦᱮᱫ ᱨᱮᱭᱟᱜ ᱩᱛᱱᱟᱹᱣ ᱤᱧᱟᱹᱜ ᱛᱤ ᱨᱮ ᱢᱮᱱᱟᱜ ᱠᱷᱟᱹᱛᱤᱨ ᱡᱚᱠᱷᱚᱱ ᱚᱞ ᱪᱤᱠᱤᱧ ᱧᱮᱞᱮᱜᱼᱟ, ᱚᱱᱟ ᱜᱮ ᱡᱚᱛᱚ ᱠᱷᱚᱱ ᱨᱟᱹᱥᱠᱟᱹᱧ ᱵᱩᱡᱷᱟᱹᱣᱮᱜᱼᱟ᱾ ᱩᱱ ᱡᱷᱟᱹᱞ ᱨᱮᱦᱚᱸ ᱚᱞ ᱪᱤᱠᱤ ᱚᱸᱰᱮ ᱯᱮ ᱯᱟᱥᱱᱟᱣᱮᱫ ᱛᱟᱵᱚᱣᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱪᱷᱩᱴᱟᱹᱣ ᱠᱟᱱᱟ, ᱪᱷᱩᱴᱟᱹᱣ ᱠᱟᱱᱟᱞᱮ᱾ ᱟᱞᱮ ᱵᱟᱝ, ᱟᱹᱰᱤ ᱨᱟᱹᱥᱠᱟᱹ ᱠᱟᱛᱷᱟ᱾ ᱜᱚᱝᱠᱮ, ᱟᱞᱮ ᱥᱮᱬᱟ ᱠᱚ ᱥᱟᱶᱛᱮ ᱟᱞᱮ ᱨᱮᱱ ᱦᱩᱰᱤᱧ ᱜᱤᱫᱽᱨᱟᱹ ᱡᱟᱦᱟᱸ ᱢᱮᱱᱟᱜ ᱠᱚ, ᱩᱱᱠᱩ ᱦᱚᱸ ᱦᱩᱰᱤᱧ ᱠᱷᱚᱱᱟᱜ ᱠᱚ ᱪᱮᱫᱮᱜᱼᱟ, ᱟᱞᱮ ᱪᱮᱫ ᱦᱚᱪᱚᱭᱮᱫ ᱠᱚᱣᱟ᱾ ᱚᱱᱟᱜᱮ ᱟᱞᱮᱭᱟᱜ ᱫᱚ ᱢᱤᱫᱴᱟᱝ ᱢᱮᱱᱟᱜᱼᱟ ᱡᱮ ᱟᱵᱚ ᱡᱟᱦᱟᱸ ᱥᱮᱬᱟ ᱠᱚᱵᱚᱱ ᱪᱮᱫᱮᱜᱼᱟ ᱵᱚᱱ, ᱟᱵᱚᱨᱮᱱ ᱜᱤᱫᱽᱨᱟᱹ ᱠᱚ ᱡᱩᱫᱤ ᱜᱤᱫᱽᱨᱟᱹ ᱠᱷᱚᱱᱟᱜ ᱵᱟᱵᱚᱱ ᱪᱮᱫ ᱦᱚᱪᱚ ᱠᱚᱣᱟ, ᱛᱟᱦᱚᱞᱮ ᱫᱚ ᱦᱟᱸᱜ ᱫᱚ ᱟᱵᱚ ᱴᱷᱮᱡ ᱜᱮ ᱱᱟᱦᱟᱜ ᱚᱱᱟ ᱫᱚ ᱵᱚᱱ ᱵᱷᱩᱞᱮᱜᱼᱟ᱾ ᱛᱚ ᱚᱱᱟ ᱪᱤᱠᱟᱹ ᱟᱞᱮ ᱫᱚ ᱱᱚᱝᱠᱟ ᱫᱤᱞᱞᱤ ᱠᱷᱚᱱᱟᱜ ᱢᱮᱱᱟᱜ ᱠᱚᱣᱟ, ᱵᱮᱝᱜᱟᱞᱳᱨ ᱠᱷᱚᱱᱟᱜ ᱢᱮᱱᱟᱜ ᱠᱚᱣᱟ, ᱵᱟᱨᱤᱯᱚᱫᱟ, ᱵᱷᱩᱵᱽᱱᱮᱥᱚᱨ, ᱴᱟᱴᱟ ᱠᱚᱨᱮ ᱠᱷᱚᱱᱟᱜ ᱡᱟᱦᱟᱸ ᱵᱚᱱ ᱡᱚᱭᱮᱱ ᱟᱠᱟᱫᱼᱟ ᱠᱚ, ᱡᱚᱛᱚ ᱨᱮᱱ ᱞᱮᱴᱠᱟ ᱪᱮᱫᱚᱜ ᱠᱟᱱᱟ ᱠᱚ᱾ ᱵᱟᱝᱟ, ᱟᱹᱰᱤ ᱱᱟᱯᱟᱭ ᱠᱟᱹᱢᱤ ᱦᱚᱨᱟ ᱯᱮ ᱥᱟᱵ ᱟᱠᱟᱫ ᱛᱟᱵᱚᱣᱟ᱾ ᱚᱞᱪᱤᱠᱤ ᱢᱤᱥᱚᱱ ᱱᱚᱜᱼᱚᱭ 2025 ᱟᱨ 2 ᱥᱮᱨᱢᱟ ᱠᱷᱟᱱ ᱜᱮ ᱚᱞᱪᱤᱠᱤ ᱥᱤᱨᱡᱚᱱ ᱨᱮᱭᱟᱜ 100 ᱥᱮᱨᱢᱟ ᱵᱚᱱ ᱞᱮᱵᱮᱫ ᱛᱤᱭᱳᱜᱮᱜᱼᱟ᱾ 1925 ᱨᱮ ᱜᱩᱨᱩ ᱜᱚᱢᱠᱮ ᱚᱞᱪᱤᱠᱤ ᱥᱤᱨᱡᱚᱱ ᱞᱮᱜᱼᱟᱭ᱾ 2025 ᱦᱩᱭᱩᱜ ᱠᱟᱱᱟ, ᱛᱮᱦᱮᱧ 22 ᱦᱩᱭᱱᱟ, 23, 24, 25, 2 ᱥᱮᱨᱢᱟ ᱠᱷᱟᱱ ᱜᱮ ᱦᱟᱸᱜ ᱚᱱᱟ ᱚᱞᱪᱤᱠᱤ ᱥᱤᱨᱡᱚᱱ ᱨᱮᱭᱟᱜ 100 ᱥᱮᱨᱢᱟ ᱥᱮᱴᱮᱨᱚᱜ ᱠᱟᱱᱟ᱾ ᱚᱱᱟ ᱪᱟᱞᱟᱜ ᱠᱟᱱᱟ ᱵᱷᱟᱨᱚᱛ ᱡᱟᱠ᱾ ᱵᱩᱡᱷᱟᱹᱣ? ᱦᱳᱭ, ᱦᱳᱭ᱾ ᱚᱱᱟᱜᱮ ᱢᱤᱫᱴᱮᱱ ᱞᱟᱹᱭ ᱟᱯᱮ ᱠᱟᱱ ᱛᱟᱵᱚ ᱦᱟᱸᱜ, ᱢᱤᱫᱴᱮᱱ ᱥᱟᱦᱤᱛᱛᱚ ᱮᱠᱟᱰᱮᱢᱤ ᱠᱷᱚᱱ ᱱᱤᱭᱟᱹ ᱢᱟᱦᱟ ᱨᱮ ᱢᱤᱫᱴᱮᱱ ᱯᱨᱳᱜᱨᱟᱢ ᱦᱟᱸᱜ ᱦᱩᱭᱩᱜᱼᱟ ᱵᱟᱨᱤᱯᱚᱫᱟ ᱨᱮ᱾ ᱚᱱᱟ ᱫᱚ Ministry of Culture, Government of India ᱯᱨᱳᱜᱨᱟᱢᱟ᱾ ᱚᱱᱟ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱨᱮ 3 ᱫᱤᱱ ᱨᱮᱭᱟᱜ ᱚᱱᱟ ᱫᱚ ᱦᱟᱸᱜ ᱤᱭᱟᱹ ᱦᱩᱭᱩᱜᱼᱟ, ᱚᱱᱟ ᱫᱚ ᱥᱮᱢᱤᱱᱟᱨ ᱦᱩᱭᱩᱜᱼᱟ᱾ ᱜᱩᱨᱩ ᱜᱚᱢᱠᱮ ᱚᱞ ᱟᱠᱟᱫ ᱚᱱᱟ ᱜᱟᱭᱟᱱ ᱠᱚ ᱚᱱᱟ ᱩᱫᱩᱜᱚᱜᱼᱟ, ᱜᱩᱨᱩ ᱜᱚᱢᱠᱮ ᱪᱮᱛᱟᱱ ᱨᱮ ᱯᱟᱹᱨᱭᱟᱹ ᱠᱚ ᱩᱫᱩᱜᱚᱜᱼᱟ, ᱜᱩᱨᱩ ᱜᱚᱢᱠᱮ ᱪᱮᱛᱟᱱ ᱨᱮ ᱡᱟᱦᱟᱸ ᱟᱵᱚ ᱥᱟᱶᱛᱟ ᱥᱤᱝᱨᱟᱹᱭ ᱵᱟᱠᱚ ᱢᱮᱱᱟ, ᱚᱱᱟ ᱠᱚ ᱦᱩᱭᱩᱜᱼᱟ᱾ ᱜᱩᱨᱩ ᱜᱚᱢᱠᱮ ᱡᱟᱦᱟᱸ ᱯᱚᱛᱚᱵ ᱠᱚᱭ ᱚᱞ ᱟᱠᱟᱫᱼᱟ, ᱚᱱᱟ ᱠᱚ ᱵᱤᱥᱲᱤ ᱦᱩᱭᱩᱜᱼᱟ᱾ ᱜᱩᱨᱩ ᱜᱚᱢᱠᱮ ᱚᱞ ᱪᱤᱠᱤ ᱚᱠᱟ ᱞᱮᱠᱟᱭ ᱩᱰᱩᱠ ᱠᱮᱜᱼᱟ, ᱚᱞ ᱪᱤᱠᱤ ᱚᱠᱟ ᱞᱮᱠᱟᱭ ᱯᱟᱥᱱᱟᱣ ᱠᱮᱜᱼᱟ, ᱚᱱᱟ ᱠᱚ ᱪᱮᱛᱟᱱ ᱨᱮ ᱚᱭ ᱚᱨᱯᱟᱛ ᱜᱟᱞᱢᱟᱨᱟᱣ ᱦᱩᱭᱩᱜᱼᱟ᱾ ᱦᱚᱞᱟ ᱢᱟᱦᱫᱮᱨ ᱜᱮ ᱤᱧ ᱪᱟᱞᱟᱣᱟ, 1 ᱛᱟᱹᱨᱤᱠᱷ ᱦᱤᱞᱳᱜ ᱵᱷᱟᱨᱚᱛ ᱨᱤᱱᱤᱡ ᱟᱵᱚᱭᱤᱡ ᱨᱟᱥᱴᱨᱚᱯᱚᱛᱤᱧ ᱧᱟᱯᱟᱢ ᱠᱮᱫᱮᱭᱟ, 1 ᱛᱟᱹᱨᱤᱠᱷ ᱦᱤᱞᱳᱜ᱾ ᱩᱱᱤ ᱢᱮᱱ ᱟᱠᱟᱫᱼᱟ ᱦᱟᱸᱜ, ᱱᱚᱣᱟ ᱜᱩᱨᱩ ᱜᱚᱢᱠᱮᱭᱟᱜ ᱱᱚᱣᱟ ᱯᱨᱳᱜᱨᱟᱢ ᱨᱮ ᱟᱡ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱱᱟ᱾ ᱟᱫᱚ ᱚᱱᱟᱜᱮ ᱱᱤᱛ ᱦᱚᱸ ᱪᱟᱞᱟᱜ ᱠᱟᱱᱟ ᱥᱚᱨᱠᱟᱨ ᱯᱟᱦᱴᱟ ᱠᱷᱚᱱᱟᱜ᱾ ᱟᱹᱰᱤ ᱱᱟᱯᱟᱭ᱾ ᱟᱹᱰᱤ ᱱᱟᱯᱟᱭ᱾ ᱪᱷᱩᱴᱟᱹᱣ ᱠᱟᱱᱟ, ᱥᱟᱶ ᱥᱟᱶ ᱠᱟᱹᱢᱤ ᱦᱩᱭᱩᱜ ᱠᱟᱱᱟ᱾ ᱦᱳᱭ, ᱦᱳᱭ, ᱱᱚᱣᱟ ᱥᱚᱨᱠᱟᱨ ᱯᱟᱦᱴᱟ ᱨᱮᱭᱟᱜ ᱯᱨᱳᱜᱨᱟᱢ ᱦᱟᱸᱜ ᱱᱚᱣᱟ ᱫᱚ ᱦᱟᱸᱜ, ᱟᱨ ᱯᱨᱟᱭᱵᱷᱮᱴ ᱫᱚ ᱵᱟᱝ ᱠᱟᱱᱟ ᱦᱟᱸᱜ᱾ ᱱᱚᱣᱟ ᱫᱚ ᱦᱟᱸᱜ ᱥᱚᱨᱠᱟᱨ ᱜᱮ ᱦᱟᱸᱜ ᱥᱟᱦᱤᱛᱛᱚ ᱮᱠᱟᱰᱮᱢᱤ ᱯᱟᱦᱴᱟ ᱠᱷᱚᱱ ᱱᱚᱣᱟ ᱯᱨᱳᱜᱨᱟᱢ ᱫᱚ ᱦᱟᱸᱜ ᱥᱟᱯᱲᱟᱜᱼᱟ ᱦᱟᱸᱜ᱾ ᱳᱠᱮ, ᱳᱠᱮ᱾ ᱚᱱᱟ ᱚᱱᱠᱟᱱᱟᱜ ᱯᱨᱳᱜᱨᱟᱢ ᱠᱟᱱᱟ ᱱᱚᱣᱟ ᱫᱚ ᱦᱟᱸᱜ᱾ ᱚᱱᱟ ᱰᱮᱴ ᱫᱚ ᱦᱟᱸᱜ ᱛᱟᱭᱚᱢ ᱛᱮ ᱦᱟᱸᱜ ᱵᱟᱰᱟᱭᱚᱜᱼᱟ ᱦᱟᱸᱜ, ᱚᱱᱮ ᱟᱵᱚᱭᱤᱡ ᱯᱨᱮᱥᱤᱰᱮᱱᱴ ᱫᱨᱚᱯᱚᱫᱤ ᱢᱩᱨᱢᱩ ᱟᱡᱟᱜ ᱰᱮᱴ ᱦᱟᱸᱜ ᱮ ᱮᱢᱟ, ᱚᱱᱟ ᱚᱱᱩᱥᱟᱨ ᱛᱮ ᱚᱱᱟ ᱰᱮᱴ ᱫᱚ ᱦᱟᱸᱜ ᱴᱷᱟᱹᱣᱠᱟᱹᱜᱼᱟ᱾ ᱦᱳᱭ ᱛᱚ, ᱞᱟᱹᱭ ᱵᱮᱱ᱾ ᱟᱭᱢᱟ ᱥᱟᱨᱦᱟᱣ᱾ ᱟᱪᱪᱷᱟ, ᱥᱟᱢᱤᱠ ᱵᱟᱹᱵᱩ ᱠᱟᱹᱡ ᱯᱮᱱᱴᱤᱝ ᱮ ᱠᱚᱨᱟᱣ ᱟᱠᱟᱫ ᱢᱤᱫᱴᱮᱱ, ᱚᱱᱟ ᱫᱮᱠᱷᱟᱣ ᱟᱭ ᱞᱟᱹᱜᱤᱫ ᱛᱮ᱾ ᱥᱟᱢᱤᱠ? ᱳᱠᱮ᱾ ᱟᱪᱪᱷᱟ, ᱥᱟᱢᱤᱠ᱾ ᱦᱚᱸ, ᱪᱮᱫ, ᱦᱚᱸ᱾ ᱛᱚ ᱵᱮᱥ ᱠᱟᱛᱷᱟ, ᱟᱹᱰᱤ ᱱᱟᱯᱟᱭ ᱵᱩᱡᱷᱟᱹᱣ ᱮᱱᱟ ᱡᱮ ᱟᱵᱚ ᱥᱟᱦᱤᱛᱛᱚ ᱮᱠᱟᱰᱮᱢᱤ ᱠᱷᱚᱱᱟᱜ, ᱚᱞ ᱤᱱᱰᱤᱭᱟ ᱨᱮᱰᱤᱭᱳ ᱠᱷᱚᱱᱟᱜ, ᱢᱟᱱᱮ ᱱᱚᱣᱟ ᱜᱮ, ᱱᱚᱜᱼᱚ ᱱᱚᱝᱠᱟ ᱟᱵᱚ ᱫᱚ ᱡᱮ ᱱᱚᱣᱟ ᱡᱤᱱᱤᱥᱴᱟ ᱯᱟᱥᱱᱟᱣ ᱫᱚᱨᱠᱟᱨᱚᱜ ᱠᱟᱱᱟ, ᱦᱚᱲ ᱴᱷᱮᱱ ᱡᱩᱫᱤ ᱡᱤᱱᱤᱥ ᱵᱟᱭ ᱥᱮᱴᱮᱨᱚᱜᱼᱟ, ᱛᱟᱦᱚᱞᱮ ᱟᱵᱚᱣᱟᱜ ᱢᱟᱫᱽᱫᱷᱚᱢ ᱫᱚᱨᱠᱟᱨᱚᱜ ᱠᱟᱱᱟ, ᱴᱤᱵᱷᱤ ᱫᱚᱨᱠᱟᱨᱚᱜ ᱠᱟᱱᱟ, ᱨᱮᱰᱤᱭᱳ ᱫᱚᱨᱠᱟᱨᱚᱜ ᱠᱟᱱᱟ, ᱡᱟᱦᱟᱸ ᱥᱳᱥᱟᱞ ᱢᱤᱰᱤᱭᱟ, ᱚᱱᱟ ᱠᱚ ᱫᱚᱨᱠᱟᱨᱚᱜ ᱠᱟᱱᱟ᱾ ᱱᱚᱣᱟ ᱠᱚ ᱛᱷᱨᱩ ᱛᱮ ᱦᱚᱲ ᱴᱷᱮᱱ ᱡᱟᱦᱟᱸ ᱜᱮ ᱟᱵᱚᱣᱟᱜ ᱢᱮᱱᱟᱜᱼᱟ, ᱥᱟᱶᱦᱮᱫ ᱮᱱ ᱟᱨ ᱟᱵᱚᱣᱟᱜ ᱞᱟᱠᱪᱟᱨ ᱮᱱ, ᱡᱚᱛᱚ ᱞᱟᱠᱪᱟᱨ ᱦᱩᱭᱮᱱ, ᱮᱱᱮᱡ ᱥᱮᱨᱮᱧ ᱦᱩᱭᱮᱱ, ᱦᱳᱭ᱾ ᱡᱷᱚᱛᱚ ᱟᱫᱚ ᱥᱮᱴᱮᱨᱚᱜ ᱠᱟᱱᱟ᱾ ᱚᱱᱟ ᱠᱩᱨᱩᱢᱩᱴᱩ ᱛᱮᱜᱮ ᱱᱟᱦᱟᱜ ᱚᱱᱟ ᱢᱟᱭᱱᱚ ᱟᱨ ᱢᱤᱥᱴᱟᱨ, ᱦᱳᱭ, ᱡᱷᱟᱲᱮᱥᱣᱚᱨ ᱵᱟᱹᱵᱩ, ᱱᱩᱠᱤᱱ ᱱᱟᱦᱟᱜ ᱥᱟᱱᱰᱮ ᱠᱮ ᱥᱟᱱᱰᱮ ᱞᱮᱴᱠᱟ ᱠᱚ ᱪᱮᱫ ᱟᱹᱠᱤᱱ ᱠᱟᱱᱟ᱾ ᱟᱫᱚ ᱟᱞᱮ ᱦᱚᱸ ᱚᱱᱠᱟ ᱢᱤᱥᱚᱱ 25 ᱵᱚᱱ ᱞᱟᱹᱭ ᱠᱮᱫ ᱞᱮᱠᱟ ᱚᱞᱪᱤᱠᱤ, ᱟᱞᱮ ᱦᱚᱸ ᱱᱟᱦᱟᱜ ᱢᱮᱥᱟ ᱢᱮᱱᱟᱜ ᱞᱮᱭᱟ᱾ ᱟᱞᱮᱭᱟᱜ ᱜᱳᱞ ᱫᱚ ᱦᱩᱭᱩᱜ ᱠᱟᱱᱟ, ᱡᱟᱦᱟᱸ ᱛᱤᱱᱟᱹᱜ ᱮᱰᱟᱞᱴ ᱢᱮᱱᱟᱜ ᱞᱮᱭᱟ, ᱡᱟᱦᱟᱸ ᱛᱤᱱᱟᱹᱜ ᱦᱚᱲ ᱞᱮ ᱢᱮᱥᱟ ᱠᱟᱱᱟ, ᱟᱹᱰᱤ ᱦᱚᱲ ᱢᱟ, ᱠᱤᱪᱷᱩ ᱦᱚᱲ ᱵᱟᱠᱚ ᱢᱮᱥᱟ ᱠᱟᱱᱟ ᱱᱟᱦᱟᱜ ᱵᱟᱦᱨᱮ ᱫᱤᱥᱚᱢ ᱨᱮᱱ᱾ ᱟᱞᱮᱭᱟᱜ ᱦᱚᱸ ᱜᱳᱞ ᱢᱮᱱᱟᱜᱼᱟ, ᱮᱰᱟᱞᱴ ᱠᱚᱦᱚᱸ ᱞᱮ ᱪᱮᱫ ᱢᱟ, ᱚᱞ ᱯᱟᱲᱦᱟᱣ, ᱨᱚᱲ, ᱦᱮᱸᱥᱮ, ᱟᱨ ᱞᱮᱴᱠᱟ ᱠᱚᱦᱚᱸ ᱠᱚ ᱪᱮᱫ ᱢᱟ᱾ ᱟᱫᱚ 2 ᱥᱮᱨᱢᱟ ᱜᱟᱱ ᱢᱮᱱᱟᱜ ᱜᱮᱭᱟ, ᱯᱟᱪᱮᱫ ᱟᱞᱮ ᱦᱚᱸ ᱱᱟᱦᱟᱜ ᱞᱮ ᱛᱩᱭ ᱜᱮᱭᱟᱞᱮ᱾ ᱦᱮᱸ, 2 ᱥᱮᱨᱢᱟ ᱢᱮᱱᱟᱜᱼᱟ ᱦᱟᱸᱜ, 25 ᱦᱟᱸᱜ᱾ ᱦᱳᱭ, ᱦᱳᱭ, ᱦᱳᱭ᱾ ᱚᱱᱟ ᱦᱩᱭ ᱞᱮᱱᱠᱷᱟᱱ ᱢᱟ ᱟᱹᱰᱤ ᱢᱤᱫᱴᱟᱝ ᱜᱮᱞᱮ ᱵᱤᱞᱤᱜ ᱛᱟᱵᱚᱣᱟ ᱢᱤᱥᱚᱱ ᱚᱞᱪᱤᱠᱤ 2025᱾ ᱦᱳᱭ, ᱦᱳᱭ᱾ ᱟᱞᱮᱭᱟᱜ ᱚᱱᱟ ᱪᱷᱩᱴᱟᱹᱣ ᱢᱮᱱᱟᱜ ᱜᱮᱭᱟ ᱱᱟᱦᱟᱜ, ᱦᱳᱭ᱾ ᱥᱟᱢᱤᱠ ᱪᱮᱫ ᱞᱮᱠᱟ ᱛᱟᱦᱮᱸᱫ? ᱥᱟᱢᱤᱠ ᱪᱮᱫ ᱩᱫᱩᱜᱟ ᱢᱮᱱᱛᱮ? ᱦᱳᱭ, ᱦᱤᱡᱩᱜ ᱠᱟᱱᱟ ᱠᱤᱱ᱾ ᱱᱚᱜᱼᱚᱭ ᱜᱚᱝᱠᱮ, ᱟᱹᱵᱤᱱ ᱪᱮᱫ ᱞᱮᱠᱟ ᱚᱸᱰᱮ ᱯᱮ ᱩᱭᱦᱟᱹᱨᱮᱜᱼᱟ? ᱦᱳᱭ, ᱢᱟ ᱴᱷᱤᱠ ᱜᱮᱭᱟ᱾ ᱥᱟᱢᱤᱠ ᱵᱮᱴᱟ, ᱳᱠᱮ᱾ ᱠᱟᱱᱟᱰᱟ ᱠᱷᱚᱱ᱾ Samik, briefly say what you are going to Kannada. ᱞᱟᱹᱭ ᱯᱮ᱾ Yeah, I did a Sohrai drawing. ᱟᱹᱰᱤ ᱱᱟᱯᱟᱭ᱾ That's good job. It's like a peacock. ᱟᱹᱰᱤ ᱱᱟᱯᱟᱭ ᱵᱟᱹᱵᱩ, ᱥᱚᱢᱤᱨ ᱵᱟᱹᱵᱩ, ᱟᱹᱰᱤ ᱱᱟᱯᱟᱭ᱾ I don't know how to say it in Santali, but ᱥᱟᱹᱜᱩᱱ ᱥᱚᱦᱨᱟᱭ᱾ ᱦᱮᱸ, ᱥᱟᱹᱜᱩᱱ ᱥᱚᱦᱨᱟᱭ᱾ He's asking what do you say in Santali? ᱥᱟᱹᱜᱩᱱ ᱥᱚᱦᱨᱟᱭ᱾ ᱢᱟᱨᱟᱜ᱾ ᱢᱟᱨᱟᱜ᱾ Written in Ol Chiki. ᱢᱟᱨᱟᱜ᱾ Mara? Okay. ᱢᱟᱨᱟᱜ, yeah. ᱱᱚᱣᱟ ᱫᱚ ᱢᱟᱨᱟᱜ᱾ ᱦᱮᱸ, ᱱᱩᱭ ᱫᱚ ᱢᱟᱨᱟᱜ᱾ ᱱᱩᱭ ᱫᱚᱭ ᱢᱟᱨᱟᱜ ᱠᱟᱱᱟ᱾ ᱱᱩᱭ ᱫᱚᱭ ᱢᱟᱨᱟᱜ᱾ ᱱᱩᱭ ᱫᱚᱭ ᱢᱟᱨᱟᱜ ᱠᱟᱱᱟ᱾ ᱦᱮᱸ᱾ Okay, okay. ᱚᱱᱟ ᱞᱟᱹᱭ ᱥᱟᱱᱟᱧ ᱠᱟᱱᱟ ᱡᱮ ᱟᱠᱚᱛᱮ ᱚᱞ, ᱟᱡᱛᱮ ᱚᱞ ᱟᱠᱟᱫ ᱱᱚᱣᱟ ᱫᱚ, ᱡᱟᱦᱟᱸ ᱠᱚ ᱪᱮᱫ ᱟᱠᱟᱫ ᱱᱚᱣᱟ ᱵᱟᱨ ᱠᱷᱚᱱ, ᱟᱡᱛᱮ ᱚᱞ ᱟᱠᱟᱫ ᱱᱚᱣᱟ᱾ ᱨᱟᱭᱤᱴ, ᱥᱟᱢᱤᱠ, ᱟᱢ ᱛᱮ ᱚᱞ ᱟᱠᱟᱫ ᱟᱢ ᱥᱮ? ᱦᱳᱭ᱾ ᱦᱳᱭ᱾ ᱟᱹᱰᱤ ᱱᱟᱯᱟᱭ ᱵᱮᱴᱟ᱾ ᱟᱨ ᱯᱟᱲᱦᱟᱣ ᱦᱚᱸᱭ ᱯᱟᱲᱦᱟᱣ ᱫᱟᱲᱮᱭᱟᱜᱼᱟ, ᱢᱟᱱᱮ ᱚᱞ ᱫᱚ ᱵᱟᱭ ᱚᱞ ᱟᱠᱟᱫ, ᱟᱡᱛᱮ ᱯᱟᱲᱦᱟᱣ ᱦᱚᱸᱭ ᱯᱟᱲᱦᱟᱣ ᱫᱟᱲᱮᱭᱟᱜᱼᱟ᱾ ᱟᱪᱪᱷᱟ, ᱟᱪᱪᱷᱟ᱾ And look at That means he has already learned Ol Chiki script. Yes, yes, yes. Yes, yes, yes. Yes. That's the basics. Very good, very good. Yeah, thank you. And he has made noble efforts to learn Ol Chiki. And he wants to play one thing. ᱴᱷᱤᱠ ᱜᱮᱭᱟ, ᱴᱷᱤᱠ ᱜᱮᱭᱟ, ᱯᱞᱮ ᱛᱟᱵᱚᱱ ᱢᱮ᱾ ᱴᱟᱢᱟᱠ, ᱴᱟᱢᱟᱠ ᱨᱩᱭ ᱛᱟᱵᱚᱱ ᱢᱮ, ᱴᱟᱢᱟᱠ᱾ ᱦᱮᱸ᱾ It's not a tamak, but something similar. It's Yeah, similar, but we will call it as a ᱴᱟᱢᱟᱠ. ᱪᱟᱞᱟᱣ ᱞᱮᱱᱠᱷᱟᱱ ᱴᱟᱢᱟᱠ ᱨᱩ ᱪᱮᱫ ᱛᱟᱵᱚᱱ ᱢᱮ ᱱᱟᱜ᱾ ᱱᱚᱣᱟ ᱫᱚ ᱱᱚᱛᱮᱱᱟᱜ ᱴᱟᱢᱟᱠ᱾ Yes, musical instrument from Canada. Canada, yeah. ᱦᱮᱸ᱾ ᱢᱤᱴ ᱠᱮᱫ ᱛᱟᱢ? Volume is not coming. Samik ᱵᱮᱴᱟ, sound is not audible. ᱦᱮᱸ? ᱵᱟᱝᱟ, ᱩᱱᱤ ᱢᱤᱫᱴᱮᱡ ᱡᱷᱟᱹᱞ ᱨᱮ ᱢᱮᱱᱟᱜᱼᱟ, ᱚᱱᱟ ᱞᱟᱹᱜᱤᱫ ᱛᱮ ᱵᱟᱝ ᱟᱸᱡᱚᱢᱚᱜ ᱠᱟᱱᱟ᱾ Is not audible. Oh, not audible? Okay. एक second. Bring the phone closer. Yeah. Perhaps there may be something wrong with it, I think. ᱦᱳᱭ, ᱦᱳᱭ, ᱱᱤᱛᱚᱝ ᱵᱟᱡᱟᱣ ᱞᱟᱜᱟᱭ᱾ Now you play. Play ᱞᱟᱜᱟᱭ᱾ Play loudly. Okay. Yes. Yes. Yeah. Is it audible? It's Yes, now audible. Oh, okay, start. No, something is wrong with the audio. It's coming and going. ᱵᱟᱝ ᱟᱸᱡᱚᱢᱚᱜ᱾ ᱦᱮᱸ, ᱚᱠᱟ ᱡᱚᱠᱷᱚᱡ ᱪᱚ ᱟᱸᱡᱚᱢᱚᱜ ᱠᱟᱱᱟ, ᱚᱠᱟ ᱡᱚᱠᱷᱚᱡ ᱪᱚ ᱵᱟᱝ᱾ ᱦᱳᱭ᱾ It is not coming clear. ᱦᱳᱭ᱾ ᱯᱨᱚᱵᱞᱮᱢ ᱠᱟᱹᱡ ᱦᱤᱡᱩᱜ ᱠᱟᱱᱟ, but you are good. So ᱫᱤᱥᱚᱢᱮᱢ ᱪᱟᱞᱟᱣ ᱞᱮᱱᱠᱷᱟᱱ ᱵᱷᱟᱨᱚᱛ ᱫᱤᱥᱚᱢ ᱨᱮ ᱴᱟᱢᱟᱠ ᱜᱚᱜ ᱛᱟᱵᱚᱱ ᱢᱮ᱾ ᱴᱟᱢᱟᱠ ᱜᱚᱜ ᱢᱮ ᱟᱨ ᱯᱩᱨᱟᱹ ᱪᱮᱫᱚᱜ ᱛᱟᱵᱚᱱ ᱢᱮ᱾ ᱤᱧ ᱜᱮ ᱱᱮᱴᱣᱟᱨᱠ ᱦᱤᱡᱩᱜ ᱠᱟᱱᱟ᱾ Guru showed up. Yeah. Is it done? Was it audible? Yeah, it was kind of on and off. So. Oh, okay. ᱚᱱᱟ ᱥᱟᱣᱩᱱᱰ ᱚᱱ ᱚᱯᱷᱚᱜ ᱠᱟᱱ ᱛᱟᱦᱮᱸᱫ᱾ On off ᱦᱚᱛᱞᱟ ᱦᱩᱣᱟ᱾ You want to play again? So I don't know why. Are you on mobile or laptop? No. Computer. The laptop. Okay, maybe you can try again. Let me do it here. You want to play again? You play. ᱴᱷᱤᱠ ᱜᱮᱭᱟ, ᱢᱟᱱᱮ ᱡᱚᱛᱚ ᱞᱮᱠᱟᱱᱟᱜ ᱤᱱᱥᱴᱨᱩᱢᱮᱱᱴ ᱪᱮᱫ ᱫᱚᱨᱠᱟᱨᱚᱜ ᱠᱟᱱ ᱜᱮᱭᱟ᱾ ᱱᱤᱛᱚᱜ ᱡᱟᱦᱟᱸ ᱢᱚᱰᱟᱨᱱ ᱦᱤᱡᱩᱜ ᱠᱟᱱᱟ, ᱤᱞᱮᱠᱴᱨᱚᱱᱤᱠ ᱤᱠᱣᱤᱯᱢᱮᱱᱴ, ᱵᱟᱝ, ᱤᱱᱥᱴᱨᱩᱢᱮᱱᱴ ᱥᱟᱶᱛᱮ ᱟᱵᱚᱣᱟᱜ ᱴᱟᱢᱟᱠ ᱛᱩᱢᱫᱟᱜ, ᱚᱱᱟ ᱦᱚᱸ ᱫᱚᱨᱠᱟᱨᱚᱜ ᱠᱟᱱᱟ᱾ ᱟᱹᱞᱤᱧ ᱫᱚ ᱴᱟᱢᱟᱠ ᱛᱩᱢᱫᱟᱜ ᱫᱚ ᱥᱟᱱᱛᱟᱲ ᱢᱟᱱᱮ ᱫᱚ ᱚᱱᱟ ᱫᱚ ᱱᱤᱦᱟᱹᱛ ᱢᱟᱥᱴ ᱫᱚᱨᱠᱟᱨᱚᱜ ᱠᱟᱱ ᱜᱮᱭᱟ, ᱞᱟᱹᱠᱛᱤᱜ ᱠᱟᱱᱟ, ᱚᱱᱟ ᱫᱚ ᱵᱚᱱ ᱫᱚᱦᱚᱭᱟ᱾ ᱪᱚᱞᱚ, I think ᱡᱚᱛᱚ ᱦᱚᱲ ᱞᱮᱠᱟ ᱵᱚᱱ ᱯᱩᱨᱟᱹᱣ ᱠᱮᱫ ᱵᱚᱱᱟ ᱥᱮ? ᱟᱫᱚ ᱚᱠᱚᱭ ᱠᱚ ᱵᱟᱭ ᱪᱟᱱᱥ ᱵᱚᱱ ᱢᱤᱥ ᱠᱮᱫ ᱠᱚᱣᱟ, ᱟᱫᱚ ᱜᱩᱨᱩ ᱡᱚᱭᱮᱱ ᱠᱮᱜᱼᱟᱭ ᱱᱤᱛᱚᱜ᱾ ᱞᱮᱴ᱾ ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ, ᱡᱚᱦᱟᱨ ᱜᱩᱨᱩ᱾ ᱟᱹᱞᱤᱧ ᱢᱟ ᱛᱟᱦᱞᱮ ᱥᱮᱛᱟᱜ ᱨᱮᱵᱤᱱ ᱦᱤᱡᱩᱜᱼᱟ ᱱᱟᱦᱟᱜ᱾ ᱟᱨ ᱛᱮᱦᱮᱧ ᱴᱟᱭᱤᱢ ᱪᱮᱧᱡᱽ ᱛᱟᱦᱮᱸ ᱞᱮᱱᱟ ᱥᱮ ᱱᱚᱰᱮ ᱢᱟ᱾ ᱦᱳᱭ, ᱦᱳᱭ, time. So one time, so I could not wake up. ᱟᱫᱚ ᱮᱱᱨᱮᱦᱚᱸ ᱡᱚᱛᱚ ᱟᱹᱰᱤ ᱰᱷᱮᱨ ᱯᱮᱲᱟ ᱢᱮᱱᱟᱜ ᱠᱚᱣᱟ᱾ ᱵᱨᱤᱯᱷᱞᱤ ᱠᱟᱹᱡ ᱤᱱᱴᱨᱳᱰᱤᱭᱩᱥ ᱜᱚᱫᱚᱜ ᱢᱮ᱾ ᱟᱢ ᱫᱚ ᱥᱯᱮᱥᱟᱞ ᱦᱚᱲ ᱠᱟᱱᱟᱢ ᱦᱟᱸᱜ᱾ ᱟᱨᱮ, ᱱᱟᱦᱤ, ᱱᱟᱦᱤ᱾ ᱮᱱᱤᱣᱮ, ᱡᱚᱦᱟᱨ, ᱡᱚᱦᱟᱨ ᱡᱚᱛᱚ ᱦᱚᱲ ᱜᱮ᱾ ᱟᱹᱞᱤᱧ ᱫᱚ ᱵᱟᱹᱞᱤᱧ ᱵᱟᱲᱟᱭᱟ ᱚᱠᱚᱭ ᱠᱚᱯᱮ ᱡᱚᱭᱮᱱ ᱟᱠᱟᱫ ᱠᱚᱣᱟ, ᱡᱚᱭᱮᱱ ᱟᱠᱟᱫᱼᱟ ᱥᱮ ᱚᱠᱚᱭ ᱠᱚ ᱵᱟᱝ᱾ ᱟᱹᱞᱤᱧ ᱢᱟ ᱞᱮᱴ ᱞᱤᱧ ᱡᱚᱭᱮᱱ ᱟᱠᱟᱱᱟ᱾ ᱦᱮᱸ᱾ ᱥᱳ, ᱢᱟ, ᱟᱹᱞᱤᱧ ᱫᱚ ᱧᱩᱛᱩᱢ ᱫᱚ ᱜᱩᱨᱩᱪᱚᱨᱚᱱ ᱦᱟᱸᱥᱫᱟ ᱱᱟᱦᱟᱜ᱾ ᱟᱹᱞᱤᱧ ᱫᱚ ᱰᱮᱱᱵᱷᱟᱨ ᱨᱮᱞᱤᱧ ᱛᱟᱦᱮᱱᱟ since 2010 and 8᱾ ᱟᱨ ᱟᱹᱞᱤᱧᱟᱜ ᱦᱩᱰᱤᱧ ᱦᱩᱰᱤᱧ ᱨᱮᱥᱴᱩᱨᱮᱱᱴ ᱢᱮᱱᱟᱜᱼᱟ, just I'm managing the restaurants. ᱟᱨ ᱪᱮᱫ ᱞᱤᱧ ᱢᱮᱱᱟ, ᱡᱚᱛᱚ ᱠᱚᱜᱮ ᱦᱮᱯᱤ ᱥᱚᱦᱨᱟᱭ᱾ ᱯᱷᱮᱢᱤᱞᱤ ᱵᱟᱨᱮ ᱠᱟᱹᱡ ᱞᱟᱹᱭ ᱜᱚᱫ ᱢᱮ, ᱢᱟᱱᱮ ᱢᱮᱱᱟᱜ ᱠᱚ ᱛᱟᱢ ᱜᱮᱭᱟ? ᱟᱨ ᱟᱹᱞᱤᱧ ᱫᱚ ᱢᱤᱫᱴᱤᱡ ᱵᱤᱴᱤ ᱢᱮᱱᱟᱭᱟ, ᱜᱚᱛᱚᱢᱤ ᱦᱟᱸᱥᱫᱟ and wife ᱫᱚ ᱩᱥᱟ ᱦᱟᱸᱥᱫᱟ᱾ They are still in India. So, ᱡᱚᱦᱟᱨ, ᱡᱚᱦᱟᱨ ᱜᱮ ᱜᱩᱨᱩ ᱫᱟ᱾ ᱡᱚᱦᱟᱨ, ᱡᱚᱦᱟᱨ᱾ ᱯᱟᱛᱲᱟ ᱯᱤᱴᱷᱟᱹ ᱫᱚ ᱟᱢ ᱥᱮᱫ ᱜᱮ ᱛᱟ ᱛᱮᱦᱮᱧ ᱫᱚ? ᱥᱚᱦᱨᱟᱭ ᱧᱩᱛᱩᱢ ᱛᱮ᱾ ᱱᱩᱠᱤᱱ ᱢᱟᱱᱮ ᱥᱟᱱᱛᱟᱲ ᱠᱟᱱᱟ ᱠᱤᱱ ᱟᱨ ᱟᱢᱮᱨᱤᱠᱟ ᱨᱮ ᱛᱟᱹᱠᱤᱱ ᱨᱮᱥᱴᱩᱨᱮᱱᱴ ᱢᱮᱱᱟᱜᱼᱟ, it's a big deal. Santal entrepreneur. ᱦᱚᱸ, ᱠᱩᱠᱢᱩ ᱞᱟᱜᱼᱟ ᱞᱤᱧ, ᱟᱫᱚ I'm working on that. America ᱨᱮ᱾ ᱟᱹᱰᱤ ᱨᱟᱹᱥᱠᱟᱹ ᱠᱟᱛᱷᱟ᱾ ᱫᱚᱞᱮ ᱯᱩᱨᱟᱹᱣ ᱠᱮᱫ ᱠᱚᱣᱟ᱾ ᱨᱟᱡᱽ ᱡᱩᱫᱤ ᱵᱨᱤᱯᱷᱞᱤ ᱡᱮᱢ ᱞᱟᱹᱭᱟ, ᱫᱮᱱ ᱥᱱᱮᱦᱟ ᱮᱱᱰ ᱞᱚᱞᱤᱛ ᱵᱚᱱ ᱢᱩᱪᱟᱹᱫ ᱤᱫᱤᱭᱟ ᱱᱟᱦᱟᱜ᱾ ᱭᱟ, ᱭᱟ, ᱞᱟᱹᱭ ᱤᱫᱤᱭᱟ ᱢᱟ᱾ ᱢᱟᱱᱮ ᱚᱱᱠᱟ ᱪᱮᱫ ᱦᱚᱸ ᱞᱟᱹᱭ ᱨᱮᱭᱟᱜ ᱫᱚ ᱵᱟᱹᱪᱩᱜ ᱟᱹᱱᱤᱡ᱾ ᱟᱫᱚ ᱛᱮᱦᱮᱧ ᱜᱚᱝᱠᱮ ᱠᱚ ᱡᱚᱭᱮᱱ ᱟᱠᱟᱫ ᱠᱚ, ᱢᱚᱫᱚᱱ ᱢᱳᱦᱚᱱ ᱜᱚᱝᱠᱮ, ᱛᱟᱯᱚᱨᱮ ᱰᱚᱠᱴᱚᱨ ᱱᱮᱯᱚᱞ ᱟᱨ ᱟᱹᱠᱤᱱ ᱵᱚᱭᱦᱟ ᱪᱩᱱᱤᱭᱟᱱ ᱨᱚᱜᱷᱩᱱᱟᱛᱷ ᱢᱩᱨᱢᱩ ᱛᱟᱹᱠᱤᱱ᱾ ᱛᱚ ᱪᱩᱱᱤᱭᱟᱱ ᱨᱚᱜᱷᱩᱱᱟᱛᱷ ᱢᱩᱨᱢᱩ᱾ ᱟᱫᱚ ᱟᱨ ᱢᱤᱫ ᱫᱷᱟᱣ ᱦᱟᱸᱜ ᱟᱯᱮ ᱠᱚ ᱥᱮᱯᱟᱨᱮᱴᱞᱤ ᱱᱚᱣᱟ ᱟᱠᱷᱲᱟ ᱨᱮ ᱦᱟᱸᱜ ᱤᱱᱵᱷᱟᱭᱤᱴ ᱯᱮᱭᱟᱞᱮ᱾ ᱟᱫᱚ ᱱᱚᱝᱠᱟ ᱚᱠᱮᱡᱚᱱ ᱫᱚ ᱵᱟᱝᱟ, ᱱᱚᱝᱠᱟ ᱥᱟᱱᱰᱮ ᱠᱚ ᱥᱮᱫ ᱦᱟᱸᱜ᱾ ᱟᱫᱚ ᱴᱟᱭᱤᱢ ᱤᱫᱤ ᱠᱟᱛᱮ ᱟᱯᱮ ᱦᱚᱸ ᱱᱚᱣᱟ ᱨᱮ ᱢᱮᱥᱟᱜ ᱯᱮ᱾ ᱟᱯᱮ ᱴᱷᱮᱱ ᱠᱷᱚᱱ ᱟᱹᱰᱤ ᱜᱟᱱ ᱵᱟᱲᱟᱭ ᱨᱮᱭᱟᱜ ᱢᱮᱱᱟᱜᱼᱟ᱾ ᱛᱚ ᱛᱮᱦᱮᱧ ᱫᱚ ᱚᱠᱛᱚ ᱵᱟᱹᱪᱩᱜ ᱟᱹᱱᱤᱡ, ᱯᱚᱨᱮᱛᱮ ᱦᱟᱸᱜ ᱟᱨᱦᱚᱸ ᱟᱯᱮ ᱤᱱᱵᱷᱟᱭᱤᱴ ᱠᱟᱛᱮ ᱟᱯᱮ ᱥᱟᱶᱛᱮ ᱪᱚᱨᱪᱟ ᱦᱩᱭᱩᱜᱼᱟ᱾ ᱴᱷᱤᱠ ᱜᱮᱭᱟ, ᱟᱹᱰᱤ ᱱᱟᱯᱟᱭ ᱯᱨᱚᱥᱛᱟᱵ ᱠᱟᱱᱟ, ᱟᱹᱰᱤ ᱱᱟᱯᱟᱭ ᱯᱨᱚᱯᱳᱡᱟᱞ᱾ ᱱᱚᱣᱟ ᱯᱨᱚᱯᱳᱡᱟᱞ ᱠᱷᱟᱹᱛᱤᱨ ᱥᱟᱨᱦᱟᱣ ᱦᱚᱸ᱾ ᱦᱳᱭ᱾ ᱥᱨᱤᱡᱚᱱ ᱢᱮᱱᱟᱭ ᱠᱟᱱᱟ ᱜᱮᱭᱟ ᱥᱮ ᱵᱟᱝ? ᱥᱨᱤᱡᱚᱱ? ᱵᱟᱠᱷᱟᱱ ᱞᱚᱞᱤᱛ᱾ Okay, Lalit and Sneha, you can briefly put some suggestions or what? Lalit. ᱛᱮᱦᱮᱧ ᱫᱚ ᱯᱨᱳᱜᱨᱟᱢ ᱫᱚ ᱟᱹᱰᱤ ᱵᱷᱟᱹᱜᱤ ᱜᱮ ᱦᱩᱭᱮᱱᱟ, like as always, we enjoyed it very much. ᱜᱤᱫᱽᱨᱟᱹ ᱠᱚ ᱟᱨ ladies performance and everything was very nice. We enjoyed very much. ᱟᱨ ᱡᱟᱦᱟᱸ ᱯᱮᱲᱟ ᱠᱚ ᱦᱮᱡ ᱥᱮᱴᱮᱨ ᱠᱟᱱᱟ ᱠᱚ, ᱡᱟᱦᱟᱸ ᱞᱟᱹᱭ ᱠᱮᱜᱼᱟ ᱠᱚ about the Vision 2025, we are very excited. ᱡᱟᱦᱟᱸ ᱢᱟᱱᱮ ᱫᱮᱵᱮᱱ ᱜᱚᱢᱠᱮ ᱠᱤᱱ ᱞᱟᱹᱭ ᱠᱮᱜᱼᱟ ᱠᱤᱱ, we are also trying from our end to improve our knowledge, our understanding of the culture. So It is a work in progress. So anytime we have the knowledge from the root, as we said, then it obviously helps us also in spreading. So we definitely appreciate, you know, the knowledge from the root, where it all originated in 1925. We very much appreciate that. And looking forward to 2025, we are very much excited. We are working very hard on Guru Gomke's original material, and we hope to spread it further. Want to say something? ᱦᱳᱭ, ᱟᱨ ᱛᱮᱦᱮᱧᱟᱜ ᱯᱨᱳᱜᱨᱟᱢ ᱫᱚ ᱟᱹᱰᱤ ᱵᱷᱟᱹᱜᱤ ᱠᱟᱱᱟ ᱠᱚ᱾ ᱱᱟᱣᱟ ᱯᱮᱲᱟ ᱦᱚᱸ ᱡᱚᱭᱮᱱ ᱠᱮᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱵᱷᱮᱜᱟᱨ ᱵᱷᱮᱜᱟᱨ ᱡᱟᱭᱜᱟ ᱨᱮ ᱛᱟᱦᱮᱱ ᱠᱟᱛᱮ ᱦᱤ ᱯᱨᱳᱜᱨᱟᱢ ᱠᱚ ᱟᱹᱰᱤ ᱵᱮᱥ, ᱟᱹᱰᱤ ᱵᱮᱥ᱾ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ᱾ Raj, you want to put some comment on Sneha's comment? Knowing Mission 2025. No, I want to say improve ᱦᱩᱭᱩᱜ ᱟᱪᱷᱮ᱾ ᱤᱢᱯᱨᱩᱵᱷ ᱦᱩᱭᱩᱜ ᱠᱟᱱᱟ᱾ ᱤᱢᱯᱨᱩᱵᱷ ᱟᱹᱰᱤ ᱱᱟᱯᱟᱭ᱾ 2025 ᱛᱮᱫᱚ ᱵᱮᱥ ᱞᱮᱠᱟ ᱦᱟᱸᱜ ᱨᱚᱲ ᱟᱵᱤᱱ ᱦᱟᱸᱜ᱾ ᱨᱚᱲᱟ, ᱚᱞ ᱦᱟᱸᱜ᱾ Yes. ᱡᱚᱛᱚ᱾ ᱢᱮᱱ ᱥᱟᱱᱟᱧ ᱠᱟᱱᱟ ᱵᱟᱠᱤ ᱚᱰᱤᱭᱮᱱᱥ ᱞᱟᱹᱜᱤᱫ, ᱡᱮᱢᱚᱱ ᱥᱱᱮᱦᱟ ᱞᱟᱹᱭ ᱠᱮᱜᱼᱟᱭ, ᱱᱚᱣᱟ ᱫᱚ ᱟᱞᱮᱭᱟᱜ ᱠᱩᱨᱩᱢᱩᱴᱩ ᱛᱮᱜᱮ ᱱᱟᱜ ᱦᱩᱭᱩᱜ ᱠᱟᱱᱟ᱾ ᱪᱤᱠᱟᱹᱛᱮ ᱵᱟᱠᱷᱟᱱ ᱢᱚᱠᱟ ᱵᱟᱞᱮ ᱧᱟᱢᱟ ᱥᱮ᱾ ᱛᱚ ᱵᱟᱠᱷᱟᱱ ᱡᱮᱛᱮ ᱟᱞᱮᱭᱟᱜ ᱦᱮᱵᱤᱴ ᱢᱮᱱᱟᱜᱼᱟ ᱤᱝᱞᱤᱥ ᱛᱮ ᱦᱤᱱᱫᱤ ᱛᱮ ᱨᱚᱲ ᱨᱮᱱᱟᱜ, ᱵᱟᱴ ᱩᱱᱤ ᱱᱤᱛ ᱫᱚ ᱪᱮᱥᱴᱟ ᱠᱮᱜᱼᱟ ᱠᱤᱱ ᱯᱷᱩᱞ᱾ ᱟᱹᱰᱤ ᱱᱟᱯᱟᱭ ᱥᱱᱮᱦᱟ, I am very proud of you. Santal ᱛᱮ᱾ ᱭᱟ, ᱥᱟᱱᱛᱟᱲ ᱛᱮᱢ ᱞᱟᱹᱭ ᱠᱮᱜᱼᱟ, ᱥᱴᱟᱨᱴ ᱠᱷᱚᱱ ᱯᱷᱤᱱᱤᱥ, ᱵᱷᱮᱨᱤ ᱱᱟᱭᱤᱥ, ᱡᱟᱦᱟᱸ ᱞᱮᱠᱟ ᱜᱮᱢ ᱜᱟᱱ ᱠᱮᱫ ᱜᱮᱭᱟ᱾ ᱢᱚᱫᱚᱱ ᱢᱳᱦᱚᱱ ᱜᱚᱢᱠᱮ, ᱢᱤᱫᱴᱟᱝ ᱠᱟᱛᱷᱟ ᱱᱚᱰᱮ ᱞᱟᱹᱭ ᱡᱮ ᱟᱵᱚ ᱚᱱᱛᱮ ᱨᱮᱢᱟ ᱟᱹᱰᱤ ᱜᱟᱱ ᱢᱮᱱᱟᱜ ᱠᱚᱣᱟ, ᱟᱹᱰᱤ ᱜᱟᱱ ᱦᱚᱲ ᱜᱮ ᱢᱮᱱᱟᱜ ᱠᱚᱣᱟ, ᱟᱨ ᱥᱟᱱᱛᱟᱲ ᱠᱚ ᱵᱷᱤᱛᱤᱨ ᱨᱮ ᱛᱟᱞᱟᱨᱮ ᱛᱟᱦᱮᱸ ᱠᱟᱛᱮ ᱨᱮᱦᱚᱸ ᱟᱹᱰᱤ ᱦᱚᱲ ᱜᱮ ᱥᱟᱱᱛᱟᱲ ᱛᱮᱦᱚᱸ ᱵᱟᱠᱚ ᱨᱚᱲᱮᱫᱼᱟ ᱠᱚ᱾ ᱠᱤᱱᱛᱩ ᱱᱚᱣᱟ ᱜᱨᱩᱯ ᱨᱮ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱠᱚ ᱠᱤ ᱜᱤᱫᱽᱨᱟᱹ ᱠᱷᱚᱱ ᱥᱟᱱᱛᱟᱲ ᱛᱮ ᱵᱟᱠᱚ ᱨᱚᱲ ᱟᱠᱟᱫ ᱠᱚ, ᱵᱟᱡᱟᱨ ᱨᱮ ᱛᱟᱦᱮᱸ ᱠᱟᱛᱮ ᱠᱤ ᱡᱟᱦᱟᱸ ᱜᱮ ᱪᱤᱠᱟᱹ ᱠᱟᱛᱮ, ᱠᱤᱱᱛᱩ ᱱᱚᱰᱮ ᱦᱮᱡ ᱠᱟᱛᱮ ᱚᱠᱟᱨᱮ US ᱨᱮ, ᱠᱟᱱᱟᱰᱟ ᱨᱮ ᱛᱟᱦᱮᱸ ᱠᱟᱛᱮ ᱠᱤ ᱟᱨᱚ ᱵᱟᱦᱨᱮ ᱫᱤᱥᱚᱢ ᱨᱮ ᱛᱟᱦᱮᱸ ᱠᱟᱛᱮ ᱱᱤᱛᱚᱜ ᱥᱟᱱᱛᱟᱲ ᱪᱮᱫᱚᱜ ᱠᱟᱱᱟ ᱠᱚ, ᱥᱟᱱᱛᱟᱲ ᱨᱚᱲᱮᱫᱼᱟ ᱠᱚ, ᱟᱨ ᱚᱱᱮ ᱦᱟᱸᱜ ᱟᱨᱟᱢᱵᱷᱚ ᱟᱠᱟᱫ ᱠᱚ, ᱟᱨ ᱱᱚᱜᱼᱚᱭ ᱦᱟᱸᱜ ᱟᱥᱛᱮ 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 ᱟᱠᱚ ᱪᱮᱫ ᱤᱫᱤᱭᱮᱫᱼᱟ ᱠᱚ᱾ ᱛᱚ ᱚᱱᱟ ᱜᱮ ᱦᱟᱸᱜ ᱢᱤᱫᱴᱟᱝ ᱢᱟᱨᱟᱝ ᱠᱟᱛᱷᱟ ᱱᱚᱣᱟ ᱜᱨᱩᱯ ᱨᱮ, ᱠᱤ ᱡᱟᱦᱟᱸᱭ ᱡᱟᱦᱟᱸ ᱨᱮ ᱡᱟᱦᱟᱸ ᱥᱴᱮᱡᱽ ᱨᱮ ᱢᱮᱱᱟᱜ ᱵᱚᱱᱟ, ᱚᱸᱰᱮ ᱠᱷᱚᱱ ᱠᱟᱹᱡ ᱪᱩᱞᱩᱝ ᱪᱮᱫ ᱞᱮᱠᱟ ᱞᱟᱦᱟᱱᱛᱤ ᱥᱮᱫ ᱪᱟᱞᱟᱜ ᱟᱵᱚ, ᱚᱱᱟ ᱞᱟᱹᱜᱤᱫ ᱛᱮᱜᱮ ᱱᱚᱰᱮ ᱫᱚ ᱮᱯᱷᱚᱨᱴ ᱪᱟᱹᱞᱩ ᱟᱠᱟᱱᱟ᱾ ᱟᱪᱪᱷᱟ᱾ ᱟᱹᱰᱤ ᱱᱟᱯᱟᱭ ᱮᱯᱷᱚᱨᱴᱥ ᱠᱟᱱᱟ᱾ ᱞᱟᱹᱭ ᱵᱤᱱ᱾ ᱥᱨᱤᱡᱚᱱ ᱵᱟᱹᱵᱩ, ᱟᱹᱵᱤᱱ ᱠᱟᱹᱡ ᱚ, ᱦᱮᱸ, ᱦᱮᱸ, ᱡᱚᱦᱟᱨ ᱜᱮ ᱥᱟᱱᱟᱢ ᱠᱚ᱾ ᱛᱟᱦᱞᱮ ᱯᱨᱳᱜᱨᱟᱢ ᱛᱚ ᱟᱹᱰᱤ ᱜᱮ ᱵᱷᱟᱜᱮ ᱦᱩᱭᱱᱟ, ᱢᱟᱱᱮ ᱩᱱᱟᱹᱜ ᱜᱤᱫᱽᱨᱟᱹ ᱠᱚᱣᱟᱜ ᱡᱟᱦᱟᱸ ᱚᱱᱩᱥᱴᱷᱟᱱ ᱠᱚ ᱟᱹᱰᱤ ᱵᱷᱟᱜᱮ ᱯᱚᱨᱤᱪᱟᱞᱚᱱᱟ ᱦᱩᱭ ᱠᱟᱱᱟ᱾ ᱤᱵᱷᱮᱱ ᱢᱟᱭᱱᱚᱫᱤ, thank you ᱟᱹᱰᱤ ᱢᱟᱪ᱾ ᱱᱚᱣᱟ ᱟᱞᱮ ᱛᱚ ᱮᱢᱱᱤ ᱥᱚᱢᱚᱭ ᱵᱟᱞᱮ ᱧᱟᱢ ᱮᱫᱟ, but still with that considering you have involved our kids also, R short notice ᱨᱮ ᱟᱞᱮ ᱥᱮᱬᱟ ᱫᱟᱲᱮᱭᱟᱜ ᱠᱚᱣᱟᱞᱮ ᱟᱨᱠᱤ, ᱚᱱᱟ ᱞᱟᱹᱜᱤᱫ ᱟᱹᱰᱤ ᱟᱹᱰᱤ thank you. ᱟᱨ ᱡᱷᱚᱛᱚ ᱜᱮᱥᱴ ᱠᱚ ᱡᱟᱦᱟᱸᱭ ᱠᱚ ᱦᱮᱡ ᱠᱟᱱᱟ, ᱟᱹᱰᱤ ᱟᱢᱫᱟ, they shared lot of knowledge with us. ᱱᱚᱣᱟ ᱟᱨ ᱩᱱᱟᱹᱜ ᱟᱢᱫᱟ ᱠᱟᱹᱢᱤ ᱠᱚ ᱦᱩᱭᱩᱜ ᱠᱟᱱᱟ ᱯᱮᱨᱟᱞᱮᱞᱤ, ᱚᱱᱟ ᱠᱚ ᱡᱷᱚᱛᱚ ᱵᱟᱲᱟᱭ ᱥᱚᱫᱚᱨ ᱦᱚᱪᱚ ᱠᱮᱫ, ᱮᱢᱟᱜ ᱞᱮᱭᱟ ᱠᱚ᱾ ᱛᱚ ᱚᱱᱟ ᱞᱟᱹᱜᱤᱫ ᱟᱹᱰᱤ ᱟᱹᱰᱤ thank you. ᱟᱨ ᱱᱚᱝᱠᱟ ᱜᱮ ᱦᱩᱭᱩᱜ ᱢᱟ ᱯᱨᱳᱜᱨᱟᱢ, ᱟᱞᱮ ᱦᱚᱸᱞᱮ ᱱᱚᱝᱠᱟ ᱜᱮ ᱡᱚᱲᱟᱜᱼᱟ as it goes, ᱟᱨ ᱥᱟᱱᱛᱟᱞᱤ ᱦᱚᱸ ᱥᱮᱬᱟᱭᱟᱞᱮ as through you guys. So thank you, thank you, thank you very much. ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱢᱳᱣᱥᱚᱢᱤ ᱫᱚ ᱵᱟᱹᱱᱩᱜ ᱮᱭᱟ? ᱟᱪᱪᱷᱟ, ᱱᱤᱛᱚᱜ ᱫᱚ ᱱᱚᱣᱟ ᱜᱨᱩᱯ ᱵᱷᱤᱛᱤᱨ ᱠᱷᱚᱱ ᱥᱤᱵᱚ ᱟᱨ ᱚᱱᱤᱛᱟ ᱛᱤᱠᱤᱱ ᱜᱮ ᱱᱟᱦᱟᱜ ᱵᱚᱱ ᱮᱢ ᱟᱠᱟᱫ ᱠᱤᱱᱟ ᱫᱟᱣ᱾ ᱟᱹᱵᱤᱱ ᱡᱩᱫᱤ ᱠᱷᱟᱴᱚ ᱢᱟᱪᱷᱟ ᱛᱮ᱾ ᱟᱹᱰᱤ ᱟᱹᱰᱤ ᱨᱟᱹᱥᱠᱟᱹ ᱜᱮ ᱵᱩᱡᱷᱟᱹᱣ ᱮᱱᱟ, ᱵᱮᱥᱛᱮ ᱟᱵᱚᱣᱟᱜ ᱥᱚᱦᱨᱟᱭ ᱥᱮᱞᱤᱵᱨᱮᱥᱚᱱ ᱦᱩᱭᱱᱟ᱾ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ ᱥᱟᱱᱟᱢ ᱠᱚ ᱛᱮᱦᱮᱧ ᱵᱚ ᱥᱮᱴᱮᱨ ᱞᱮᱱ ᱢᱟᱨᱟᱝ, ᱢᱟᱱᱮ ᱡᱚᱛᱚ ᱯᱮᱲᱟ ᱠᱚ ᱟᱨ ᱡᱟᱦᱟᱸᱭ ᱯᱮᱲᱟ ᱵᱚ ᱦᱚᱦᱚᱣᱟᱫᱮ ᱛᱟᱦᱮᱸᱱ᱾ ᱟᱨ ᱛᱮᱦᱮᱧ ᱟᱹᱰᱤ ᱢᱟᱱᱮ ᱥᱟᱨᱯᱨᱟᱭᱤᱡᱽ ᱡᱟᱦᱟᱸ ᱱᱩᱠᱩ ᱪᱩᱱᱭᱟᱱ ᱨᱚᱜᱷᱩ ᱢᱩᱨᱢᱩ ᱛᱟᱠᱚ ᱟᱨ ᱡᱟᱦᱟᱸ ᱢᱚᱫᱚᱱ ᱢᱳᱦᱚᱱ ᱥᱚᱨᱮᱱ ᱜᱚᱢᱠᱮ ᱛᱟᱠᱚ ᱱᱚᱣᱟ ᱨᱮᱠᱚ ᱥᱮᱞᱮᱫ ᱟᱫ ᱵᱚᱱᱟ᱾ ᱢᱟᱱᱮ ᱟᱵᱚᱣᱟᱜ ᱯᱨᱳᱜᱨᱟᱢ ᱨᱮ ᱵᱟᱠᱚ ᱢᱮᱱᱟ ᱢᱤᱫᱴᱤᱡ ᱪᱟᱨ ᱪᱟᱸᱫ ᱠᱚ ᱞᱟᱜᱟᱣ ᱠᱮᱫ ᱛᱟᱵᱚᱱᱟ᱾ ᱦᱮᱸ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱥᱚᱦᱨᱟᱭ ᱜᱮ ᱟᱵᱚᱣᱟᱜ ᱫᱚ, ᱥᱚᱦᱨᱟᱭ ᱫᱚ ᱥᱟᱱᱟᱢ ᱞᱮᱠᱟ ᱚᱱᱮ ᱛᱚ ᱢᱟᱱᱮ ᱥᱚᱢᱚᱭ ᱚᱠᱛᱚ ᱚᱠᱛᱚ ᱨᱮᱵᱚ ᱥᱚᱦᱨᱟᱭ ᱠᱟᱱᱟ ᱢᱟᱲᱟᱝ ᱠᱷᱚᱱ ᱜᱮ᱾ ᱟᱫᱚ ᱥᱟᱱᱟᱢ ᱜᱮ ᱮᱠᱥᱮᱯᱴᱮᱵᱚᱞ ᱜᱮᱭᱟ᱾ ᱟᱫᱚ ᱟᱞᱮ ᱦᱚᱸ ᱚᱱᱠᱟ ᱜᱮ ᱫᱟᱠᱠᱷᱤᱱ ᱫᱤᱥᱚᱢ ᱨᱮ ᱛᱟᱦᱮᱸ ᱠᱟᱛᱮ ᱫᱚ ᱚᱱᱟ ᱥᱟᱱᱰᱮ ᱠᱚ ᱧᱮᱞ ᱠᱟᱛᱮ ᱞᱮ ᱥᱚᱦᱨᱟᱭᱮᱱᱟ᱾ ᱟᱫᱚ ᱚᱱᱠᱟᱜᱮ ᱟᱞᱮ ᱫᱚ ᱚᱠᱛᱚ ᱯᱟᱸᱡᱟ ᱧᱟᱢ ᱠᱟᱛᱮ ᱚᱱᱟ ᱡᱟᱦᱟᱸ ᱵᱚ ᱢᱮᱱᱟ ᱠᱩᱱᱟᱹᱢᱤ ᱥᱮ ᱟᱢᱵᱚᱥ ᱨᱮ ᱪᱟᱦᱮ ᱥᱟᱠᱨᱟᱛ ᱥᱚᱢᱚᱭ ᱥᱚᱦᱨᱟᱭ, ᱟᱫᱚ ᱥᱟᱠᱨᱟᱛ ᱦᱟᱹᱵᱤᱡ ᱥᱚᱦᱨᱟᱭ ᱫᱚ ᱟᱵᱚᱣᱟᱜ ᱫᱚ ᱢᱮᱱᱟᱜ ᱜᱮᱭᱟ᱾ ᱟᱫᱚ ᱡᱟᱦᱟᱸ ᱞᱮᱠᱟ ᱵᱚ ᱚᱱᱠᱟ ᱚᱠᱛᱚ ᱚᱠᱛᱚ ᱛᱮᱵᱚ ᱥᱚᱦᱨᱟᱭ ᱵᱚ ᱢᱟᱱᱟᱣ ᱮᱫᱟ᱾ ᱚᱱᱟ ᱢᱮᱱ ᱠᱮᱫ ᱞᱮᱠᱟ, ᱥᱟᱱᱟᱢ ᱠᱚᱜᱮ ᱢᱮᱱ ᱠᱮᱫ ᱞᱮᱠᱟ, ᱥᱟᱺᱜᱤᱧ ᱨᱮ ᱛᱟᱦᱮᱸ ᱠᱟᱛᱮ ᱦᱚᱸ ᱡᱩᱫᱤ ᱠᱩᱨᱩᱢᱩᱴᱩ ᱠᱟᱛᱮ ᱡᱩᱫᱤ ᱥᱚᱦᱨᱟᱭ ᱵᱚ ᱢᱟᱱᱟᱣ ᱠᱟᱱᱟ, ᱱᱚᱣᱟ ᱠᱷᱚᱱᱟᱜ ᱟᱨ ᱢᱟᱨᱟᱝ ᱫᱚ ᱵᱟᱝ᱾ ᱟᱨ ᱥᱟᱱᱟᱢ ᱠᱚ ᱜᱤᱫᱟᱹᱨ ᱠᱚᱦᱚᱸ ᱵᱚ ᱢᱟᱱᱟᱣ ᱵᱟᱲᱟᱭ ᱦᱚᱪᱚᱭᱮᱫ ᱠᱚᱣᱟ ᱵᱚ, ᱢᱟᱨᱟᱝ ᱦᱚᱲ ᱦᱚᱸ ᱟᱹᱰᱤ ᱜᱟᱱ ᱵᱟᱵᱚ ᱵᱟᱲᱟᱭᱟ, ᱚᱱᱟ ᱡᱤᱱᱤᱥ ᱦᱚᱸ ᱵᱚ ᱵᱟᱲᱟᱭ ᱨᱩᱣᱟᱹᱲᱮᱜᱼᱟ᱾ ᱛᱚ ᱢᱟᱱᱮ ᱯᱨᱮᱠᱴᱤᱠᱟᱞᱤ ᱡᱟᱦᱟᱸ ᱵᱚ ᱢᱮᱱᱟ, ᱟᱵᱚᱣᱟᱜ ᱞᱟᱭᱼᱞᱟᱠᱪᱟᱨ, ᱨᱤᱛᱤ ᱨᱮᱣᱟᱡᱽ ᱡᱟᱦᱟᱸ ᱵᱟᱧᱪᱟᱣ ᱞᱟᱹᱜᱤᱫ ᱠᱩᱨᱩᱢᱩᱴᱩ ᱨᱮ ᱟᱞᱮ ᱦᱚᱸ ᱢᱮᱱᱟᱜ, ᱡᱟᱦᱟᱸ ᱯᱮ ᱢᱮᱱᱮᱜᱼᱟ ᱡᱚᱥ 2025 ᱡᱟᱦᱟᱸ, ᱚᱱᱠᱟᱜᱮ ᱟᱞᱮᱭᱟᱜ ᱦᱚᱸ ᱠᱩᱨᱩᱢᱩᱴᱩ ᱨᱮ ᱢᱮᱱᱟᱜᱼᱟ ᱡᱮ ᱟᱞᱮᱨᱮᱱ ᱜᱤᱫᱟᱹᱨ ᱠᱚ ᱟᱨ ᱟᱞᱮ ᱠᱚᱦᱚᱸ ᱱᱟᱯᱟᱭ ᱞᱮ ᱪᱮᱫᱚᱜ ᱢᱟ, ᱟᱨ ᱞᱮ ᱪᱮᱫᱚᱜᱼᱟ ᱟᱨ ᱜᱩᱨᱩ ᱜᱚᱢᱠᱮ ᱠᱩᱠᱢᱩ ᱦᱚᱸᱞᱮ ᱥᱟᱹᱨᱤ ᱫᱟᱲᱮᱜ ᱢᱟ᱾ ᱚᱱᱟ ᱢᱚᱱᱮ ᱠᱟᱛᱮ ᱜᱮ ᱠᱩᱨᱩᱢᱩᱴᱩ ᱨᱮ ᱥᱤᱭᱟ ᱡᱟᱦᱟᱸ ᱱᱚᱣᱟ ᱯᱞᱮᱴᱯᱷᱚᱨᱢ ᱨᱮ ᱜᱤᱫᱽᱨᱟᱹ ᱪᱮᱫᱚᱜ ᱠᱟᱱ ᱛᱟᱞᱮᱭᱟ᱾ ᱟᱭᱢᱟ ᱥᱟᱨᱦᱟᱣ ᱥᱟᱱᱟᱢ ᱠᱚ, ᱟᱨ ᱥᱟᱱᱟᱢ ᱠᱚ ᱥᱮᱞᱮᱫ ᱮᱱ ᱱᱚᱣᱟ ᱥᱟᱹᱜᱩᱱ ᱥᱚᱦᱨᱟᱭ ᱨᱮ᱾ ᱟᱨ ᱫᱚᱦᱲᱟ ᱟᱨᱚ ᱞᱤᱧ ᱥᱟᱨᱦᱟᱣ ᱯᱮᱭᱟ ᱟᱨ ᱟᱹᱞᱤᱧ ᱯᱟᱦᱴᱟ ᱥᱮᱫ ᱠᱷᱚᱱ ᱜᱩᱱ ᱢᱟᱱ ᱡᱚᱦᱟᱨ᱾ ᱦᱳᱭ, ᱟᱨ ᱥᱤᱵᱩ ᱵᱟᱹᱵᱩ ᱛᱟᱹᱠᱤᱱ ᱦᱚᱸ ᱱᱟᱜ ᱢᱤᱫᱴᱮᱱ ᱠᱤᱱ ᱥᱮᱨᱮᱧᱟ ᱱᱟᱜ᱾ ᱟᱨ ᱥᱤᱵᱩ ᱵᱟᱹᱵᱩ, ᱟᱹᱵᱤᱱ ᱡᱩᱫᱤ ᱣᱮᱴ ᱮᱜᱼᱟ ᱵᱤᱱ, ᱟᱨ 2 ᱢᱤᱱᱤᱴ ᱣᱮᱴ ᱵᱤᱱ, ᱟᱨ ᱛᱮᱭᱟᱨ ᱠᱟᱛᱮ, ᱟᱫᱚ ᱱᱤᱛᱚᱜ ᱫᱚ ᱥᱤᱵᱩ ᱵᱟᱹᱵᱩ ᱛᱟᱹᱠᱤᱱ ᱠᱤᱱ ᱥᱮᱨᱮᱧ ᱢᱟᱲᱟᱝ ᱛᱮ, ᱟᱫᱚ ᱫᱮᱵᱮᱱ ᱫᱟ ᱟᱨ ᱢᱟᱭᱱᱚ ᱫᱤ, ᱟᱹᱵᱤᱱ ᱜᱮ ᱠᱟᱹᱡ ᱪᱩᱞᱩᱝ ᱞᱟᱹᱭ ᱧᱚᱜ ᱵᱤᱱ᱾ ᱦᱳᱭ, ᱦᱳᱭ᱾ ᱭᱟ, ᱰᱷᱮᱨ ᱫᱚ ᱟᱹᱰᱤ ᱜᱷᱟᱹᱲᱤᱡ ᱵᱚᱱ ᱛᱟᱦᱮᱱ ᱜᱮᱭᱟ ᱱᱟᱦᱟᱜ, ᱟᱹᱰᱤ ᱰᱷᱮᱨ ᱫᱚ ᱵᱟᱭ ᱞᱟᱹᱭ ᱥᱟᱱᱟᱭᱮᱫ ᱞᱤᱧᱟ᱾ ᱟᱫᱚ ᱡᱟᱥᱴ ᱠᱤᱪᱷᱩ ᱠᱚᱢᱮᱱᱴ ᱮᱢ ᱥᱟᱱᱟᱭᱮᱫ ᱞᱤᱧᱟ, ᱡᱟᱦᱟᱸ ᱯᱮᱲᱟ ᱠᱚᱠᱚ ᱞᱟᱹᱭ ᱠᱮᱫ ᱛᱟᱵᱚᱱᱟ, ᱟᱹᱰᱤ ᱱᱟᱯᱟᱭ ᱱᱟᱯᱟᱭ, ᱢᱟᱱᱮ ᱡᱮᱛᱮᱭᱟᱜ ᱠᱚ ᱠᱚᱵᱷᱟᱨ ᱠᱮᱜᱼᱟ ᱮᱠᱪᱩᱭᱮᱞᱤ, ᱦᱮᱸ ᱥᱮ? ᱟᱫᱚ ᱢᱤᱫᱴᱮᱱ ᱜᱮ ᱞᱟᱹᱭ ᱥᱟᱱᱟᱧ ᱠᱟᱱᱟ, ᱵᱟᱨᱭᱟ ᱜᱟᱱ ᱜᱮ, ᱡᱮᱢᱚᱱ ᱜᱳᱵᱤᱱᱫᱚ ᱜᱚᱢᱠᱮ ᱠᱤᱱ ᱞᱟᱹᱭ ᱠᱮᱜᱼᱟ ᱠᱤ ᱡᱤᱱᱤᱥ ᱛᱟᱵᱚ ᱥᱟᱵ ᱫᱚᱦᱚ ᱦᱩᱭᱩᱜᱼᱟ ᱥᱮ ᱞᱟᱦᱟ ᱥᱮᱫ ᱤᱫᱤ ᱦᱩᱭᱩᱜᱼᱟ, ᱟᱨ ᱟᱹᱰᱤ ᱡᱤᱱᱤᱥ ᱚᱱᱫᱷᱚᱵᱤᱥᱣᱟᱥ ᱠᱚ ᱪᱮᱫ ᱠᱚ ᱢᱮᱱᱟ ᱵᱟᱹᱜᱤ ᱦᱩᱭᱩᱜᱼᱟ᱾ ᱟᱨ ᱚᱱᱟ ᱟᱹᱰᱤ ᱦᱚᱲ ᱟᱹᱰᱤ ᱫᱷᱟᱣ ᱵᱚᱱ ᱞᱟᱹᱭᱮᱜᱼᱟ, ᱟᱨ ᱚᱱᱟ ᱠᱚ ᱞᱟᱹᱜᱤᱫ ᱫᱚ ᱠᱟᱹᱡ ᱢᱮᱦᱱᱚᱛ ᱞᱟᱜᱟᱜ ᱠᱟᱱᱟ᱾ ᱵᱟᱴ ᱚᱱᱟ ᱫᱚ ᱟᱹᱰᱤ ᱢᱮᱱ ᱯᱚᱭᱮᱱᱴ ᱠᱟᱱᱟ ᱟᱞᱮ ᱦᱤᱥᱟᱹᱵ ᱛᱮᱫᱚ᱾ ᱪᱤᱠᱟᱹᱛᱮ ᱥᱟᱺᱜᱤᱧ ᱥᱟᱺᱜᱤᱧ ᱵᱚᱱ ᱪᱟᱞᱟᱣ ᱤᱫᱤᱜ ᱠᱟᱱᱟ ᱟᱨ ᱯᱨᱳᱜᱨᱮᱥ ᱤᱫᱤᱭᱮᱫᱼᱟ ᱵᱚᱱ, ᱟᱨ ᱡᱮᱛᱮᱭᱟᱜ ᱥᱟᱵ ᱤᱫᱤ ᱫᱚ ᱵᱟᱭ ᱜᱟᱱᱚᱜ ᱜᱮᱭᱟ᱾ ᱠᱤᱪᱷᱩ ᱫᱚ ᱵᱟᱹᱜᱤ ᱦᱩᱭᱩᱜᱼᱟ᱾ ᱟᱨ ᱚᱱᱟᱨᱮ ᱠᱟᱹᱡ ᱮᱯᱷᱳᱨᱴ ᱞᱟᱜᱟᱣ ᱛᱟᱵᱚᱱᱟ, ᱪᱮᱫ ᱵᱚᱱ ᱵᱟᱹᱜᱤᱭᱟ, ᱪᱮᱫ ᱵᱚᱱ ᱤᱫᱤᱭᱟ, ᱦᱮᱸ ᱥᱮ᱾ ᱟᱨ ᱡᱟᱦᱟᱸ ᱠᱤᱱ ᱞᱟᱹᱭ ᱠᱮᱜᱼᱟ ᱠᱤ ᱡᱟᱦᱟᱸ ᱯᱨᱳᱜᱨᱮᱥ ᱠᱮᱜᱼᱟ ᱵᱚᱱ, ᱟᱨ ᱢᱤᱫᱴᱟᱝ ᱢᱮᱱ ᱠᱟᱛᱷᱟ ᱠᱤ ᱚᱱᱟᱜᱮ ᱪᱤᱠᱟ ᱠᱟᱛᱮ ᱡᱟᱦᱟᱸᱭ ᱛᱟᱭᱚᱢ ᱥᱮᱫ ᱨᱮᱠᱚ ᱛᱟᱦᱮᱱ ᱠᱟᱱᱟ ᱥᱮ ᱚᱱᱟ ᱚᱯᱚᱨᱪᱩᱱᱤᱴᱤ ᱵᱟᱠᱚ ᱧᱟᱢ ᱟᱠᱟᱫᱼᱟ, ᱩᱱᱠᱩ ᱪᱤᱠᱟᱛᱮ ᱵᱚᱱ ᱦᱮᱞᱯ ᱫᱚ ᱨᱟᱭᱤᱴ ᱠᱟᱛᱷᱟ ᱵᱟᱝ ᱠᱟᱱᱟ, ᱩᱱᱠᱩ ᱪᱤᱠᱟᱛᱮ ᱟᱵᱚ ᱥᱟᱸᱜᱮ ᱛᱮᱵᱚᱱ ᱫᱚᱦᱚ ᱫᱟᱲᱮᱭᱟᱠᱚᱣᱟ᱾ ᱛᱚ ᱵᱮᱥᱤᱠᱟᱞᱤ ᱯᱨᱳᱜᱨᱮᱥ ᱮᱱᱰ ᱟᱭᱰᱮᱱᱴᱤᱴᱤ, ᱦᱮᱸ ᱥᱮ, ᱵᱟᱨᱭᱟ ᱜᱮ ᱱᱟᱜ ᱢᱮᱱ ᱠᱟᱛᱷᱟ ᱦᱩᱭᱩᱜ ᱠᱟᱱᱟ᱾ ᱵᱟᱨᱭᱟ ᱪᱤᱠᱟᱛᱮ ᱛᱟᱞᱢᱮᱞ ᱫᱚᱦᱚ ᱠᱟᱛᱮ ᱵᱚᱱ ᱠᱟᱹᱢᱤ ᱫᱟᱲᱮᱭᱟᱜᱼᱟ᱾ ᱯᱨᱳᱜᱨᱮᱥ ᱦᱩᱭᱩᱜ ᱠᱟᱱ ᱠᱷᱟᱱ ᱟᱹᱰᱤ ᱫᱷᱟᱣ ᱱᱚᱝᱠᱟ ᱧᱮᱞᱚᱜ ᱠᱟᱱᱟ, ᱟᱭᱰᱮᱱᱴᱤᱴᱤ ᱛᱟᱵᱚᱱ ᱪᱟᱵᱟᱜ ᱠᱟᱱᱟ, ᱦᱮᱸ ᱥᱮ᱾ ᱯᱟᱨᱚᱢᱮᱱ ᱠᱷᱟᱱ ᱵᱚᱱ ᱯᱟᱨᱚᱢᱮᱱᱟ ᱵᱚᱱ, ᱮᱴᱟᱜ ᱫᱤᱥᱚᱢ ᱨᱮᱵᱚᱱ ᱪᱟᱞᱟᱣᱮᱱᱟ ᱥᱮ ᱮᱴᱟᱜ ᱡᱟᱹᱛᱤ ᱨᱮᱵᱚᱱ ᱪᱟᱞᱟᱣᱮᱱᱟ, ᱚᱱᱟ ᱟᱹᱰᱤ ᱜᱩᱡᱩᱜ ᱦᱤᱡᱩᱜ ᱠᱟᱱᱟ, ᱦᱮᱸ ᱥᱮ᱾ ᱟᱨ ᱯᱨᱳᱜᱨᱮᱥ ᱨᱮᱱᱟᱜ ᱢᱤᱫᱴᱟᱝ ᱚᱱᱟ ᱵᱩᱡᱷᱟᱹᱜ ᱠᱟᱱᱟ, ᱥᱟᱭᱤᱰ ᱤᱯᱷᱮᱠᱴ ᱠᱟᱱᱟ᱾ ᱟᱫᱚ ᱪᱮᱞᱮᱧᱡᱽ ᱫᱚ ᱱᱤᱛᱚᱜ ᱫᱚ ᱱᱚᱣᱟ ᱜᱮ ᱱᱟᱦᱟᱜ ᱡᱮ ᱯᱨᱳᱜᱨᱮᱥ ᱥᱟᱶᱛᱮ ᱟᱭᱰᱮᱱᱴᱤᱴᱤ ᱢᱮᱱᱴᱮᱱ ᱫᱚᱦᱚ ᱫᱟᱲᱮᱭᱟᱜᱼᱟ, ᱟᱨ ᱡᱟᱛᱮ ᱱᱚᱣᱟ ᱞᱟᱭᱤᱱ ᱠᱨᱤᱥ ᱠᱨᱚᱥᱚᱜ ᱠᱟᱱᱟ, ᱦᱮᱸ ᱥᱮ, progress and development and identity᱾ ᱟᱫᱚ ᱚᱱᱟ ᱡᱮᱛᱮ ᱦᱚᱲᱟᱜ ᱢᱚᱱᱮ ᱨᱮ ᱢᱮᱱᱟᱜ ᱜᱮᱭᱟ ᱛᱟᱵᱚᱱ, ᱡᱟᱦᱟᱸ ᱞᱮᱠᱟ ᱵᱩᱡᱷᱟᱹᱣ ᱮᱱᱟ ᱡᱮᱛᱮ ᱦᱚᱲᱟᱜ ᱜᱟᱞᱢᱟᱨᱟᱣ ᱛᱮ, but how to make it practical, ᱦᱮᱸ, ᱪᱮᱫ ᱞᱮᱠᱟ ᱛᱮᱵᱚᱱ ᱱᱚᱣᱟ ᱵᱚᱱ ᱤᱢᱯᱞᱤᱢᱮᱱᱴ ᱫᱟᱲᱮᱭᱟᱜᱼᱟ, ᱚᱱᱟ ᱦᱩᱭᱩᱜ ᱠᱟᱱᱟ ᱠᱟᱛᱷᱟ᱾ ᱛᱚ ᱦᱳᱯᱯᱷᱩᱞᱤ ᱱᱚᱝᱠᱟ ᱡᱳᱜᱟᱡᱳᱜᱽ ᱵᱚᱱ ᱫᱚᱦᱚᱭ ᱠᱷᱟᱱ, when we interact more with each other, ᱛᱮᱦᱮᱧ ᱡᱮᱢᱚᱱ ᱦᱩᱭ ᱞᱮᱠᱟ, ᱧᱩᱛᱩᱢ ᱱᱟᱦᱟᱜ, ᱥᱚᱨᱤ, ᱟᱹᱞᱤᱧ ᱵᱟᱹᱞᱤᱧ ᱪᱤᱱᱦᱟᱹᱣ ᱟᱠᱟᱫ ᱯᱮᱭᱟ ᱩᱱᱟᱹᱜ ᱵᱮᱥ ᱫᱷᱟᱨᱟ, ᱦᱮᱸ ᱥᱮ, ᱢᱚᱫᱚᱱ ᱢᱳᱦᱚᱱ ᱜᱚᱢᱠᱮ ᱛᱟᱹᱠᱤᱱ ᱟᱨ ᱪᱩᱱᱤᱭᱟᱱ ᱜᱚᱢᱠᱮ ᱛᱟᱹᱠᱤᱱ ᱟᱨ ᱰᱚᱠᱴᱚᱨ ᱛᱟᱹᱠᱤᱱ ᱠᱤᱱ ᱡᱚᱭᱮᱱ ᱞᱮᱫᱼᱟ, ᱦᱮᱸ ᱥᱮ᱾ ᱛᱚ ᱚᱱᱠᱟᱜᱮ ᱯᱷᱤᱭᱩᱪᱟᱨ ᱨᱮ ᱨᱟᱡᱽ ᱮ ᱞᱟᱹᱭ ᱠᱮᱫ ᱞᱮᱠᱟ, we'll have a separate discussion and talk. But this is not limited to this, ᱦᱮᱸ ᱥᱮ ᱵᱟᱝ? ᱡᱟᱦᱟᱸ ᱛᱤᱱᱟᱹᱜ ᱜᱮ ᱞᱟᱭᱤᱠ ᱢᱟᱭᱤᱱᱰᱮᱰ ᱦᱚᱲ ᱢᱮᱱᱟᱜ ᱵᱚᱱᱟ, ᱡᱟᱦᱟᱸ ᱱᱚᱣᱟ ᱩᱭᱦᱟᱹᱨ ᱛᱟᱵᱚᱱ ᱢᱮᱱᱟᱜᱼᱟ, I think if we get together, it is very much achievable, doable, ᱦᱮᱸ ᱥᱮ ᱵᱟᱝ? It is just a matter of time and matter of our passion. ᱛᱚ ᱡᱟᱦᱟᱸ ᱧᱮᱞᱚᱜ ᱠᱟᱱᱟ ᱱᱤᱛᱚᱜ, I think ᱱᱚᱣᱟ ᱴᱟᱭᱤᱢ ᱨᱮ ᱤᱱᱴᱟᱨᱱᱮᱴ ᱟᱨ ᱴᱮᱠᱱᱳᱞᱚᱡᱤ ᱦᱮᱡ ᱟᱠᱟᱱ ᱛᱮ, it is very much achievable. So let us hope for that. Mute, ᱫᱟᱫᱟ ᱦᱚᱸ ᱢᱮᱱᱟᱭᱟ, ᱪᱩᱱᱤᱭᱟᱱ, ᱤᱭᱟᱹ, ᱩᱱᱤ ᱦᱚᱸ ᱢᱮᱱᱟᱭᱟ, ᱟᱨ ᱢᱤᱭᱩᱴ ᱠᱟᱜ ᱢᱮ᱾ For it. Let's go for it. And I hope ᱡᱟᱦᱟᱸ ᱞᱮᱴᱠᱟ ᱠᱚᱞᱮ ᱧᱮᱞᱮᱫ ᱠᱚᱣᱟ, ᱟᱹᱞᱤᱧ ᱫᱚ ᱱᱚᱣᱟ ᱰᱟᱭᱞᱚᱜ ᱞᱤᱧ ᱞᱟᱹᱭᱟ, ᱟᱹᱰᱤ ᱫᱷᱟᱣ ᱠᱚ ᱟᱸᱡᱚᱢ ᱯᱟᱨᱚᱢ ᱟᱠᱟᱫ, ᱯᱟᱞᱮ ᱵᱳᱨ ᱪᱟᱵᱟᱭᱮᱱᱟ ᱠᱚ, ᱵᱟᱴ ᱱᱤᱛᱚᱜ ᱡᱩᱫᱤ ᱞᱮᱴᱠᱟ ᱠᱚ ᱵᱟᱠᱚ ᱪᱮᱫᱮᱜᱼᱟ ᱥᱮ ᱟᱵᱚᱣᱟᱜ ᱠᱟᱞᱪᱟᱨ ᱥᱮ ᱞᱮᱝᱜᱩᱭᱮᱡᱽ ᱥᱮ ᱵᱟᱠᱚ ᱢᱮᱥᱟᱜ ᱠᱟᱱᱟ ᱥᱮ ᱵᱟᱠᱚ ᱥᱟᱱᱛᱟᱲᱚᱜ ᱠᱟᱱᱟ, I would say like this ᱠᱤ we have to be Santal, ᱦᱮᱸ ᱥᱮ ᱵᱟᱝ? ᱞᱮᱠᱪᱟᱨ ᱟᱨ ᱚᱱᱟ ᱛᱚ ᱚᱱᱟ ᱫᱚ ᱟᱵᱚᱣᱟᱜ ᱢᱤᱥᱴᱮᱠ ᱜᱮ, ᱢᱟᱱᱮ ᱡᱩᱫᱤ ᱩᱱᱠᱩ ᱵᱟᱠᱚ ᱜᱟᱱᱮᱜᱼᱟ, ᱵᱟᱠᱚ ᱪᱮᱫᱮᱜᱼᱟ, it is all our fault. And if we are not able to do it, that's what it is. If we do it well, ᱩᱱᱠᱩ ᱫᱚ ᱚᱠᱟ ᱛᱮᱦᱚᱸ ᱵᱟᱠᱚ ᱪᱟᱞᱟᱜᱼᱟ, ᱩᱱᱠᱩ ᱫᱚ ᱪᱮᱫ ᱜᱮᱭᱟ ᱠᱚ᱾ It is all up. ᱟᱨ ᱢᱟᱭᱱᱚ ᱟᱨ ᱡᱷᱟᱲᱮᱥ ᱵᱟᱵᱩ ᱱᱚᱰᱮ ᱠᱷᱚᱱ ᱜᱮ ᱪᱷᱩᱴᱟᱹᱣ ᱟᱠᱟᱱᱟ ᱠᱤᱱ ᱨᱮᱜᱩᱞᱟᱨ ᱵᱮᱥᱤᱥ᱾ ᱟᱞᱮ ᱢᱟ ᱢᱮᱱᱟᱜ ᱞᱮᱜᱮᱭᱟ, ᱡᱟᱦᱟᱸ ᱛᱤᱱᱟᱹᱜ ᱯᱚᱨᱚᱵᱽ ᱢᱮᱱᱟᱜ ᱛᱟᱞᱮᱭᱟ, ᱵᱟᱦᱟ, ᱥᱟᱠᱨᱟᱛ, ᱚᱱᱟ ᱯᱟᱹᱨᱥᱤ ᱢᱟᱦᱟ, ᱜᱩᱨᱩ ᱜᱚᱢᱠᱮᱭᱟᱜ ᱡᱚᱱᱚᱢ ᱫᱤᱱ, ᱦᱮᱸ ᱥᱮ, ᱚᱱᱟ ᱠᱚᱞᱮ ᱩᱱ ᱡᱚᱦᱚᱜ ᱞᱮ ᱡᱟᱣᱨᱟᱜ ᱜᱮᱭᱟ ᱥᱯᱮᱥᱟᱞᱤ᱾ ᱟᱨ ᱥᱯᱮᱥᱤᱯᱷᱤᱠᱟᱞᱤ ᱡᱟᱦᱟᱸ ᱯᱨᱚᱡᱮᱠᱴ ᱠᱚᱞᱮ ᱠᱚᱨᱟᱣ ᱜᱮᱭᱟ ᱞᱮᱴᱠᱟ ᱠᱚ ᱵᱟᱠᱷᱨᱟ ᱞᱟᱹᱜᱤᱫ ᱦᱚᱸ, ᱡᱮ ᱥᱮᱨᱮᱧ ᱠᱚ ᱪᱮᱫ ᱯᱮ, ᱮᱱᱮᱡ ᱠᱚ ᱥᱮ ᱚᱞ ᱠᱚ, ᱦᱮᱸ ᱥᱮ, ᱚᱱᱟᱨᱮ ᱪᱷᱩᱴᱟᱹᱣ ᱠᱟᱱᱟ ᱠᱤᱱ ᱯᱨᱟᱭᱢᱟᱨᱤᱞᱤ ᱫᱚ ᱱᱟᱦᱟᱜ, ᱠᱚᱱᱥᱤᱥᱴᱮᱱᱴᱞᱤ ᱟᱨ ᱨᱮᱜᱩᱞᱟᱨᱞᱤ ᱮᱵᱷᱨᱤ ᱥᱟᱱᱰᱮ, ᱢᱟᱭᱱᱚ ᱟᱨ ᱡᱚᱨᱮᱥ ᱵᱟᱹᱵᱩ ᱠᱤᱱ ᱪᱮᱫ ᱟᱠᱚ ᱠᱟᱱᱟ᱾ ᱵᱟᱴ ᱟᱞᱮ ᱫᱚ ᱱᱟᱦᱟᱜ ᱱᱚᱣᱟ ᱤᱵᱷᱮᱱᱴ ᱞᱮ ᱡᱟᱣᱨᱟᱜᱼᱟ᱾ ᱛᱚ hopefully it works for everyone. ᱟᱨ ᱡᱟᱦᱟᱸ ᱛᱤᱱᱟᱹᱜ ᱯᱮᱲᱟ ᱠᱚ ᱡᱟᱣᱨᱟ ᱠᱟᱱᱟ, ᱩᱱᱠᱩ ᱥᱟᱞᱟᱜ we will increase our interaction. ᱚᱱᱟᱜᱮ ᱱᱟᱦᱟᱜ ᱟᱞᱮᱭᱟᱜ ᱢᱟᱲᱟᱝ ᱠᱷᱚᱱ ᱜᱮ ᱦᱩᱫᱤᱥ ᱫᱚ, ᱠᱤ ᱟᱨᱦᱚᱸᱧ ᱨᱤᱯᱤᱴ ᱮᱫ ᱜᱮᱭᱟ ᱱᱟᱦᱟᱜ, ᱠᱤ ᱟᱞᱴᱤᱢᱮᱴᱞᱤ ᱟᱞᱮ ᱫᱚ ᱟᱹᱰᱤ ᱠᱟᱹᱴᱩᱵ ᱨᱮ ᱞᱮᱠᱷᱟ ᱞᱮᱠᱟ ᱦᱚᱲ ᱢᱮᱱᱟᱜ ᱞᱮᱭᱟ, ᱦᱮᱸ ᱥᱮ, ᱵᱤᱫᱮᱥ ᱨᱮᱫᱚ᱾ ᱢᱟᱱᱮ ᱯᱟᱨᱢᱟᱱᱮᱱᱴ ᱫᱚ ᱦᱤᱡᱩᱜ ᱥᱮᱱᱚᱜ ᱦᱚᱲ ᱢᱮᱱᱟᱜ ᱠᱚᱜᱮᱭᱟ, ᱠᱤᱱᱛᱩ ᱡᱟᱦᱟᱸᱭ ᱵᱟᱥᱟ ᱩᱛᱟᱹᱨ ᱠᱟᱱᱟᱞᱮ, ᱚᱱᱠᱟ ᱫᱚ ᱢᱟᱱᱮ ᱞᱮᱠᱷᱟ ᱞᱮᱠᱷᱟ ᱜᱮ ᱱᱟᱦᱟᱜ ᱢᱮᱱᱟᱜ ᱞᱮᱭᱟ᱾ ᱥᱳ ᱚᱵভিᱭᱟᱥᱞᱤ ᱚᱱᱟ ᱫᱚ ᱢᱤᱱᱤᱝ ᱵᱟᱹᱱᱩᱜᱼᱟ unless we are connected to the roots, and not only connected, very strongly connected, ᱦᱮᱸ ᱥᱮ᱾ ᱛᱚ ᱚᱱᱟ ᱜᱮ ᱱᱟᱦᱟᱜ ᱮᱯᱷᱚᱨᱴ ᱛᱟᱞᱮ, and let us see how it goes. We wish everyone good luck and we wish ourselves good luck for this. ᱤᱱᱠᱟᱹ ᱞᱟᱹᱭ ᱠᱟᱛᱮ ᱜᱮᱞᱤᱧ ᱢᱩᱪᱟᱹᱫᱟ᱾ ᱢᱟᱭᱱᱚ, if you want to say few words. ᱡᱚᱦᱟᱨ ᱜᱮ ᱥᱟᱱᱟᱢ ᱠᱚᱜᱮ᱾ ᱟᱹᱰᱤ ᱟᱹᱰᱤ ᱠᱩᱥᱤ ᱟᱨ ᱟᱹᱰᱤ ᱵᱮᱥ ᱵᱩᱡᱷᱟᱹᱣ ᱮᱱᱟ ᱞᱮᱴᱠᱟ ᱠᱚ ᱩᱱᱟᱹᱜ ᱪᱮᱦᱨᱟ ᱠᱚ ᱨᱚᱲᱮᱜᱼᱟ᱾ 2 ᱤᱭᱟᱨᱥ ᱵᱮᱠ ᱢᱮ ᱧᱮᱞ ᱠᱷᱟᱱ ᱪᱮᱫ ᱨᱚᱲ ᱠᱟᱱ, ᱱᱤᱛ ᱦᱚᱸ 2 ᱤᱭᱟᱨᱥ ᱯᱚᱨᱮ ᱧᱮᱞ ᱛᱤᱱᱟᱹᱜ ᱛᱮ ᱤᱢᱯᱨᱩᱵᱷᱢᱮᱱᱴ ᱦᱩᱭᱱᱟ᱾ ᱟᱨ ᱡᱚᱛᱚ ᱡᱟᱦᱟᱸᱭ ᱯᱷᱮᱢᱤᱞᱤ ᱢᱮᱱᱟᱜ ᱠᱚᱣᱟ, ᱡᱟᱥᱴ because of family ᱦᱩᱭᱩᱜ ᱥᱟᱯᱳᱨᱴ ᱢᱮᱱᱟᱜᱼᱟ ᱢᱮᱱᱛᱮ ᱱᱩᱠᱩ ᱞᱮᱴᱠᱟ ᱩᱱᱟᱹᱜ ᱠᱚ ᱪᱮᱫ ᱫᱟᱲᱮᱭᱟᱜ ᱠᱟᱱᱟ᱾ ᱟᱨ ᱡᱚᱛᱚ ᱟᱹᱰᱤ ᱟᱹᱰᱤ ᱥᱮᱬᱟ ᱥᱮᱬᱟ ᱫᱟᱢᱟᱱ ᱫᱟᱢᱟᱱ ᱠᱟᱛᱷᱟ ᱵᱮᱱ ᱨᱚᱲ ᱠᱮᱜᱼᱟ᱾ ᱪᱮᱫ ᱠᱚᱱᱥᱤᱥᱴᱮᱱᱥᱤ ᱵᱟᱝ ᱦᱩᱭᱩᱜ ᱠᱷᱟᱱ ᱫᱚ ᱵᱟᱭ ᱦᱩᱭᱩᱜᱼᱟ ᱡᱟᱦᱟᱱᱟᱜ ᱜᱮ ᱥᱴᱟᱨᱴ, ᱢᱟᱱᱮ ᱨᱩᱴ ᱠᱷᱚᱱ ᱮᱦᱚᱵ ᱠᱷᱟᱱ ᱡᱚᱛᱚᱣᱟᱜ ᱜᱟᱱᱚᱜᱼᱟ᱾ ᱟᱨ ᱯᱮᱨᱮᱱᱴᱥ ᱠᱚᱣᱟᱜ ᱥᱟᱶᱛᱮ, ᱱᱮᱵᱟᱨ ᱠᱚᱣᱟᱜ ᱥᱟᱶᱛᱮ, ᱥᱳᱥᱟᱭᱴᱤ ᱠᱚᱣᱟᱜ ᱦᱮᱞᱯ ᱮᱱᱟᱝ ᱜᱮ ᱱᱚᱣᱟ ᱠᱚᱫᱚ ᱨᱟᱠᱟᱵᱼᱟ᱾ ᱟᱨ ᱡᱚᱛᱚ ᱦᱚᱲ ᱵᱟᱲᱟᱭ ᱜᱮᱭᱟᱵᱚᱱ, ᱵᱟᱥ ᱚᱱ ᱠᱚᱱᱥᱤᱥᱴᱮᱱᱴᱤ ᱤᱢᱯᱚᱨᱴᱮᱱᱴ᱾ ᱟᱨ ᱱᱤᱛ ᱤᱧ ᱵᱷᱟᱹᱵᱤᱜᱼᱟ ᱡᱮᱦᱮᱛᱩ because of virtual ᱟᱹᱰᱤ ᱦᱚᱲ ᱥᱟᱶ ᱧᱟᱯᱟᱢ ᱦᱩᱭᱩᱜ ᱠᱟᱱ, ᱱᱚᱣᱟ ᱫᱚ ᱱᱟᱜ ᱡᱟᱦᱟᱸ ᱥᱟᱯᱱᱟ ᱛᱟᱢ ᱢᱮᱱᱟᱜᱼᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ, ᱚᱱᱟ ᱥᱤᱭᱳᱨᱞᱤ ᱥᱟᱠᱥᱮᱥᱚᱜ ᱜᱮᱭᱟ, ᱥᱤᱭᱳᱨ ᱦᱩᱭᱩᱜ ᱜᱮᱭᱟ᱾ ᱟᱨ ᱟᱹᱰᱤ ᱥᱮᱬᱟ ᱰᱚᱠᱴᱚᱨ ᱜᱚᱢᱛᱤ ᱢᱮᱱ ᱠᱮᱜᱼᱟ ᱠᱤᱱ ᱡᱮ ᱩᱱᱠᱤᱱᱟᱜ ᱨᱚᱲ ᱪᱮᱫ ᱢᱟᱱᱮ ᱩᱨᱡᱟ ᱦᱤᱡᱩᱜᱼᱟ, ᱩᱱᱤ ᱵᱟᱠᱷᱨᱟ ᱛᱮ ᱱᱟᱣᱟ ᱠᱟᱛᱷᱟ ᱠᱟᱱ ᱛᱟᱦᱮᱱᱟ ᱚᱱᱟ ᱫᱚ᱾ ᱡᱮ ᱡᱩᱫᱤ ᱟᱵᱚ ᱨᱚᱲ ᱵᱚᱱ ᱪᱮᱫᱮᱜᱼᱟ, ᱩᱱᱠᱩᱣᱟᱜ ᱥᱟᱱᱛᱟᱲ ᱛᱮᱵᱚᱱ ᱪᱮᱫᱮᱜ ᱠᱷᱟᱱ, ᱢᱟᱱᱮ ᱟᱵᱚ ᱵᱷᱤᱛᱤᱨ ᱢᱤᱫᱴᱤᱡ ᱮᱱᱟᱨᱡᱤ ᱦᱤᱡᱩᱜ ᱠᱟᱱᱟ᱾ ᱛᱤᱱᱟᱹᱜ ᱥᱮᱬᱟ, ᱟᱹᱰᱤ ᱥᱮᱬᱟ ᱠᱟᱛᱷᱟ ᱠᱤᱱ ᱨᱚᱲ ᱠᱮᱜᱼᱟ ᱠᱤᱱ ᱛᱮᱦᱮᱧ ᱯᱟᱨᱟᱵᱽ ᱞᱮᱠᱟᱱ ᱫᱤᱱ ᱨᱮ᱾ ᱦᱟᱞᱟᱝᱠᱤ ᱨᱤᱭᱮᱞ ᱯᱟᱨᱟᱵᱽ ᱫᱚ ᱱᱟᱜ ᱜᱟᱯᱟ ᱯᱩᱨᱱᱤᱢᱟ ᱨᱮ ᱦᱩᱭᱩᱜ ᱠᱟᱱᱟ ᱱᱟᱜ᱾ ᱟᱨ ᱡᱟᱦᱟᱸ ᱯᱟᱨᱟᱵᱽ ᱵᱤᱥᱚᱭ ᱢᱮᱱᱟᱜᱼᱟ, ᱟᱵᱚ ᱠᱳᱥᱤᱥ ᱟᱵᱚᱱ ᱪᱮ ᱟᱵᱚᱣᱟᱜ ᱥᱟᱱᱛᱟᱲ ᱥᱴᱟᱭᱤᱞ ᱨᱮ ᱡᱟᱦᱟᱸ ᱟᱵᱚ ᱯᱟᱨᱟᱵᱽ ᱢᱮᱱᱟᱜᱼᱟ ᱵᱚᱱ, ᱚᱱᱠᱟ ᱜᱮ ᱟᱞᱮ ᱦᱚᱸᱞᱮ ᱢᱟᱱᱟᱣ ᱤᱫᱤᱭᱟᱞᱮ᱾ ᱡᱩᱫᱤ ᱟᱵᱚ ᱵᱚᱱ ᱯᱷᱳᱨᱥ ᱠᱷᱟᱱ, ᱚᱱᱟ ᱡᱩᱫᱤ ᱦᱩᱭᱩᱜ ᱜᱮᱭᱟ᱾ ᱟᱨ ᱚᱱᱟ ᱥᱟᱶᱛᱮ ᱢᱚᱫᱚᱱ ᱢᱳᱦᱚᱱ ᱜᱚᱢᱠᱮ ᱛᱤᱠᱤᱱ, ᱪᱩᱱᱢᱚᱭ ᱜᱚᱢᱠᱮ ᱛᱤᱠᱤᱱ, ᱟᱨ ᱟᱵᱚ ᱛᱮᱦᱮᱧ ᱦᱮᱡ ᱟᱠᱟᱱ ᱯᱮᱲᱟ ᱛᱟᱵᱚᱱ ᱪᱚᱱᱫᱨᱚ ᱢᱳᱦᱚᱱ, ᱩᱱᱠᱤᱱ ᱛᱤᱠᱤᱱ ᱥᱟᱶᱛᱮ ᱡᱚᱛᱚ ᱠᱚᱜᱮ ᱟᱭᱢᱟ ᱟᱭᱢᱟ ᱥᱟᱨᱦᱟᱣ᱾ ᱟᱨ ᱡᱚᱛᱚ ᱦᱚᱲ ᱠᱚᱜᱮ ᱟᱹᱰᱤ ᱵᱮᱥ ᱚᱱᱟ ᱤᱱᱟᱹᱜ ᱜᱤᱧ ᱢᱮᱱᱮᱫᱼᱟ᱾ ᱥᱟᱱᱟᱢ ᱠᱚᱜᱮ ᱥᱟᱹᱜᱩᱱ ᱥᱚᱨᱦᱟᱭ ᱟᱨ ᱫᱚᱦᱲᱟ ᱟᱨ ᱡᱚᱦᱟᱨ ᱜᱮ, ᱱᱚᱝᱠᱟ ᱜᱮ ᱢᱟ ᱡᱚᱯᱲᱟᱣ ᱵᱚᱱ ᱛᱟᱦᱮᱱ ᱢᱟ ᱟᱨ ᱡᱚᱛᱚ ᱜᱮᱵᱚᱱ let's keeps on going ahead. ᱟᱫᱚ ᱥᱚᱨᱤ, ᱵᱟᱝ, ᱢᱟᱱᱮ ᱴᱟᱭᱤᱢ ᱵᱟᱹᱱᱩᱜ ᱨᱮᱦᱚᱸ ᱠᱟᱹᱡ ᱢᱮᱱ ᱥᱟᱱᱟᱧ ᱠᱟᱱ ᱜᱮᱭᱟ᱾ ᱡᱮᱴᱟ ᱱᱮᱛᱟᱨ ᱞᱮ ᱪᱮᱫᱮᱜᱼᱟ ᱥᱮ, ᱚᱱᱟ ᱜᱩᱨᱩ ᱜᱚᱢᱠᱮ ᱛᱟᱹᱠᱤᱱᱟᱜ ᱚᱱᱟ ᱢᱟᱱᱮ ᱵᱷᱮᱨᱤ ᱵᱮᱥᱤᱠ ᱵᱩᱠ ᱠᱚᱞᱮ ᱯᱟᱲᱦᱟᱣᱮᱜᱼᱟ᱾ ᱟᱫᱚ ᱚᱱᱟ ᱟᱞᱮ ᱡᱮᱛᱮ ᱞᱮ ᱴᱷᱤᱠᱟᱹᱭᱮᱜᱼᱟ, ᱡᱮᱛᱮ ᱢᱟᱱᱮ ᱡᱟᱦᱟᱸ ᱛᱤᱱᱟᱹᱜ ᱜᱮ ᱞᱮᱠᱷᱟ ᱞᱮᱠᱷᱟ ᱦᱚᱲ ᱜᱮ ᱢᱮᱱᱟᱜ ᱞᱮᱭᱟ, ᱠᱤ ᱩᱱᱟᱹᱜ ᱪᱮᱦᱨᱟ ᱪᱮᱦᱨᱟ ᱠᱟᱛᱷᱟ ᱚᱞ ᱟᱠᱟᱱᱟ, ᱩᱱᱟᱹᱜ ᱥᱤᱢᱯᱚᱞ ᱥᱤᱢᱯᱚᱞ ᱠᱤᱱᱛᱩ ᱩᱱᱟᱹᱜ ᱰᱤᱯ ᱠᱟᱛᱷᱟ ᱚᱞ ᱟᱠᱟᱱᱟ᱾ ᱦᱮᱸ ᱥᱮ? ᱚᱱᱟ ᱵᱟᱨᱭᱟ ᱜᱟᱱ ᱯᱮᱭᱟ ᱜᱟᱱ ᱥᱮᱱᱴᱮᱱᱥ ᱨᱮᱜᱮ ᱢᱟᱱᱮ ᱩᱱᱟᱹᱜ ᱰᱷᱮᱨ ᱜᱟᱹᱦᱤᱨ ᱤᱭᱟᱹ ᱢᱮᱱᱟᱜᱼᱟ, ᱢᱮᱥᱮᱡᱽ ᱢᱮᱱᱟᱜᱼᱟ᱾ ᱟᱫᱚ ᱞᱮ ᱢᱚᱱᱮ ᱵᱟᱲᱟᱭᱟ ᱠᱤ ᱱᱚᱣᱟ ᱠᱚᱫᱚ ᱯᱟᱞᱮ ᱟᱵᱚ ᱥᱟᱱᱛᱟᱲ ᱫᱚ ᱦᱩᱱᱟᱹᱝ ᱩᱱ ᱡᱚᱦᱚᱜ ᱠᱷᱚᱱ ᱠᱚ ᱪᱮᱫ ᱠᱟᱜ ᱠᱷᱟᱱ ᱟᱵᱚ ᱫᱚ ᱦᱩᱱᱟᱹᱝ ᱟᱹᱰᱤ ᱡᱷᱟᱹᱞ ᱵᱚᱱ ᱪᱟᱞᱟᱣ ᱠᱚᱜᱼᱟ᱾ ᱟᱫᱚ ᱚᱱᱠᱟ ᱟᱞᱮ ᱞᱮ ᱵᱩᱡᱷᱟᱹᱣᱟ ᱡᱮ ᱱᱚᱣᱟ ᱠᱚᱫᱚ ᱡᱚᱛᱚ ᱵᱚᱱ ᱤᱜᱱᱳᱨ ᱟᱠᱟᱜᱼᱟ, ᱩᱱᱠᱤᱱᱟᱜ ᱩᱭᱦᱟᱹᱨ ᱠᱚ, ᱩᱱᱠᱤᱱᱟᱜ ᱠᱟᱛᱷᱟ ᱠᱚ ᱵᱟᱵᱚᱱ ᱯᱟᱥᱱᱟᱣ ᱟᱠᱟᱜᱼᱟ, ᱠᱤᱪᱷᱩ ᱦᱚᱲ ᱴᱷᱮᱱ ᱜᱮ ᱛᱟᱦᱮᱸᱭᱮᱱᱟ, ᱡᱟᱦᱟᱸ ᱠᱷᱟᱹᱛᱤᱨ ᱛᱮᱜᱮ ᱚᱱᱟᱛᱮ ᱱᱚᱝᱠᱟ ᱦᱟᱞᱚᱛ ᱨᱮ ᱢᱮᱱᱟᱜ ᱵᱚᱱᱟ᱾ ᱡᱩᱫᱤ ᱱᱚᱣᱟ ᱱᱤᱛᱚᱜ ᱥᱟᱵ ᱠᱟᱛᱮ ᱵᱚᱱ ᱪᱮᱥᱴᱟᱭᱟ, I think ᱟᱹᱰᱤ ᱞᱚᱜᱚᱱ ᱵᱚᱱ ᱮᱪᱤᱵᱷ ᱫᱟᱲᱮᱭᱟᱜᱼᱟ᱾ ᱢᱟᱱᱮ ᱵᱷᱮᱨᱤ ᱵᱮᱥᱤᱠ ᱢᱮᱥᱮᱡᱽ ᱠᱚ ᱢᱮᱱᱟᱜᱼᱟ, ᱵᱷᱮᱨᱤ ᱥᱴᱨᱚᱝ ᱢᱮᱥᱮᱡᱽ ᱠᱚ ᱢᱮᱱᱟᱜᱼᱟ, ᱦᱮᱸ ᱥᱮ? ᱚᱱᱟ ᱫᱚ ᱢᱟᱱᱮ ᱯᱩᱨᱟᱹ ᱥᱟᱱᱛᱟᱲ ᱥᱚᱢᱟᱡᱟᱜ, ᱯᱩᱨᱟᱹ ᱫᱩᱱᱤᱭᱟᱹ ᱦᱚᱲᱟᱜ ᱠᱟᱛᱷᱟ ᱢᱮᱱᱟᱜᱼᱟ ᱚᱸᱰᱮ ᱫᱚ, ᱦᱮᱸ ᱥᱮ? ᱛᱚ ᱟᱨ ᱥᱯᱮᱥᱤᱯᱷᱤᱠ ᱯᱚᱭᱮᱱᱴᱤᱝ ᱴᱩ ᱟᱵᱚᱣᱟᱜ ᱠᱟᱞᱪᱟᱨ, ᱟᱵᱚᱣᱟᱜ ᱠᱚᱢᱤᱭᱩᱱᱤᱴᱤ᱾ ᱛᱚ ᱠᱟᱛᱷᱟ ᱦᱩᱭᱩᱜ ᱠᱟᱱᱟ ᱠᱤ ᱢᱟᱦᱟᱢᱟᱭᱤ ᱫᱨᱚᱯᱚᱫᱤ ᱢᱩᱨᱢᱩ ᱛᱤᱠᱤᱱ ᱫᱚ ᱢᱮᱱᱟᱜ ᱠᱤᱱᱟ, ᱛᱚ ᱱᱤᱛᱚᱜ ᱡᱟᱹᱨᱩᱲ ᱵᱚᱱ ᱠᱚᱨᱟᱣ ᱠᱮᱜᱮᱭᱟ ᱩᱱᱠᱤᱱᱟᱜ ᱥᱟᱯᱳᱨᱴ ᱛᱮ᱾ ᱛᱚ ᱡᱟᱦᱟᱸ ᱞᱮᱠᱟ ᱴᱷᱤᱠᱟᱹᱜ ᱠᱟᱱᱟ ᱠᱤ ᱭᱮᱥ, ᱢᱟᱱᱮ ᱥᱟᱹᱦᱤ ᱨᱟᱥᱛᱟ ᱨᱮ ᱢᱮᱱᱟᱜ ᱵᱚᱱᱟ᱾ Let us walk together. ᱪᱚᱞᱚ, ᱡᱚᱦᱟᱨ᱾ ᱡᱚᱦᱟᱨ ᱜᱮ᱾ ᱥᱤᱵᱩ ᱵᱟᱹᱵᱩ, ᱛᱟᱦᱞᱮ ᱢᱟ ᱟᱹᱵᱤᱱ ᱵᱤᱱ ᱥᱮᱨᱮᱧ᱾ ᱡᱚᱦᱟᱨ ᱜᱮ ᱫᱟ᱾ ᱛᱟᱦᱞᱮ ᱢᱟ᱾ ᱚᱠᱟᱨᱮ ᱜᱚᱢ ᱧᱟᱢ ᱠᱮᱜᱼᱟ ᱥᱤᱨᱤ ᱢᱩᱛᱤ ᱦᱩᱲᱩ ᱪᱟᱣᱞᱮ ᱫᱚ? ᱚᱠᱟᱨᱮ ᱜᱚᱢ ᱧᱟᱢ ᱠᱮᱜᱼᱟ ᱦᱟᱹᱨᱭᱟᱹᱲ ᱫᱷᱩᱵᱤ ᱜᱷᱟᱥ ᱫᱚ? ᱪᱟᱹᱛ ᱵᱟᱹᱭᱥᱟᱹᱠᱷ ᱰᱮᱞᱟ ᱞᱟᱛᱟᱨ ᱨᱮ ᱛᱟᱦᱮᱸ ᱠᱟᱱᱟ ᱥᱤᱨᱤ ᱢᱩᱛᱤ ᱦᱩᱲᱩ ᱪᱟᱣᱞᱮ ᱫᱚ᱾ ᱫᱟᱞᱩ ᱜᱷᱟᱴ ᱨᱮ ᱛᱟᱦᱮᱸ ᱠᱟᱱᱟ ᱦᱟᱹᱨᱭᱟᱹᱲ ᱫᱷᱩᱵᱤ ᱜᱷᱟᱥ ᱫᱚ᱾ ᱥᱤᱨᱟ ᱜᱟᱞᱟᱝ ᱪᱩᱢᱟᱹᱲᱟᱭ ᱥᱤᱨᱤ ᱢᱩᱛᱤ ᱦᱩᱲᱩ ᱪᱟᱣᱞᱮ ᱛᱮ᱾ ᱵᱟᱭᱟᱨ ᱠᱟᱰᱟ ᱞᱟᱝ ᱪᱩᱢᱟᱹᱲᱟᱭ, ᱵᱟᱭᱟᱨ ᱠᱟᱰᱟ ᱞᱟᱝ ᱪᱩᱢᱟᱹᱲᱟᱭ, ᱦᱟᱹᱨᱭᱟᱹᱲ ᱫᱷᱩᱵᱤ ᱜᱷᱟᱥ ᱛᱮ᱾ ᱡᱚᱦᱟᱨ᱾ ᱟᱭᱢᱟ ᱥᱟᱨᱦᱟᱣ᱾ ᱟᱫᱚ ᱥᱮᱨᱮᱧ ᱠᱚᱫᱚ ᱛᱟᱦᱮᱱ ᱜᱮᱭᱟ, ᱟᱫᱚ ᱜᱷᱩᱨᱮ ᱵᱚᱪᱷᱚᱨ ᱞᱟᱹᱜᱤᱫ ᱵᱚ ᱵᱟᱧᱪᱟᱣ ᱫᱚᱦᱚ ᱠᱟᱜᱼᱟ᱾ ᱟᱫᱚ ᱱᱤᱛ ᱫᱚ ᱵᱟᱵᱚ ᱥᱮᱨᱮᱧᱟ, ᱚᱠᱛᱚ ᱦᱚᱸ ᱵᱤᱞᱚᱢ ᱠᱟᱱᱟ᱾ ᱟᱨ ᱥᱟᱨᱦᱟᱣ ᱥᱟᱱᱟᱢ ᱠᱚ᱾ ᱢᱟᱱᱮ ᱵᱟᱹᱞᱤᱧ ᱵᱟᱲᱟᱭ ᱨᱮᱦᱚᱸ ᱯᱮ ᱟᱸᱡᱚᱢ ᱛᱟᱹᱞᱤᱧᱟ, ᱚᱱᱟᱛᱮ ᱨᱟᱹᱥᱠᱟᱹ ᱜᱮᱞᱤᱧ ᱵᱩᱡᱷᱟᱹᱣᱟ, ᱢᱟᱱᱮ ᱴᱷᱤᱠ ᱜᱮᱞᱤᱧ ᱥᱮᱨᱮᱧ ᱵᱟᱲᱟᱭᱟ ᱪᱮᱞᱮ, ᱚᱱᱟᱛᱮ ᱩᱱᱟᱹᱜ ᱵᱮᱥ ᱥᱮᱨᱮᱧ ᱵᱟᱲᱟᱭᱟ᱾ ᱞᱤᱞᱟ ᱢᱟᱹᱭ ᱵᱟᱭ ᱢᱮᱱ ᱠᱟᱜᱼᱟ ᱱᱤᱛ ᱪᱮᱫ ᱫᱚ? ᱞᱤᱞᱟ ᱢᱟᱹᱭ ᱟᱨ ᱚᱠᱚᱭ ᱵᱟᱧᱪᱟᱣ ᱱᱤᱛᱚᱜ? ᱞᱚᱠᱥᱢᱤ, ᱞᱤᱞᱟ ᱢᱟᱹᱭ ᱟᱨ ᱠᱩᱞᱤ ᱠᱟᱫᱮᱭᱟ, ᱞᱚᱠᱥᱢᱤ ᱢᱟᱹᱭ, ᱟᱢ ᱡᱩᱫᱤ ᱞᱟᱹᱭ ᱟᱢ᱾ ᱟᱨ ᱢᱤᱫ ᱫᱷᱟᱣ ᱛᱮ ᱥᱟᱹᱜᱩᱱ ᱥᱚᱦᱨᱟᱭ ᱥᱟᱱᱟᱢ ᱠᱚ, ᱟᱨ ᱟᱹᱰᱤ ᱱᱟᱯᱟᱭ ᱵᱩᱡᱷᱟᱹᱣ ᱮᱱᱟ᱾ ᱛᱮᱦᱮᱧ ᱢᱟ ᱟᱹᱰᱤ ᱥᱚᱢᱚᱭ ᱵᱚ ᱫᱩᱲᱩᱵ ᱮᱱᱟ, ᱛᱚ ᱵᱟᱹᱞᱤᱧ ᱞᱟᱹᱭᱟ᱾ ᱟᱨ ᱱᱚᱝᱠᱟ ᱜᱮᱵᱚ ᱥᱚᱦᱨᱟᱭ ᱯᱚᱨᱚᱵᱽ ᱟᱨᱦᱚᱸ ᱵᱚ ᱢᱟᱱᱟᱣ ᱢᱟ, ᱮᱴᱟᱜ ᱯᱚᱨᱚᱵᱽ ᱠᱚᱦᱚᱸ ᱚᱱᱠᱟ ᱜᱮᱵᱚ ᱢᱟᱱᱟᱣ ᱤᱫᱤ ᱢᱟ᱾ ᱡᱮᱛᱮ ᱦᱚᱲ ᱱᱚᱝᱠᱟ ᱜᱮᱵᱚ ᱡᱩᱲᱟᱹᱣ ᱛᱟᱦᱮᱱ ᱢᱟ᱾ ᱟᱨ ᱤᱱᱟᱹᱜᱮ᱾ ᱟᱨ ᱛᱮᱦᱮᱧ ᱟᱹᱰᱤ ᱠᱚᱢ ᱥᱚᱢᱚᱭ ᱨᱮᱦᱚᱸ ᱡᱮᱛᱮ ᱠᱚ ᱯᱨᱤᱯᱮᱭᱟᱨ ᱫᱟᱲᱮᱭᱟᱫᱟ ᱜᱤᱫᱽᱨᱟᱹ ᱠᱚ᱾ ᱟᱭᱢᱟ ᱥᱟᱨᱦᱟᱣ ᱢᱟᱭᱱᱟ ᱫᱤ, ᱟᱹᱵᱤᱱ ᱴᱷᱮᱱ᱾ ᱡᱚᱦᱟᱨ, ᱡᱚᱦᱟᱨ᱾ ᱟᱨ ᱡᱮᱛᱮ ᱵᱤᱱ ᱱᱚᱜᱼᱚᱭ ᱚᱨᱜᱟᱱᱟᱭᱤᱡᱽ ᱠᱮᱜᱼᱟ ᱵᱤᱱ, ᱠᱳᱚᱨᱰᱤᱱᱮᱴ ᱠᱮᱜᱼᱟ ᱵᱤᱱ, ᱟᱨ ᱚᱱᱟ ᱦᱤᱥᱟᱹᱵ ᱛᱮ ᱡᱮᱛᱮ ᱯᱨᱳᱜᱨᱟᱢ ᱟᱹᱰᱤ ᱱᱟᱯᱟᱭ ᱦᱩᱭᱱᱟ᱾ ᱵᱟᱝ, ᱚᱱᱟ ᱫᱚ ᱟᱯᱮ ᱢᱮᱥᱟ ᱠᱟᱛᱮ ᱦᱩᱭ ᱟᱠᱟᱱᱟ ᱢᱟᱹᱭ, ᱡᱚᱛᱚ ᱢᱮᱥᱟ ᱠᱟᱛᱮ ᱦᱩᱭ ᱟᱠᱟᱱᱟ, ᱮᱠᱞᱟ ᱠᱟᱹᱢᱤ ᱫᱚ ᱵᱟᱝ᱾ ᱟᱯᱮ ᱥᱟᱯᱳᱨᱴ ᱞᱤᱞᱟ ᱢᱟᱹᱭ ᱛᱷᱚᱲᱟ ᱵᱮᱠ ᱥᱮᱫ ᱦᱟᱛᱟᱣ ᱟᱠᱟᱫᱼᱟ, but that's okay, Lila May. Good luck. Behind the scene. But your all energy is there. All energy is there from everyone, yes. ᱦᱳᱭ, ᱦᱳᱭ᱾ ᱦᱳᱭ, ᱱᱤᱭᱟᱹ ᱫᱷᱟᱣ ᱫᱚ ᱚᱱᱠᱟ ᱜᱮ, ᱟᱫᱚ ᱥᱚᱢᱚᱭ ᱠᱚ ᱵᱟᱭ ᱦᱩᱭᱩᱜ ᱠᱟᱱᱟ, ᱚᱱᱟ ᱥᱟᱶᱛᱮ ᱱᱟᱜ ᱠᱟᱹᱡ ᱛᱟᱭᱚᱢ ᱧᱚᱜ ᱨᱮ ᱢᱮᱱᱟᱜ ᱞᱤᱧᱟ ᱵᱚᱞᱛᱮ᱾ ᱛᱚ ᱟᱯᱮ ᱠᱚ ᱱᱟᱜ ᱢᱮᱱᱟᱜ ᱯᱮᱭᱟ ᱥᱟᱢᱵᱲᱟᱣ ᱞᱟᱹᱜᱤᱫ, ᱚᱱᱟᱛᱮ ᱴᱷᱤᱠ ᱜᱮᱭᱟ ᱵᱚᱱ᱾ ᱵᱟᱝ, ᱟᱫᱚ ᱢᱩᱪᱟᱹᱫ ᱨᱮ ᱟᱫᱚ ᱥᱟᱱᱟᱢ ᱠᱚ ᱥᱟᱨᱦᱟᱣ ᱥᱟᱶᱛᱮ ᱡᱟᱲᱮᱥᱚᱨ ᱫᱟ ᱫᱚ ᱟᱨᱚ ᱢᱟᱱᱮ ᱵᱷᱮᱜᱟᱨ ᱛᱮ ᱞᱤᱧ ᱥᱟᱨᱦᱟᱣ, ᱪᱮᱫᱟᱜ ᱡᱮ ᱟᱹᱰᱤ ᱱᱟᱯᱟᱭ ᱯᱨᱳᱜᱨᱟᱢ ᱠᱚ ᱚᱨᱜᱟᱱᱟᱭᱤᱡᱽ ᱠᱮᱫ ᱛᱟᱵᱚᱱᱟ ᱵᱤᱱ ᱟᱨ ᱥᱮᱨᱮᱧ ᱠᱚᱦᱚᱸ ᱟᱹᱰᱤ ᱱᱟᱯᱟᱭ ᱵᱤᱱ ᱥᱮᱨᱮᱧ ᱠᱮᱫ ᱛᱟᱵᱚᱱᱟ, ᱡᱚᱛᱚ ᱠᱚᱜᱮ ᱯᱨᱳᱜᱨᱟᱢ ᱫᱚ ᱡᱚᱛᱚ ᱠᱚᱜᱮ ᱥᱮᱞᱮᱫ ᱨᱮ᱾ ᱟᱫᱚ ᱡᱟᱲᱮᱥᱚᱨ ᱫᱟ ᱡᱟ ᱞᱮᱠᱟ ᱜᱮ ᱡᱟᱦᱟᱸ ᱟᱵᱚᱣᱟᱜ ᱯᱨᱳᱜᱨᱟᱢ ᱠᱚ ᱢᱟᱱᱮ ᱥᱚᱧᱪᱟᱞᱚᱱ ᱠᱮᱫ ᱛᱟᱵᱚᱱᱟᱢ ᱡᱟᱦᱟᱸ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ ᱟᱹᱞᱤᱧ ᱯᱟᱦᱴᱟ ᱠᱷᱚᱱ ᱟᱨ ᱡᱚᱛᱚ ᱯᱟᱦᱴᱟ ᱠᱷᱚᱱ ᱜᱮ, ᱢᱟᱱᱮ ᱡᱚᱛᱚ ᱟᱵᱚᱣᱟᱜ ᱡᱟᱦᱟᱸ ᱢᱤᱫᱴᱤᱡ ᱯᱚᱨᱤᱵᱟᱨ ᱢᱮᱱᱟᱜᱼᱟ, ᱚᱱᱟ ᱯᱟᱦᱴᱟ ᱠᱷᱚᱱ ᱟᱵᱮᱱ ᱟᱭᱢᱟ ᱟᱭᱢᱟ ᱞᱤᱧ ᱥᱟᱨᱦᱟᱣᱮᱫ ᱵᱮᱱᱟ᱾ ᱟᱹᱰᱤ ᱱᱟᱯᱟᱭ ᱵᱟᱹᱵᱩ, ᱟᱹᱰᱤ ᱱᱟᱯᱟᱭ᱾ ᱱᱚᱣᱟ ᱫᱚ ᱮᱠᱪᱩᱭᱮᱞᱤ ᱟᱹᱰᱤ ᱢᱟᱨᱟᱝ ᱠᱟᱛᱷᱟ ᱫᱚ, ᱢᱟᱱᱮ ᱡᱟᱦᱟᱸ ᱞᱤᱧ ᱠᱟᱹᱢᱤᱭᱮᱫᱼᱟ ᱟᱹᱰᱤ ᱢᱟᱨᱟᱝ ᱫᱚ ᱵᱟᱝ ᱠᱟᱱᱟ, ᱮᱱᱛᱮ ᱨᱮᱦᱚᱸ ᱟᱫᱚ ᱪᱮᱫ, ᱱᱚᱜᱼᱚᱭ ᱟᱵᱚ ᱢᱮᱱᱟᱜ ᱵᱚᱱᱟ, ᱡᱟᱦᱟᱸ ᱨᱮᱜᱮ ᱢᱮᱱᱟᱜ ᱵᱚᱱᱟ, ᱛᱚ ᱢᱤᱫ ᱦᱚᱲ ᱛᱚ ᱡᱟᱦᱟᱸᱭ ᱜᱮ ᱠᱚᱨᱟᱣ ᱦᱩᱭᱟᱭᱟ᱾ ᱟᱫᱚ ᱚᱱᱟ ᱦᱤᱥᱟᱹᱵ ᱛᱮ ᱟᱫᱚ ᱟᱹᱞᱤᱧ ᱛᱤᱱ ᱡᱚᱠᱷᱟ ᱚᱠᱛᱚ ᱞᱤᱧ ᱧᱟᱢᱟ, ᱟᱫᱚ ᱠᱚᱨᱟᱣ ᱟᱵᱚᱱ᱾ ᱚᱱᱟ ᱫᱚ ᱥᱟᱱᱟᱢ ᱠᱚ ᱵᱩᱜᱤ ᱞᱟᱹᱜᱤᱫ ᱵᱚᱱ ᱠᱚᱨᱟᱣᱮᱫᱼᱟ, ᱡᱮ ᱟᱵᱚ ᱥᱟᱱᱟᱢ ᱠᱚ ᱱᱚᱝᱠᱟ ᱜᱮ ᱵᱚᱱ ᱩᱭᱦᱟᱹᱨ ᱵᱚᱱ ᱫᱚᱦᱚ ᱞᱮᱠᱷᱟᱡ ᱫᱚ ᱟᱵᱚᱣᱟᱜ ᱥᱟᱶᱛᱟ ᱥᱟᱶᱛᱮ ᱟᱵᱚᱨᱮᱱ ᱜᱤᱫᱽᱨᱟᱹ ᱠᱚᱦᱚᱸ ᱩᱱᱠᱩ ᱠᱚ ᱞᱟᱦᱟᱜᱼᱟ ᱟᱨ ᱟᱵᱚᱣᱟᱜ ᱥᱟᱱᱛᱟᱲ ᱡᱟᱹᱛᱤ ᱢᱟᱨᱥᱟᱞᱚᱜᱼᱟ᱾ ᱥᱟᱱᱟᱢ ᱠᱚ ᱮᱴᱟᱜ ᱡᱟᱹᱛᱤ ᱞᱮᱠᱟ ᱟᱵᱚ ᱡᱮ ᱱᱤᱛᱚᱜ ᱢᱮᱱᱟᱜ ᱠᱚᱣᱟ ᱡᱮ ᱟᱹᱰᱤ ᱜᱟᱱ ᱦᱚᱲ ᱠᱚ ᱞᱟᱡᱟᱜ ᱠᱟᱱᱟ ᱡᱮ ᱟᱵᱚ ᱥᱟᱱᱛᱟᱲ ᱢᱮᱱᱛᱮ ᱵᱟᱵᱚ ᱞᱟᱹᱭᱚᱜᱼᱟ, ᱥᱟᱱᱛᱟᱲ ᱨᱚᱲ ᱵᱟᱵᱚ ᱪᱮᱫᱚᱜᱼᱟ᱾ ᱚᱱᱟ ᱡᱤᱱᱤᱥ ᱫᱚ ᱛᱤᱥ ᱟᱞᱚ ᱛᱟᱦᱮᱱ ᱢᱟ᱾ ᱤᱧ ᱫᱚ ᱵᱟᱹᱧ ᱞᱟᱹᱭᱟ ᱠᱮᱵᱚᱞ ᱥᱟᱱᱛᱟᱲ ᱥᱩᱢᱩᱝ ᱛᱮᱵᱚᱱ ᱛᱟᱦᱮᱸ ᱩᱛᱟᱹᱨᱟ᱾ ᱤᱝᱞᱤᱥ ᱪᱮᱫᱚᱜ ᱯᱮ, ᱯᱷᱨᱮᱧᱪ ᱪᱮᱫᱚᱜ ᱯᱮ, ᱡᱟᱯᱟᱱᱤᱡ ᱪᱮᱫᱚᱜ ᱯᱮ, ᱪᱟᱭᱱᱤᱡ ᱪᱮᱫᱚᱜ ᱯᱮ, ᱡᱚᱛᱚᱣᱟᱜ ᱪᱮᱫᱚᱜ ᱯᱮ, ᱥᱟᱶᱛᱮ ᱟᱵᱚᱣᱟᱜ ᱥᱟᱱᱛᱟᱲ ᱦᱚᱸ ᱪᱮᱫᱚᱜ ᱯᱮ᱾ ᱮᱴᱟᱜ ᱞᱮᱝᱜᱩᱭᱮᱡᱽ ᱞᱮᱠᱟ ᱟᱵᱚ ᱦᱚᱸ ᱚᱱᱠᱟ ᱵᱚᱱ ᱜᱚᱨᱚᱵᱽ ᱵᱚᱱ ᱵᱩᱡᱷᱟᱹᱣ ᱢᱟ, ᱡᱟᱦᱟᱸ ᱨᱮᱵᱚᱱ ᱪᱟᱞᱟᱜᱼᱟ ᱥᱟᱱᱛᱟᱲ ᱛᱮᱵᱚᱱ ᱨᱚᱲᱟ, ᱟᱵᱚ ᱥᱟᱱᱛᱟᱲ ᱥᱚᱢᱟᱡᱽ ᱵᱷᱤᱛᱨᱤ ᱨᱮᱫᱚ᱾ ᱱᱚᱣᱟ ᱜᱮ ᱟᱹᱞᱤᱧᱟᱜ ᱩᱭᱦᱟᱹᱨ᱾ ᱚᱱᱟᱛᱮ ᱟᱵᱚ ᱥᱟᱱᱟᱢ ᱠᱚ ᱱᱚᱝᱠᱟ ᱡᱟᱦᱟᱸ ᱢᱤᱫ ᱞᱮᱠᱟ ᱩᱭᱦᱟᱹᱨ ᱢᱮᱱᱟᱜ ᱛᱟᱵᱚᱱ ᱛᱮᱵᱚᱱ ᱫᱩᱯᱲᱩᱵ ᱠᱟᱱᱟ ᱟᱨ ᱡᱟᱦᱟᱸ ᱵᱚᱱ ᱠᱚᱨᱟᱣᱮᱫᱼᱟ, ᱚᱱᱟ ᱫᱚ ᱥᱟᱱᱟᱢ ᱠᱚᱜᱮ ᱵᱚᱱ ᱥᱟᱨᱦᱟᱣ ᱨᱮᱱᱟᱜ ᱵᱚᱱ ᱦᱚᱠᱫᱟᱨ ᱠᱟᱱᱟ᱾ ᱪᱮᱫᱟᱜ ᱪᱮ ᱟᱵᱚ ᱜᱤᱫᱽᱨᱟᱹ ᱠᱚ ᱡᱩᱫᱤ ᱵᱟᱵᱚ ᱵᱷᱮᱡᱟ ᱠᱚᱣᱟ, ᱛᱟᱦᱚᱞᱮ ᱫᱚ ᱚᱠᱟᱨᱮᱵᱚᱱ ᱪᱮᱫ ᱦᱚᱪᱚ ᱠᱚᱣᱟ, ᱵᱟᱝ? ᱟᱨ ᱚᱱᱟ ᱠᱚᱜᱮ ᱦᱤᱥᱟᱹᱵ ᱛᱮ ᱥᱟᱱᱟᱢ ᱠᱚᱜᱮ ᱱᱚᱣᱟ ᱵᱚᱱ ᱡᱩᱲᱟᱹᱣ ᱵᱚᱱ ᱛᱟᱦᱮᱱ ᱢᱟ, ᱥᱟᱶᱛᱮ ᱠᱟᱛᱷᱟ ᱦᱚᱸᱵᱚᱱ ᱯᱟᱥᱱᱟᱣ ᱤᱫᱤ ᱢᱟ᱾ ᱡᱮᱢᱛᱤ ᱱᱤᱛᱚᱜ ᱟᱵᱚᱨᱮᱱ ᱜᱚᱢᱠᱮ ᱛᱟᱹᱠᱤᱱ ᱠᱤᱱ ᱛᱟᱦᱮᱸ ᱠᱟᱱᱟ ᱨᱮᱰᱤᱭᱳ ᱨᱮᱱ, ᱪᱚᱱᱫᱨᱚ ᱢᱳᱦᱚᱱ ᱜᱚᱢᱠᱮ ᱛᱟᱹᱠᱤᱱ᱾ ᱟᱫᱚ ᱟᱹᱞᱤᱧ ᱦᱚᱸᱞᱤᱧ ᱩᱭᱦᱟᱹᱨᱮᱜᱼᱟ ᱡᱮ ᱱᱚᱣᱟ ᱠᱚ ᱟᱵᱚᱣᱟᱜ ᱠᱟᱛᱷᱟ ᱠᱚᱦᱚᱸ ᱠᱤᱪᱷᱩ ᱠᱤᱪᱷᱩ ᱚᱱᱟ ᱨᱮᱰᱤᱭᱳ ᱛᱷᱨᱩ ᱛᱮᱦᱚᱸ ᱠᱟᱹᱡ ᱥᱯᱨᱮᱰ ᱫᱚᱨᱠᱟᱨᱚᱜ ᱠᱟᱱᱟ, ᱯᱷᱤᱣ ᱥᱮᱠᱮᱱᱰ ᱨᱮᱱᱟᱜ ᱨᱮᱦᱚᱸ ᱦᱚᱲ ᱠᱚ ᱵᱟᱲᱟᱭ ᱫᱚᱨᱠᱟᱨᱚᱜ ᱠᱟᱱᱟ᱾ ᱪᱮᱫᱟᱜ ᱪᱮ ᱱᱮᱛᱟᱨ ᱟᱹᱞᱤᱧ ᱡᱟᱦᱟᱸ ᱞᱤᱧ ᱧᱮᱞ ᱤᱭᱩᱴᱤᱭᱩᱵ ᱠᱚᱨᱮ ᱫᱚ ᱢᱳᱥᱴᱞᱤ ᱮᱱᱴᱟᱨᱴᱮᱱᱢᱮᱱᱴ ᱜᱮ, ᱢᱟᱱᱮ ᱚᱱᱟ ᱫᱚ ᱰᱚᱢᱤᱱᱮᱴ ᱟᱠᱟᱜᱼᱟ᱾ ᱡᱟᱦᱟᱸ ᱥᱟᱶᱛᱟ ᱞᱟᱹᱜᱤᱫ ᱩᱭᱦᱟᱹᱨ, ᱰᱮᱵᱷᱞᱚᱯᱢᱮᱱᱴ, ᱚᱱᱟ ᱠᱚᱫᱚ ᱦᱚᱲ ᱫᱚ ᱠᱚᱢ ᱫᱷᱟᱨᱟ ᱜᱮᱠᱚ ᱩᱭᱦᱟᱹᱨᱮᱜᱼᱟ᱾ ᱛᱚ ᱱᱚᱣᱟ ᱠᱚᱜᱮ ᱟᱹᱞᱤᱧᱟᱜ ᱫᱚ ᱩᱭᱦᱟᱹᱨ᱾ ᱟᱵᱚ ᱥᱟᱱᱟᱢ ᱠᱚ ᱟᱨᱦᱚᱸ ᱱᱚᱝᱠᱟ ᱜᱮ ᱞᱟᱦᱟ ᱥᱮᱫ ᱵᱚᱱ ᱪᱟᱞᱟᱜ ᱢᱟ᱾ ᱚᱠᱚᱭ ᱱᱚᱣᱟ ᱵᱮᱥ ᱩᱭᱦᱟᱹᱨ ᱢᱮᱱᱛᱮ ᱧᱮᱞ ᱧᱟᱢᱟ, ᱩᱱᱤ ᱫᱚ ᱥᱮᱞᱮᱫᱚᱜ ᱜᱮᱭᱟ᱾ ᱡᱮᱢᱛᱤ ᱱᱤᱛᱚᱜ ᱛᱮᱦᱮᱧ ᱵᱚᱱ ᱧᱮᱞ ᱠᱮᱫ ᱠᱚᱣᱟ ᱡᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱨᱮᱱ ᱜᱚᱲᱚᱢ ᱠᱚᱲᱟ ᱠᱚᱠᱚ ᱥᱮᱞᱮᱫ ᱟᱠᱟᱱᱟ᱾ ᱛᱚ ᱟᱨᱦᱚᱸ ᱚᱸᱰᱮ ᱮᱢᱟᱱ ᱞᱮᱠᱟᱱᱟᱜ ᱠᱟᱹᱢᱤ ᱠᱚᱠᱚ ᱠᱚᱨᱟᱣᱮᱫ ᱛᱟᱦᱮᱱ, ᱚᱱᱟ ᱯᱷᱟᱝᱥᱚᱱ ᱵᱷᱤᱛᱨᱤ ᱠᱷᱚᱱ ᱦᱚᱸᱠᱚ ᱥᱮᱞᱮᱫ ᱟᱠᱟᱱᱟ, ᱟᱭᱢᱟ ᱞᱮᱠᱟᱱ, ᱢᱟᱱᱮ ᱟᱹᱰᱤ ᱦᱚᱲ ᱠᱚ ᱥᱮᱞᱮᱫ ᱞᱮᱱᱟ᱾ ᱛᱚ ᱱᱚᱝᱠᱟ ᱜᱮ ᱟᱹᱞᱤᱧᱟᱜ ᱩᱭᱦᱟᱹᱨ ᱡᱮ ᱵᱮᱥ ᱵᱚᱱ ᱠᱟᱹᱢᱤ ᱠᱷᱟᱡ ᱥᱟᱱᱟᱢ ᱠᱚ ᱚᱱᱟ ᱵᱮᱥ ᱢᱮᱱᱛᱮ ᱠᱚ ᱥᱟᱨᱦᱟᱣᱟ ᱟᱨ ᱠᱚ ᱥᱮᱞᱮᱫᱚᱜᱼᱟ᱾ ᱚᱱᱠᱟᱜᱮ ᱟᱵᱚ ᱦᱚᱸ ᱢᱟᱲᱟᱝ ᱥᱮᱫ ᱵᱚᱱ ᱞᱟᱦᱟᱜ ᱢᱟ, ᱢᱚᱱᱮ ᱟᱞᱚᱵᱚᱱ ᱦᱩᱰᱤᱧ ᱢᱟ ᱡᱮ ᱵᱟᱝᱟ ᱛᱮᱦᱮᱧ ᱯᱮ ᱦᱚᱲ ᱜᱮᱭᱟᱵᱚᱱ ᱥᱮ ᱵᱟᱨ ᱦᱚᱲ ᱵᱟᱠᱚ ᱥᱮᱞᱮᱫ ᱞᱮᱱᱟ, ᱚᱱᱟ ᱫᱚ ᱟᱞᱚᱵᱚᱱ ᱩᱭᱦᱟᱹᱨ ᱢᱟ, ᱡᱮ ᱟᱵᱚ ᱵᱚᱱ ᱥᱮᱞᱮᱫᱚᱜ ᱢᱟ, ᱤᱱᱟᱹ ᱜᱮ ᱦᱩᱭᱩᱜ ᱠᱟᱱᱟ ᱠᱟᱛᱷᱟ᱾ ᱚᱱᱟ ᱠᱷᱟᱹᱛᱤᱨ ᱛᱮ ᱟᱹᱞᱤᱧ ᱦᱚᱸ ᱟᱞᱮ ᱯᱷᱮᱢᱤᱞᱤ ᱥᱟᱶᱛᱮ ᱮᱴᱟᱜ ᱠᱚᱢᱤᱴᱢᱮᱱᱴ ᱛᱟᱦᱮᱱᱟ, ᱟᱞᱮ ᱫᱚ ᱥᱮᱞᱮᱫᱚᱜ ᱜᱮᱭᱟᱞᱮ, ᱦᱚᱭᱛᱳ ᱚᱠᱚᱭᱟᱜ ᱠᱚᱢ ᱵᱮᱥᱤ ᱢᱮᱱᱟᱜ ᱜᱮᱭᱟ, ᱠᱤᱱᱛᱩ ᱟᱞᱮ ᱫᱚ ᱥᱮᱞᱮᱫᱚᱜ ᱜᱮᱭᱟ᱾ ᱛᱮᱦᱮᱧ ᱵᱟᱝᱟ, ᱢᱟᱲᱟᱝ ᱠᱷᱚᱱᱟᱜ ᱡᱟᱦᱟᱸ, ᱢᱟᱱᱮ ᱟᱜᱟᱢ ᱡᱟᱦᱟᱸ ᱦᱩᱭᱩᱜᱼᱟ ᱚᱱᱟ ᱨᱮᱦᱚᱸ ᱞᱮ ᱥᱮᱞᱮᱫᱚᱜᱼᱟ, ᱟᱨ ᱡᱟᱦᱟᱸ ᱱᱟᱜᱟᱢ ᱨᱮ ᱦᱩᱭ ᱞᱮᱱᱟ ᱚᱱᱟ ᱢᱟᱞᱮ ᱥᱮᱞᱮᱫ ᱟᱠᱟᱱ ᱜᱮᱭᱟ᱾ ᱚᱱᱟᱜᱮ ᱟᱹᱞᱤᱧᱟᱜ ᱫᱚ ᱞᱟᱹᱭ ᱥᱚᱫᱚᱨ᱾ ᱥᱟᱨᱦᱟᱣ᱾ ᱟᱹᱰᱤ ᱱᱟᱯᱟᱭ ᱡᱷᱟᱲᱮᱥ ᱵᱟᱹᱵᱩ᱾ ᱛᱚ ᱢᱩᱪᱟᱹᱫ ᱛᱮᱵᱚᱱ ᱛᱮᱭᱟᱨ ᱮᱱ ᱱᱚᱣᱟ ᱜᱮ, ᱪᱮᱫ ᱵᱮᱱ ᱞᱟᱹᱭᱟ? ᱟᱥᱟ ᱞᱚᱠᱥᱢᱤ ᱟᱨ ᱤᱭᱟᱹ ᱞᱳᱜ, ᱟᱥᱟ ᱞᱚᱠᱥᱢᱤ ᱢᱤᱫᱴᱤᱡ ᱵᱟᱨᱭᱟ ᱯᱞᱤᱡ, ᱟᱥᱟ ᱞᱚᱠᱥᱢᱤ ᱟᱨ ᱨᱟᱛ ᱜᱮ ᱩᱰᱩᱠ ᱠᱟᱛᱮ᱾ ᱦᱮᱸ᱾ राज, आशा, लक्ष्मी, ये लोग को कुछ बोलना है? Few words, just couple of sentences, even Mosumi if he's around. Yeah. Otherwise, we'll take it to closure. ᱦᱳᱭ, ᱟᱨ ᱢᱳᱥᱩᱢᱤ ᱦᱚᱸ ᱡᱩᱫᱤ ᱞᱟᱹᱭᱮᱫ ᱠᱷᱟᱡ ᱮ, ᱢᱟᱱᱮ, Just to show us, yeah. ᱦᱳᱭ, ᱟᱨ ᱛᱮᱦᱮᱧ ᱢᱟ ᱨᱟᱢ ᱛᱤᱠᱤᱱ, ᱠᱚᱞᱯᱚᱱᱟ ᱢᱮᱱᱟᱭᱟ᱾ ᱦᱳᱭ, ᱠᱚᱞᱯᱚᱱᱟ ᱢᱮᱱᱟᱜ ᱠᱤᱱ ᱠᱷᱟᱱ ᱟᱹᱠᱤᱱ ᱦᱚᱸ ᱠᱟᱹᱡ just, ᱦᱳᱭ, ᱠᱷᱟᱴᱚ ᱫᱷᱟᱨᱟ ᱛᱮ ᱞᱟᱹᱭ ᱵᱤᱱ᱾ ᱦᱮᱸ, ᱵᱟᱥ, ᱵᱟᱥ, just, ᱟᱹᱵᱤᱱᱟᱜ ᱯᱨᱮᱡᱮᱱᱥ ᱫᱚ ᱟᱹᱰᱤ ᱜᱮ ᱢᱟᱱᱮ ᱵᱷᱮᱞᱩᱭᱮᱵᱚᱞ ᱤᱭᱟᱹ ᱠᱟᱱᱟ, ᱢᱟᱱᱮ ᱚᱱᱠᱟ ᱪᱮᱫ ᱞᱮᱠᱟ ᱢᱟᱱᱮ ᱮᱱᱟᱨᱡᱤ ᱟᱹᱜᱩ ᱠᱟᱛᱮ ᱦᱤᱡᱩᱜᱼᱟ, ᱟᱹᱵᱤᱱ ᱦᱚᱸ ᱚᱱᱠᱟ ᱮᱱᱟᱨᱡᱤ ᱟᱹᱜᱩ ᱠᱟᱛᱮ ᱵᱤᱱ ᱦᱤᱡᱩᱜᱼᱟ, ᱟᱨ ᱟᱞᱮ ᱚᱱᱟ ᱥᱟᱶᱛᱮ ᱟᱞᱮ ᱦᱚᱸ ᱮᱱᱟᱨᱡᱤ ᱞᱮ ᱧᱟᱢᱟ, ᱚᱱᱟ ᱦᱩᱭᱩᱜ ᱠᱟᱱᱟ᱾ ᱟᱹᱛᱩ, ᱥᱚᱪᱤᱛ ᱢᱟ ᱟᱹᱛᱩ ᱪᱟᱞᱟᱣ ᱮᱱ ᱛᱟᱦᱮᱱᱟ᱾ ᱪᱮᱫ ᱞᱮᱠᱟ ᱯᱷᱮᱢᱤᱞᱤ ᱞᱮᱠᱟ ᱜᱮ ᱵᱩᱡᱷᱟᱹᱜ ᱠᱟᱱᱟ᱾ So far we are not grown that big. I still feel very much like a close family. Actually, ᱦᱳᱭ, ᱪᱟᱞᱟᱣ ᱞᱮᱱ ᱜᱮᱭᱟ, ᱟᱹᱛᱩ ᱫᱤᱥᱚᱢ ᱥᱮᱫ ᱪᱟᱞᱟᱣ ᱞᱮᱱ ᱜᱮᱭᱟᱞᱮ᱾ ᱟᱫᱚ ᱟᱹᱰᱤ ᱜᱟᱱ ᱜᱮ ᱢᱮᱥᱟᱭᱮᱱᱟᱭ, ᱟᱹᱰᱤ ᱠᱚ ᱨᱟᱹᱥᱠᱟᱹᱭᱮᱱᱟ ᱟᱹᱛᱩ ᱫᱤᱥᱚᱢ ᱨᱮᱦᱚᱸ᱾ ᱯᱟᱞᱮᱫ ᱠᱷᱟᱱ ᱵᱷᱤᱰᱤᱭᱳ ᱠᱚᱞᱤᱧ ᱥᱮᱭᱟᱨ ᱞᱮᱫ ᱜᱮᱭᱟ᱾ ᱟᱫᱚ ᱦᱳᱭ, ᱢᱤᱫᱴᱟᱝ ᱢᱮᱱᱟᱜᱼᱟ ᱡᱮ ᱫᱤᱥᱚᱢ ᱥᱮᱱ ᱪᱟᱞᱟᱣ ᱞᱮᱱᱠᱷᱟᱱ ᱡᱟᱦᱟᱸ ᱢᱤᱫᱴᱟᱝ DNA ᱨᱮ ᱢᱮᱱᱟᱜᱼᱟ ᱥᱮ ᱥᱟᱱᱛᱟᱲ ᱜᱤᱫᱽᱨᱟᱹ ᱦᱟᱜ, ᱢᱟᱱᱮ ᱚᱱᱟ ᱢᱮᱥᱟᱜ ᱡᱟᱦᱟᱸ ᱨᱮᱜᱮ, ᱟᱨ ᱚᱱᱟ ᱮᱱᱮᱡ ᱥᱮᱨᱮᱧ ᱵᱟᱠᱷᱟᱱ ᱠᱷᱮᱞ ᱵᱟᱹᱞᱤ ᱠᱚᱨᱮ, ᱢᱟᱱᱮ 3-4 ᱢᱟᱦᱟ ᱦᱟᱹᱨᱤᱡ ᱜᱤᱫᱽᱨᱟᱹ ᱠᱚ ᱥᱟᱶ ᱢᱮᱥᱟᱭᱮᱱᱟᱭ᱾ ᱟᱫᱚ ᱟᱹᱰᱤ ᱨᱟᱹᱥᱠᱟᱹ ᱵᱩᱡᱷᱟᱹᱜ ᱠᱟᱱ ᱛᱟᱦᱮᱱᱟ ᱡᱮ ᱵᱟᱡᱟᱨ ᱨᱮ ᱛᱟᱦᱮᱸ ᱠᱟᱛᱮ ᱦᱚᱸ ᱟᱹᱛᱩ ᱫᱤᱥᱚᱢ ᱨᱮ ᱴᱟᱴᱠᱟ ᱥᱮᱱ ᱠᱟᱛᱮ ᱯᱮ ᱯᱩᱱᱭᱟᱹ ᱜᱤᱫᱽᱨᱟᱹ ᱥᱟᱞᱟᱜ ᱟᱨ ᱱᱚᱝᱠᱟᱭ ᱵᱟᱲᱟᱭᱮᱱᱟ, ᱚᱸᱰᱮ ᱜᱮ ᱜᱤᱫᱽᱨᱟᱹ ᱫᱟᱠᱟ ᱠᱚ ᱡᱚᱢ ᱛᱟᱦᱮᱱ, ᱚᱸᱰᱮ ᱜᱮ ᱱᱟᱥᱛᱟᱜ ᱠᱚ ᱛᱟᱦᱮᱸᱫ, 3 ᱢᱟᱦᱟ ᱜᱟᱱ ᱫᱚ ᱚᱱᱠᱟ ᱠᱮᱜᱼᱟ ᱠᱚ᱾ ᱟᱫᱚ ᱡᱟᱠ ᱜᱮ, ᱚᱱᱟ ᱫᱚ ᱛᱮᱦᱮᱧᱟᱜ ᱯᱨᱳᱜᱨᱟᱢ ᱫᱚ ᱟᱹᱰᱤ ᱜᱮ ᱱᱟᱯᱟᱭ ᱦᱩᱭᱱᱟ᱾ ᱚᱱᱟ ᱥᱯᱮᱥᱟᱞ thanks two ᱢᱟᱭᱱᱚᱫᱤ, ᱩᱱᱟᱹᱜ ᱵᱷᱮᱜᱟᱨ ᱵᱷᱮᱜᱟᱨ ᱴᱟᱭᱤᱢ ᱡᱳᱱ ᱨᱮ ᱛᱟᱦᱮᱸ ᱠᱟᱛᱮ ᱠᱳᱚᱨᱰᱤᱱᱮᱴ ᱠᱟᱛᱮ ᱨᱤᱦᱟᱨᱥᱟᱞ ᱠᱚᱨᱟᱣ, ᱜᱤᱫᱽᱨᱟᱹ ᱠᱚ ᱢᱤᱫ ᱛᱮ ᱢᱤᱫᱴᱟᱝ ᱯᱞᱟᱴᱯᱷᱚᱨᱢ ᱨᱮ ᱟᱹᱜᱩ, ᱱᱚᱣᱟ ᱫᱚ ᱟᱞᱜᱟ ᱡᱤᱱᱤᱥ ᱫᱚ ᱵᱟᱝ ᱠᱟᱱᱟ᱾ ᱟᱨ ᱥᱟᱶᱛᱮ ᱱᱤᱭᱟᱹ ᱱᱚᱣᱟ ᱡᱟᱦᱟᱸ ᱜᱮ ᱦᱟᱸᱜ ᱮᱦᱚᱵ ᱟᱠᱟᱫ ᱟᱵᱚ ᱦᱟᱸᱜ, ᱡᱟᱦᱟᱸ ᱯᱚᱦᱟ ᱫᱟᱨᱮ ᱡᱟᱦᱟᱸ ᱜᱮ ᱦᱟᱸᱜ ᱵᱚ ᱨᱚᱦᱚᱭ ᱟᱠᱟᱫᱼᱟ ᱦᱟᱸᱜ, ᱚᱱᱟ ᱯᱟᱞᱮᱫ ᱠᱷᱟᱱ ᱟᱹᱰᱤ ᱵᱮᱥ ᱛᱮᱜᱮ ᱯᱟᱥᱱᱟᱜ ᱠᱟᱱᱟ᱾ ᱡᱟᱦᱟᱸ ᱞᱮᱠᱟ ᱱᱚᱰᱮᱱᱟᱜ ᱞᱟᱭᱤᱢᱞᱟᱭᱤᱴ ᱧᱟᱢᱚᱜ ᱠᱟᱱᱟ, ᱵᱷᱮᱜᱟᱨ ᱵᱷᱮᱜᱟᱨ ᱯᱟᱦᱴᱟ ᱠᱷᱚᱱ ᱦᱚᱲ ᱠᱚ ᱥᱮᱴᱮᱨᱚᱜ ᱠᱟᱱᱟ ᱠᱚ, ᱵᱟᱲᱟᱭᱮᱫᱼᱟ ᱠᱚ, ᱨᱟᱹᱥᱠᱟᱹᱜ ᱠᱟᱱᱟ ᱠᱚ, ᱥᱟᱨᱦᱟᱣᱮᱫᱼᱟ ᱠᱚ᱾ ᱟᱫᱚ ᱱᱚᱝᱠᱟ ᱜᱮ ᱪᱟᱹᱞᱩᱜ ᱢᱟ, ᱟᱨᱚ ᱥᱮᱬᱟᱜ ᱢᱟ, ᱡᱟᱦᱟᱸ ᱛᱤᱱᱟᱹᱜ ᱜᱚᱲᱚ ᱥᱚᱯᱚᱦᱚᱫ ᱱᱚᱛᱮ ᱠᱷᱚᱱ ᱦᱚᱸ ᱦᱩᱭᱩᱜᱼᱟ, ᱪᱮᱥᱴᱟ ᱦᱩᱭᱩᱜᱼᱟ᱾ ᱦᱮᱸ᱾ ᱟᱹᱰᱤ ᱱᱟᱯᱟᱭ ᱨᱟᱢ ᱵᱟᱹᱵᱩ᱾ ᱦᱳᱭ, ᱦᱳᱭ, ᱟᱫᱚ ᱟᱹᱰᱤ ᱱᱟᱯᱟᱭ, ᱟᱹᱰᱤ ᱱᱟᱯᱟᱭ᱾ ᱟᱨ ᱪᱚᱞᱚ, ᱜᱤᱫᱽᱨᱟᱹ ᱠᱚᱦᱚᱸ ᱮᱠᱪᱩᱭᱮᱞᱤ ᱱᱚᱣᱟ ᱛᱷᱨᱩ ᱛᱮ ᱟᱵᱚᱣᱟᱜ ᱨᱩᱴ ᱥᱟᱞᱟᱜ ᱵᱚ ᱠᱟᱱᱮᱠᱴᱮᱰ ᱠᱚᱣᱟ᱾ ᱚᱱᱟ ᱦᱚᱸ ᱟᱹᱰᱤ ᱢᱟᱨᱟᱝ ᱢᱤᱫ ᱯᱚᱥᱤᱵᱤᱞᱤᱴᱤ ᱯᱟᱞᱮᱫ ᱠᱷᱟᱱ ᱵᱚ ᱠᱚᱨᱟᱣᱮᱫᱼᱟ᱾ ᱟᱨ ᱫᱚᱥᱟᱨ ᱫᱷᱟᱣ ᱫᱚ ᱦᱟᱸᱜ ᱪᱮᱥᱴᱟ ᱦᱩᱭᱩᱜᱼᱟ ᱛᱩᱢᱫᱟᱜ ᱟᱨ ᱵᱟᱱᱟᱢ ᱠᱚᱴᱟᱵ᱾ ᱮᱠᱪᱩᱭᱮᱞᱤ ᱢᱤᱫᱴᱟᱝ ᱯᱷᱤᱰᱵᱮᱠ ᱞᱤᱧ ᱧᱟᱢ ᱠᱮᱜᱼᱟ ᱡᱮ ᱡᱩᱫᱤ ᱵᱟᱱᱟᱢ ᱠᱚᱴᱟᱵ ᱜᱟᱱ ᱠᱚᱜᱼᱟ, ᱮᱱᱠᱷᱟᱱ ᱫᱚ ᱯᱟᱞᱮᱫ ᱟᱨᱚ ᱱᱟᱯᱟᱭ ᱠᱚᱜᱼᱟ᱾ ᱟᱫᱚ ᱵᱟᱱᱟᱢ ᱠᱚ ᱠᱚᱴᱟᱵ ᱠᱟᱹᱴᱤᱡ ᱪᱮᱫ ᱦᱩᱭᱩᱜᱼᱟ ᱱᱤᱭᱟᱹ ᱱᱮᱠᱥᱴ ᱫᱷᱟᱣ ᱫᱚ ᱦᱟᱸᱜ, ᱚᱱᱠᱟ ᱨᱤᱠᱟᱹ ᱦᱩᱭᱩᱜ ᱠᱟᱱᱟ ᱦᱟᱸᱜ᱾ ᱟᱹᱰᱤ ᱵᱷᱟᱹᱜᱤ᱾ ᱟᱹᱰᱤ ᱱᱟᱯᱟᱭ, ᱟᱹᱰᱤ ᱱᱟᱯᱟᱭ᱾ ᱟᱨ ᱠᱚᱞᱯᱚᱱᱟ? ᱟᱹᱰᱤ ᱟᱭᱢᱟ ᱥᱟᱨᱦᱟᱣ᱾ ᱦᱮᱸ, ᱱᱚᱰᱮ᱾ ᱢᱟᱭᱱᱚᱫᱤ, thank you so much ᱱᱚᱣᱟ ᱨᱮ ᱮᱰ ᱞᱟᱹᱜᱤᱫ, ᱱᱚᱣᱟ ᱯᱨᱳᱜᱨᱟᱢ ᱨᱮ᱾ ᱟᱭᱢᱟ ᱥᱟᱨᱦᱟᱣ ᱢᱟᱹᱭ᱾ ᱦᱳᱭ, ᱪᱤᱠᱟᱹᱛᱮ ᱥᱮ, ᱤᱧ ᱥᱮᱨᱮᱧ ᱥᱠᱩᱞ ᱞᱟᱭᱤᱯᱷ ᱨᱤᱧ ᱥᱮᱨᱮᱧ ᱞᱮᱜᱼᱟ, ᱤᱠᱷᱟᱹᱡ ᱤᱱᱟᱹ ᱯᱚᱨᱮ ᱵᱟᱹᱜᱤ ᱞᱮᱱᱟ᱾ ᱟᱨ ᱱᱤᱛᱚᱜ ᱮᱱᱟᱝ ᱤᱧ ᱥᱮᱨᱮᱧᱮᱜᱼᱟ᱾ ᱟᱨ ᱚᱱᱟ ᱢᱤᱫᱴᱤᱡ ᱫᱚᱢᱮ ᱨᱟᱹᱥᱠᱟᱹ ᱵᱩᱡᱷᱟᱹᱣ ᱮᱱᱟ᱾ ᱚᱱᱟ ᱨᱟᱹᱥᱠᱟᱹ ᱜᱮ ᱡᱚᱛᱚ ᱦᱚᱲ ᱴᱷᱮᱱ ᱦᱤᱡᱩᱜ ᱢᱟ ᱢᱟᱹᱭ᱾ ᱟᱨ ᱱᱚᱰᱮ ᱮᱰ ᱥᱟᱱᱟᱧ ᱠᱟᱱᱟ ᱠᱚᱞᱯᱚᱱᱟ ᱢᱟᱹᱭ, ᱢᱟᱭᱱᱚᱣᱟᱜ ᱮᱴᱮᱱ ᱪᱮᱫ ᱛᱟᱦᱮᱸ ᱠᱟᱱᱟ, ᱪᱮᱫ ᱢᱮᱱᱟᱜ ᱛᱟᱭᱟ ᱥᱟᱨᱟᱫᱤᱱ ᱜᱮ, ᱠᱤ ᱯᱷᱮᱢᱤᱞᱤ ᱨᱮ ᱢᱤᱫ ᱦᱚᱲ ᱛᱮ ᱢᱮᱥᱟ ᱞᱮᱠᱷᱟᱱ ᱫᱚ ᱵᱟᱭ ᱜᱟᱱᱚᱜᱼᱟ, ᱵᱟᱱᱟ ᱦᱚᱲ ᱢᱮᱥᱟ ᱞᱟᱹᱠᱛᱤᱜᱼᱟ᱾ ᱟᱫᱚ ᱚᱱᱟᱜᱮ ᱥᱟᱨᱟᱫᱤᱱᱮ ᱢᱤᱛᱟᱹᱧᱟ ᱠᱤ, ᱭᱩ ᱱᱳ, ᱢᱤᱫ ᱦᱚᱲ ᱯᱷᱨᱚᱱᱴ ᱨᱮ ᱛᱟᱦᱮᱱ ᱨᱮᱦᱚᱸᱭ, ᱚᱱᱠᱟ ᱫᱚ ᱵᱟᱝ ᱡᱮ ᱦᱚᱲ ᱫᱚ ᱵᱟᱹᱜᱤᱭᱟᱭ ᱢᱮᱥᱮ, ᱟᱨᱮ ᱴᱷᱤᱠ ᱜᱮᱭᱟᱭ, ᱵᱟᱭ ᱪᱮᱠᱟ ᱫᱚ, ᱚᱱᱠᱟ ᱫᱚ ᱵᱟᱝᱟ᱾ ᱚᱱᱟ ᱳᱵᱷᱟᱨ ᱯᱨᱳᱜᱨᱮᱥ ᱫᱚ ᱵᱟᱱᱟ ᱦᱚᱲ ᱢᱮᱥᱟ ᱠᱟᱛᱮ ᱜᱮ ᱜᱟᱱᱚᱜᱼᱟ᱾ ᱚᱱᱟ ᱞᱟᱹᱜᱤᱫ ᱥᱟᱨᱟᱫᱤᱱ ᱠᱤᱱ ᱚᱱᱠᱟ ᱵᱟᱲᱟ, ᱢᱟᱱᱮ ᱠᱩᱨᱩᱢᱩᱴᱩᱭᱟ ᱠᱤᱱ᱾ ᱚᱱᱟ ᱫᱚ ᱟᱹᱰᱤ ᱵᱷᱟᱹᱜᱤ ᱩᱭᱦᱟᱹᱨ ᱢᱟᱭᱱᱚᱫᱤᱭᱟ, ᱟᱹᱰᱤ ᱵᱷᱟᱹᱜᱤ ᱩᱭᱦᱟᱹᱨ᱾ ᱟᱨ ᱠᱚᱨᱟᱣ ᱦᱚᱸ ᱠᱚᱨᱟᱣ ᱠᱮᱫ ᱜᱮᱭᱟ ᱵᱤᱱ, ᱱᱚᱜᱼᱚᱭ ᱟᱹᱰᱤ ᱵᱷᱟᱹᱜᱤ᱾ ᱡᱮᱛᱮ ᱦᱚᱲ ᱛᱮᱜᱮ ᱠᱚᱨᱟᱣ ᱠᱮᱜᱼᱟ ᱵᱚᱱ, ᱟᱹᱰᱤ ᱵᱷᱟᱹᱜᱤ, ᱟᱹᱰᱤ ᱵᱮᱥ ᱦᱩᱭᱱᱟ, ᱫᱚᱢᱮ ᱨᱟᱹᱥᱠᱟᱹ ᱵᱩᱡᱷᱟᱹᱣ ᱮᱱᱟ᱾ ᱪᱚᱞᱚ, ᱡᱚᱭᱮᱱ ᱠᱮᱫ ᱵᱤᱱ᱾ ᱟᱹᱰᱤ ᱱᱟᱯᱟᱭ᱾ ᱦᱳᱭ, ᱴᱷᱤᱠ ᱜᱮᱭᱟ᱾ ᱟᱨ ᱚᱠᱚᱭ ᱠᱚᱵᱚᱱ ᱥᱟᱨᱮᱡ ᱮᱱᱟ, ᱟᱫᱟᱨᱣᱟᱭᱤᱡ ᱣᱤ ᱦᱳᱭ, ᱞᱚᱠᱥᱢᱤ ᱜᱮ ᱵᱟᱵᱚᱱ ᱟᱸᱡᱚᱢ ᱟᱠᱟᱫᱟ᱾ Two lines. ᱟᱹᱰᱤ ᱟᱹᱰᱤ ᱠᱩᱥᱤ ᱤᱧ ᱦᱚᱧ ᱵᱩᱡᱷᱟᱹᱣ ᱠᱮᱭᱟ, ᱢᱟᱱᱮ ᱡᱚᱵ ᱠᱷᱚᱱ ᱵᱚᱱ ᱥᱴᱟᱨᱴ ᱟᱠᱟᱫ ᱱᱚᱣᱟ ᱚᱨᱜᱟᱱᱟᱭᱡᱮᱥᱚᱱ, ᱛᱟᱵ ᱠᱷᱚᱱ ᱦᱟᱢᱮᱥᱟ ᱜᱮ ᱡᱟᱦᱟᱱᱟᱜ ᱵᱚᱱ ᱠᱚᱨᱟᱣᱮᱫ ᱜᱮᱭᱟ᱾ ᱜᱤᱫᱽᱨᱟᱹ ᱦᱚᱸᱠᱚ ᱪᱮᱫᱚᱜ ᱠᱟᱱᱟ ᱟᱨ ᱢᱟᱨᱟᱝ ᱦᱚᱲ ᱦᱚᱸ᱾ ᱪᱮᱫ ᱞᱟᱹᱜᱤᱫ ᱤᱧ ᱠᱷᱩᱫ ᱰᱤᱯᱷᱟᱨᱮᱱᱥ ᱤᱧ ᱧᱮᱞᱟ ᱢᱮᱱᱛᱮ ᱠᱤ ᱥᱟᱱᱛᱟᱲᱤᱧ ᱥᱮᱨᱮᱧ ᱤᱧ ᱟᱸᱡᱚᱢ ᱛᱟᱦᱮᱸᱫ, ᱛᱤᱥ ᱥᱮᱨᱮᱧ ᱵᱟᱹᱧ ᱥᱮᱨᱮᱧ ᱞᱮᱫᱟ᱾ ᱱᱚᱣᱟ ᱠᱟᱛᱷᱟ ᱫᱚ ᱴᱷᱤᱠ ᱜᱮ ᱢᱮᱱ ᱜᱮᱭᱟᱭ ᱠᱤ ᱢᱟᱱᱮ ᱜᱤᱫᱽᱨᱟᱹ ᱨᱮᱵᱚᱱ ᱥᱮᱨᱮᱧ ᱛᱟᱦᱮᱸᱫ, ᱟᱨ ᱥᱟᱱᱛᱟᱲ ᱥᱟᱹᱨᱤ ᱜᱮ ᱵᱟᱹᱧ ᱥᱮᱨᱮᱧ ᱛᱟᱦᱮᱸᱫ, ᱞᱮᱠᱤᱱ ᱱᱚᱰᱮ ᱦᱮᱡ ᱠᱟᱛᱮ, US ᱦᱮᱡ ᱠᱟᱛᱮ ᱟᱹᱰᱤ ᱜᱟᱱ ᱥᱟᱱᱛᱟᱲᱤᱧ ᱥᱮᱨᱮᱧᱮᱜᱼᱟ᱾ ᱢᱟᱱᱮ ᱵᱟᱲᱟᱭ ᱫᱚᱧ ᱵᱟᱲᱟᱭᱟ ᱠᱤ ᱦᱟᱸ ᱱᱚᱣᱟ ᱵᱚᱱ ᱠᱚᱨᱟᱣᱟ, ᱦᱟᱱᱟ ᱵᱚᱱ ᱠᱚᱨᱟᱣᱟ, ᱥᱮᱨᱮᱧ ᱵᱟᱹᱧ ᱥᱮᱨᱮᱧ ᱟᱠᱟᱫᱼᱟ᱾ ᱢᱟᱱᱮ ᱚᱯᱚᱨᱪᱩᱱᱤᱴᱤ ᱟᱹᱰᱤ ᱜᱟᱱ ᱢᱮᱱᱟᱜᱼᱟ ᱱᱚᱰᱮ ᱜᱮ, ᱚᱱᱠᱟᱧ ᱵᱩᱡᱷᱟᱹᱣ ᱜᱮᱭᱟ᱾ ᱥᱮᱨᱮᱧᱮᱜᱼᱟ ᱵᱚᱱ, ᱡᱚᱛᱚᱣᱟᱜ ᱵᱚᱱ ᱫᱟᱲᱮᱭᱟᱜ ᱠᱟᱱᱟ᱾ ᱛᱚ ᱜᱤᱫᱽᱨᱟᱹ ᱥᱟᱞᱟᱜ ᱚᱱᱟᱧ ᱢᱮᱱᱟ, ᱤᱧ, ᱟᱵᱚ ᱦᱚᱸᱵᱚᱱ ᱪᱮᱫᱚᱜ ᱠᱟᱱ ᱜᱮᱭᱟ᱾ ᱛᱚ ᱟᱹᱰᱤ ᱵᱷᱟᱹᱜᱤ ᱠᱟᱛᱷᱟ, ᱟᱨ ᱱᱚᱣᱟ ᱵᱚᱱ ᱠᱚᱱᱴᱤᱱᱤᱭᱩ ᱢᱟ, ᱵᱟᱥ ᱱᱚᱣᱟ ᱜᱤᱧ ᱟᱥᱟᱭᱮᱫᱼᱟ᱾ Thank you, thank you, Lakshmi. ᱟᱭᱢᱟ ᱥᱟᱨᱦᱟᱣ ᱢᱟᱹᱭ᱾ ᱪᱚᱞᱚ᱾ ᱛᱚ ᱦᱚᱲ ᱠᱚ ᱢᱩᱪᱟᱹᱫ ᱤᱫᱤᱜ ᱠᱟᱱᱟ ᱡᱷᱟᱲᱠᱷᱚᱸᱰ ᱵᱟᱹᱵᱩ, ᱦᱮᱸ ᱥᱮ? ᱦᱳᱭ, ᱟᱫᱚ ᱱᱤᱛᱚᱜ ᱫᱚᱵᱚᱱ ᱢᱩᱪᱟᱹᱫ ᱤᱫᱤᱭᱟ᱾ ᱟᱫᱚ ᱱᱤᱛᱚᱜ ᱟᱫᱚ ᱞᱤᱧ ᱞᱟᱹᱭᱟ ᱡᱮ ᱡᱤᱛᱮᱱ ᱛᱟᱹᱠᱤᱱ ᱟᱡ ᱵᱟᱵᱟ ᱱᱤᱛ ᱫᱷᱟᱹᱵᱤᱡ ᱦᱚᱸ ᱢᱮᱱᱟᱜ ᱠᱤᱱ ᱜᱮᱭᱟ, 3 ᱜᱷᱚᱱᱴᱟ ᱜᱟᱱ ᱡᱟᱦᱟᱸ ᱚᱱᱟ ᱨᱤᱢᱳᱴ ᱫᱷᱟᱨᱟ ᱮᱨᱤᱭᱟ ᱠᱷᱚᱱᱟᱜ ᱱᱮᱴᱣᱟᱨᱠ ᱩᱱᱟᱹᱝ ᱠᱟᱱᱮᱠᱴᱤᱵᱷᱤᱴᱤ ᱵᱟᱭ ᱛᱟᱦᱮᱱ ᱨᱮᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱹᱵᱤᱱ ᱵᱤᱱ ᱡᱚᱭᱮᱱ ᱠᱮᱜᱼᱟ᱾ ᱟᱨ ᱱᱚᱣᱟ ᱠᱚ ᱠᱟᱛᱷᱟ ᱤᱧ ᱵᱟᱵᱟ ᱥᱟᱞᱟᱜ ᱡᱩᱫᱤ ᱵᱤᱱ ᱧᱟᱯᱟᱢ Hi, good morning. How are you? ᱦᱮᱸ᱾ So far, so good. ᱟᱭᱢᱟ ᱥᱟᱨᱦᱟᱣ ᱜᱮ ᱦᱚᱯᱚᱱ ᱵᱟ᱾ ᱛᱟᱯᱚᱨᱮ ᱵᱟᱹᱠᱤ ᱥᱟᱱᱟᱢ ᱠᱚ ᱞᱤᱧ ᱥᱟᱨᱦᱟᱣ ᱯᱮᱭᱟ᱾ ᱡᱟᱦᱳ, ᱚᱞ ᱫᱚ ᱟᱹᱰᱤ ᱜᱟᱱ ᱚᱠᱛᱚ ᱦᱩᱭᱮᱱ ᱜᱮᱭᱟ, ᱛᱟᱦᱞᱮ ᱱᱚᱝᱠᱟ ᱵᱚᱱ ᱠᱚᱨᱟᱣ ᱤᱫᱤᱭᱟ᱾ ᱱᱚᱣᱟ ᱜᱮ ᱢᱟᱨᱟᱝ ᱡᱤᱱᱤᱥ ᱠᱟᱱᱟ᱾ ᱚᱠᱛᱚ ᱫᱚ ᱚᱵᱚᱥᱥᱳᱭ ᱠᱟᱹᱡ ᱦᱩᱭᱩᱜ ᱜᱮᱭᱟ, ᱢᱤᱫ ᱵᱮᱲᱟ ᱥᱯᱮᱱᱰ ᱦᱩᱭᱩᱜ ᱜᱮᱭᱟ, ᱞᱟᱭᱤᱠ 2 ᱜᱷᱚᱱᱴᱟ ᱠᱷᱚᱱ 3 ᱜᱷᱚᱱᱴᱟ ᱜᱮᱭᱟ, ᱪᱮᱫ ᱵᱚᱱ ᱪᱤᱠᱟᱹᱭᱟ? 3 ᱜᱷᱚᱱᱴᱟ, yeah, 3 and a half hours. Always, always. 1 ᱜᱷᱚᱱᱴᱟ ᱵᱚᱱ ᱩᱭᱦᱟᱹᱨ ᱠᱟᱜᱼᱟ, 1 ᱜᱷᱚᱱᱴᱟ, ᱦᱳᱭ᱾ ᱟᱫᱚ I just want to, ᱪᱟᱞᱟᱣᱮᱱ ᱜᱮᱭᱟ ᱠᱚ, but still I think I would like to thank you everyone. ᱡᱟᱨᱟ ᱥᱟᱵᱩ, ᱯᱷᱚᱨᱢᱟᱞᱤ ᱢᱟ ᱵᱚᱱ ᱫᱚᱦᱚ ᱠᱟᱜᱼᱟ, ᱢᱟᱲᱟᱝ ᱠᱷᱚᱱᱤᱧ ᱞᱟᱹᱭ ᱠᱟᱜ ᱞᱮᱠᱟ, it is very informal gathering. But anyway, let me just thank everyone for who is on the screen at this moment. Lalit, Sneha, always there, ᱦᱮᱸ ᱥᱮ? ᱟᱨ of course, Jhareswar, ᱟᱹᱵᱤᱱ ᱢᱟ, you know, you can handle anything and everything. And nobody is there, Jhareswar is there. ᱚᱱᱠᱟᱱᱤᱡ ᱠᱟᱱᱟ, ᱚᱱᱠᱟᱱ ᱠᱤᱱ ᱠᱟᱱᱟ ᱠᱤᱱ, ᱦᱮᱸ ᱥᱮ? If something is to be done, name Jhareswar and Leela, they are there, ᱦᱮᱸ ᱥᱮ? So that way, ᱩᱱᱠᱤᱱ ᱫᱚ ᱚᱱᱠᱟᱱᱟᱜ, ᱢᱟᱱᱮ, strength ᱠᱤᱱ ᱫᱚᱦᱚᱭᱟ᱾ I think everybody knows ᱟᱵᱚᱣᱟᱜ group ᱨᱮ᱾ I really acknowledge and appreciate that, Jhareswar ᱵᱟᱹᱵᱩ, ᱞᱤᱞᱟ ᱢᱟᱹᱭ᱾ ᱦᱮᱸ, ᱚᱱᱠᱟ ᱫᱚ ᱩᱱᱠᱤᱱ ᱥᱩᱢᱩᱝ ᱫᱚ ᱵᱟᱝ, actually, it goes to their kids also. You know, they are also almost same capability. They can, you know, make light up the program with their own activities. Of course, Shiv Babu and Anita Mai and their family is on the same kind of a level. You know, they put their heart and soul, with a limited time also, even though it is late and whatnot. ᱦᱮᱸ ᱥᱮ, ᱚᱱᱠᱟᱱ ᱠᱤᱱ family ᱠᱟᱱᱟ ᱠᱤᱱ᱾ ᱟᱹᱰᱤ ᱥᱟᱨᱦᱟᱣ, ᱥᱤᱵ ᱵᱟᱹᱵᱩ and Anita. And then, of course, Raj के बारे में क्या बोलूं? Raj is, you know, standing there always with us. I really appreciate Raj, whether you realize or no. I hope you realize, but yeah, he is always like that. ᱡᱟᱦᱟᱸ ᱨᱮᱜᱮ ᱢᱚᱠᱟ ᱧᱟᱢᱟᱭ, he is not behind, and he is always standing with us, very strong, with very valuable comments and whatnot. Guru, same thing. He shows up once in a while, but he shows up. That shows us that he is connected with us, ᱦᱮᱸ ᱥᱮ? And we feel proud of it, ᱚᱱᱠᱟ ᱫᱷᱟᱨᱟ. And he's waiting eagerly for Usha. I'm sure if Usha comes here, his life will be different and now he will show up in a different, more occasions. So let us hope for the best and your family unites soon, Guru. We all wish you for that. And then I think Govind ᱜᱚᱢᱠᱮ ᱠᱤᱱ disconnect ᱜᱚᱫ ᱠᱮᱜᱼᱟ before I mention his name. I really appreciate, 3 ᱜᱷᱚᱱᱴᱟ ᱜᱟᱱ ᱠᱤᱱ ᱛᱟᱦᱮᱱᱟ, audio problem ᱛᱟᱦᱮᱸ ᱠᱟᱱ ᱨᱮᱦᱚᱸ, we don't know him, but of course ᱪᱚᱨᱚᱥ ᱵᱟᱹᱵᱩ ᱫᱚᱠᱤᱱ ᱵᱟᱲᱟᱭ ᱠᱤᱱ. And Jiten, since he knows us a little bit now, ᱞᱟᱹᱭᱟᱫ ᱠᱤᱱᱟᱭ. And he said very, he's connecting back again. ᱛᱚ ᱦᱮᱸ, ᱦᱮᱸ᱾ ᱛᱚ ᱦᱳᱭ, ᱜᱳᱵᱤᱱᱫᱚ ᱜᱚᱢᱠᱮ, ᱟᱹᱵᱤᱱ ᱵᱟᱲᱟᱭ ᱞᱤᱧ ᱛᱟᱦᱮᱱᱟ ᱠᱤ ᱟᱹᱰᱤ, I appreciate a lot. ᱟᱹᱵᱤᱱ ᱵᱤᱱ ᱡᱚᱭᱮᱱ ᱠᱮᱜᱼᱟ ᱟᱨ ᱵᱟᱨᱭᱟ ᱯᱮᱭᱟ ᱠᱟᱛᱷᱟ ᱵᱤᱱ ᱞᱟᱹᱭ ᱠᱮᱜᱼᱟ, but those are the key. ᱟᱹᱞᱤᱧ ᱫᱚᱞᱤᱧ ᱢᱮᱱᱟ ᱚᱱᱟ ᱠᱟᱛᱷᱟ ᱠᱚᱜᱮ ᱡᱩᱫᱤ ᱵᱚᱱ ᱵᱩᱡᱷᱟᱹᱣᱟ ᱵᱮᱥ ᱫᱷᱟᱨᱟ, and if we dig into it, go deeper into it, ᱵᱟᱹᱠᱤ ᱫᱚ ᱚᱸᱰᱮ ᱜᱮ ᱥᱟᱢᱴᱟᱣ ᱦᱤᱡᱩᱜᱼᱟ, ᱦᱮᱸ ᱥᱮ? So that is very nice of you. ᱟᱹᱰᱤ ᱵᱮᱥ ᱩᱭᱦᱟᱹᱨ ᱛᱟᱹᱵᱤᱱ, ᱦᱮᱸ ᱥᱮ? ᱚᱱᱟ ᱡᱤᱛᱮᱱ ᱜᱮ ᱱᱩᱠᱩᱭ ᱱᱮᱣᱛᱟ ᱟᱠᱟᱫ ᱠᱚᱣᱟ, I think. ᱦᱳᱭ, ᱦᱳᱭ, ᱦᱳᱭ᱾ ᱟᱹᱰᱤ ᱡᱤᱛᱮᱱ is like that. ᱟᱹᱵᱤᱱ ᱠᱷᱚᱱ ᱯᱟᱞᱮ ᱱᱟᱥᱮᱱᱟᱜ, ᱱᱟᱥᱮᱱᱟᱜ ᱫᱚ ᱵᱟᱝ, ᱟᱹᱰᱤ ᱠᱤᱪᱷᱩ ᱯᱟᱞᱮ ᱟᱹᱵᱤᱱ ᱠᱷᱚᱱᱮ ᱪᱮᱫ ᱟᱠᱟᱫ ᱟᱭ᱾ ᱟᱡ ᱡᱟᱦᱟᱸ ᱞᱮᱠᱟ ᱜᱟᱞᱢᱟᱨᱟᱣ ᱱᱤᱛᱚᱜ ᱦᱟᱹᱨᱤᱡ, ᱟᱞᱮ ᱫᱚᱞᱮ ᱢᱮᱱ ᱨᱮᱦᱚᱸ ᱠᱤ he is too young, but young ᱨᱮᱱᱟᱜ ᱠᱟᱛᱷᱟ ᱵᱟᱝ ᱠᱟᱱᱟ, it is interest and passion ᱨᱮᱱᱟᱜ ᱠᱟᱛᱷᱟ ᱠᱟᱱᱟ, ᱦᱮᱸ ᱥᱮ ᱵᱟᱝ? So he is already passionate about it and already interested in these things. ᱟᱹᱰᱤ ᱥᱟᱨᱦᱟᱣ. And of course, Srijan, Mausami, they are always there with us. And when they are missing, they are interacting with us. You know, they respond ᱠᱤ ᱵᱟᱹᱱᱩᱜ ᱠᱚᱣᱟ ᱢᱮᱱᱛᱮ, ᱵᱟᱠᱚ ᱦᱮᱡ ᱫᱟᱲᱮᱭᱟᱜ ᱠᱟᱱᱟ᱾ ᱪᱤᱠᱟᱹᱛᱮ ᱞᱟᱭᱤᱯᱷ ᱚᱱᱠᱟᱱ ᱜᱮᱭᱟ᱾ We can't do everything and every time, ᱦᱮᱸ ᱥᱮ? But as long as we are interested and we are committed and we communicate, then we are good, ᱦᱮᱸ ᱥᱮ ᱵᱟᱝ? ᱯᱨᱚᱵᱞᱮᱢ ᱪᱮᱫ ᱦᱩᱭᱩᱜᱼᱟ, ᱡᱟᱦᱟᱸ ᱛᱤᱥ ᱠᱚᱨᱮ ᱡᱩᱫᱤ ᱵᱟᱠᱚ ᱠᱚᱢᱤᱭᱩᱱᱤᱠᱮᱴ, ᱡᱟᱦᱟᱸ ᱛᱤᱱᱟᱹᱜ ᱦᱚᱲ ᱵᱟᱠᱚ ᱠᱚᱢᱤᱭᱩᱱᱤᱠᱮᱴᱟ, ᱮᱸᱰᱮᱠᱷᱟᱱ ᱫᱚ ᱵᱟᱭ ᱴᱷᱤᱠᱚᱜᱼᱟ ᱥᱮ, ᱪᱮᱫ ᱫᱚ ᱪᱟᱞᱟᱜ ᱠᱟᱱᱟ ᱢᱮᱱᱛᱮ᱾ So they are always communicating. So that's beautiful part of it. And kids are, of course, always energetic and, you know, they throw the energy into the entire classroom. Our Amit and Lakshmi and Hopon Ayo, that family is always there with us from the beginning, as Lakshmi said. Lakshmi, yeah. And yeah, they show up whenever we have these occasions. And ᱱᱤᱛ ᱦᱩᱭ ᱞᱮᱱᱟ ᱦᱟᱸᱜ᱾ ᱦᱮᱸ, ᱱᱤᱛᱚᱜ ᱡᱟᱦᱟᱸ ᱱᱤᱭᱟᱹ ᱥᱮᱨᱢᱟ ᱡᱟᱦᱟᱸ ᱞᱮ ᱤᱱ ᱯᱟᱨᱥᱚᱱ ᱞᱮ ᱡᱟᱣᱨᱟ ᱞᱮᱱᱟ ᱞᱮ, ᱯᱤᱠᱱᱤᱠ ᱠᱮᱜᱼᱟ ᱞᱮ ᱥᱮ, ᱦᱳᱭ, just because of their enthu and their interest, ᱟᱞᱮ ᱡᱮᱛᱮ ᱦᱚᱲ, ᱢᱟᱱᱮ ᱪᱮᱫ ᱠᱚ ᱢᱮᱛᱟᱜᱼᱟ, ᱯᱮᱲᱟ, how do you say, they entertain the entire gang, right? Yeah, ᱡᱮᱛᱮ ᱦᱚᱲ ᱯᱮᱲᱟ ᱠᱮᱫ ᱞᱮᱭᱟ᱾ ᱩᱱᱟᱹᱜ ᱦᱚᱲ ᱥᱮ? ᱦᱳᱭ, ᱩᱱᱟᱹᱜ ᱦᱚᱲ ᱜᱚᱴᱟ ᱯᱟᱲᱟ ᱠᱷᱚᱱ ᱞᱮ ᱥᱮᱴᱮᱨ ᱞᱮᱱᱟᱞᱮ᱾ And that is a big deal. Yeah, because it's not easy. Yeah, we appreciate that, guys. ᱯᱮᱲᱟ ᱦᱚᱸᱠᱚ ᱛᱟᱦᱮᱸ ᱞᱮᱱᱟ᱾ ᱦᱳᱭ, ᱟᱯᱮ ᱨᱮᱱ ᱠᱚ ᱯᱮᱲᱟ ᱠᱚ ᱛᱟᱦᱮᱸ ᱠᱟᱱᱟ ᱚᱱᱟ ᱢᱟᱲᱟᱝ ᱜᱮ᱾ And hope future ᱨᱮᱦᱚᱸ ᱚᱱᱠᱟ ᱵᱚᱱ ᱠᱚᱨᱟᱣᱟ, ᱡᱟᱦᱟᱸ ᱨᱮ possible ᱦᱩᱭᱩᱜᱼᱟ᱾ And then Ram and Kalpana, of course, you know, Ram is another person, थोड़ा सा, क्या बोलते हैं उसको? He does not, you know, talk so much in the, let's say, in terms of, in the beginning, but ᱛᱟᱭᱚᱢ ᱛᱟᱭᱚᱢ ᱛᱮ ᱴᱷᱤᱠ ᱜᱮᱭᱟ, he has so much talent, hidden talent, ᱢᱟᱱᱮ ᱥᱮᱨᱮᱧ ᱠᱚ, ᱮᱱᱮᱡ ᱠᱚ, you know, talk ᱠᱚ, ᱡᱮᱛᱮᱭᱟᱜ ᱜᱮ store ᱨᱮ ᱛᱟᱹᱠᱤᱱ ᱢᱮᱱᱟᱜᱼᱟ᱾ And the biggest thing is, he comes up almost spontaneous, ᱢᱟᱱᱮ ᱵᱟᱨᱥᱤᱧ ᱯᱮ ᱢᱟᱦᱟ ᱵᱷᱤᱛᱤᱨ ᱨᱮ ᱠᱤᱱ ᱥᱟᱯᱲᱟᱣ ᱜᱚᱫᱚᱜ ᱠᱤᱱ, ᱟᱹᱜᱩ ᱜᱚᱫᱟ ᱠᱤᱱ᱾ That is beauty of it. And I hope ᱚᱱᱟ ᱠᱚᱵᱚᱱ, that adds to our flavor, you know, to the team and ᱦᱳᱭ, ᱦᱳᱭ᱾ And ᱟᱨ ᱚᱠᱚᱭ ᱠᱚ ᱠᱩᱥᱤᱭᱟᱜ ᱜᱮᱭᱟ᱾ Actually, ᱱᱚᱣᱟ ᱨᱮᱫᱚ ᱞᱤᱞᱟ ᱢᱟᱹᱭ ᱟᱱᱥᱢᱮᱱ ᱠᱟᱱᱟ᱾ ᱞᱤᱞᱟ ᱢᱟᱹᱭ, like I mentioned, she took little backstage, but ᱩᱱᱠᱤᱱ ᱦᱚᱸ ᱚᱱᱟ category ᱠᱟᱱ ᱜᱮᱭᱟ ᱠᱤᱱ᱾ She comes up very quickly with things that needs to be done, whether ᱥᱮᱨᱮᱧ ᱥᱮ ᱚᱱᱚᱬᱦᱮ ᱥᱮ ᱠᱟᱛᱷᱟ, yeah, so, yeah, very spontaneously she comes up in, you know, few days and whatnot to cover the program. ᱛᱚ ᱚᱱᱠᱟ ᱜᱮ ᱮᱱᱠᱷᱟᱱ ᱡᱚᱛᱚ ᱦᱚᱲᱤᱧ, I hope, Payal ᱯᱟᱞᱮ ᱰᱤᱥᱠᱟᱱᱮᱠᱴ ᱮᱱᱟ᱾ ᱦᱳᱭ, ᱯᱟᱭᱮᱞ ᱰᱤᱥᱠᱟᱱᱮᱠᱴ ᱮᱱᱟ ᱯᱟᱞᱮ, ᱯᱟᱭᱮᱞ ᱱᱟᱣᱟ ᱱᱟᱣᱟ ᱦᱮᱡ ᱟᱠᱟᱱᱟ, she connected with us, and I want to thank her too. And then of course ᱡᱟᱦᱟᱸ ᱩᱱᱠᱩ ᱱᱟᱦᱟᱜ ᱜᱩᱨᱩ ᱜᱚᱢᱠᱮ ᱨᱮᱱ ᱜᱚᱲᱚᱢ ᱠᱚᱲᱟ ᱛᱟᱠᱚ ᱟᱨ ᱡᱟᱦᱟᱸ ᱚᱸᱰᱮ ᱜᱨᱩᱯ ᱠᱚ ᱡᱚᱭᱮᱱ ᱞᱮᱱᱟ, it is really nice ᱠᱤ ᱚᱸᱰᱮᱱᱟᱜ ᱯᱨᱳᱜᱨᱟᱢ ᱛᱟᱦᱮᱸ ᱠᱟᱛᱮ ᱦᱚᱸ they were able to talk to us. Really appreciate that. And ᱟᱵᱚᱣᱟᱜ ᱞᱟᱹᱭ ᱠᱮᱫ ᱞᱮᱠᱟ ᱵᱚᱱ ᱞᱟᱭᱤᱠ ᱢᱟᱭᱤᱱᱰᱮᱰ ᱛᱷᱤᱝᱠᱤᱝ ᱟᱨ ᱰᱨᱤᱢ ᱟᱨ ᱜᱳᱞ ᱛᱟᱵᱚᱱ, some of them life ᱨᱮᱫᱚ ᱟᱹᱰᱤ ᱰᱷᱮᱨ ᱜᱳᱞ ᱢᱮᱱᱟᱜᱼᱟ᱾ If it is common to us, let us work together and we definitely will connect with them. And we thank to all of them कि they joined and shared their thoughts with us. And आशा को भी thank you बोलना। राज, आशा को भी thank you बोलना। I want to say thank you to Asha also because it's a busy schedule. Everybody, this life, you prepare your child and Asha has a, of course, big role. And